ᱛᱮᱦᱮᱧ ᱡᱟᱦᱟᱸ ᱟᱹᱛᱩ ᱟᱹᱛᱩ ᱨᱮ ᱜᱚᱬᱮᱥ ᱯᱩᱡᱟ, ᱞᱚᱠᱷᱢᱤ ᱯᱩᱡᱟ, ᱵᱤᱥᱠᱚᱨᱢᱟ ᱯᱩᱡᱟ ᱵᱚᱞᱚ ᱟᱠᱟᱱᱟ, ᱚᱠᱚᱭ ᱠᱚᱯᱮ ᱯᱟᱹᱛᱭᱟᱹᱜ ᱵᱟᱯᱮ ᱯᱟᱹᱛᱭᱟᱹᱜ, ᱡᱟᱦᱟᱸᱭ ᱜᱮᱠᱚ ᱜᱟᱹᱰᱤ ᱟᱠᱟᱫ ᱟᱵᱚᱨᱤᱱ ᱥᱟᱱᱛᱟᱲ ᱠᱚ ᱪᱮ ᱟᱹᱫᱤᱵᱟᱹᱥᱤ ᱠᱚ, ᱡᱚᱛᱚ ᱜᱮ ᱵᱤᱥᱠᱚᱨᱢᱟ ᱠᱚ ᱵᱚᱸᱜᱟᱭᱮᱫᱼᱟ᱾ ᱡᱚᱛᱚ ᱟᱹᱛᱩ ᱨᱮᱜᱮ ᱞᱚᱠᱷᱢᱤ ᱯᱩᱡᱟ ᱵᱚᱞᱚ ᱟᱠᱟᱱᱟ, ᱡᱚᱛᱚ ᱟᱹᱛᱩ ᱨᱮᱜᱮ ᱜᱚᱬᱮᱥ ᱯᱩᱡᱟ ᱦᱚᱸ ᱵᱚᱞᱚ ᱟᱠᱟᱱᱟ᱾ ᱛᱮᱦᱮᱧ ᱵᱟᱲᱟᱭ ᱢᱮ ᱟᱢ ᱚᱠᱚᱭ ᱠᱟᱱᱟᱢ, ᱚᱠᱟ ᱠᱷᱚᱱᱮᱢ ᱦᱮᱡ ᱟᱠᱟᱱᱟ, ᱚᱠᱟ ᱞᱮᱠᱟᱢ ᱦᱮᱡ ᱟᱠᱟᱱᱟ, ᱟᱨ ᱚᱠᱟ ᱞᱮᱠᱟᱢ ᱛᱟᱦᱮᱱ ᱠᱷᱟᱱ ᱜᱟᱯᱟᱣᱟᱜ ᱫᱤᱱ ᱨᱮ ᱵᱟᱧᱪᱟᱣ ᱠᱟᱛᱮᱢ ᱛᱟᱦᱮᱸ ᱫᱟᱲᱮᱭᱟᱜᱼᱟ᱾ ᱰᱟᱱᱴᱟ ᱥᱮᱨᱮᱧ ᱨᱮ ᱪᱮᱫ ᱠᱚ ᱥᱮᱨᱮᱧᱟ ᱯᱮ ᱵᱟᱲᱟᱭᱟ ᱛᱚ? ᱰᱟᱱᱴᱟ ᱥᱮᱨᱮᱧ ᱨᱮ ᱵᱟᱯᱮ ᱵᱟᱲᱟᱭᱟ? ᱮᱠ ᱵᱟᱨ ᱨᱟᱢ ᱵᱚᱱᱚᱵᱟᱥ ᱵᱷᱟᱹᱭ, ᱞᱚᱠᱷᱚᱱ ᱵᱚᱱᱚᱵᱟᱥ, ᱱᱚᱜᱼᱚ ᱱᱚᱝᱠᱟ ᱠᱚ ᱥᱮᱨᱮᱧᱟ, ᱵᱩᱡᱷᱟᱹᱣ? ᱟᱫᱚ ᱪᱮᱫ ᱠᱚ ᱞᱟᱹᱭᱟ? ᱟᱨ ᱚᱸᱰᱮ ᱫᱚ ᱪᱤᱞᱤ ᱠᱚ ᱤᱭᱟᱹᱭᱮᱫ ᱛᱟᱦᱮᱸᱫ? ᱩᱱᱠᱩ ᱫᱚ ᱵᱟᱱᱚᱨ ᱠᱚ ᱢᱮᱛᱟ ᱠᱚ ᱠᱟᱱ ᱛᱟᱦᱮᱸᱫ᱾ ᱩᱱ ᱡᱚᱦᱚᱜ ᱫᱚ ᱚᱱᱮ ᱦᱟᱹᱬᱩ, ᱩᱱᱤ ᱫᱚ ᱦᱟᱸᱜ ᱵᱚᱱᱚᱨ ᱠᱚ ᱢᱮᱛᱟᱭ ᱠᱟᱱ ᱛᱟᱦᱮᱸᱫ᱾ ᱟᱨ ᱱᱤᱛᱚᱜ ᱫᱚ ᱪᱮᱫ ᱠᱚ ᱢᱮᱛᱟ ᱵᱚᱱ ᱠᱟᱱᱟ? ᱱᱤᱛᱚᱜ ᱫᱚ ᱵᱚᱱᱚᱵᱟᱥᱤ ᱠᱚ ᱢᱮᱛᱟ ᱵᱚᱱ ᱠᱟᱱᱟ᱾ ᱟᱵᱚ ᱵᱟᱵᱚ ᱴᱷᱤᱠᱟᱹ ᱫᱟᱲᱮᱭᱟᱜ ᱠᱟᱱᱟ ᱚᱠᱟ ᱨᱮᱠᱚ ᱟᱞᱚᱵᱮᱫ ᱵᱚᱱᱟ, ᱚᱠᱟ ᱨᱮᱠᱚ ᱮᱲᱮᱭᱮᱫ ᱵᱚᱱᱟ, ᱨᱚᱲ ᱛᱮ ᱚᱞ ᱛᱮ ᱪᱮᱫ ᱞᱮᱠᱟ ᱠᱚ ᱟᱞᱚᱵᱮᱫ ᱵᱚᱱᱟ᱾ ᱦᱟᱱᱮ ᱫᱚᱥᱨᱟ ᱯᱩᱡᱟ ᱵᱷᱚᱥᱟᱬᱤ ᱨᱮ ᱚᱠᱚᱭ ᱠᱚ ᱮᱱᱮᱡ ᱠᱟᱱᱟ? ᱥᱟᱱᱛᱟᱲ ᱠᱩᱲᱤ ᱠᱚ ᱮᱱᱮᱡ ᱠᱟᱱᱟ᱾ ᱨᱟᱱᱛᱮ ᱡᱟᱛᱨᱟ ᱨᱮ ᱚᱠᱚᱭ ᱠᱚ ᱮᱱᱮᱡ ᱠᱟᱱᱟ? ᱥᱟᱱᱛᱟᱲ ᱠᱩᱲᱤ ᱠᱚ ᱮᱱᱮᱡ ᱠᱟᱱᱟ᱾ ᱟᱨ ᱱᱚᱜᱼᱚᱭ ᱵᱤᱥᱥᱚᱠᱚᱨᱢᱟ ᱵᱷᱚᱥᱟᱬᱤ ᱠᱚᱨᱮ ᱵᱟ ᱞᱚᱠᱷᱢᱤ ᱯᱩᱡᱟ, ᱥᱚᱨᱚᱥᱚᱛᱤ ᱯᱩᱡᱟ ᱵᱷᱚᱥᱟᱬᱤ ᱠᱚᱨᱮ ᱟᱞᱮ ᱠᱤᱧᱡᱷᱤᱨ ᱵᱟᱡᱟᱨ ᱨᱮ ᱮᱠᱷᱮᱱ ᱥᱟᱱᱛᱟᱲ ᱠᱩᱲᱤ ᱠᱚ ᱮᱱᱮᱡ ᱠᱟᱱᱟ᱾ ᱛᱮᱦᱮᱧ ᱫᱚ ᱪᱮᱫ ᱠᱚ ᱞᱟᱹᱭᱟ ᱵᱟᱲᱟᱭ ᱯᱮ? ᱪᱮᱫ ᱛᱟᱲ ᱱᱚᱣᱟ ᱫᱚᱠᱚ ᱞᱟᱹᱭᱟ? ᱱᱚᱣᱟ ᱫᱚ ᱫᱚᱥᱨᱟ ᱛᱟᱲ ᱠᱚ ᱞᱟᱹᱭᱟ᱾ ᱪᱮ ᱟᱨ ᱪᱮᱫ ᱛᱟᱲ ᱠᱚ ᱞᱟᱹᱭᱟ ᱱᱩᱠᱩ ᱥᱟᱱᱛᱟᱲ? ᱟᱨ ᱟᱵᱚᱨᱮᱱ ᱛᱤᱱᱟᱹᱜ ᱜᱟᱱ ᱜᱟᱹᱠᱷᱩᱲ ᱢᱮᱱᱟᱜ ᱠᱚᱣᱟ, ᱯᱩᱨᱩᱫᱷᱩᱞ ᱢᱟᱹᱡᱷᱤ ᱠᱚ ᱢᱮᱱᱟᱜ ᱠᱚᱣᱟ, ᱚᱠᱚᱭ ᱫᱚ ᱚᱱᱚᱞᱤᱭᱟᱹ ᱠᱚ ᱞᱟᱹᱭᱩᱜᱼᱟ, ᱟᱨ ᱚᱠᱚᱭ ᱫᱚ ᱯᱟᱨᱜᱟᱱᱟ ᱠᱚᱠᱚ ᱞᱟᱹᱭᱩᱜᱼᱟ, ᱚᱠᱚᱭ ᱠᱚᱫᱚ ᱜᱟᱹᱠᱷᱩᱲ ᱜᱚᱢᱠᱮ ᱠᱚ ᱞᱟᱹᱭᱩᱜᱼᱟ, ᱩᱱᱠᱩ ᱡᱚᱛᱚᱣᱟᱜ ᱜᱮᱠᱚ ᱢᱮᱱᱟ, ᱱᱚᱣᱟ ᱫᱚ ᱟᱵᱚᱣᱟᱜ ᱠᱟᱱ ᱜᱮᱭᱟ, ᱟᱵᱚ ᱴᱷᱮᱱ ᱠᱷᱚᱱ ᱠᱚ ᱤᱫᱤ ᱟᱠᱟᱫᱼᱟ᱾ ᱟᱵᱚᱣᱟᱜ ᱫᱚ ᱵᱟᱠᱚ ᱤᱫᱤ ᱟᱠᱟᱫᱼᱟ, ᱟᱵᱚᱣᱟᱜ ᱫᱚ ᱪᱮᱫ ᱠᱚ ᱤᱫᱤ ᱟᱠᱟᱫᱼᱟ, ᱚᱱᱟ ᱵᱟᱲᱟᱭ ᱞᱟᱹᱠᱛᱤᱜᱼᱟ᱾ ᱟᱵᱚᱣᱟᱜ ᱫᱚ ᱚᱛ ᱦᱟᱥᱟ ᱠᱚ ᱮᱲᱮ ᱟᱠᱟᱫ ᱵᱚᱱᱟ, ᱟᱵᱚᱣᱟᱜ ᱫᱚ ᱫᱷᱚᱱ ᱥᱚᱢᱯᱚᱛᱤ ᱠᱚ ᱮᱲᱮ ᱟᱠᱟᱫ ᱵᱚᱱᱟ, ᱟᱵᱚᱣᱟᱜ ᱫᱚ ᱛᱤᱨᱞᱟᱹ ᱠᱚᱠᱚ ᱮᱲᱮ ᱟᱠᱟᱫ ᱵᱚᱱᱟ᱾ ᱱᱚᱜᱼᱚ ᱱᱚᱣᱟ ᱠᱚᱠᱚ ᱤᱫᱤ ᱟᱠᱟᱫᱼᱟ᱾ ᱟᱵᱚᱭᱤᱡ ᱵᱚᱸᱜᱟ ᱫᱚ ᱛᱤᱥ ᱦᱚᱸ ᱵᱟᱠᱚ ᱤᱫᱤ ᱟᱠᱟᱫ ᱠᱚᱣᱟ, ᱪᱮ ᱟᱵᱚᱭᱤᱡ ᱵᱚᱸᱜᱟ ᱫᱚ ᱟᱠᱚ ᱫᱚ ᱵᱟᱠᱚ ᱵᱚᱸᱜᱟᱦᱟ᱾ ᱟᱵᱚᱭᱤᱡ ᱵᱚᱸᱜᱟ ᱢᱟᱨᱟᱝ ᱵᱩᱨᱩ ᱚᱠᱟᱨᱮ ᱢᱤᱫ ᱫᱤᱱ ᱜᱟᱱ ᱠᱚ ᱢᱮᱱ ᱵᱤᱰᱟᱹᱣ ᱠᱟᱜᱼᱟ, ᱢᱟᱨᱟᱝ ᱵᱩᱨᱩ ᱦᱤᱨᱞᱟᱹ, ᱪᱮ ᱡᱟᱦᱮᱨ ᱟᱭᱳ ᱦᱤᱨᱞᱟᱹ, ᱪᱮ ᱡᱟᱦᱮᱨ ᱟᱭᱳ ᱞᱮ ᱵᱚᱸᱜᱟ ᱦᱟᱭ ᱠᱟᱱᱟ ᱢᱮᱱᱛᱮ ᱠᱚ ᱵᱚᱸᱜᱟ ᱵᱤᱰᱟᱹᱣ ᱠᱟᱜᱼᱟ? ᱛᱤᱥ ᱦᱚᱸ ᱵᱟᱠᱚ ᱵᱚᱸᱜᱟ ᱟᱠᱟᱫᱼᱟ᱾ ᱤᱠᱷᱟᱹᱱ ᱟᱢ ᱥᱟᱱᱛᱟᱲ ᱵᱚᱠᱟ, ᱟᱢ ᱫᱚ ᱪᱮᱫ ᱮᱢ ᱵᱚᱸᱜᱟᱭᱟ? ᱫᱩᱨᱜᱟ ᱯᱩᱡᱟ ᱦᱚᱸᱢ ᱵᱚᱸᱜᱟᱭᱟ, ᱞᱚᱠᱷᱢᱤ ᱯᱩᱡᱟ ᱦᱚᱸᱢ ᱵᱚᱸᱜᱟᱭᱟ, ᱜᱚᱬᱮᱥ ᱯᱩᱡᱟ ᱦᱚᱸᱢ ᱵᱚᱸᱜᱟᱭᱟ, ᱵᱤᱥᱥᱚᱠᱚᱨᱢᱟ ᱦᱚᱸᱢ ᱵᱚᱸᱜᱟᱭᱟ᱾ ᱟᱢ ᱫᱚ ᱵᱟᱢ ᱵᱟᱲᱟᱭ ᱫᱟᱲᱮᱭᱟᱜ ᱠᱟᱱᱟ ᱤᱧ ᱫᱩᱧ ᱟᱫᱚᱜ ᱠᱟᱱᱟ ᱢᱮᱱᱛᱮ ᱮᱴᱟᱜ ᱦᱚᱲ ᱴᱷᱮᱱ, ᱟᱨ ᱮᱴᱟᱜ ᱦᱚᱲ ᱠᱚ ᱟᱫᱤᱧ ᱠᱟᱱᱟ ᱢᱮᱱᱛᱮ᱾ ᱵᱟᱲᱟᱭ ᱫᱚᱦᱚ ᱠᱟᱜ ᱯᱮ, ᱱᱚᱣᱟ ᱫᱤᱥᱚᱢ ᱨᱮ ᱮᱴᱟᱜ ᱮᱴᱟᱜ ᱫᱷᱚᱨᱚᱢ ᱨᱮᱱ ᱦᱚᱲ ᱢᱮᱱᱟᱜ ᱠᱚᱣᱟ, ᱦᱤᱱᱫᱩ ᱠᱚ ᱢᱮᱱᱟᱜ, ᱦᱤᱱᱫᱩ ᱪᱷᱟᱰᱟ ᱠᱟᱛᱮ ᱠᱷᱨᱤᱥᱴᱤᱭᱟᱱ ᱠᱚ ᱢᱮᱱᱟᱜ ᱠᱚᱣᱟ, ᱢᱩᱥᱚᱞᱢᱟᱱ ᱠᱚ ᱢᱮᱱᱟᱜ ᱠᱚᱣᱟ, ᱩᱱᱠᱩ ᱫᱚ ᱛᱤᱥ ᱦᱚᱸ ᱱᱩᱠᱩ ᱫᱚ ᱵᱟᱠᱚ ᱵᱚᱸᱜᱟᱦᱟ᱾ ᱩᱱᱠᱩ ᱡᱟᱦᱟᱸᱭ ᱮᱴᱟᱜ ᱫᱷᱚᱨᱚᱢᱟᱱ ᱦᱚᱲ, ᱠᱷᱨᱤᱥᱴᱤᱭᱟᱱ ᱠᱚ ᱪᱮ ᱵᱟᱠᱷᱟᱱ ᱤᱭᱟᱹ ᱠᱚ ᱢᱮᱱᱟᱜ ᱠᱚᱫᱚ, ᱩᱱᱠᱩ ᱢᱟᱨᱟᱝ ᱢᱟᱨᱟᱝ ᱥᱠᱩᱞ ᱢᱮᱱᱟᱜᱼᱟ, ᱩᱱᱠᱩ ᱜᱚᱬᱮᱥ ᱯᱩᱡᱟ ᱥᱚᱨᱚᱥᱚᱛᱤ ᱵᱟᱠᱚ ᱵᱚᱸᱜᱟᱭᱟ᱾ ᱢᱩᱥᱚᱞᱢᱟᱱ ᱠᱚᱣᱟᱜ ᱢᱟᱨᱟᱝ ᱢᱟᱨᱟᱝ ᱯᱷᱮᱠᱴᱨᱤ ᱢᱮᱱᱟᱜᱼᱟ, ᱱᱩᱠᱩ ᱠᱷᱨᱤᱥᱴᱤᱭᱟᱱ ᱠᱚᱣᱟᱜ ᱦᱟᱱᱟ ᱟᱢᱮᱨᱤᱠᱟ ᱠᱚᱨᱮ, ᱚᱥᱴᱨᱮᱞᱤᱭᱟ ᱠᱚᱨᱮ, ᱩᱱᱠᱩ ᱛᱤᱥ ᱦᱚᱸ ᱵᱤᱥᱥᱚᱠᱚᱨᱢᱟ ᱵᱟᱠᱚ ᱵᱚᱸᱜᱟᱭᱟ᱾ ᱟᱢ ᱫᱚ ᱱᱟᱥᱮᱱᱟᱜ ᱚᱠᱟᱨᱮ ᱠᱚᱨᱚᱱᱤᱢ ᱥᱟᱵ ᱜᱚᱫ ᱠᱮᱫ ᱠᱷᱟᱱ, ᱥᱟᱭᱠᱮᱞᱮᱢ ᱞᱟᱜᱟ ᱜᱚᱫ ᱠᱮᱫ ᱠᱷᱟᱱᱮᱢ ᱢᱮᱱᱮᱜᱼᱟ, "ᱵᱟᱝᱟ, ᱵᱤᱥᱥᱚᱠᱚᱨᱢᱟᱧ ᱧᱟᱢ ᱠᱮᱫᱮᱭᱟ᱾" ᱟᱢ ᱵᱟᱵᱟ ᱠᱩᱞᱤᱭᱮᱢ, ᱟᱢ ᱵᱟᱵᱟ ᱠᱩᱞᱤᱭᱮᱢ, ᱟᱢ ᱵᱤᱥᱥᱚᱠᱚᱨᱢᱟᱢ ᱵᱚᱸᱜᱟᱭᱮᱫ ᱛᱟᱦᱮᱸᱫ ᱪᱮ ᱵᱟᱵᱟ? ᱫᱤᱥᱚᱢ ᱨᱮ ᱜᱟᱞᱢᱟᱨᱟᱣ ᱠᱚᱧ ᱟᱸᱡᱚᱢ ᱠᱚᱣᱟ, ᱤᱧᱟᱹᱜ ᱞᱩᱛᱩᱨ ᱨᱮ ᱛᱟᱠᱮᱨᱚᱜᱼᱟ, ᱟᱵᱚ ᱫᱚ ᱟᱢᱵᱟᱵᱟᱹᱥᱭᱟᱹ ᱵᱚ ᱥᱚᱦᱨᱟᱭᱚᱜᱼᱟ ᱪᱮ ᱠᱩᱱᱟᱹᱢᱤ ᱨᱮᱵᱚ ᱥᱚᱦᱨᱟᱭᱚᱜᱼᱟ? ᱩᱱᱠᱩ ᱡᱮ ᱱᱩᱱᱟᱹᱜ ᱠᱚ ᱞᱮᱞᱦᱟ ᱦᱚᱧ ᱯᱚᱥᱚᱸᱫᱟ᱾ ᱮ ᱵᱷᱟᱹᱭ, ᱞᱟᱹᱭ ᱯᱮ, ᱫᱟᱸᱥᱟᱭ ᱵᱚᱸᱜᱟ ᱵᱚ ᱥᱚᱦᱨᱟᱭᱚᱜᱼᱟ ᱪᱮ ᱥᱚᱦᱨᱟᱭ ᱵᱚᱸᱜᱟ ᱨᱮᱵᱚ ᱥᱚᱦᱨᱟᱭᱚᱜᱼᱟ? ᱱᱚᱣᱟ ᱯᱩᱥᱴᱟᱹᱣ ᱯᱮ ᱯᱷᱟᱥᱴ᱾ ᱟᱢᱵᱟᱵᱟᱹᱥᱭᱟᱹ ᱠᱩᱱᱟᱹᱢᱤ ᱠᱟᱛᱷᱟ ᱫᱚ ᱱᱚᱰᱮ ᱫᱚ ᱵᱟᱭ ᱨᱟᱠᱟᱵ ᱠᱟᱱᱟ᱾ ᱠᱟᱛᱷᱟ ᱫᱚ ᱨᱟᱠᱟᱵ ᱠᱟᱱᱟ, ᱟᱵᱚ ᱫᱟᱸᱥᱟᱭ ᱵᱚᱸᱜᱟ ᱨᱮᱵᱚ ᱥᱚᱦᱨᱟᱭᱚᱜᱼᱟ ᱪᱮ ᱥᱚᱦᱨᱟᱭ ᱵᱚᱸᱜᱟ ᱨᱮᱵᱚ ᱥᱚᱦᱨᱟᱭᱚᱜᱼᱟ? ᱵᱟᱦᱟ ᱵᱚᱸᱜᱟ ᱨᱮᱵᱚ ᱵᱟᱦᱟᱜᱼᱟ ᱪᱮ ᱢᱟᱜᱽ ᱵᱚᱸᱜᱟ ᱨᱮᱵᱚ ᱵᱟᱦᱟᱜᱼᱟ? ᱟᱵᱚᱣᱟᱜ 12 ᱪᱟᱸᱫᱚ ᱢᱮᱱᱟᱜᱼᱟ, ᱟᱨ ᱢᱩᱞᱩᱜ ᱠᱷᱚᱱ ᱟᱢᱵᱟᱵᱟᱹᱥᱭᱟᱹ ᱫᱚ ᱢᱤᱫ ᱪᱟᱸᱫᱚ, ᱛᱟᱞᱟ ᱨᱮᱫᱚ ᱠᱩᱱᱟᱹᱢᱤ᱾ ᱟᱵᱚᱨᱮᱱ ᱦᱟᱯᱲᱟᱢ ᱠᱚ ᱵᱚᱸᱜᱟ ᱵᱩᱨᱩ ᱨᱮᱭᱟᱜ ᱢᱤᱫᱴᱮᱱ ᱥᱮᱨᱣᱟ ᱠᱚ ᱫᱚᱦᱚ ᱟᱠᱟᱫᱼᱟ᱾ ᱪᱮᱫ? ᱚᱱᱟ ᱵᱟᱲᱟᱭ ᱠᱟᱜ ᱯᱮ, ᱚᱱᱟ ᱵᱟᱠᱚ ᱞᱟᱹᱞᱟᱹᱭᱟ᱾ ᱚᱱᱟ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱠᱚ ᱵᱚᱸᱜᱟ ᱵᱩᱨᱩᱜᱼᱟ᱾ ᱪᱮᱫ ᱤᱧ ᱞᱟᱹᱭ ᱠᱮᱜᱼᱟ? ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱠᱚ ᱵᱚᱸᱜᱟ ᱵᱩᱨᱩᱜᱼᱟ᱾ ᱚᱱᱟ ᱫᱚ ᱱᱚᱣᱟ ᱠᱷᱟᱹᱛᱤᱨ ᱤᱧ ᱞᱟᱹᱭ ᱟᱯᱮ ᱠᱟᱱᱟ ᱡᱮ ᱚᱱᱟ ᱚᱠᱛᱚ ᱫᱚ ᱢᱤᱫᱴᱟᱝ ᱥᱟᱹᱜᱩᱱᱟᱱ ᱚᱠᱛᱚ ᱠᱟᱱᱟ᱾ ᱦᱟᱯᱲᱟᱢ ᱠᱚᱠᱚ ᱯᱟᱭᱛᱟᱨ ᱟᱠᱟᱜᱼᱟ, ᱢᱩᱞᱩᱜ ᱠᱷᱚᱱ ᱠᱩᱱᱟᱹᱢᱤ ᱚᱠᱛᱚ ᱫᱚ ᱢᱤᱫᱴᱟᱝ ᱥᱟᱹᱜᱩᱱᱟᱱ ᱚᱠᱛᱚ ᱠᱟᱱᱟ᱾ ᱚᱱᱟ ᱞᱮᱠᱟ ᱛᱮᱜᱮ ᱟᱵᱚᱨᱮᱱ ᱡᱟᱦᱟᱸ ᱛᱤᱥ ᱵᱟᱹᱦᱩ ᱧᱮᱞ ᱱᱟᱣᱟ ᱛᱮᱠᱚ ᱪᱟᱞᱟᱜᱼᱟ ᱦᱚᱲ ᱠᱚ, ᱚᱱᱟ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱠᱚ ᱮᱦᱚᱵᱼᱟ ᱪᱟᱞᱟᱜᱼᱟ᱾ ᱚᱱᱠᱟᱜᱮ ᱡᱟᱦᱟᱸ ᱱᱟᱣᱟ ᱚᱲᱟᱜ ᱠᱚᱠᱚ ᱵᱮᱱᱟᱣᱟ, ᱚᱱᱟ ᱫᱚ ᱚᱱᱟ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱢᱤᱫᱴᱮᱡ ᱠᱷᱩᱱᱴᱤ ᱫᱚᱠᱚ ᱵᱤᱫ ᱢᱟᱲᱟᱝᱟ᱾ ᱯᱩᱨᱟᱹᱣ ᱫᱚ ᱡᱟᱦᱟᱸ ᱛᱤᱥ ᱜᱮ ᱯᱩᱨᱟᱹᱣᱮᱱ᱾ ᱚᱱᱟ ᱠᱩᱧ ᱠᱚ ᱡᱟᱦᱟᱸ ᱠᱚ ᱞᱟᱭᱟ, ᱚᱱᱟ ᱠᱚ ᱚᱱᱠᱟ ᱜᱮ᱾ ᱟᱨ ᱟᱭᱳ ᱦᱚᱲ ᱠᱚᱦᱚᱸ ᱡᱟᱦᱟᱸ ᱛᱤᱱ ᱨᱮ ᱚᱱᱟ ᱪᱩᱞᱦᱟᱹ ᱦᱟᱥᱟ ᱠᱚᱠᱚ ᱟᱹᱜᱩᱭ ᱫᱚ, ᱚᱱᱟ ᱫᱚ ᱚᱱᱟ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱟᱹᱜᱩ ᱠᱟᱛᱮ ᱠᱚ ᱵᱮᱱᱟᱣᱟ, ᱠᱮᱪᱟᱜ ᱠᱟᱛᱮ ᱫᱚ ᱵᱟᱝ ᱜᱮ᱾ ᱟᱨ ᱟᱵᱚ ᱡᱟᱦᱟᱸ ᱥᱮᱫᱟᱭ ᱰᱷᱩᱞᱟᱹ ᱵᱟᱸᱫᱤ ᱠᱚ ᱛᱟᱦᱮᱸ ᱫᱚ, ᱚᱱᱟ ᱰᱷᱩᱞᱟᱹ ᱵᱟᱸᱫᱤ ᱠᱚ ᱡᱟᱦᱟᱸ ᱛᱤᱱ ᱨᱮᱠᱚ ᱟᱞᱜᱟᱭᱟ, ᱚᱠᱟ ᱠᱚ ᱵᱚᱜᱚᱡᱟ, ᱚᱱᱟ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱠᱚ ᱤᱭᱟᱹᱭᱟ, ᱠᱮᱪᱟᱜ ᱠᱟᱛᱮ ᱫᱚ ᱵᱟᱝ᱾ ᱟᱨ ᱠᱮᱪᱟᱜ ᱠᱟᱛᱮ ᱡᱩᱫᱤᱢ ᱠᱟᱹᱢᱤ ᱮᱦᱚᱵᱟ, ᱦᱟᱯᱲᱟᱢ ᱠᱚᱣᱟᱜ ᱯᱟᱭᱛᱟᱨ ᱡᱮ ᱚᱱᱟ ᱠᱟᱹᱢᱤ ᱫᱚ ᱠᱮᱪᱟᱜ ᱠᱮᱪᱟᱜ ᱜᱮ ᱪᱟᱞᱟᱜᱼᱟ, ᱯᱩᱨᱟᱹᱜᱼᱟ ᱪᱮ ᱵᱟᱭ ᱯᱩᱨᱟᱹᱜᱼᱟ, ᱚᱱᱟ ᱴᱷᱤᱠᱟᱹᱬ ᱜᱮ ᱵᱟᱹᱱᱩᱜ ᱟᱱᱟ᱾ ᱟᱨ ᱟᱢᱵᱟᱵᱟᱹᱥᱭᱟᱹ ᱫᱚ ᱚᱥᱟᱹᱜᱩᱱ ᱜᱮᱭᱟ ᱢᱮᱱᱛᱮ ᱠᱚ ᱞᱟᱹᱭᱟ᱾ ᱱᱚᱣᱟ ᱠᱟᱛᱷᱟ ᱯᱮ ᱵᱟᱰᱟᱭᱟ ᱪᱮ ᱵᱟᱝ? ᱟᱢᱵᱟᱵᱟᱹᱥᱭᱟᱹ ᱫᱚ ᱚᱥᱟᱹᱜᱩᱱ ᱜᱮᱭᱟ᱾ ᱱᱟᱯᱟᱭᱟᱜ ᱵᱚᱸᱜᱟ ᱵᱩᱨᱩ ᱥᱟᱨ ᱥᱟᱹᱜᱩᱱ ᱞᱮᱠᱟᱱ ᱠᱟᱹᱢᱤ ᱫᱚ ᱟᱢᱵᱟᱵᱟᱹᱥᱭᱟᱹ ᱨᱮᱫᱚ ᱵᱟᱠᱚ ᱠᱟᱹᱢᱤᱭᱟ᱾ ᱪᱮᱫ ᱠᱚ ᱠᱟᱹᱢᱤᱭᱟ ᱚᱸᱰᱮ ᱫᱚ? ᱵᱟᱹᱲᱤᱡᱟᱜ ᱠᱚ ᱠᱟᱹᱢᱤᱭᱟ᱾ ᱵᱷᱩᱛ ᱠᱚ, ᱯᱨᱮᱛ ᱠᱚ, ᱡᱩᱜᱤᱱ ᱠᱚ, ᱠᱩᱫᱽᱨᱟᱹ ᱠᱚ, ᱱᱩᱜᱼᱩ ᱱᱩᱠᱩ ᱠᱚᱠᱚ ᱪᱷᱟᱰᱟᱣ ᱠᱚᱣᱟ ᱟᱢᱵᱟᱵᱟᱹᱥᱭᱟᱹ ᱨᱮᱫᱚ᱾ ᱢᱟᱱᱮ ᱵᱟᱹᱲᱤᱡ ᱵᱚᱸᱜᱟ ᱠᱚᱠᱚ ᱞᱟᱜᱟ ᱠᱚᱣᱟ, ᱵᱮᱥᱟᱜ ᱫᱚ ᱵᱟᱠᱚ ᱠᱟᱹᱢᱤᱭᱟ᱾ ᱱᱚᱣᱟ ᱫᱚ ᱦᱟᱯᱲᱟᱢ ᱠᱚᱣᱟᱜ ᱵᱚᱸᱜᱟ ᱵᱩᱨᱩ ᱨᱮᱭᱟᱜ ᱥᱮᱨᱣᱟ ᱠᱟᱱᱟ᱾ ᱱᱚᱣᱟ ᱠᱟᱛᱷᱟ ᱦᱚᱭᱛᱳ ᱟᱵᱚ ᱵᱮᱥ ᱴᱷᱤᱠ ᱵᱟᱵᱚ ᱵᱩᱡᱷᱟᱹᱣ ᱫᱟᱲᱮ ᱟᱠᱟᱣᱫᱟ, ᱚᱠᱟ ᱠᱚᱨᱮ ᱪᱚᱵᱚ ᱟᱯᱟᱱ ᱫᱤᱲᱦᱟᱹᱱ ᱟᱠᱟᱱᱟ, ᱚᱠᱟ ᱠᱚᱨᱮ ᱵᱚ ᱟᱫ ᱟᱠᱟᱱᱟ, ᱚᱱᱟ ᱠᱟᱛᱷᱟ ᱜᱮ ᱱᱟᱦᱟᱜ ᱠᱟᱹᱴᱤᱡ ᱠᱟᱹᱴᱤᱡ ᱤᱧ ᱞᱟᱹᱭ ᱟᱯᱮᱭᱟ᱾ ᱛᱮᱦᱮᱧ ᱡᱚᱠᱷᱚᱱ ᱮᱴᱟᱜ ᱵᱚᱸᱜᱟ ᱵᱩᱨᱩ ᱨᱮᱭᱟᱜ ᱠᱟᱛᱷᱟᱧ ᱞᱟᱹᱭᱟᱫ ᱯᱮᱭᱟ, ᱢᱟᱜᱽ ᱵᱚᱸᱜᱟᱭ ᱵᱚᱞᱚ ᱞᱮᱱ ᱮᱱᱟᱝ ᱢᱟᱜᱽ ᱵᱚ ᱱᱮᱸᱰᱟᱭᱟ ᱟᱨ ᱢᱟᱜᱽ ᱵᱚ ᱵᱚᱸᱜᱟᱭᱟ, ᱰᱟᱦᱟᱨ ᱠᱚᱵᱚ ᱮᱱᱮᱡᱼᱟ᱾ ᱵᱟᱦᱟ ᱵᱚᱸᱜᱟᱭ ᱵᱚᱞᱚ ᱞᱮᱱ ᱮᱱᱟᱝ ᱵᱟᱦᱟ ᱵᱚ ᱱᱮᱸᱰᱟᱭᱟ, ᱵᱟᱦᱟ ᱵᱚ ᱵᱚᱸᱜᱟᱭᱟ, ᱵᱟᱦᱟ ᱵᱚ ᱮᱱᱮᱡᱼᱟ᱾ ᱪᱮ ᱛᱮᱦᱮᱧ ᱱᱚᱣᱟ ᱡᱚ ᱫᱟᱸᱥᱟᱭ ᱵᱚᱸᱜᱟ ᱨᱮ ᱵᱟᱦᱟ ᱵᱚᱸᱜᱟ ᱜᱟᱱᱚᱜᱼᱟ? ᱜᱟᱱᱚᱜ ᱛᱮ? ᱵᱟᱭ ᱜᱟᱱᱚᱜᱼᱟ᱾ ᱟᱯᱮ ᱜᱮᱯᱮ ᱢᱮᱱᱟ, ᱛᱮᱦᱮᱧ ᱠᱤ ᱵᱟᱦᱟ ᱵᱟᱹᱱᱩᱜ ᱟᱱᱟ? ᱛᱮᱦᱮᱧ ᱜᱩᱞᱟᱵ ᱵᱟᱦᱟ ᱠᱚ, ᱟᱹᱰᱤ ᱜᱟᱱ ᱪᱮᱫ ᱵᱟᱦᱟ ᱠᱚᱪᱚᱝ ᱢᱮᱱᱟᱜᱼᱟ, ᱦᱟᱴ ᱵᱟᱦᱟ ᱠᱚ ᱢᱮᱱᱟᱜᱼᱟ ᱪᱮ ᱵᱟᱝᱟ? ᱤᱠᱷᱟᱹᱱ ᱛᱮᱦᱮᱧ ᱫᱚ ᱵᱟᱠᱚ ᱵᱚᱸᱜᱟᱜᱼᱟ᱾ ᱪᱮᱫᱟᱜ ᱵᱟᱠᱚ ᱵᱚᱸᱜᱟᱜᱼᱟ? ᱟᱵᱚ ᱫᱚ ᱚᱱᱟ ᱥᱟᱪᱟᱨᱦᱮᱫ ᱵᱟ ᱚᱱᱟ ᱢᱟᱱᱮ ᱯᱨᱚᱠᱨᱤᱛᱤ ᱧᱮᱞ ᱠᱟᱛᱮ ᱜᱮ ᱟᱵᱚ ᱫᱚ ᱵᱚᱸᱜᱟ ᱵᱩᱨᱩᱜᱼᱟ᱾ ᱚᱱᱟ ᱧᱮᱞ ᱠᱟᱛᱮ ᱜᱮ ᱟᱵᱚᱣᱟᱜ ᱫᱚ ᱱᱚᱣᱟ ᱪᱟᱸᱫᱚ ᱠᱚᱨᱮᱱᱟᱜ ᱞᱮᱠᱷᱟ ᱡᱚᱠᱷᱟ ᱫᱚ ᱦᱩᱭ ᱟᱠᱟᱱᱟ᱾ 12 ᱪᱟᱸᱫᱚ ᱡᱟᱦᱟᱸ ᱞᱮᱠᱷᱟ ᱡᱚᱠᱷᱟ ᱟᱠᱟᱱ ᱫᱚ, ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ, ᱯᱩᱥ᱾ ᱫᱟᱸᱥᱟᱭ ᱛᱟᱭᱚᱢ ᱱᱟᱦᱟᱜ ᱥᱚᱦᱨᱟᱭ ᱫᱚ ᱦᱤᱡᱩᱜᱼᱟ᱾ ᱪᱮᱫ ᱤᱧ ᱢᱮᱱ ᱠᱮᱜᱼᱟ? ᱵᱩᱡᱷᱟᱹᱣ ᱠᱮᱜᱼᱟ ᱯᱮ? ᱢᱟᱜᱽ ᱛᱟᱭᱚᱢ ᱵᱟᱦᱟ ᱦᱤᱡᱩᱜᱼᱟ, ᱫᱟᱸᱥᱟᱭ ᱛᱟᱭᱚᱢ ᱥᱚᱦᱨᱟᱭ ᱦᱤᱡᱩᱜᱼᱟ᱾ ᱟᱫᱚ ᱱᱚᱜᱼᱚᱭ ᱡᱟᱦᱟᱸ ᱛᱮᱦᱮᱧ ᱵᱚ ᱛᱤᱸᱜᱩ ᱟᱠᱟᱱ ᱫᱚ, ᱵᱟ ᱛᱮᱦᱮᱧ ᱡᱟᱦᱟᱸ ᱵᱚ ᱜᱟᱞᱢᱟᱨᱟᱜ ᱠᱟᱱ ᱫᱚ, ᱛᱮᱦᱮᱧ ᱫᱚ ᱚᱠᱟ ᱪᱟᱸᱫᱚ ᱠᱟᱱᱟ? ᱟᱯᱮ ᱜᱮ ᱱᱟᱦᱟᱜ ᱞᱟᱹᱭ ᱯᱮ᱾ ᱞᱟᱹᱭ ᱠᱮᱭᱟ ᱯᱮ? ᱜᱟᱯᱟ ᱵᱟᱝ ᱢᱮᱭᱟᱝ ᱮ ᱟᱢᱵᱟᱵᱟᱹᱥᱤᱭᱟᱹᱜᱼᱟ᱾ ᱜᱟᱯᱟ ᱫᱚ ᱵᱟᱝᱟ, ᱢᱮᱭᱟᱝ ᱜᱮ ᱟᱢᱵᱟᱵᱟᱹᱥᱭᱟᱹ᱾ ᱢᱟᱱᱮ ᱩᱲᱤᱭᱟᱹ ᱛᱮᱠᱚ ᱢᱮᱱᱠᱷᱟᱱ ᱫᱚ ᱱᱚᱣᱟ ᱚᱠᱴᱳᱵᱚᱨ ᱢᱟᱥ 21 ᱛᱟᱹᱨᱤᱠᱷ ᱫᱚ ᱱᱟᱦᱟᱜ ᱮ ᱟᱢᱵᱟᱵᱟᱹᱥᱭᱟᱹᱜᱼᱟ᱾ ᱛᱮᱦᱮᱧ ᱫᱚ 19 ᱛᱟᱹᱨᱤᱠᱷ ᱠᱟᱱᱟ, ᱜᱟᱯᱟ ᱫᱚ 20 ᱛᱟᱹᱨᱤᱠᱷ, ᱟᱨ ᱦᱳᱭ, ᱜᱟᱯᱟ ᱫᱚ 20 ᱛᱟᱹᱨᱤᱠᱷ, ᱢᱮᱭᱟᱝ ᱫᱚ 21 ᱛᱟᱹᱨᱤᱠᱷ᱾ ᱟᱨ ᱚᱱᱟ 21 ᱛᱟᱹᱨᱤᱠᱷ ᱦᱤᱞᱳᱜ ᱱᱟᱦᱟᱜ ᱮ ᱟᱢᱵᱟᱵᱟᱹᱥᱭᱟᱹᱜᱼᱟ᱾ ᱚᱠᱟ ᱪᱟᱸᱫᱳᱭ ᱟᱢᱵᱟᱵᱟᱹᱥᱭᱟᱹᱜ ᱠᱟᱱᱟ? ᱫᱟᱸᱥᱟᱭ ᱪᱟᱸᱫᱳᱭ ᱟᱢᱵᱟᱵᱟᱹᱥᱭᱟᱹᱜ ᱠᱟᱱᱟ᱾ ᱴᱷᱤᱠᱟᱹ ᱫᱟᱲᱮᱭᱟᱫᱼᱟ ᱛᱚᱯᱮ? ᱟᱨ ᱮᱱᱟᱝ ᱨᱤᱧ ᱞᱟᱹᱭ ᱟᱠᱟᱫ ᱯᱮᱭᱟ, ᱢᱤᱫᱴᱮᱡ ᱪᱟᱸᱫᱳ ᱫᱚ ᱢᱩᱞᱩᱜ ᱠᱷᱚᱱᱮ ᱟᱢᱵᱟᱵᱟᱹᱥᱭᱟᱹᱜ ᱫᱚ ᱢᱤᱫᱴᱮᱡ ᱪᱟᱸᱫᱳ ᱠᱟᱱᱟ᱾ ᱮᱱᱠᱷᱟᱱ ᱱᱩᱭ ᱫᱚ ᱯᱩᱥᱴᱟᱹᱣ ᱮᱱᱟ ᱯᱮ ᱪᱮ ᱚᱠᱚᱭ ᱪᱟᱸᱫᱳ ᱠᱟᱱᱟᱭ? ᱫᱟᱸᱥᱟᱭ ᱪᱟᱸᱫᱳ ᱠᱟᱱᱟᱭ᱾ ᱜᱟᱯᱟ ᱵᱟᱝ, ᱢᱮᱭᱟᱝ ᱮ ᱧᱤᱨᱟ᱾ ᱢᱮᱭᱟᱝ ᱮ ᱧᱤᱨ ᱞᱮᱱ ᱛᱟᱭᱚᱢ ᱫᱚ ᱥᱚᱦᱨᱟᱭ ᱪᱟᱸᱫᱳ ᱦᱤᱡᱩᱜᱼᱟ᱾ ᱱᱩᱭ ᱧᱤᱨ ᱞᱮᱱ ᱛᱟᱭᱚᱢ ᱫᱚ ᱥᱚᱦᱨᱟᱭ ᱪᱟᱸᱫᱳ ᱦᱤᱡᱩᱜᱼᱟ᱾ ᱤᱠᱷᱟᱹᱱ ᱟᱵᱚᱨᱤᱱ ᱦᱚᱲ, ᱟᱞᱚᱯᱮ ᱵᱷᱟᱹᱵᱤᱭᱟ ᱟᱯᱮ ᱟᱹᱛᱩ ᱫᱚ, ᱟᱵᱚᱨᱤᱱ ᱦᱚᱲ ᱡᱟᱦᱟᱸ ᱜᱮ ᱥᱟᱱᱛᱟᱲ ᱢᱮᱱᱟᱜ ᱠᱚ, ᱱᱩᱠᱩ ᱫᱚᱠᱚ ᱚᱠᱟ ᱨᱮᱠᱚ ᱥᱚᱦᱨᱟᱭᱚᱜᱼᱟ? ᱱᱚᱜᱼᱚᱭ ᱫᱟᱸᱥᱟᱭ ᱪᱟᱸᱫᱳ ᱟᱢᱵᱟᱵᱟᱹᱥᱭᱟᱹ ᱨᱮᱠᱚ ᱥᱚᱦᱨᱟᱭᱚᱜᱼᱟ᱾ ᱚᱱᱮ ᱡᱮ ᱪᱟᱸᱫᱳ ᱯᱤᱪᱷᱤ ᱛᱟᱵᱚ ᱵᱚᱸᱜᱟ ᱛᱟᱦᱮᱸ ᱞᱮᱱ ᱫᱚ ᱵᱟᱭ ᱜᱟᱯᱟᱱ ᱞᱮᱱᱟ᱾ ᱱᱚᱣᱟ ᱡᱮᱦᱮᱛᱩ ᱫᱟᱸᱥᱟᱭ ᱪᱟᱸᱫᱳ ᱨᱮᱵᱚ ᱵᱚᱸᱜᱟᱜ ᱠᱟᱱᱟ, ᱱᱚᱣᱟ ᱫᱚ ᱫᱟᱸᱥᱟᱭ ᱜᱮ ᱢᱮᱱ ᱞᱮᱫ ᱠᱷᱟᱱ ᱫᱚ ᱴᱷᱤᱠ ᱜᱮ ᱦᱩᱭ ᱠᱚᱜᱼᱟ᱾ ᱫᱟᱸᱥᱟᱭ ᱜᱮ ᱢᱮᱱ ᱞᱮᱫ ᱠᱷᱟᱱ ᱫᱚ ᱴᱷᱤᱠ ᱜᱮ ᱦᱩᱭ ᱠᱚᱜᱼᱟ᱾ ᱠᱤᱱᱛᱩ ᱫᱟᱸᱥᱟᱭ ᱪᱟᱸᱫᱳ ᱨᱮ ᱥᱚᱦᱨᱟᱭ ᱵᱚ ᱵᱚᱸᱜᱟᱜ ᱠᱷᱟᱱ ᱫᱚ ᱱᱚᱜᱼᱚ ᱱᱚᱰᱮ ᱜᱮ ᱮᱯᱲᱮᱜ ᱠᱟᱱᱟ᱾ ᱪᱟᱸᱫᱳ ᱫᱚ ᱦᱩᱭᱩᱜ ᱠᱟᱱᱟ ᱫᱟᱸᱥᱟᱭ, ᱠᱟᱹᱢᱤ ᱫᱚ ᱵᱟ ᱟᱵᱚ ᱵᱚ ᱥᱚᱦᱨᱟᱭ, ᱢᱟᱱᱮ ᱵᱚ ᱵᱚᱸᱜᱟ ᱠᱟᱜᱼᱟ ᱥᱚᱦᱨᱟᱭ᱾ ᱮᱱᱠᱷᱟᱱ ᱚᱱᱮ ᱡᱮ ᱫᱟᱸᱥᱟᱭ ᱟᱨ ᱥᱚᱦᱨᱟᱭ ᱵᱷᱤᱛᱨᱤ ᱨᱮᱵᱚ ᱵᱚᱸᱜᱟᱜ ᱠᱟᱱ ᱫᱚ ᱱᱚᱜᱼᱚ ᱱᱚᱰᱮ ᱜᱮ ᱮᱯᱲᱮᱜ ᱠᱟᱱᱟ᱾ ᱡᱩᱫᱤ ᱦᱩᱱᱟᱹᱝ ᱥᱚᱦᱨᱟᱭ ᱪᱟᱸᱫᱳ ᱵᱟᱭ ᱛᱟᱦᱮᱸ ᱠᱚᱜ, ᱮᱱᱠᱷᱟᱱ ᱫᱚ ᱯᱟᱞᱮ ᱦᱩᱱᱟᱹᱝ ᱜᱟᱱ ᱠᱚᱜ ᱜᱮᱪᱚ᱾ ᱤᱠᱷᱟᱹᱱ ᱥᱚᱦᱨᱟᱭ ᱪᱟᱸᱫᱳ ᱢᱮᱱᱟᱜᱼᱟ, ᱱᱩᱭ ᱪᱟᱸᱫᱳ ᱛᱟᱭᱚᱢ ᱠᱷᱟᱱ ᱜᱮ ᱥᱚᱦᱨᱟᱭ ᱪᱟᱸᱫᱳ ᱦᱤᱡᱩᱜᱼᱟ᱾ ᱟᱫᱚ ᱟᱯᱮ ᱛᱮᱫᱚ ᱱᱟᱦᱟᱜ ᱠᱚᱢ ᱜᱮ ᱜᱟᱞᱢᱟᱨᱟᱜ ᱯᱮ, ᱛᱟᱭᱚᱢ ᱛᱮ ᱱᱟᱦᱟᱜ ᱵᱚ ᱜᱟᱯᱟᱞᱢᱟᱨᱟᱜᱼᱟ᱾ ᱚᱱᱮ ᱚᱱᱟ ᱜᱮ ᱮᱯᱮᱲᱮᱭᱮᱱᱟ, ᱚᱱᱮ ᱚᱱᱟ ᱜᱮ ᱮᱯᱮᱲᱮᱭᱮᱱᱟ᱾ ᱢᱟᱜᱽ ᱪᱟᱸᱫᱳ ᱨᱮ ᱮᱱᱟᱝ ᱢᱟᱜᱽ ᱵᱚ ᱵᱚᱸᱜᱟᱜᱼᱟ, ᱵᱟᱦᱟ ᱪᱟᱸᱫᱳ ᱞᱮᱱ ᱮᱱᱟᱝ ᱵᱟᱦᱟ ᱵᱚ ᱵᱚᱸᱜᱟᱜᱼᱟ, ᱥᱚᱦᱨᱟᱭ ᱪᱟᱸᱫᱳ ᱞᱮᱱ ᱮᱱᱟᱝ ᱥᱚᱦᱨᱟᱭ ᱦᱩᱱᱟᱹᱝ ᱵᱚᱸᱜᱟᱜ ᱨᱮᱭᱟᱜ ᱠᱟᱛᱷᱟ ᱵᱟ ᱯᱟᱨᱟᱵᱚᱜ ᱨᱮᱭᱟᱜ ᱠᱟᱛᱷᱟ᱾ ᱢᱮᱱᱠᱷᱟᱱ ᱚᱱᱟ ᱵᱟᱝ ᱠᱟᱛᱮ ᱚᱠᱟ ᱨᱮᱵᱚ ᱯᱟᱨᱟᱵᱮᱱᱟ? ᱫᱟᱸᱥᱟᱭ ᱨᱮ᱾ ᱱᱚᱜᱼᱚ ᱱᱟ ᱡᱮ ᱨᱚᱲ ᱟᱨ ᱠᱟᱹᱢᱤ ᱛᱟᱵᱚ ᱮᱯᱮᱲᱮᱭᱮᱱᱟ, ᱵᱟᱭ ᱜᱟᱱ ᱞᱮᱱᱟ᱾ ᱢᱟᱲᱟᱝ ᱚᱱᱟ ᱢᱟ ᱱᱟᱦᱟᱜ ᱵᱚ ᱜᱟᱞᱢᱟᱨᱟᱜ ᱜᱮᱭᱟ, ᱱᱚᱣᱟ ᱯᱮ ᱵᱟᱲᱟᱭ ᱠᱮᱜᱼᱟ, ᱯᱮᱲᱮᱭᱮᱱᱟ᱾ ᱥᱚᱦᱨᱟᱭ ᱚᱠᱟ ᱵᱚ ᱢᱮᱛᱟᱜᱼᱟ, ᱥᱚᱦᱨᱟᱭ ᱨᱮᱭᱟᱜ ᱢᱟᱱᱮ ᱪᱮᱫ ᱠᱚ ᱢᱮᱛᱟᱜᱼᱟ, ᱱᱚᱣᱟ ᱵᱚ ᱪᱮᱫᱚᱜᱼᱟ ᱢᱤᱢᱤᱫᱴᱟᱹᱜ ᱛᱮ᱾ ᱥᱚᱦᱨᱟᱭ ᱫᱚ ᱢᱤᱫᱴᱟᱹᱜ ᱫᱚ ᱪᱟᱸᱫᱚ ᱠᱟᱱᱟ᱾ ᱪᱮᱫ ᱠᱟᱱᱟ? ᱪᱟᱸᱫᱚ ᱠᱟᱱᱟ᱾ ᱫᱟᱸᱥᱟᱭ ᱛᱟᱭᱚᱢ ᱡᱟᱦᱟᱸ ᱪᱟᱸᱫᱚ ᱦᱤᱡᱩᱜᱼᱟ, ᱚᱱᱟ ᱫᱚ ᱥᱚᱦᱨᱟᱭ ᱪᱟᱸᱫᱚ᱾ ᱟᱨ ᱚᱱᱟ ᱪᱟᱸᱫᱚ ᱨᱮ ᱡᱟᱦᱟᱸ ᱵᱚ ᱵᱚᱸᱜᱟ ᱵᱩᱨᱩᱜᱼᱟ ᱵᱟ ᱯᱟᱨᱟᱵᱚᱜᱼᱟ ᱵᱚ, ᱚᱱᱟ ᱯᱟᱨᱟᱵᱽ ᱫᱚᱵᱚ ᱢᱮᱛᱟᱜᱼᱟ ᱥᱚᱦᱨᱟᱭ ᱯᱟᱨᱟᱵᱽ᱾ ᱵᱩᱡᱷᱟᱹᱣ ᱠᱮᱜᱼᱟ ᱯᱮ? ᱢᱤᱫᱴᱟᱹᱜ ᱫᱚ ᱪᱟᱸᱫᱚ ᱧᱩᱛᱩᱢᱟᱱᱟ ᱥᱚᱦᱨᱟᱭ ᱫᱚ, ᱟᱨ ᱢᱤᱫᱴᱟᱹᱜ ᱫᱚ ᱯᱟᱨᱟᱵᱽ ᱧᱩᱛᱩᱢᱟᱱᱟ᱾ ᱟᱨ ᱢᱤᱫ ᱫᱚ ᱱᱚᱝᱠᱟ ᱜᱟᱫᱮᱞ ᱠᱚᱨᱮ ᱡᱩᱫᱤ ᱦᱚᱲ ᱵᱟᱹᱲᱤᱡᱟᱜ ᱠᱚᱠᱚ ᱢᱮᱱᱟ, ᱟᱫᱚ ᱚᱸᱰᱮ ᱪᱮᱫ ᱠᱚ ᱢᱮᱱᱟ ᱯᱮ ᱵᱟᱲᱟᱭᱟ? ᱭᱟ, ᱩᱱᱟᱹᱜ ᱦᱚᱲ ᱵᱚ ᱫᱩᱲᱩᱵ ᱟᱠᱟᱱᱟ, ᱱᱚᱰᱮ ᱫᱚ ᱟᱞᱚᱢ ᱥᱚᱦᱨᱟᱭᱚᱜᱼᱟ᱾ ᱵᱟᱛᱚᱲ ᱠᱟᱛᱷᱟ ᱠᱚ ᱡᱩᱫᱤ ᱠᱚ ᱨᱚᱲᱟ, ᱚᱱᱟ ᱛᱮᱦᱚᱸ ᱠᱚ ᱢᱮᱱᱟ, ᱱᱚᱰᱮ ᱫᱚ ᱟᱞᱚᱢ ᱥᱚᱦᱨᱟᱭᱚᱜᱼᱟ᱾ ᱩᱱᱟᱹᱜ ᱦᱚᱲ ᱠᱩᱲᱤ ᱠᱚᱲᱟ ᱵᱚ ᱫᱩᱲᱩᱵ ᱟᱠᱟᱱᱟ, ᱱᱚᱣᱟ ᱛᱟᱞᱟ ᱨᱮᱫᱚ ᱟᱞᱚᱢ ᱥᱚᱦᱨᱟᱭᱚᱜᱼᱟ᱾ ᱱᱚᱣᱟ ᱫᱚ ᱦᱩᱭᱩᱜ ᱠᱟᱱᱟ ᱥᱚᱦᱨᱟᱭ ᱨᱮᱭᱟᱜ ᱢᱮᱱᱮᱛ᱾ ᱛᱤᱱᱟᱹᱜ ᱤᱧ ᱞᱟᱹᱭᱟᱫ ᱯᱮᱭᱟ? ᱢᱤᱫᱴᱮᱡ ᱫᱚ ᱪᱟᱸᱫᱚ ᱠᱟᱱᱟ, ᱟᱨ ᱢᱤᱫᱴᱮᱡ ᱫᱚ ᱥᱚᱦᱨᱟᱭ ᱯᱟᱨᱟᱵᱽ ᱠᱟᱱᱟ, ᱟᱨ ᱢᱤᱫᱴᱮᱡ ᱨᱚᱲ ᱠᱟᱱᱟ᱾ ᱚᱱᱟ ᱥᱚᱦᱨᱟᱭ ᱨᱚᱲ ᱵᱟ ᱥᱚᱦᱨᱟᱭ ᱯᱟᱨᱟᱵᱽ, ᱚᱠᱚᱭ ᱫᱚ ᱥᱚᱦᱨᱟᱭ ᱯᱮ ᱵᱩᱡᱷᱟᱹᱜᱼᱟ? ᱤᱧ ᱡᱟᱦᱟᱸ ᱦᱟᱯᱲᱟᱢ ᱠᱚᱠᱚ ᱞᱟᱹᱭ ᱟᱠᱟᱫᱤᱧᱟ, ᱥᱚᱦᱨᱟᱭ ᱯᱟᱨᱟᱵᱽ ᱫᱚᱠᱚ ᱢᱤᱛᱟᱹᱧᱟ, ᱱᱚᱣᱟ ᱫᱚ ᱜᱟᱹᱭ ᱠᱟᱰᱟ ᱠᱚᱣᱟᱜ ᱯᱟᱨᱟᱵᱽ ᱠᱟᱱᱟ ᱢᱮᱱᱛᱮ᱾ ᱤᱠᱷᱟᱹᱱ ᱤᱧ ᱛᱮᱦᱮᱧ ᱦᱟᱸᱜ ᱤᱧ ᱞᱟᱹᱭ ᱟᱯᱮᱭᱟ, ᱥᱚᱦᱨᱟᱭ ᱫᱚ ᱚᱠᱚᱭ ᱠᱚ ᱢᱮᱛᱟᱭᱟ᱾ ᱦᱳᱭ ᱪᱮ? ᱥᱚᱦᱨᱟᱭ ᱫᱚ ᱚᱠᱚᱭ ᱠᱚ ᱢᱮᱛᱟᱭᱟ? ᱢᱤᱫᱴᱮᱱ ᱥᱚᱦᱨᱟᱭ ᱥᱮᱨᱮᱧ ᱛᱟᱞᱟ ᱛᱮᱜᱮᱧ ᱞᱟᱹᱭ ᱟᱯᱮᱭᱟ᱾ ᱴᱷᱤᱠ, ᱢᱤᱫᱴᱮᱱ ᱥᱚᱦᱨᱟᱭ ᱥᱮᱨᱮᱧ ᱛᱟᱞᱟ ᱛᱮᱜᱮᱧ ᱞᱟᱹᱭ ᱟᱯᱮᱭᱟ᱾ ᱚᱱᱟ ᱦᱟᱸᱜ ᱵᱩᱡᱷᱟᱹᱣ ᱞᱟᱹᱜᱤᱫ ᱪᱮᱥᱴᱟᱭ ᱯᱮ᱾ ᱩᱢᱤᱱ ᱫᱤᱱ ᱫᱚ ᱥᱚᱦᱨᱟᱭ ᱫᱚ ᱛᱚᱠᱟ ᱨᱮᱪᱚᱢ ᱛᱟᱦᱮᱸ ᱠᱟᱱ, ᱛᱚᱠᱟ ᱨᱮᱪᱚᱢ ᱟᱸᱜᱟ ᱟᱹᱭᱩᱵ ᱞᱮᱱ᱾ ᱢᱟᱜᱽ ᱯᱷᱟᱹᱜᱩᱱ ᱵᱚᱸᱜᱟ ᱫᱚ ᱵᱷᱤᱛᱟᱹᱨ ᱚᱲᱟᱜ ᱰᱷᱩᱞᱟᱹ ᱨᱮ, ᱪᱟᱹᱛ ᱵᱟᱹᱭᱥᱟᱹᱠᱷ ᱡᱷᱮᱸᱴ ᱫᱚ ᱰᱷᱮᱞᱟᱠ ᱞᱟᱛᱟᱨ ᱨᱮ᱾ ᱟᱥᱟᱲ ᱥᱟᱱ ᱵᱚᱸᱜᱟ ᱫᱚ ᱵᱟᱹᱫᱽ ᱦᱩᱲᱩ ᱜᱟᱹᱪᱷᱤ ᱨᱮ, ᱵᱷᱟᱫᱚᱨ ᱫᱟᱸᱥᱟᱭ ᱥᱚᱦᱨᱟᱭ ᱫᱚ ᱛᱟᱞᱟ ᱴᱟᱺᱰᱤ ᱨᱮ᱾ ᱟᱸᱡᱚᱢ ᱠᱟᱛᱮ ᱯᱮ ᱵᱩᱡᱷᱟᱹᱣ ᱫᱟᱲᱮᱭᱟᱜᱼᱟ ᱪᱮ ᱵᱟᱝ? ᱢᱟᱜᱽ ᱯᱷᱟᱹᱜᱩᱱ ᱵᱚᱸᱜᱟ ᱫᱚ ᱵᱷᱤᱛᱟᱹᱨ ᱚᱲᱟᱜ ᱰᱷᱩᱞᱟᱹ ᱨᱮ, ᱪᱟᱹᱛ ᱵᱟᱹᱭᱥᱟᱹᱠᱷ ᱡᱷᱮᱸᱴ ᱫᱚ ᱰᱷᱮᱞᱟᱠ ᱞᱟᱛᱟᱨ ᱨᱮ, ᱟᱥᱟᱲ ᱥᱟᱱ ᱵᱚᱸᱜᱟ ᱫᱚ ᱵᱟᱹᱫᱽ ᱦᱩᱲᱩ ᱜᱟᱹᱪᱷᱤ ᱨᱮ, ᱵᱷᱟᱫᱚᱨ ᱫᱟᱸᱥᱟᱭ ᱥᱚᱦᱨᱟᱭ ᱫᱚ ᱛᱟᱞᱟ ᱴᱟᱺᱰᱤ ᱨᱮ᱾ ᱚᱠᱚᱭ ᱠᱟᱱᱟ ᱯᱮ ᱴᱷᱤᱠᱟᱹ ᱠᱮᱜᱼᱟ? ᱩᱱᱤ ᱫᱚ ᱦᱩᱲᱩ ᱠᱟᱱᱟ᱾ ᱢᱟᱜᱽ ᱯᱷᱟᱹᱜᱩᱱ ᱫᱚ ᱚᱠᱟᱨᱮ ᱛᱟᱦᱮᱱᱟ ᱢᱟᱥᱮ ᱞᱟᱹᱭ ᱯᱮ? ᱰᱷᱩᱞᱟᱹ ᱨᱮ ᱛᱟᱦᱮᱱᱟ᱾ ᱪᱟᱹᱛ ᱵᱟᱹᱭᱥᱟᱹᱠᱷ ᱡᱷᱮᱸᱴ ᱫᱚ ᱚᱠᱟᱨᱮ ᱛᱟᱦᱮᱱᱟ? ᱥᱤ ᱠᱟᱛᱮ ᱠᱚ ᱮᱨ ᱠᱟᱭᱟ᱾ ᱟᱨ ᱟᱥᱟᱲ ᱥᱟᱱ ᱵᱚᱸᱜᱟ ᱫᱚ ᱚᱠᱟᱨᱮ ᱛᱟᱦᱮᱱᱟ? ᱵᱟᱹᱫᱽ ᱦᱩᱲᱩ ᱜᱟᱹᱪᱷᱤ ᱨᱮ᱾ ᱵᱷᱟᱫᱚᱨ ᱫᱟᱸᱥᱟᱭ ᱥᱚᱦᱨᱟᱭ ᱫᱚ ᱛᱟᱞᱟ ᱴᱟᱺᱰᱤ ᱨᱮ, ᱢᱮᱱᱫᱚ ᱠᱷᱟᱹᱨᱟᱹᱭ ᱨᱮ ᱛᱟᱦᱮᱱᱟ᱾ ᱵᱩᱡᱷᱟᱹᱣ ᱠᱮᱜᱼᱟ ᱯᱮ? ᱥᱚᱦᱨᱟᱭ ᱚᱠᱚᱭ ᱠᱟᱱᱟ? ᱵᱟ, ᱞᱩᱠᱷᱤ ᱠᱟᱱᱟᱭ᱾ ᱚᱱᱟ ᱛᱮᱜᱮ ᱟᱭᱳ ᱦᱚᱲ ᱠᱚᱠᱚ ᱥᱮᱨᱮᱧᱟ, ᱪᱮᱫ ᱯᱮ ᱵᱟᱲᱟᱭᱟ? ᱥᱚᱦᱨᱟᱭ ᱟᱜᱷᱟᱬ ᱵᱚᱸᱜᱟ ᱞᱩᱠᱷᱤ ᱫᱟᱨᱟᱭ ᱠᱟᱱ, ᱦᱤᱨᱟᱹ ᱵᱟᱹᱛᱤ ᱞᱮᱠᱟᱭ ᱢᱟᱨᱥᱟᱞ ᱦᱤᱡᱩᱜ ᱠᱟᱱ᱾ ᱫᱩᱣᱟᱹᱨ ᱯᱤᱪᱷᱤ ᱜᱷᱟᱹᱨᱱᱤ ᱜᱮᱡ ᱜᱩᱨᱤᱡ ᱢᱮ, ᱵᱷᱤᱛᱟᱹᱨ ᱫᱩᱣᱟᱹᱨ ᱜᱷᱟᱹᱨᱱᱤ ᱞᱩᱸᱰᱟᱹ ᱚᱰᱚᱠ ᱢᱮ᱾ ᱫᱩᱣᱟᱹᱨ ᱯᱤᱪᱷᱤ ᱜᱷᱟᱹᱨᱱᱤ ᱵᱟᱹᱛᱤ ᱫᱚ ᱞᱟᱜᱟᱣ ᱢᱮ, ᱦᱤᱨᱟᱹ ᱵᱟᱹᱛᱤ ᱞᱮᱠᱟ ᱢᱟᱨᱥᱟᱞ᱾ ᱚᱱᱟ ᱛᱮᱜᱮ ᱩᱱ ᱡᱚᱦᱚᱜ ᱟᱡᱤᱡ ᱠᱤᱢᱤᱱ ᱦᱚᱸᱭ ᱢᱮᱛᱟᱭ ᱠᱟᱱᱟ᱾ ᱪᱮᱫ ᱮ ᱢᱮᱛᱟᱭ ᱠᱟᱱᱟ ᱵᱟᱲᱟᱭᱟᱯᱮ? ᱫᱩᱜᱚ ᱠᱤᱨᱤᱧ ᱨᱟᱹᱱᱤ ᱮᱱᱮᱡ ᱡᱚᱝ ᱢᱮ, ᱫᱩᱜᱚ ᱠᱤᱨᱤᱧ ᱨᱟᱹᱱᱤ ᱥᱮᱨᱮᱧ ᱡᱚᱝ ᱢᱮ, ᱦᱤᱨᱟᱹ ᱵᱟᱹᱛᱤ ᱞᱮᱠᱟ ᱢᱟᱨᱥᱟᱞ ᱛᱟᱞᱟᱨᱮ᱾ ᱧᱩᱛ ᱨᱮᱫᱚ ᱵᱟᱝᱜᱮ᱾ ᱪᱮᱫ ᱮ ᱢᱮᱛᱟᱫ ᱫᱮᱭᱟ? ᱢᱟᱨᱥᱟᱞ ᱛᱟᱞᱟᱨᱮ, ᱚᱨᱛᱷᱟᱛ ᱚᱱᱟ ᱛᱮᱨᱫᱮᱡ ᱢᱟᱨᱥᱟᱞ ᱨᱮ, ᱧᱩᱛ ᱨᱮᱫᱚ ᱵᱟᱝ᱾ ᱱᱚᱣᱟ ᱥᱮᱨᱮᱧ ᱜᱮ ᱞᱟᱹᱞᱟᱹᱭ ᱠᱟᱱᱟ, ᱤᱧ ᱫᱚ ᱵᱟᱹᱧ ᱞᱟᱹᱭᱮᱜᱼᱟ᱾ ᱟᱨᱦᱚᱸ ᱱᱚᱣᱟ ᱥᱮᱨᱮᱧ ᱦᱚᱸ ᱱᱚᱝᱠᱟ ᱜᱟᱱᱚᱜᱼᱟ᱾ ᱪᱮᱫ ᱞᱮᱠᱟ ᱜᱟᱱᱚᱜᱼᱟ ᱯᱮ ᱵᱟᱲᱟᱭᱟ? ᱫᱟᱸᱥᱟᱭ ᱥᱚᱦᱨᱟᱭ ᱵᱚᱸᱜᱟ ᱞᱩᱠᱷᱤ ᱫᱟᱨᱟᱭ ᱠᱟᱱ, ᱦᱤᱨᱟᱹ ᱵᱟᱹᱛᱤ ᱞᱮᱠᱟᱭ ᱢᱟᱨᱥᱟᱞ ᱦᱤᱡᱩᱜ ᱠᱟᱱ, ᱱᱚᱝᱠᱟ ᱥᱮᱨᱮᱧ ᱜᱟᱱᱚᱜᱼᱟ᱾ ᱢᱮᱱᱠᱷᱟᱱ ᱟᱵᱚᱨᱮᱱ ᱦᱟᱯᱲᱟᱢ ᱠᱚ ᱪᱮ ᱟᱭᱳ ᱦᱚᱲ ᱠᱚ ᱱᱚᱝᱠᱟ ᱵᱟᱠᱚ ᱥᱮᱨᱮᱧ ᱟᱠᱟᱫᱼᱟ᱾ ᱪᱮᱫ ᱠᱚ ᱥᱮᱨᱮᱧ ᱟᱠᱟᱫᱼᱟ? ᱥᱚᱦᱨᱟᱭ ᱟᱜᱷᱟᱬ ᱵᱚᱸᱜᱟ᱾ ᱫᱟᱸᱥᱟᱭ ᱥᱚᱦᱨᱟᱭ ᱠᱚ ᱥᱮᱨᱮᱧ ᱟᱠᱟᱫ ᱛᱮ? ᱪᱮᱫ ᱠᱚ ᱥᱮᱨᱮᱧ ᱟᱠᱟᱫᱼᱟ? ᱥᱚᱦᱨᱟᱭ ᱟᱜᱷᱟᱬ ᱵᱚᱸᱜᱟ ᱞᱩᱠᱷᱤ ᱫᱟᱨᱟᱭ ᱠᱟᱱ ᱦᱤᱨᱟᱹ ᱵᱟᱹᱛᱤ ᱞᱮᱠᱟ᱾ ᱚᱸᱰᱮ ᱠᱷᱚᱱ ᱜᱮ ᱯᱩᱥᱴᱟᱹᱜ ᱯᱮ, ᱫᱟᱸᱥᱟᱭ ᱵᱚᱸᱜᱟ ᱨᱮᱫᱚ ᱵᱟᱠᱚ ᱥᱚᱦᱨᱟᱭᱚᱜᱼᱟ᱾ ᱡᱩᱫᱤ ᱦᱩᱱᱟᱹᱝ ᱠᱚ ᱥᱚᱦᱨᱟᱭ ᱠᱚᱜᱼᱟ, ᱚᱱᱟ ᱜᱮᱠᱚ ᱥᱮᱨᱮᱧ ᱠᱮᱭᱟ᱾ ᱩᱱᱠᱩ ᱠᱚ ᱥᱮᱨᱮᱧ ᱠᱮᱭᱟ ᱪᱮᱫ? ᱫᱟᱸᱥᱟᱭ ᱥᱚᱦᱨᱟᱭ ᱵᱚᱸᱜᱟ ᱫᱟᱨᱟᱭ ᱠᱟᱱ᱾ ᱱᱚᱣᱟ ᱠᱚ ᱢᱮᱱ ᱠᱮᱭᱟ ᱪᱮ ᱵᱟᱝ? ᱤᱠᱷᱟᱹᱱ ᱡᱚᱠᱷᱚᱱ ᱵᱟᱠᱚ ᱥᱮᱨᱮᱧ ᱟᱠᱟᱜᱼᱟ, ᱵᱟ ᱵᱟᱵᱚ ᱥᱮᱨᱮᱧᱮᱜᱼᱟ, ᱚᱠᱟ ᱨᱮᱪᱚ ᱵᱟᱵᱚ ᱯᱩᱥᱴᱟᱹᱜ ᱠᱟᱱᱟ ᱡᱮ ᱫᱟᱸᱥᱟᱭ ᱵᱚᱸᱜᱟ ᱨᱮᱫᱚ ᱵᱟᱵᱚ ᱥᱚᱦᱨᱟᱭᱚᱜᱼᱟ᱾ ᱵᱩᱡᱷᱟᱹᱣ ᱠᱮᱜᱼᱟ ᱯᱮ? ᱱᱤᱛᱚᱜ ᱟᱫᱚ ᱡᱟᱦᱟᱸ ᱜᱮᱵᱚ ᱯᱟᱹᱨᱠᱟᱹᱣ ᱟᱠᱟᱱ, ᱚᱱᱟ ᱫᱚ ᱱᱤᱛᱚᱜ ᱵᱚ ᱪᱮᱫᱚᱜ ᱠᱟᱱᱟ᱾ ᱱᱚᱣᱟ ᱫᱚ ᱫᱩᱲᱩᱵ ᱢᱚᱛᱞᱚᱵ ᱫᱚ ᱟᱵᱚ ᱫᱚᱵᱚ ᱪᱮᱫᱚᱜ ᱠᱟᱱᱟ, ᱪᱮᱫᱚᱜ ᱠᱟᱱᱟ᱾ ᱚᱱᱟ ᱟᱞᱚ ᱯᱮ ᱜᱟᱞᱢᱟᱨᱟᱜᱼᱟ᱾ ᱚᱱᱟ ᱥᱚᱦᱨᱟᱭ ᱟᱹᱲᱟᱹ ᱢᱤᱫᱴᱮᱱ ᱵᱚ ᱪᱮᱫᱟ, ᱚᱱᱟ ᱵᱚ ᱥᱤᱢᱵᱲᱤᱭᱟ᱾ ᱚᱱᱟ ᱢᱤᱫᱴᱮᱡ ᱟᱹᱲᱟᱹ ᱢᱮᱱᱟᱜᱼᱟ ᱪᱮ ᱥᱚᱦᱨᱟᱭ? ᱦᱮᱸ? ᱢᱟᱱᱮ ᱥᱚᱵᱫᱚ ᱛᱟᱵᱚ ᱢᱤᱢᱤᱫᱴᱮᱡ ᱢᱮᱱᱟᱜᱼᱟ᱾ ᱟᱯᱮ ᱫᱚ ᱟᱨᱦᱚᱸ ᱢᱤᱫᱴᱮᱡ ᱚᱱᱟ ᱤᱭᱟᱹᱧ ᱞᱟᱹᱭ ᱟᱯᱮᱭᱟ, ᱥᱚᱦᱨᱟᱭ ᱱᱟᱦᱟᱜ᱾ ᱦᱮᱸ? ᱥᱚᱦᱚᱨ ᱯᱮ ᱟᱸᱡᱚᱢ ᱟᱠᱟᱫ? ᱚᱠᱚᱭ ᱠᱚ ᱵᱟᱝ ᱟᱸᱡᱚᱢ ᱟᱠᱟᱫ ᱵᱟᱵᱟ ᱦᱚᱲ ᱠᱚ? ᱥᱚᱦᱚᱨ? ᱥᱚᱦᱚᱨ, ᱚᱱᱟ ᱨᱮᱭᱟᱜ ᱩᱞᱴᱟᱹ ᱥᱚᱵᱚᱫ ᱫᱚ ᱦᱩᱭᱩᱜ ᱠᱟᱱᱟ ᱦᱚᱥᱚᱨ᱾ ᱥᱚᱦᱚᱨ ᱨᱮᱭᱟᱜ ᱩᱞᱴᱟᱹ ᱥᱟᱵᱟᱫ ᱫᱚ ᱦᱩᱭᱩᱜ ᱠᱟᱱᱟ ᱦᱚᱥᱚᱨ᱾ ᱡᱟᱦᱟᱸ ᱛᱤᱱ ᱨᱮ ᱚᱲᱟᱜ ᱠᱚᱠᱚ ᱫᱟᱞᱚᱵᱟ, ᱢᱟᱭᱟ ᱚᱱᱟ ᱵᱟᱛᱟ ᱥᱚᱦᱚᱨ ᱜᱚᱫ ᱠᱟᱜ ᱢᱮ, ᱚᱱᱠᱟ ᱠᱚ ᱢᱮᱱᱟ ᱪᱮ? ᱵᱩᱡᱷᱟᱹᱣ ᱠᱮᱜᱼᱟ ᱯᱮ? ᱥᱚᱦᱚᱨ ᱫᱚ ᱱᱚᱜᱼᱚᱭ, ᱱᱚᱜᱼᱚᱭ ᱤᱧ ᱥᱚᱦᱚᱨ ᱠᱮᱜᱼᱟ᱾ ᱱᱚᱣᱟ ᱫᱚ ᱪᱮᱫ ᱤᱧ ᱥᱚᱦᱚᱨ ᱠᱮᱜᱼᱟ? ᱱᱚᱣᱟ ᱫᱚ ᱠᱚᱞᱚᱢᱤᱧ ᱥᱚᱦᱚᱨ ᱠᱮᱜᱼᱟ᱾ ᱪᱮᱫ ᱤᱧ ᱥᱚᱦᱚᱨ ᱠᱮᱜᱼᱟ? ᱟᱨ ᱩᱱᱤ ᱵᱟᱵᱟ ᱦᱚᱲ ᱫᱚ ᱮᱱᱟᱝ ᱫᱚ ᱪᱮᱫ ᱮ? ᱵᱟᱛᱟᱭ ᱥᱚᱦᱚᱨ ᱠᱮᱜᱼᱟ᱾ ᱟᱫᱚ ᱱᱚᱰᱮ ᱠᱩᱠᱞᱤ ᱦᱤᱡᱩᱜᱼᱟ, ᱚᱠᱚᱭᱮ ᱥᱚᱦᱚᱨᱟ ᱟᱨ ᱪᱮᱫ ᱮ ᱥᱚᱦᱚᱨᱟ? ᱱᱟ ᱟᱹᱲᱟᱹ ᱜᱮ ᱱᱟᱦᱟᱜ ᱥᱚᱦᱚᱨᱟᱭ᱾ ᱪᱮᱫ ᱤᱧ ᱢᱮᱱᱮᱜᱼᱟ? ᱥᱚᱦᱚᱨᱟᱭ᱾ ᱪᱮᱫ ᱮ ᱥᱚᱦᱚᱨᱟ? ᱚᱠᱚᱭᱮ ᱥᱚᱦᱚᱨᱟ? ᱩᱱᱤ ᱩᱱᱤ ᱜᱮ᱾ ᱩᱱᱤ ᱞᱟᱹᱭᱟᱫ ᱯᱮ ᱫᱚ ᱞᱩᱠᱷᱤ, ᱩᱱᱤ ᱩᱱᱤ ᱦᱩᱲᱩ ᱜᱮ᱾ ᱡᱟᱦᱟᱸ ᱛᱤᱱ ᱨᱮ ᱚᱱᱟ ᱥᱤᱨᱡᱚᱱ ᱛᱟᱞᱟᱨᱮ, ᱥᱟᱪᱟᱨᱦᱮᱫ ᱛᱟᱞᱟᱨᱮ ᱱᱤᱛᱚᱜ ᱜᱚᱴᱟ ᱵᱟᱹᱫᱽ ᱵᱟᱹᱭᱦᱟᱹᱲᱮᱢ ᱧᱮᱞ ᱠᱷᱟᱱ, ᱩᱱᱤ ᱜᱮ ᱧᱮᱞ ᱧᱟᱢᱚᱜᱼᱟᱭ᱾ ᱚᱱᱟ ᱦᱩᱲᱩ ᱜᱮᱞᱮ ᱡᱟᱦᱟᱸ ᱛᱤᱱ ᱨᱮ ᱪᱚᱴ ᱥᱮᱫ ᱥᱚᱦᱚᱨ ᱨᱟᱠᱟᱵ ᱪᱟᱵᱟ ᱠᱚᱜᱼᱟ, ᱩᱱᱤ ᱚᱱᱟ ᱪᱟᱸᱫᱚ ᱫᱚᱠᱚ ᱢᱮᱛᱟᱜᱼᱟ ᱥᱚᱦᱨᱟᱭ᱾ ᱪᱟᱸᱫᱚ ᱯᱮ ᱧᱟᱢ ᱠᱮᱜᱼᱟ? ᱚᱠᱟ ᱫᱚ ᱥᱚᱦᱨᱟᱭ ᱪᱟᱸᱫᱚ ᱠᱚ ᱢᱮᱛᱟᱜᱼᱟ ᱢᱮᱱᱛᱮ? ᱡᱟᱦᱟᱸ ᱪᱟᱸᱫᱚ ᱨᱮ ᱵᱟᱹᱫᱽ ᱦᱩᱲᱩ, ᱟᱵᱚ ᱫᱚ ᱯᱟᱹᱦᱤᱞ ᱫᱚ ᱪᱮᱫ ᱪᱮᱠᱟᱜᱼᱟ? ᱨᱟᱣᱟᱞ ᱦᱩᱲᱩ, ᱵᱟᱹᱭᱦᱟᱹᱲ ᱦᱩᱲᱩ, ᱱᱚᱜᱼᱚ ᱱᱚᱝᱠᱟ ᱵᱟᱨ ᱵᱷᱟᱜᱽ ᱛᱮᱠᱚ ᱦᱟᱹᱴᱤᱧ ᱞᱮᱫ ᱛᱟᱦᱮᱸᱫ᱾ ᱨᱟᱣᱟᱞ ᱦᱩᱲᱩ ᱫᱚᱢ ᱤᱨ ᱦᱩᱭᱟ, ᱵᱟᱹᱭᱦᱟᱹᱲ ᱦᱩᱲᱩ ᱫᱚ ᱜᱮᱞᱮ ᱪᱟᱵᱟ ᱠᱚᱜᱼᱟ᱾ ᱚᱱᱮ ᱚᱱᱟ ᱚᱠᱛᱚ ᱨᱮᱫᱚ ᱠᱚ ᱢᱮᱛᱟᱜᱼᱟ ᱥᱚᱦᱨᱟᱭ ᱪᱟᱸᱫᱚ᱾ ᱟᱨ ᱫᱟᱸᱥᱟᱭ ᱛᱟᱭᱚᱢᱮ ᱦᱩᱭ ᱠᱚᱜ ᱢᱟ᱾ ᱪᱮᱫ ᱛᱟᱭᱚᱢᱮ ᱦᱩᱭ ᱠᱚᱜ ᱢᱟ? ᱫᱟᱸᱥᱟᱭ ᱛᱟᱭᱚᱢᱮ ᱦᱩᱭ ᱠᱚᱜ ᱢᱟ᱾ ᱟᱨ ᱵᱟᱹᱫᱽ ᱨᱮ ᱦᱩᱲᱩ ᱡᱚᱛᱚ ᱪᱚᱴ ᱥᱮᱫ ᱥᱚᱦᱚᱨ ᱨᱟᱠᱟᱵ ᱪᱟᱵᱟ ᱠᱚᱜ᱾ ᱚᱱᱮ ᱚᱱᱟ ᱪᱟᱸᱫᱚ ᱫᱚᱠᱚ ᱢᱮᱛᱟᱜᱼᱟ ᱥᱚᱦᱚᱨᱟᱭ᱾ ᱚᱠᱚᱭ ᱥᱚᱦᱚᱨ ᱠᱮᱜᱼᱟ ᱯᱮ ᱴᱷᱤᱠᱟᱹ ᱠᱮᱜᱼᱟ ᱛᱚ? ᱥᱚᱦᱚᱨᱟᱭ᱾ ᱩᱱᱤ ᱜᱮ ᱥᱚᱦᱚᱨᱟᱭ᱾ ᱥᱚᱦᱨᱟᱭ ᱯᱮ ᱯᱩᱥᱴᱟᱹᱣ ᱩᱛᱟᱹᱨ ᱮᱱᱟ ᱚᱠᱚᱭ ᱠᱟᱱᱟᱭ? ᱮᱠᱫᱚᱢ ᱦᱩᱲᱩ ᱩᱛᱟᱹᱨ ᱠᱟᱱᱟᱭ᱾ ᱟᱨ ᱮᱴᱟᱜ ᱜᱟᱹᱭ ᱠᱟᱰᱟ ᱫᱚ ᱟᱞᱚᱯᱮ ᱩᱭᱦᱟᱹᱨᱚᱜᱼᱟ᱾ ᱥᱚᱦᱨᱟᱭ ᱫᱚ ᱩᱱᱤ ᱩᱱᱤ ᱠᱟᱱᱟᱭ᱾ ᱴᱷᱤᱠᱟᱹ ᱠᱮᱜᱼᱟ ᱯᱮ? ᱱᱚᱣᱟ ᱠᱟᱛᱷᱟ ᱚᱠᱚᱭ ᱢᱟᱲᱟᱝ ᱨᱮᱠᱚ ᱞᱟᱹᱭᱟᱫ ᱯᱮ ᱛᱟᱦᱮᱸᱫ? ᱤᱧ ᱡᱟᱦᱟᱸ ᱞᱮᱠᱟ ᱠᱚ ᱞᱟᱹᱭᱟᱫ ᱫᱤᱧ ᱛᱟᱦᱮᱸᱫ, ᱟᱯᱮ ᱦᱚᱸ ᱚᱱᱠᱟ ᱜᱮᱠᱚ ᱞᱟᱹᱭ ᱟᱠᱟᱫ ᱯᱮᱭᱟ᱾ ᱟᱵᱚ ᱫᱚ ᱯᱨᱚᱠᱨᱤᱛᱤ ᱵᱚᱸᱜᱟ ᱦᱚᱲ ᱠᱟᱱᱟ ᱵᱚ᱾ ᱚᱱᱟ ᱥᱟᱪᱟᱨᱦᱮᱫ ᱧᱮᱞ ᱠᱟᱛᱮ ᱵᱚ ᱵᱚᱸᱜᱟᱜᱼᱟ᱾ ᱡᱟᱦᱟᱸ ᱵᱚᱱ ᱧᱮᱞ ᱧᱟᱢᱮᱫ ᱫᱚ, ᱫᱷᱤᱨᱤ ᱫᱟᱨᱮ, ᱚᱛ ᱦᱟᱥᱟ, ᱦᱚᱭ ᱥᱤᱛᱩᱝ, ᱱᱚᱣᱟ ᱠᱚ ᱧᱮᱞ ᱠᱟᱛᱮ ᱵᱚ ᱵᱚᱸᱜᱟᱜᱼᱟ᱾ ᱡᱟᱦᱟᱸ ᱛᱤᱱ ᱵᱷᱳᱨ ᱚᱱᱟ ᱨᱮᱱᱟᱜ ᱱᱟᱥᱮᱱᱟᱜ ᱢᱮᱥᱟ ᱧᱚᱜ ᱠᱟᱛᱮ, ᱚᱱᱟ ᱵᱟᱦᱟ ᱥᱚᱦᱨᱟᱭ ᱠᱤᱱ ᱢᱮᱱᱮᱫᱼᱟ, ᱛᱚ ᱢᱮᱥᱟ ᱧᱚᱜ ᱠᱟᱛᱮ ᱞᱟᱹᱭ ᱟᱯᱮᱭᱟ᱾ ᱡᱟᱦᱟᱸ ᱛᱤᱱ ᱨᱮ ᱥᱟᱨᱡᱚᱢ ᱫᱟᱨᱮ ᱨᱮ, ᱟᱵᱚᱣᱟᱜ ᱫᱚ ᱫᱷᱚᱨᱚᱢ ᱫᱟᱨᱮ ᱫᱚ ᱦᱩᱭᱩᱜ ᱠᱟᱱᱟ ᱥᱟᱨᱡᱚᱢ ᱫᱟᱨᱮ, ᱵᱩᱡᱷᱟᱹᱣ ᱠᱮᱜᱼᱟ ᱯᱮ? ᱚᱱᱟ ᱫᱟᱨᱮ ᱨᱮ ᱡᱟᱦᱟᱸ ᱛᱤᱱ ᱨᱮ ᱟᱹᱣᱨᱤ ᱵᱟᱦᱟᱜᱼᱟ, ᱚᱱᱟ ᱪᱟᱸᱫᱚ ᱨᱮᱫᱚ ᱵᱟᱦᱟ ᱵᱚᱸᱜᱟ ᱫᱚ ᱵᱟᱭ ᱦᱩᱭᱩᱜᱼᱟ᱾ ᱚᱱᱟ ᱵᱟᱦᱟ ᱞᱮᱱ ᱮᱱᱟᱝ ᱜᱮ ᱵᱟᱦᱟ ᱵᱚᱸᱜᱟ ᱢᱮᱱᱛᱮ ᱵᱚ ᱫᱚᱥᱮᱭᱟ, ᱟᱨ ᱩᱱ ᱡᱚᱦᱚᱜ ᱚᱱᱟ ᱵᱚ ᱧᱟᱢ ᱛᱮ ᱚᱱᱟ ᱵᱚ ᱵᱚᱸᱜᱟᱜᱼᱟ᱾ ᱴᱷᱤᱠ ᱚᱱᱠᱟ ᱜᱮ ᱚᱱᱟ ᱥᱚᱦᱨᱟᱭ ᱪᱟᱸᱫᱚ ᱨᱮᱦᱚᱸ ᱱᱩᱜᱼᱩ ᱱᱩᱭ ᱵᱚ ᱧᱟᱢᱮ ᱠᱟᱱᱛᱮ ᱩᱱᱤ ᱵᱚ ᱵᱚᱸᱜᱟᱭᱮ ᱠᱟᱱᱟ᱾ ᱟᱵᱚ ᱫᱚ ᱪᱟᱸᱫᱚ ᱯᱤᱪᱷᱤ, ᱚᱱᱟᱛᱮ ᱧᱩᱛᱩᱢ ᱢᱮᱱᱟᱜᱼᱟ, ᱚᱱᱟ ᱪᱟᱸᱫᱚ ᱨᱮᱵᱚ ᱵᱚᱸᱜᱟᱜ ᱠᱟᱱᱛᱮ ᱚᱱᱟ ᱵᱚᱸᱜᱟ ᱵᱚ ᱢᱮᱛᱟᱜ ᱠᱟᱱᱟ᱾ ᱪᱟᱸᱫᱚ ᱯᱮ ᱧᱟᱢ ᱠᱮᱜᱼᱟ, ᱦᱮᱸ? ᱫᱟᱸᱥᱟᱭ ᱛᱟᱭᱚᱢ ᱡᱟᱦᱟᱸᱭ ᱦᱮᱡ ᱮᱱᱟ ᱟᱨ ᱚᱠᱟ ᱞᱮᱠᱟᱨᱮ ᱧᱩᱛᱩᱢ ᱮᱱᱟ, ᱚᱱᱟ ᱪᱟᱸᱫᱚ ᱨᱮ ᱡᱟᱦᱟᱸ ᱵᱚ ᱵᱚᱸᱜᱟᱜᱼᱟ, ᱚᱱᱟ ᱫᱚᱠᱚ ᱢᱮᱛᱟᱜᱼᱟ ᱥᱚᱦᱨᱟᱭ ᱵᱚᱸᱜᱟ᱾ ᱟᱨ ᱢᱤᱫᱴᱮᱡ ᱫᱚ ᱥᱚᱦᱨᱟᱭ ᱯᱟᱨᱟᱵᱽ᱾ ᱵᱩᱡᱷᱟᱹᱣ ᱠᱟᱜ ᱯᱮ ᱱᱟᱦᱟᱜ᱾ ᱟᱯᱮ ᱟᱨᱦᱚᱸ ᱯᱮ ᱠᱚᱱᱯᱷᱤᱭᱩᱡᱚᱜᱼᱟ ᱱᱟᱦᱟᱜ ᱱᱚᱰᱮ, ᱢᱟᱱᱮ ᱠᱚᱲᱟ ᱦᱚᱲ ᱠᱚ ᱢᱮᱱᱟᱜ ᱠᱚᱣᱟ᱾ ᱢᱤᱫᱴᱮᱡ ᱪᱟᱸᱫᱚ ᱨᱮᱭᱟᱜ ᱰᱮᱯᱷᱤᱱᱮᱥᱚᱱ ᱫᱚ ᱢᱩᱞᱩᱜ ᱠᱷᱚᱱ ᱟᱢᱵᱟᱵᱟᱹᱥᱭᱟᱹ, ᱟᱡᱟᱜ ᱰᱤᱭᱩᱨᱮᱥᱚᱱ ᱫᱚ 30 ᱫᱤᱱ᱾ ᱤᱠᱷᱟᱹᱱ ᱯᱟᱨᱟᱵᱽ ᱫᱚ 5 ᱢᱟᱦᱟ᱾ ᱟᱫᱚ ᱦᱟᱹᱱᱤ ᱥᱟᱞᱟᱜ ᱱᱟᱹᱭᱮᱢ ᱢᱮᱥᱟᱭ ᱠᱷᱟᱱ ᱫᱚ ᱵᱟᱭ ᱜᱟᱯᱟᱱᱟ᱾ ᱥᱚᱦᱨᱟᱭ ᱪᱟᱸᱫᱚ ᱫᱚ 30 ᱫᱤᱱ, ᱥᱚᱦᱨᱟᱭ ᱯᱟᱨᱟᱵᱽ ᱫᱚ 5 ᱫᱤᱱ, ᱟᱨ ᱥᱚᱦᱨᱟᱭ ᱵᱚᱸᱜᱟ ᱫᱚ 3 ᱫᱤᱱ᱾ ᱵᱩᱡᱷᱟᱹᱣ ᱠᱮᱜᱼᱟ ᱛᱚ ᱯᱮ ᱪᱮ ᱵᱟᱯᱮ ᱵᱩᱡᱷᱟᱹᱣ ᱞᱟ? ᱢᱤᱫᱴᱮᱡ ᱪᱟᱸᱫᱚ ᱫᱚ 30 ᱫᱤᱱ, ᱥᱚᱦᱨᱟᱭ ᱪᱟᱸᱫᱚ ᱫᱚ 30 ᱫᱤᱱ, ᱥᱚᱦᱨᱟᱭ ᱯᱟᱨᱟᱵᱽ ᱫᱚ, ᱥᱚᱦᱨᱟᱭ ᱵᱚᱸᱜᱟ ᱫᱚ ᱪᱮᱫ ᱪᱮᱫ ᱵᱚ ᱵᱚᱸᱜᱟᱜᱼᱟ? ᱜᱚᱴ ᱨᱮᱵᱚ ᱵᱚᱸᱜᱟᱜᱼᱟ, ᱜᱚᱲᱟ ᱨᱮᱵᱚ ᱵᱚᱸᱜᱟᱜᱼᱟ, ᱟᱨ ᱰᱟᱦᱟᱨ ᱨᱮᱵᱚ ᱵᱚᱸᱜᱟᱜᱼᱟ, ᱢᱮᱱᱫᱚ ᱠᱷᱩᱱᱴᱟᱹᱣ ᱡᱚᱦᱚᱜ ᱵᱚ ᱵᱚᱸᱜᱟᱜᱼᱟ᱾ ᱵᱩᱡᱷᱟᱹᱣ ᱠᱮᱜᱼᱟ ᱯᱮ? ᱟᱨ ᱚᱱᱟ ᱛᱟᱭᱚᱢ ᱡᱟᱦᱟᱸ ᱠᱚ ᱛᱟᱦᱮᱸᱭᱮᱱᱟ, ᱯᱮᱴᱮᱡ ᱞᱟᱹᱯᱩᱜ ᱠᱚ, ᱡᱟᱡᱽᱞᱮ ᱠᱚ, ᱚᱱᱟ ᱫᱚ ᱵᱚᱸᱜᱟ ᱵᱩᱨᱩ ᱫᱚ ᱵᱟᱝ ᱠᱟᱱᱟ, ᱚᱱᱟ ᱫᱚ ᱮᱱᱮᱡ ᱥᱮᱨᱮᱧ, ᱡᱚᱢ ᱧᱩ, ᱨᱟᱹᱥᱠᱟᱹ ᱨᱚᱢᱚᱡᱽ ᱠᱟᱱᱟ᱾ ᱚᱱᱟ ᱠᱷᱟᱹᱛᱤᱨ ᱛᱮ ᱯᱟᱨᱟᱵᱽ ᱵᱚ ᱢᱮᱥᱟᱜ ᱠᱟᱱᱟ᱾ ᱱᱚᱣᱟ ᱡᱚᱛᱚ ᱢᱮᱥᱟ ᱞᱮᱱᱠᱷᱟᱱ ᱫᱚ 5 ᱢᱟᱦᱟ ᱦᱩᱭᱩᱜᱼᱟ, ᱟᱫᱚ ᱥᱚᱦᱨᱟᱭ ᱯᱟᱨᱟᱵᱽ ᱵᱚ ᱢᱮᱛᱟᱜᱼᱟ᱾ ᱢᱤᱫᱴᱮᱡ ᱛᱮ ᱟᱯᱮ ᱡᱮᱛᱮ ᱟᱭᱳ ᱦᱚᱲ ᱠᱚᱯᱮ ᱫᱩᱲᱩᱵ ᱟᱠᱟᱱᱟ, ᱜᱤᱫᱽᱨᱟᱹ ᱠᱚᱠᱚ ᱫᱩᱲᱩᱵ ᱟᱠᱟᱱᱟ, ᱵᱩᱡᱷᱟᱹᱣ ᱞᱟᱹᱜᱤᱫ ᱛᱤᱧ ᱨᱚᱲᱮᱫᱼᱟ, ᱱᱚᱰᱮ ᱫᱚ ᱵᱷᱟᱥᱚᱱ ᱢᱟᱨᱟᱣ ᱫᱚ ᱵᱟᱹᱧ ᱦᱮᱡ ᱟᱠᱟᱱᱟ᱾ ᱱᱤᱛᱚᱜ ᱯᱮ ᱠᱞᱤᱭᱟᱨ ᱮᱱᱟ, ᱪᱟᱸᱫᱚ ᱯᱮ ᱧᱟᱢ ᱠᱮᱜᱼᱟ, ᱵᱚᱸᱜᱟ ᱦᱚᱸᱯᱮ ᱧᱟᱢ ᱠᱮᱫ ᱠᱚᱣᱟ᱾ ᱦᱮᱸ, ᱛᱤᱱᱟᱹᱜ ᱫᱤᱱ ᱯᱮ ᱵᱚᱸᱜᱟᱜᱼᱟ? ᱦᱮᱸ, 3 ᱫᱤᱱ᱾ ᱟᱫᱚ ᱟᱵᱚ ᱢᱟᱵᱚ ᱯᱚᱦᱚᱴ ᱟᱠᱟᱱᱟ᱾ ᱪᱮᱫ ᱵᱚ ᱯᱚᱦᱚᱴ ᱟᱠᱟᱱᱟ? ᱟᱵᱚ ᱫᱚ ᱱᱚᱝᱠᱟ ᱵᱚ ᱯᱚᱦᱚᱴ ᱟᱠᱟᱱᱟ, ᱡᱟᱦᱟᱸ ᱜᱮ ᱫᱤᱥᱚᱢ ᱨᱮ ᱜᱟᱞᱢᱟᱨᱟᱣ ᱠᱚᱧ ᱟᱸᱡᱚᱢ ᱠᱚᱣᱟ, ᱤᱧᱟᱹᱜ ᱞᱩᱛᱩᱨ ᱨᱮ ᱛᱟᱠᱮᱨᱚᱜᱼᱟ, ᱟᱵᱚ ᱫᱚ ᱟᱸᱵᱟᱵᱟᱹᱥᱭᱟᱹ ᱵᱚ ᱥᱚᱦᱨᱟᱭᱚᱜᱼᱟ ᱪᱮ ᱠᱩᱱᱟᱹᱢᱤ ᱨᱮᱵᱚ ᱥᱚᱦᱨᱟᱭᱚᱜᱼᱟ᱾ ᱩᱱᱠᱩ ᱡᱮ ᱱᱩᱱᱟᱹᱜ ᱠᱚ ᱞᱮᱞᱦᱟ ᱦᱚᱧ ᱯᱚᱥᱚᱸᱫᱟ᱾ ᱮ ᱵᱷᱟᱹᱭ, ᱞᱟᱹᱭ ᱯᱮ, ᱫᱟᱸᱥᱟᱭ ᱵᱚᱸᱜᱟ ᱵᱚ ᱥᱚᱦᱨᱟᱭᱚᱜᱼᱟ ᱪᱮ ᱥᱚᱦᱨᱟᱭ ᱵᱚᱸᱜᱟ ᱨᱮᱵᱚ ᱥᱚᱦᱨᱟᱭᱚᱜᱼᱟ? ᱱᱚᱣᱟ ᱯᱩᱥᱴᱟᱹᱣ ᱯᱮ ᱯᱷᱟᱥᱴ᱾ ᱟᱸᱵᱟᱵᱟᱹᱥᱭᱟᱹ ᱠᱩᱱᱟᱹᱢᱤ ᱠᱟᱛᱷᱟ ᱫᱚ ᱱᱚᱰᱮ ᱫᱚ ᱵᱟᱭ ᱨᱟᱠᱟᱵ ᱠᱟᱱᱟ᱾ ᱠᱟᱛᱷᱟ ᱫᱚ ᱨᱟᱠᱟᱵ ᱠᱟᱱᱟ, ᱟᱵᱚ ᱫᱟᱸᱥᱟᱭ ᱵᱚᱸᱜᱟ ᱨᱮᱵᱚ ᱥᱚᱦᱨᱟᱭᱚᱜᱼᱟ ᱪᱮ ᱥᱚᱦᱨᱟᱭ ᱵᱚᱸᱜᱟ ᱨᱮᱵᱚ ᱥᱚᱦᱨᱟᱭᱚᱜᱼᱟ? ᱵᱟᱦᱟ ᱵᱚᱸᱜᱟ ᱨᱮᱵᱚ ᱵᱟᱦᱟᱜᱼᱟ ᱪᱮ ᱢᱟᱜᱽ ᱵᱚᱸᱜᱟ ᱨᱮᱵᱚ ᱵᱟᱦᱟᱜᱼᱟ? ᱱᱚᱜᱼᱚ ᱱᱟ ᱯᱩᱥᱴᱟᱹᱣ ᱞᱟᱹᱠᱛᱤ ᱠᱟᱱᱟ᱾ ᱟᱫᱚ ᱟᱵᱚᱨᱮᱱ ᱦᱚᱲ, ᱟᱵᱚ ᱫᱚ ᱵᱟᱝᱟ, ᱡᱚᱛᱚ ᱥᱟᱱᱛᱟᱲ ᱜᱮ ᱚᱱᱟ ᱵᱟᱠᱚ ᱯᱩᱥᱴᱟᱹᱣ ᱴᱷᱤᱠ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱪᱟᱸᱫᱚ ᱞᱮᱠᱷᱟ ᱱᱚᱝᱠᱟ ᱢᱮᱱᱟᱜᱼᱟ, ᱢᱟᱜᱽ ᱵᱚᱸᱜᱟ ᱨᱮᱜᱮ ᱢᱟᱜᱮᱢ ᱵᱚᱸᱜᱟᱜᱼᱟ, ᱵᱟᱦᱟ ᱵᱚᱸᱜᱟ ᱨᱮᱜᱮ ᱵᱟᱦᱟᱢ ᱵᱚᱸᱜᱟᱜᱼᱟ, ᱥᱚᱦᱨᱟᱭ ᱵᱚᱸᱜᱟ ᱨᱮᱜᱮ ᱥᱚᱦᱨᱟᱭᱮᱢ ᱵᱚᱸᱜᱟᱜᱼᱟ᱾ ᱱᱚᱜᱼᱚ ᱱᱚᱣᱟ ᱯᱟᱨᱟᱵᱽ ᱯᱩᱱᱟᱹᱭ ᱠᱚ ᱡᱚᱠᱷᱚᱱ ᱵᱟᱠᱚ ᱵᱩᱡᱷᱟᱹᱣ ᱫᱟᱲᱮᱭᱟᱜ ᱠᱟᱱᱟ ᱟᱵᱚᱨᱮᱱ ᱦᱚᱲ, ᱱᱩᱠᱩ ᱠᱚᱲᱟ ᱜᱤᱫᱽᱨᱟᱹ ᱠᱚ ᱡᱟᱦᱟᱸ ᱛᱤᱱᱨᱮ ᱱᱚᱣᱟ ᱟᱹᱛᱩ ᱪᱤᱨᱜᱟᱹᱞ ᱫᱩᱯᱲᱩᱵ ᱠᱚ ᱪᱟᱞᱟᱜ ᱠᱟᱱᱟ, ᱚᱱᱟ ᱟᱹᱛᱩ ᱟᱠᱷᱲᱟ ᱠᱟᱛᱷᱟ ᱠᱚ ᱜᱟᱞᱢᱟᱨᱟᱜ ᱠᱟᱱᱟ, ᱢᱟᱹᱡᱷᱤ ᱯᱟᱨᱜᱟᱱᱟ ᱥᱤᱥᱴᱮᱢ ᱠᱚ ᱜᱟᱞᱢᱟᱨᱟᱜ ᱠᱟᱱᱟ, ᱟᱨ ᱱᱚᱜᱼᱚᱭ ᱥᱚᱝᱵᱤᱫᱷᱟᱱ ᱠᱟᱛᱷᱟ ᱠᱚᱠᱚ ᱜᱟᱞᱢᱟᱨᱟᱜ ᱠᱟᱱᱟ᱾ ᱟᱫᱚ ᱚᱱᱟ ᱛᱟᱞᱟ ᱨᱮᱜᱮ ᱚᱱᱮ ᱡᱮ ᱥᱚᱝᱵᱤᱫᱷᱟᱱ ᱠᱚ, ᱟᱹᱛᱩ ᱫᱤᱥᱚᱢ ᱢᱟᱹᱡᱷᱤ ᱯᱟᱨᱜᱟᱱᱟ ᱥᱤᱥᱴᱮᱢ ᱠᱚ ᱜᱟᱞᱢᱟᱨᱟᱜ ᱛᱟᱞᱟ ᱨᱮᱜᱮ ᱤᱧ ᱡᱚᱠᱷᱚᱱ ᱟᱠᱚ ᱛᱩᱞᱩᱡ ᱠᱚ ᱦᱚᱦᱚᱣᱟᱹᱧᱟ, "ᱫᱮᱞᱟ ᱟᱢ ᱦᱚᱸ ᱦᱤᱡᱩᱜ ᱢᱮ ᱟᱨ ᱟᱢᱟᱜ ᱠᱟᱛᱷᱟ ᱫᱤᱥᱚᱢ ᱛᱟᱞᱟᱨᱮ ᱞᱟᱹᱭ ᱟᱠᱚ ᱢᱮ᱾" ᱟᱨ ᱱᱚᱣᱟ ᱫᱚ ᱤᱧᱟᱹᱜ ᱠᱟᱛᱷᱟ ᱫᱚ ᱵᱟᱝ ᱠᱟᱱᱟ, ᱯᱩᱥᱴᱟᱹᱣ ᱮᱱᱟ ᱛᱚᱯᱮ? ᱟᱵᱚ ᱡᱚᱛᱚ ᱥᱟᱱᱛᱟᱲ ᱜᱮ ᱱᱚᱝᱠᱟ ᱵᱚ ᱨᱚᱲᱟ, ᱨᱚᱲ ᱜᱮᱭᱟ ᱪᱮ ᱵᱚ? ᱫᱟᱸᱥᱟᱭ ᱦᱚᱸᱵᱚ ᱨᱚᱲ ᱜᱮᱭᱟ, ᱥᱚᱦᱨᱟᱭ ᱦᱚᱸᱵᱚ ᱨᱚᱲ ᱜᱮᱭᱟ᱾ ᱱᱚᱣᱟ ᱫᱚ ᱤᱧᱟᱹᱜ ᱠᱟᱛᱷᱟ ᱫᱚ ᱵᱟᱝ ᱠᱟᱱᱟ᱾ ᱚᱱᱟᱛᱮ ᱱᱚᱜᱼᱚᱭ ᱡᱮ ᱟᱯᱟᱫ ᱟᱠᱟᱱ ᱠᱷᱟᱹᱛᱤᱨ ᱛᱮ ᱢᱤᱫ ᱫᱷᱟᱣ ᱵᱷᱟᱨᱚᱛ ᱡᱟᱠᱟᱛ ᱨᱤᱱ ᱥᱟᱱᱛᱟᱲ 1977 ᱨᱮ ᱵᱮᱛᱠᱩᱸᱫᱽᱨᱤ ᱰᱟᱹᱦᱤ ᱨᱮ ᱯᱟᱨᱟᱵᱽ ᱯᱩᱱᱟᱹᱭ ᱠᱚᱠᱚ ᱴᱷᱟᱹᱣᱠᱟᱹ ᱜᱚᱴᱟ ᱟᱠᱟᱫᱼᱟ᱾ ᱚᱠᱟᱨᱮ? ᱦᱟᱱᱟ, ᱚᱱᱟ ᱫᱚ ᱵᱮᱝᱜᱚᱞ ᱨᱮᱭᱟᱜ ᱵᱮᱛᱠᱩᱸᱫᱽᱨᱤ ᱰᱟᱹᱦᱤ ᱨᱮ, 1977 ᱨᱮ᱾ ᱚᱸᱰᱮ ᱡᱟᱦᱟᱸ ᱛᱤᱱ ᱨᱮᱠᱚ ᱫᱩᱲᱩᱵ ᱞᱮᱱᱟ, ᱩᱱ ᱡᱚᱦᱚᱜ ᱱᱚᱣᱟ ᱥᱚᱦᱨᱟᱭ ᱠᱟᱛᱷᱟ ᱠᱚ ᱡᱚᱛᱚ ᱯᱟᱨᱟᱵᱽ ᱜᱮᱠᱚ ᱜᱟᱯᱟᱞᱢᱟᱨᱟᱣ ᱮᱱᱟ᱾ ᱟᱯᱮ ᱥᱮᱫ ᱫᱚ ᱛᱤᱥ ᱠᱚ ᱥᱚᱦᱨᱟᱭᱚᱜᱼᱟ? ᱟᱫᱚ ᱟᱵᱚ ᱥᱮᱫ ᱨᱮᱱ ᱢᱟ ᱚᱱᱮ ᱚᱱᱠᱟ ᱠᱚ ᱞᱟᱹᱭ ᱠᱮᱫ, ᱟᱢᱵᱟᱵᱟᱹᱥᱭᱟᱹ ᱨᱮᱞᱮ ᱥᱚᱦᱨᱟᱭᱚᱜᱼᱟ᱾ ᱟᱨ ᱛᱟᱨᱟ ᱫᱚᱠᱚ ᱞᱟᱹᱭ ᱠᱮᱜᱼᱟ, ᱟᱞᱮ ᱫᱚ ᱥᱚᱦᱨᱟᱭ ᱵᱚᱸᱜᱟ ᱞᱮ ᱥᱚᱦᱨᱟᱭᱚᱜᱼᱟ᱾ ᱟᱨ ᱛᱟᱨᱟ ᱦᱟᱱᱟ ᱥᱟᱱᱛᱟᱲ ᱯᱟᱨᱜᱟᱱᱟ ᱥᱮᱫ ᱨᱮᱱ ᱡᱟᱦᱟᱸ ᱠᱚ ᱛᱟᱦᱮᱸ ᱞᱮᱱᱟ, ᱩᱱᱠᱩ ᱫᱚᱠᱚ ᱞᱟᱹᱭ ᱠᱮᱜᱼᱟ, ᱯᱩᱥ ᱵᱚᱸᱜᱟ ᱨᱮᱞᱮ ᱥᱚᱦᱨᱟᱭᱚᱜᱼᱟ᱾ ᱞᱟᱸᱫᱟ ᱠᱟᱛᱷᱟ ᱫᱚ ᱵᱟᱝ, ᱱᱤᱛ ᱦᱚᱸᱠᱚ ᱥᱚᱦᱨᱟᱭᱚᱜ ᱠᱟᱱ ᱜᱮᱭᱟ᱾ ᱮᱱᱠᱷᱟᱱ ᱫᱚ ᱪᱮᱫ ᱯᱮ ᱵᱟᱲᱟᱭ ᱠᱮᱜᱼᱟ? ᱢᱤᱫᱴᱟᱹᱜ ᱥᱟᱱᱛᱟᱲ ᱫᱚ ᱫᱟᱸᱥᱟᱭ ᱵᱚᱸᱜᱟ ᱠᱚ ᱥᱚᱦᱨᱟᱭᱮᱱᱟ, ᱟᱨ ᱢᱤᱫᱴᱟᱹᱜ ᱥᱟᱱᱛᱟᱲ ᱫᱚ ᱥᱚᱦᱨᱟᱭ ᱵᱚᱸᱜᱟ ᱠᱚ ᱥᱚᱦᱨᱟᱭᱮᱱᱟ, ᱟᱨ ᱢᱤᱫᱴᱟᱹᱜ ᱥᱟᱱᱛᱟᱲ ᱫᱚ ᱯᱩᱥ ᱵᱚᱸᱜᱟ ᱠᱚ ᱥᱚᱦᱨᱟᱭᱮᱱᱟ᱾ ᱢᱤᱫ ᱛᱮᱠᱚ ᱥᱚᱦᱨᱟᱭ ᱞᱮᱱᱛᱮ? ᱵᱟᱠᱚ ᱥᱚᱦᱨᱟᱭ ᱞᱮᱱᱟ᱾ ᱚᱱᱟ ᱠᱷᱟᱹᱛᱤᱨ ᱛᱮᱜᱮ ᱚᱸᱰᱮ ᱫᱚ ᱢᱤᱫ ᱫᱤᱱ ᱛᱮ ᱡᱚᱛᱚ ᱥᱟᱱᱛᱟᱲ ᱢᱤᱫ ᱛᱮᱠᱚ ᱯᱟᱨᱟᱵᱚᱜ ᱢᱟ ᱠᱷᱟᱹᱛᱤᱨ ᱛᱮ ᱚᱱᱟ ᱵᱚᱸᱜᱟ ᱵᱩᱨᱩ ᱠᱚᱠᱚ ᱱᱮᱸᱰᱟ ᱜᱚᱴᱟ ᱠᱮᱜᱼᱟ᱾ ᱟᱫᱚ ᱚᱸᱰᱮ ᱡᱟᱦᱟᱸ ᱠᱚ ᱱᱮᱸᱰᱟ ᱠᱮᱜᱼᱟ, ᱚᱱᱟ ᱠᱟᱛᱷᱟ ᱠᱷᱚᱱ ᱜᱮ ᱤᱧ ᱦᱚᱸ ᱤᱧ ᱞᱟᱹᱭ ᱟᱯᱮ ᱠᱟᱱᱟ᱾ ᱟᱞᱚᱯᱮ ᱵᱷᱟᱹᱵᱤᱭᱟ ᱤᱧᱟᱹᱜ ᱢᱚᱪᱟ ᱠᱷᱚᱱᱤᱧ ᱞᱟᱹᱭᱮᱜᱼᱟ᱾ ᱚᱸᱰᱮ ᱡᱟᱦᱟᱸ ᱠᱚ ᱚᱞ ᱛᱚᱞ ᱠᱟᱛᱮ ᱠᱚ ᱫᱚᱦᱚ ᱠᱮᱫ ᱫᱚ, ᱚᱸᱰᱮ ᱡᱟᱦᱟᱸ ᱱᱮᱸᱰᱟ ᱠᱟᱛᱮ ᱠᱚ ᱫᱚᱦᱚ ᱟᱠᱟᱫ ᱫᱚ, ᱚᱱᱟ ᱠᱷᱚᱱ ᱜᱤᱧ ᱞᱟᱹᱭ ᱟᱯᱮ ᱠᱟᱱᱟ᱾ ᱚᱸᱰᱮ ᱫᱚ ᱪᱮᱫ? ᱡᱚᱛᱚ ᱟᱹᱰᱤ ᱟᱹᱛᱷᱟᱹᱲᱤ ᱯᱟᱨᱟᱵᱽ ᱜᱮ ᱢᱩᱞᱩᱜ 5 ᱢᱟᱦᱟ ᱠᱚ ᱱᱮᱰᱟ ᱠᱮᱜᱼᱟ᱾ ᱢᱮᱱᱫᱚ ᱢᱟᱜᱽ ᱦᱚᱸ ᱢᱩᱞᱩᱜ 5 ᱢᱟᱦᱟ ᱨᱮ ᱵᱚᱸᱜᱟ, ᱵᱟᱦᱟ ᱦᱚᱸ ᱢᱩᱞᱩᱜ 5 ᱢᱟᱦᱟ ᱨᱮ ᱵᱚᱸᱜᱟ, ᱟᱹᱥᱟᱹᱲᱤᱭᱟᱹ ᱦᱚᱸ ᱢᱩᱞᱩᱜ 5 ᱢᱟᱦᱟ ᱨᱮ ᱵᱚᱸᱜᱟ, ᱦᱩᱲᱩ ᱮᱨᱚᱜ ᱦᱚᱸ ᱢᱩᱞᱩᱜ 5 ᱢᱟᱦᱟ ᱨᱮ ᱵᱚᱸᱜᱟ᱾ ᱱᱚᱜᱼᱚ ᱱᱚᱝᱠᱟ ᱟᱹᱰᱤ ᱟᱢᱫᱟ ᱯᱟᱨᱟᱵᱽ ᱜᱮ ᱢᱩᱞᱩᱜ 5 ᱢᱟᱦᱟ ᱨᱮ, ᱚᱱᱟ ᱪᱟᱸᱫᱚ ᱨᱮᱭᱟᱜ ᱢᱩᱞᱩᱜ 5 ᱢᱟᱦᱟ ᱨᱮ ᱵᱚᱸᱜᱟᱜ ᱠᱚ ᱱᱮᱰᱟ ᱠᱮᱜᱼᱟ᱾ ᱟᱨ ᱪᱮᱫᱟᱜ ᱢᱩᱞᱩᱜ 5 ᱢᱟᱦᱟ ᱠᱚ ᱱᱮᱰᱟ ᱠᱮᱜᱼᱟ, ᱚᱱᱟ ᱠᱟᱹᱴᱤᱡ ᱵᱟᱰᱟᱭ ᱯᱮ᱾ ᱟᱵᱚᱣᱟᱜ ᱥᱮᱨᱣᱟᱭ ᱞᱟᱹᱭᱮᱜᱼᱟ, ᱚᱱᱟ ᱪᱟᱸᱫᱚ ᱟᱹᱣᱨᱤ ᱵᱚᱞᱚᱱ ᱠᱷᱟᱱ ᱫᱚ ᱱᱮᱰᱟ ᱫᱚ ᱵᱟᱭ ᱜᱟᱱᱚᱜᱼᱟ᱾ ᱮᱱᱠᱷᱟᱱ ᱚᱠᱟ ᱦᱤᱞᱳᱜ ᱮ ᱵᱚᱞᱚᱭᱮᱱᱟ, ᱤᱱᱟᱹ ᱦᱤᱞᱳᱜ ᱫᱚ ᱩᱱᱠᱩ ᱡᱟᱦᱟᱸ ᱦᱤᱞᱳᱜ ᱢᱩᱞᱩᱜ ᱮᱱᱟ, ᱢᱟᱹᱡᱷᱤ ᱢᱚᱬᱮ ᱦᱚᱲ ᱠᱚᱠᱚ ᱫᱩᱲᱩᱵ ᱮᱱᱟ, ᱱᱮᱰᱟ ᱠᱮᱜᱼᱟ ᱠᱚ᱾ ᱫᱚᱥᱟᱨ ᱦᱤᱞᱳᱜ ᱫᱚ ᱪᱮᱫ ᱮ ᱪᱤᱠᱟᱹᱭᱟ ᱜᱚᱰᱮᱛ ᱫᱚ? ᱡᱟᱦᱟᱱᱟᱜ ᱡᱚᱜᱚ ᱵᱚ ᱢᱮᱱᱮᱜᱼᱟ, ᱪᱩᱨᱩᱡ ᱪᱟᱣᱞᱮ ᱩᱴᱷᱟᱹᱣᱟᱭ ᱚᱲᱟᱜ ᱚᱲᱟᱜ᱾ ᱩᱴᱷᱟᱹᱣ ᱠᱮᱫ ᱛᱟᱭᱚᱢ ᱛᱤᱱᱟᱹᱜ ᱫᱤᱱ ᱦᱩᱭᱱᱟ? ᱵᱟᱨᱥᱤᱧ᱾ ᱚᱱᱟ ᱡᱚ ᱟᱭᱳ ᱦᱚᱲ ᱠᱚᱭ ᱢᱮᱛᱟ ᱠᱚᱣᱟ, ᱩᱢ ᱯᱷᱩᱨᱪᱟᱹ ᱠᱟᱛᱮ, ᱡᱮᱦᱮᱛᱩ ᱵᱚᱸᱜᱟ ᱵᱩᱨᱩ ᱦᱟᱺᱰᱤ ᱠᱟᱱᱟ, ᱮᱱᱠᱷᱟᱱ ᱚᱱᱟ ᱡᱩᱫᱤ ᱫᱚᱦᱚᱭᱟ, ᱛᱤᱱᱟᱹᱜ ᱫᱤᱱ ᱛᱮ ᱤᱥᱤᱱᱚᱜᱼᱟ? ᱮᱱᱠᱷᱟᱱ ᱛᱤᱱᱟᱹᱜ ᱫᱤᱱ ᱞᱟᱜᱟᱜᱼᱟ? ᱚᱱᱮ ᱚᱱᱟ ᱠᱷᱟᱹᱛᱤᱨ ᱛᱮ ᱚᱸᱰᱮ ᱫᱚ 5 ᱫᱤᱱ ᱫᱚᱠᱚ ᱱᱮᱰᱟ ᱠᱮᱜᱼᱟ᱾ ᱚᱱᱮ ᱚᱱᱟ ᱡᱟᱦᱟᱸ ᱯᱟᱨᱟᱵᱽ ᱠᱚᱧ ᱞᱟᱹᱭᱟᱫ ᱯᱮ ᱫᱚ, ᱢᱟᱜᱽ ᱦᱩᱭᱮᱱ, ᱵᱟᱦᱟ ᱦᱩᱭᱮᱱ, ᱟᱹᱥᱟᱹᱲᱤᱭᱟᱹ ᱦᱩᱭᱮᱱ, ᱮᱨᱚᱜ ᱦᱩᱭᱮᱱ, ᱱᱚᱣᱟ ᱠᱚᱫᱚ 5 ᱢᱟᱦᱟ ᱠᱚ ᱱᱮᱰᱟ ᱠᱮᱜᱼᱟ᱾ ᱟᱨ ᱟᱭᱳ ᱦᱚᱲ ᱠᱚ ᱞᱟᱹᱜᱤᱫ ᱦᱚᱸ ᱢᱤᱫ ᱫᱤᱱ ᱫᱚᱠᱚ ᱜᱮᱡ ᱜᱩᱨᱤᱡᱚᱜᱼᱟ, ᱟᱨ ᱢᱤᱫ ᱫᱤᱱ ᱫᱚᱠᱚ ᱛᱤᱠᱤ ᱥᱚᱵᱚᱫᱚᱜᱼᱟ᱾ ᱛᱤᱱᱟᱹᱜ ᱫᱤᱱ ᱦᱩᱭᱱᱟ? ᱛᱤᱠᱤ ᱥᱚᱵᱚᱫ ᱠᱟᱛᱮ ᱵᱚᱸᱜᱟᱭ ᱦᱟᱺᱰᱤᱢ ᱦᱟᱹᱨ ᱠᱷᱟᱱ ᱫᱚ ᱚᱱᱟ 3 ᱢᱟᱦᱟ ᱨᱮ ᱤᱥᱤᱱᱚᱜᱼᱟ᱾ ᱛᱤᱱᱟᱹᱜ ᱫᱤᱱ ᱞᱟᱜᱟᱣᱮᱱᱟ? ᱚᱱᱟ ᱠᱷᱟᱹᱛᱤᱨ ᱛᱮ ᱩᱱᱠᱩ ᱫᱚ 5 ᱢᱟᱦᱟ ᱠᱚ ᱱᱮᱰᱟ ᱠᱟᱜᱼᱟ ᱚᱱᱟ ᱯᱚᱨᱚᱵᱽ᱾ ᱵᱩᱡᱷᱟᱹᱣ ᱠᱮᱜᱼᱟ ᱯᱮ? ᱤᱠᱷᱟᱹᱱ ᱱᱚᱜᱼᱚᱭ ᱡᱟᱦᱟᱸ ᱥᱚᱦᱨᱟᱭ, ᱱᱚᱣᱟ ᱥᱚᱦᱨᱟᱭ ᱫᱚ ᱥᱚᱦᱨᱟᱭ ᱪᱟᱸᱫᱚ ᱠᱩᱱᱟᱹᱢᱤ ᱢᱮᱱᱛᱮ ᱠᱚ ᱱᱮᱰᱟ ᱠᱮᱜᱼᱟ᱾ ᱪᱮᱫ ᱠᱚ ᱱᱮᱰᱟ ᱠᱮᱜᱼᱟ? ᱥᱚᱦᱨᱟᱭ ᱪᱟᱸᱫᱚ ᱠᱩᱱᱟᱹᱢᱤ ᱢᱮᱱᱛᱮ ᱠᱚ ᱱᱮᱰᱟ ᱠᱮᱜᱼᱟ᱾ ᱠᱩᱱᱟᱹᱢᱤ ᱨᱮᱫᱚ ᱟᱲᱟᱜ ᱫᱟᱨᱟᱢ ᱯᱟᱪᱟᱣᱟ᱾ ᱟᱫᱚ ᱚᱱᱮ ᱱᱤᱛᱚᱜ ᱜᱮ ᱟᱯᱮ ᱯᱮ ᱢᱮᱱᱟ, ᱦᱟᱱᱟ ᱠᱚᱢᱟ 5 ᱢᱟᱦᱟ ᱨᱮᱠᱚ ᱱᱮᱰᱟ ᱠᱮᱜᱼᱟ, ᱱᱚᱣᱟ ᱦᱚᱸᱛᱚ 5 ᱢᱟᱦᱟ ᱛᱮᱜᱮ ᱦᱟᱺᱰᱤ ᱢᱟ ᱤᱥᱤᱱ ᱠᱚᱜ ᱜᱮᱭᱟ᱾ ᱟᱨ ᱪᱮᱫᱟᱜ ᱛᱚᱵᱮ ᱠᱩᱱᱟᱹᱢᱤ ᱠᱚ ᱱᱮᱰᱟ ᱠᱮᱜᱼᱟ? ᱚᱱᱠᱟᱱᱟᱜ ᱢᱚᱱᱮ ᱨᱮ ᱦᱤᱡᱩᱜᱼᱟ᱾ ᱤᱧ ᱪᱟᱞᱟᱣᱮᱱ ᱛᱟᱭᱚᱢ ᱱᱟᱦᱟᱜ ᱯᱮ ᱠᱩᱞᱤᱭᱟ, ᱚᱱᱟᱛᱮ ᱤᱧ ᱜᱤᱧ ᱞᱟᱹᱭ ᱯᱩᱥᱴᱟᱹᱣ ᱛᱟᱨᱟ ᱟᱯᱮ ᱠᱟᱱᱟ᱾ ᱚᱸᱰᱮ ᱪᱮᱫᱟᱜ ᱠᱩᱱᱟᱹᱢᱤ ᱠᱚ ᱱᱮᱰᱟ ᱠᱮᱜᱼᱟ? ᱦᱟᱱᱟ ᱠᱚᱢᱟ ᱢᱩᱞᱩᱜ 5 ᱢᱟᱦᱟ ᱠᱚ ᱱᱮᱰᱟ ᱠᱮᱜᱼᱟ, ᱱᱚᱣᱟ ᱠᱷᱟᱱ ᱠᱩᱱᱟᱹᱢᱤ ᱠᱚ ᱱᱮᱰᱟ ᱠᱮᱜᱼᱟ᱾ ᱚᱸᱰᱮ ᱢᱤᱫᱴᱮᱱ ᱠᱟᱹᱦᱱᱤᱧ ᱞᱟᱹᱭ ᱟᱯᱮᱭᱟ, ᱮᱱ ᱮᱱᱟᱝ ᱚᱱᱟ ᱯᱮ ᱵᱩᱡᱷᱟᱹᱣᱟ᱾ ᱟᱵᱚᱣᱟᱜ ᱠᱟᱛᱷᱟ ᱠᱚᱫᱚ ᱪᱮᱫ ᱞᱮᱠᱟ ᱢᱮᱱᱟᱜᱼᱟ ᱢᱟᱥᱮ? ᱠᱩᱫᱩᱢ, ᱠᱟᱹᱦᱱᱤ, ᱛᱷᱩᱛᱤ, ᱯᱩᱦᱴᱤ, ᱵᱟᱠᱷᱮᱬ, ᱵᱤᱱᱛᱤ ᱛᱟᱞᱟ ᱛᱮᱜᱮ ᱢᱮᱱᱟᱜᱼᱟ᱾ ᱚᱞ ᱛᱚᱞ ᱛᱮᱫᱚ ᱢᱟᱲᱟᱝ ᱫᱚ ᱵᱟᱭ ᱛᱟᱦᱮᱸ ᱠᱟᱱᱟ᱾ ᱪᱤᱠᱟᱹᱛᱮ? ᱢᱟᱲᱟᱝ ᱟᱵᱚᱨᱤᱱ ᱦᱚᱲ ᱚᱞ ᱛᱚᱞ ᱵᱟᱠᱚ ᱪᱮᱫ ᱞᱮᱫ ᱛᱟᱦᱮᱸᱫ᱾ ᱡᱟᱦᱟᱸ ᱛᱤᱥ ᱠᱷᱚᱱ, ᱮᱱᱠᱷᱟᱱ ᱪᱮᱫ ᱛᱮᱠᱚ ᱫᱚᱦᱚ ᱟᱹᱜᱩ ᱟᱠᱟᱫᱼᱟ? ᱢᱚᱪᱟ ᱢᱚᱪᱟ ᱛᱮᱜᱮ᱾ ᱛᱤ ᱛᱮ ᱚᱞᱟᱜ ᱫᱚᱠᱚ ᱢᱮᱛᱟᱜᱼᱟ ᱛᱤ ᱛᱮ ᱚᱞ᱾ ᱵᱟᱝ ᱛᱤ ᱛᱮ ᱚᱞ ᱠᱷᱟᱱ ᱫᱚ ᱚᱱᱟ ᱫᱚ ᱵᱤᱱᱛᱤ ᱠᱚ ᱢᱮᱛᱟᱜᱼᱟ᱾ ᱢᱚᱪᱟ ᱢᱚᱪᱟ ᱛᱮ ᱞᱟᱹᱭ ᱞᱟᱹᱭ ᱛᱮᱜᱮ ᱠᱚ ᱪᱮᱫ ᱟᱹᱜᱩ ᱟᱠᱟᱱᱟ᱾ ᱟᱫᱚ ᱱᱚᱜᱼᱚᱭ ᱚᱱᱟ, ᱟᱯᱮ ᱚᱱᱟ ᱠᱟᱹᱦᱱᱤ ᱠᱟᱹᱴᱤᱡ ᱤᱧ ᱞᱟᱹᱭ ᱟᱯᱮᱭᱟ᱾ ᱡᱮᱦᱮᱛᱩ ᱢᱤᱫᱴᱮᱡ ᱴᱚᱞᱟᱧ ᱪᱟᱞᱟᱜ ᱠᱷᱟᱱ, ᱵᱟᱵᱟ ᱦᱚᱲ ᱠᱚᱢᱟ ᱠᱚ ᱵᱟᱲᱟᱭ ᱜᱮᱭᱟ, ᱟᱭᱳ ᱦᱚᱲ ᱠᱚ ᱵᱟᱠᱚ ᱵᱟᱲᱟᱭ ᱠᱟᱜᱼᱟ, ᱜᱤᱫᱽᱨᱟᱹ ᱠᱚ ᱵᱟᱠᱚ ᱵᱟᱲᱟᱭ ᱠᱟᱜᱼᱟ, ᱮᱱᱠᱷᱟᱱ ᱩᱱᱠᱩ ᱠᱚ ᱛᱟᱞᱟᱨᱮ ᱟᱠᱚ ᱦᱚᱸ ᱵᱟᱠᱚ ᱞᱟᱹᱞᱟᱹᱭᱟ᱾ ᱮᱱᱟ ᱨᱮᱜᱮᱧ ᱞᱟᱹᱭ ᱟᱠᱟᱫ ᱯᱮᱭᱟ, ᱵᱟᱠᱚ ᱞᱟᱹᱞᱟᱹᱭᱟ᱾ ᱟᱫᱚ ᱚᱱᱟ ᱠᱟᱹᱦᱱᱤ ᱠᱷᱚᱱ ᱜᱮ ᱱᱟᱥᱮᱱᱟᱜ ᱵᱟᱰᱟᱭ ᱯᱮ, ᱥᱮᱫᱟᱭ ᱡᱩᱜᱽ ᱨᱮ, ᱛᱤᱱᱟᱹᱜ ᱥᱮᱫᱟᱭ ᱡᱩᱜᱽ ᱨᱮ ᱪᱚᱝ ᱮᱱᱛᱮ, ᱡᱟᱦᱟᱸ ᱛᱤᱱ ᱨᱮ ᱵᱤᱥᱛᱤ ᱵᱚ, ᱢᱟᱱᱮ, ᱠᱤᱥᱟᱹᱬ ᱮᱱᱟ, ᱡᱟᱦᱟᱸ ᱠᱚ ᱢᱮᱱᱟ, ᱚᱱᱮ ᱢᱟᱹᱨᱰᱤ ᱠᱤᱥᱟᱹᱬ, ᱠᱤᱥᱠᱩ ᱨᱟᱯᱟᱡᱽ, ᱥᱚᱨᱮᱱ ᱥᱤᱯᱟᱹᱦᱤ, ᱱᱚᱝᱠᱟᱱᱟᱜ ᱪᱟᱹᱭ ᱪᱟᱢᱯᱟ ᱜᱟᱲ ᱠᱚ ᱛᱟᱵᱚ ᱛᱟᱦᱮᱸᱭᱟ, ᱚᱱᱟ ᱠᱚᱨᱮ ᱟᱹᱰᱤ ᱟᱱᱮᱡ ᱫᱷᱟᱱᱮᱡ ᱵᱚ ᱠᱤᱥᱟᱹᱬ ᱞᱮᱱ ᱛᱟᱦᱮᱸᱫ ᱠᱚ ᱞᱟᱹᱭᱟ᱾ ᱟᱫᱚ ᱚᱱᱮ ᱡᱟᱦᱟᱸ ᱛᱤᱱᱟᱹᱜ ᱮᱢ ᱠᱤᱥᱟᱹᱬᱚᱜᱼᱟ ᱱᱤᱛ ᱦᱚᱸ, ᱤᱛᱤᱞ ᱰᱷᱮᱨᱚᱜᱼᱟ ᱪᱮ? ᱦᱮᱸ? ᱚᱱᱠᱟ ᱜᱮ ᱩᱱ ᱡᱚᱦᱚᱜ ᱡᱟᱦᱟᱸ ᱛᱤᱱ ᱨᱮᱠᱚ ᱦᱚᱲ ᱠᱚ ᱠᱤᱥᱟᱹᱬ ᱮᱱᱟ, ᱱᱩᱠᱩ ᱜᱟᱹᱭ ᱠᱟᱰᱟ ᱪᱮᱛᱟᱱ ᱨᱮ ᱩᱛᱤ ᱥᱩᱛᱤ ᱱᱟᱦᱟᱪᱟᱨ ᱠᱚ ᱪᱟᱹᱞᱩ ᱠᱮᱜᱼᱟ᱾ ᱱᱟᱦᱟᱪᱟᱨ ᱢᱮᱱ ᱫᱚ ᱪᱮᱫ? ᱚᱠᱟ ᱨᱮᱫᱚ ᱠᱚ ᱥᱤᱭᱟᱫ ᱠᱚᱣᱟ, ᱚᱠᱟ ᱨᱮᱫᱚ ᱠᱚ ᱠᱟᱨᱦᱟᱣᱟᱫ ᱠᱚᱣᱟ, ᱚᱠᱟ ᱨᱮᱫᱚ ᱠᱚ ᱜᱚᱦᱟᱲᱟᱫ ᱠᱚᱣᱟ, ᱟᱨ ᱚᱠᱟ ᱨᱮᱫᱚ ᱠᱚ ᱫᱟᱞ ᱠᱮᱫ ᱠᱚᱣᱟ, ᱚᱠᱟ ᱨᱮᱫᱚ ᱠᱚ ᱠᱩᱴᱟᱹᱢ ᱠᱮᱫ ᱠᱚᱣᱟ᱾ ᱢᱟᱱᱮ ᱱᱚᱜᱼᱚ ᱱᱚᱝᱠᱟᱱ ᱱᱟᱱᱟ ᱦᱩᱱᱟᱹᱨ ᱱᱟᱦᱟᱪᱟᱨ ᱪᱟᱹᱞᱩᱭᱮᱱᱟ᱾ ᱟᱨ ᱡᱟᱦᱟᱸ ᱜᱚᱲᱟ ᱠᱚᱨᱮ ᱠᱚ ᱫᱚᱦᱚ ᱠᱮᱫ ᱠᱚᱫᱚ, ᱚᱱᱟ ᱫᱚ ᱚᱲᱟᱜ ᱠᱚ ᱛᱟᱠᱚ ᱡᱚᱨᱚᱜ ᱜᱮᱭᱟ, ᱱᱚᱜᱼᱚᱭ ᱴᱷᱤᱴᱲᱟᱹᱜ ᱜᱟᱱᱛᱮ ᱰᱷᱚᱰᱟ ᱠᱚᱜᱼᱟ, ᱚᱱᱮ ᱚᱱᱠᱟᱱᱟᱜ ᱨᱮᱠᱚ ᱫᱚᱦᱚ ᱠᱮᱫ ᱠᱚᱣᱟ᱾ ᱱᱚᱜᱼᱚ ᱱᱚᱣᱟ ᱫᱚᱠᱚ ᱢᱮᱛᱟᱜᱼᱟ ᱱᱟᱦᱟᱪᱟᱨ᱾ ᱵᱩᱡᱷᱟᱹᱣ ᱠᱮᱜᱼᱟ ᱯᱮ? ᱡᱟᱦᱟᱸ ᱠᱷᱟᱹᱛᱤᱨ ᱛᱮ ᱩᱱᱠᱩ ᱠᱚ ᱟᱹᱲᱤᱥᱮᱱᱟ, ᱢᱮᱱᱮᱫᱼᱟ ᱠᱚ, "ᱱᱩᱱᱟᱹᱜ ᱱᱟᱦᱟᱪᱟᱨ ᱛᱟᱞᱟᱨᱮ ᱟᱞᱮ ᱟᱨ ᱱᱩᱠᱩ ᱢᱟᱹᱱᱢᱤ ᱠᱚ ᱥᱟᱞᱟᱜ ᱵᱟᱞᱮ ᱛᱟᱦᱮᱱᱟ᱾ ᱟᱞᱮ ᱫᱚ ᱡᱟᱦᱟᱸ ᱞᱮᱠᱟᱢ ᱟᱹᱜᱩ ᱟᱠᱟᱫ ᱞᱮᱭᱟ ᱵᱟ ᱡᱟᱦᱟᱸ ᱞᱮᱠᱟᱢ ᱥᱤᱨᱡᱚᱱ ᱟᱠᱟᱫ ᱞᱮᱭᱟ", ᱩᱱᱤ ᱥᱤᱨᱡᱚᱱᱤᱭᱟᱹ ᱴᱷᱮᱱ ᱠᱚ ᱨᱟᱜ ᱱᱮᱦᱚᱨᱮᱱᱟ, "ᱟᱞᱮ ᱫᱚ ᱚᱱᱠᱟ ᱜᱮ ᱫᱟᱸᱫᱟ ᱠᱟᱞᱮ ᱢᱮ᱾" ᱵᱩᱡᱷᱟᱹᱣ ᱠᱮᱜᱼᱟ ᱯᱮ? ᱮᱱᱠᱷᱟᱱ ᱩᱱᱤ ᱡᱟᱦᱟᱸᱭ ᱥᱤᱨᱡᱚᱱᱤᱭᱟᱹ, ᱩᱱᱤ ᱦᱚᱸᱭ ᱵᱟᱰᱟᱭᱮᱜᱼᱟ ᱡᱮ ᱱᱩᱠᱩ ᱥᱟᱹᱨᱤ ᱜᱮᱠᱚ ᱱᱟᱦᱟᱪᱟᱨᱮᱫ ᱠᱚᱣᱟ᱾ ᱟᱫᱚ ᱤᱱᱟᱹ ᱦᱤᱞᱳᱜ ᱜᱮ ᱩᱱᱠᱩ ᱡᱟᱦᱟᱸ ᱟᱠᱚᱣᱟᱜ ᱨᱚᱲ ᱟᱸᱡᱚᱢ ᱠᱟᱛᱮ ᱩᱱᱤ ᱫᱚ ᱢᱤᱫ ᱫᱤᱱ ᱫᱚᱭ ᱫᱟᱱᱟᱝ ᱠᱟᱫ ᱠᱚᱣᱟ, ᱢᱟᱱᱮ ᱤᱫᱤ ᱠᱤᱨᱣᱟᱹᱲ ᱠᱮᱫ ᱠᱚᱣᱟ᱾ ᱟᱨ ᱚᱱᱟ ᱡᱟᱦᱟᱸ ᱦᱤᱞᱳᱜ ᱮ ᱫᱟᱱᱟᱝ ᱠᱮᱫ ᱠᱚᱣᱟ, ᱤᱱᱟᱹ ᱦᱤᱞᱳᱜ ᱫᱚ ᱛᱟᱦᱮᱸ ᱠᱟᱱᱟ ᱫᱟᱸᱥᱟᱭ ᱵᱚᱸᱜᱟ ᱟᱢᱵᱟᱵᱟᱹᱥᱭᱟᱹ᱾ ᱪᱮᱫ ᱤᱧ ᱞᱟᱹᱭᱟᱫ ᱯᱮᱭᱟ? ᱡᱟᱦᱟᱸ ᱦᱤᱞᱳᱜ ᱩᱱᱠᱩ ᱜᱟᱹᱭ ᱠᱟᱰᱟ ᱠᱚᱠᱚ ᱪᱷᱟᱱ ᱮᱱᱟ, ᱤᱱᱟᱹ ᱦᱤᱞᱳᱜ ᱫᱚ ᱫᱟᱸᱥᱟᱭ ᱵᱚᱸᱜᱟ ᱟᱢᱵᱟᱵᱟᱹᱥᱭᱟᱹ ᱛᱟᱦᱮᱸ ᱠᱟᱱᱟ᱾ ᱡᱟᱦᱟᱸ ᱛᱤᱱ ᱨᱮᱠᱚ ᱟᱫᱚᱜ ᱠᱷᱟᱱ, ᱱᱤᱛᱚᱜ ᱡᱟᱦᱟᱸ ᱞᱮᱠᱟ ᱠᱚ ᱟᱫᱚᱜ ᱠᱷᱟᱱ, ᱱᱚᱣᱟ ᱴᱚᱞᱟ ᱠᱷᱚᱱ ᱦᱟᱱᱟ ᱴᱚᱞᱟ ᱯᱟᱱᱛᱮᱢ ᱪᱟᱞᱟᱜᱼᱟ, ᱴᱷᱤᱠ ᱚᱱᱠᱟ ᱜᱮ ᱩᱱ ᱡᱚᱦᱚᱜ ᱦᱚᱸ ᱯᱟᱱᱛᱮ ᱠᱚ ᱪᱟᱞᱟᱣ ᱮᱱᱟ᱾ ᱱᱚᱣᱟ ᱴᱚᱞᱟ ᱨᱤᱱ ᱦᱚᱲ ᱦᱟᱱᱟ ᱴᱚᱞᱟ ᱠᱚ ᱪᱟᱞᱟᱣ ᱮᱱᱟ᱾ ᱪᱟᱞᱟᱣ ᱠᱟᱛᱮ ᱠᱚ ᱯᱟᱱᱛᱮᱭᱮᱫ ᱠᱚᱣᱟ, ᱠᱚ ᱢᱮᱱᱟ, "ᱟᱞᱮ ᱨᱮᱱ ᱰᱟᱹᱝᱨᱤ ᱵᱷᱟᱹᱭ ᱠᱚ ᱟᱫ ᱟᱠᱟᱱᱟ, ᱚᱱᱛᱮ ᱠᱚ ᱦᱮᱡ ᱟᱠᱟᱱᱟ?" ᱩᱱᱠᱩ ᱠᱚ ᱢᱮᱱᱟ, "ᱵᱟᱝᱟ, ᱟᱞᱮ ᱨᱮᱱ ᱦᱚᱸᱠᱚ ᱟᱫ ᱟᱠᱟᱱᱟ᱾" ᱟᱨᱦᱚᱸ ᱟᱨ ᱢᱤᱫᱴᱮᱡ ᱠᱚ ᱴᱚᱞᱟ ᱠᱚ ᱪᱟᱞᱟᱜ ᱠᱟᱱᱟ, ᱚᱸᱰᱮ ᱦᱚᱸᱠᱚ ᱞᱟᱹᱭᱮᱫᱼᱟ, "ᱟᱞᱮ ᱨᱮᱱ ᱦᱚᱸᱠᱚ ᱟᱫ ᱟᱠᱟᱱᱟ᱾" ᱟᱫᱚ ᱟᱯᱮ ᱨᱮᱱ ᱫᱚ ᱚᱠᱟ ᱠᱷᱚᱱ ᱠᱚ ᱟᱫ ᱟᱠᱟᱱᱟ? "ᱵᱟᱝᱟ, ᱟᱞᱮ ᱨᱮᱱ ᱫᱚ ᱜᱩᱯᱤ ᱠᱷᱚᱱ ᱜᱮᱠᱚ ᱟᱫ ᱟᱠᱟᱱᱟ᱾" ᱟᱯᱮ ᱨᱮᱱ ᱫᱚ ᱚᱠᱟ ᱠᱷᱚᱱ ᱠᱚ ᱟᱫ ᱟᱠᱟᱱᱟ? "ᱟᱞᱮ ᱨᱮᱱ ᱫᱚ ᱜᱚᱲᱟ ᱠᱷᱚᱱ ᱠᱚ ᱟᱫ ᱟᱠᱟᱱᱟ᱾" ᱟᱨ ᱟᱯᱮ ᱨᱮᱱ ᱫᱚ ᱚᱠᱟ ᱠᱷᱚᱱ ᱠᱚ ᱟᱫ? "ᱟᱞᱮ ᱫᱚ ᱚᱱᱟ ᱜᱷᱚᱴ ᱠᱷᱚᱱ ᱜᱮᱠᱚ ᱟᱫ ᱟᱠᱟᱱᱟ᱾" ᱱᱚᱜᱼᱚ ᱱᱚᱝᱠᱟ ᱠᱚ ᱨᱚᱯᱚᱲ ᱠᱟᱱᱟ᱾ ᱡᱚᱠᱷᱚᱱ ᱵᱟᱠᱚ ᱧᱟᱢ ᱞᱮᱫ ᱠᱚᱣᱟ, ᱛᱟᱭᱚᱢ ᱫᱚ ᱩᱱᱠᱩ ᱫᱚ ᱥᱤᱧ ᱵᱤᱨ, ᱢᱟᱱ ᱵᱤᱨ, ᱢᱟᱸᱫᱮ ᱵᱤᱨ, ᱥᱟᱨᱟᱣᱱᱟ ᱵᱤᱨ ᱜᱚᱴᱟ ᱠᱚ ᱯᱟᱱᱛᱮ ᱠᱮᱫ ᱠᱚᱣᱟ᱾ ᱯᱟᱱᱛᱮ ᱯᱟᱱᱛᱮ ᱛᱮ 10 ᱥᱤᱧ 10 ᱧᱤᱫᱟᱹ ᱠᱚ ᱯᱟᱱᱛᱮ ᱠᱮᱫ ᱠᱚ ᱛᱟᱭᱚᱢ ᱦᱚᱸ ᱵᱟᱠᱚ ᱧᱟᱢ ᱞᱮᱫ ᱠᱚᱣᱟ᱾ ᱡᱚᱠᱷᱚᱱ ᱵᱟᱠᱚ ᱧᱟᱢ ᱞᱮᱫ ᱠᱚᱣᱟ, ᱛᱟᱭᱚᱢ ᱦᱮᱡ ᱨᱩᱣᱟᱹᱲ ᱠᱟᱛᱮ ᱚᱲᱟᱜ ᱨᱮ ᱟᱨᱦᱚᱸ ᱠᱚ ᱜᱟᱯᱟᱞ ᱢᱟᱨᱟᱜ ᱠᱟᱱᱟ᱾ ᱫᱤᱱ ᱜᱮᱠᱚ ᱯᱟᱱᱛᱮ ᱠᱚᱣᱟ, ᱫᱤᱱ ᱜᱮ ᱵᱟᱠᱚ ᱧᱟᱢ ᱠᱚᱣᱟ᱾ ᱞᱟᱸᱜᱟ ᱪᱟᱵᱟᱭᱮᱱᱟ ᱵᱚ᱾ ᱛᱟᱭᱚᱢ ᱠᱚ ᱢᱮᱱᱮᱫᱼᱟ, "ᱵᱟᱝᱟ, ᱵᱚᱸᱜᱟ ᱵᱩᱨᱩ ᱠᱚᱵᱚ ᱨᱩᱢ ᱰᱟᱠᱟᱣ ᱞᱮᱠᱚ ᱯᱮ᱾ ᱡᱚᱠᱷᱚᱱ ᱵᱚᱸᱜᱟ ᱵᱩᱨᱩ ᱠᱚᱠᱚ ᱨᱩᱢ ᱰᱟᱠᱟᱣ ᱠᱮᱫ ᱠᱚᱣᱟ, ᱩᱱ ᱡᱚᱦᱚᱜ ᱩᱱᱠᱩ ᱠᱚ ᱞᱟᱹᱭᱮᱜᱼᱟ, ᱵᱟᱝᱟ, ᱟᱯᱮ ᱱᱩᱠᱩ ᱪᱮᱛᱟᱱ ᱨᱮ ᱱᱟᱦᱟᱪᱟᱨ ᱵᱟᱹᱲᱛᱤ ᱠᱮ ᱵᱟᱹᱲᱛᱤ ᱯᱮ ᱠᱚᱨᱟᱣ ᱠᱮᱜᱼᱟ, ᱩᱱᱠᱩ ᱵᱟᱠᱚ ᱥᱟᱦᱟᱣ ᱫᱟᱲᱮᱭᱟᱜ ᱠᱷᱟᱹᱛᱤᱨ ᱟᱞᱮ ᱜᱮᱞᱮ ᱫᱟᱱᱟᱝ ᱟᱠᱟᱫ ᱠᱚᱣᱟ ᱟᱨ ᱵᱟᱝ ᱞᱮ ᱩᱠᱩ ᱟᱠᱟᱫ ᱠᱚᱣᱟ᱾ ᱟᱫᱚ ᱪᱮᱫ ᱞᱮᱠᱟᱛᱮ ᱠᱷᱟᱱ ᱟᱞᱮ ᱞᱮ ᱟᱹᱥᱩᱞᱚᱜᱼᱟ? ᱟᱞᱮ ᱢᱟ ᱱᱩᱠᱩ ᱛᱮ ᱮᱱᱟᱝ ᱞᱮ ᱟᱹᱥᱩᱞᱚᱜ ᱠᱟᱱᱟ, ᱥᱤᱞᱮ ᱮᱱᱟᱝ ᱠᱚ ᱡᱚᱢ ᱢᱟ ᱟᱨᱡᱟᱜ ᱠᱟᱱᱟ ᱫᱷᱚᱱ ᱫᱩᱨᱤᱵᱽ ᱢᱟ᱾ ᱟᱨ ᱪᱮᱫ ᱞᱮᱠᱟᱛᱮ ᱞᱮ ᱟᱹᱥᱩᱞᱚᱜᱼᱟ? ᱵᱟᱝ, ᱟᱯᱮ ᱯᱟᱹᱨᱤ ᱦᱟᱨᱠᱮᱛ ᱞᱮᱱ ᱯᱮ᱾ ᱟᱠᱚ ᱪᱮᱫ ᱞᱮᱠᱟ ᱯᱮ ᱦᱟᱨᱠᱮᱛ ᱟᱠᱟᱫ ᱠᱚᱣᱟ, ᱮᱱᱟᱝ ᱥᱮ ᱯᱮ ᱴᱷᱤᱠᱟᱹᱭᱟ ᱪᱮᱫ ᱞᱮᱠᱟᱛᱮ ᱫᱷᱚᱱ ᱫᱚ ᱟᱨᱡᱟᱜ ᱠᱟᱱᱟ ᱢᱮᱱᱛᱮ᱾ ᱟᱫᱚ ᱡᱟᱭᱦᱳᱠ, ᱵᱚᱸᱜᱟ ᱵᱩᱨᱩ ᱠᱚ ᱥᱟᱞᱟᱜ ᱠᱚ ᱨᱚᱯᱚᱲ ᱟᱠᱟᱱᱟ, ᱵᱟᱝᱟ ᱟᱨ ᱵᱟᱞᱮ ᱦᱟᱨᱠᱮᱛ ᱠᱚᱣᱟ, ᱟᱨ ᱵᱟᱞᱮ ᱥᱟᱥᱮᱛ ᱠᱚᱣᱟ, ᱟᱨ ᱟᱠᱚ ᱦᱚᱸ ᱟᱞᱮ ᱞᱮᱠᱟ ᱡᱤᱨᱟᱹᱜ ᱞᱟᱹᱜᱤᱫ ᱚᱠᱛᱚ ᱞᱮ ᱮᱢᱟ ᱠᱚᱣᱟ, ᱟᱞᱮ ᱥᱟᱶ ᱯᱟᱨᱟᱵᱽ ᱯᱩᱱᱟᱹᱭ ᱨᱮᱦᱚᱸ ᱞᱮ ᱯᱟᱨᱟᱵᱽ ᱯᱩᱱᱟᱹᱭ ᱛᱟᱨᱟ ᱠᱚᱣᱟ᱾ ᱟᱫᱚ ᱱᱚᱜᱼᱚᱭ ᱡᱟᱦᱟᱸ ᱛᱤᱱ ᱨᱮᱠᱚ ᱚᱱᱠᱟ ᱠᱚ ᱚᱠᱨᱟᱲ ᱟᱠᱟᱱᱟ, ᱟᱫᱚ ᱢᱟ ᱛᱚᱵᱮ ᱵᱚᱸᱜᱟᱭ ᱯᱮ᱾ ᱟᱫᱚ ᱤᱱᱟᱹ ᱦᱤᱞᱳᱜ ᱜᱮ, ᱡᱮᱦᱮᱛᱩ ᱱᱩᱠᱩ ᱯᱟᱱᱛᱮ ᱯᱟᱱᱛᱮ ᱛᱮᱠᱚ ᱞᱟᱸᱜᱟ ᱟᱠᱟᱱᱟ ᱡᱚᱛᱚ, ᱤᱱᱟᱹ ᱦᱤᱞᱳᱜ ᱜᱮ ᱠᱚ ᱥᱚᱡ ᱥᱟᱯᱲᱟᱣᱮᱱᱟ ᱵᱟ ᱦᱟᱺᱰᱤ ᱠᱚᱠᱚ ᱫᱚᱦᱚ ᱠᱮᱜᱼᱟ᱾ ᱮᱱᱠᱷᱟᱱ ᱚᱱᱮ ᱡᱮ 10 ᱫᱤᱱ ᱨᱮ ᱡᱩᱫᱤ ᱦᱟᱺᱰᱤᱢ ᱫᱚᱦᱚᱭᱟ, ᱛᱤᱥ ᱤᱥᱤᱱᱚᱜᱼᱟ ᱢᱟᱥᱮ ᱞᱟᱹᱭ ᱯᱮ? ᱯᱮ ᱢᱟᱦᱟ ᱛᱮ᱾ ᱮᱱᱠᱷᱟᱱ 10 ᱫᱤᱱ, 11 ᱫᱤᱱ, 10 ᱵᱟᱨᱥᱤᱧ, ᱢᱩᱞᱩᱜ 10 ᱵᱟᱨᱥᱤᱧ ᱛᱮᱠᱷᱟᱱ ᱜᱮ ᱦᱟᱺᱰᱤ ᱤᱥᱤᱱ ᱮᱱᱟ᱾ ᱟᱫᱚ ᱩᱱᱠᱩ ᱫᱚ ᱚᱱᱟ ᱡᱟᱦᱟᱸ ᱡᱟᱦᱟᱸ ᱨᱮᱜᱮ ᱯᱮ ᱟᱫ ᱞᱮᱱᱟ ᱠᱚ, ᱟᱯᱮ ᱚᱱᱟ ᱚᱱᱟ ᱡᱟᱭᱜᱟ ᱨᱮᱜᱮ ᱵᱚᱸᱜᱟᱭ ᱯᱮ ᱠᱚ ᱢᱮᱛᱟᱫ ᱠᱚᱣᱟ᱾ ᱟᱫᱚ ᱜᱚᱴ ᱠᱷᱚᱱ ᱡᱚᱠᱷᱚᱱ ᱠᱚ ᱟᱫ ᱞᱮᱱᱟ, ᱱᱩᱠᱩ ᱠᱚ ᱢᱮᱱᱟ, ᱚᱱᱟ ᱜᱚᱴ ᱴᱟᱺᱰᱤ ᱨᱮᱜᱮ ᱢᱟᱲᱟᱝ ᱵᱚ ᱵᱚᱸᱜᱟ ᱞᱮᱱᱟ ᱡᱚᱛᱚ ᱦᱚᱲ ᱛᱮ᱾ ᱚᱸᱰᱮ ᱠᱚ ᱵᱚᱸᱜᱟ ᱠᱮᱜᱼᱟ᱾ ᱚᱸᱰᱮ ᱡᱟᱦᱟᱸ ᱞᱮᱠᱟ ᱠᱚ ᱵᱚᱸᱜᱟ ᱟᱠᱟᱜᱼᱟ, ᱚᱱᱠᱟ ᱜᱮ ᱵᱩᱨᱩ ᱥᱮᱫ ᱠᱚᱨᱮ ᱠᱷᱚᱱ ᱜᱟᱹᱭ ᱠᱟᱰᱟ ᱠᱚ ᱟᱬᱜᱚ ᱦᱮᱡ ᱟᱠᱟᱱᱟ᱾ ᱟᱫᱚ ᱚᱱᱟ ᱥᱮᱨᱣᱟ ᱜᱮ ᱚᱱᱮ ᱢᱩᱞᱩᱜ 10 ᱵᱟᱨᱥᱤᱧ ᱫᱚ ᱜᱚᱴ ᱵᱚᱸᱜᱟ ᱟᱨ ᱢᱩᱞᱩᱜ 13 ᱢᱟᱦᱟ ᱫᱚ ᱜᱚᱲᱟ ᱨᱮᱠᱚ ᱵᱚᱸᱜᱟᱭᱟ ᱟᱨ ᱢᱩᱞᱩᱜ 14 ᱢᱟᱦᱟ ᱢᱮᱱᱫᱚ ᱠᱩᱱᱟᱹᱢᱤ ᱦᱤᱞᱳᱜ ᱫᱚᱠᱚ ᱠᱷᱩᱱᱴᱟᱹᱣ ᱠᱚᱛᱮ ᱠᱚ ᱟᱲᱟᱜ ᱠᱟᱠᱚᱣᱟ᱾ ᱚᱱᱟ ᱫᱚᱠᱚ ᱢᱮᱛᱟᱜᱼᱟ ᱟᱲᱟᱜ ᱫᱟᱨᱟᱢ᱾ ᱵᱩᱡᱷᱟᱹᱣ ᱮᱱᱟ ᱯᱮ? ᱵᱟᱠᱷᱟᱱ ᱫᱚ ᱟᱠᱚ ᱠᱚ ᱞᱟᱹᱭ ᱟᱯᱮᱭᱟ ᱡᱟᱦᱟᱸ ᱠᱩᱱᱟᱹᱢᱤ ᱨᱮᱠᱚ ᱥᱚᱦᱨᱟᱭᱟ, ᱠᱩᱱᱟᱹᱢᱤ ᱨᱮᱫᱚ ᱵᱟᱝᱜᱮ᱾ ᱠᱩᱱᱟᱹᱢᱤ ᱨᱮᱫᱚ ᱟᱲᱟᱜ ᱫᱟᱨᱟᱢ ᱵᱟ ᱵᱚᱸᱜᱟ ᱵᱩᱨᱩ ᱫᱚ ᱪᱟᱵᱟ᱾ ᱟᱨ ᱦᱟᱱᱟ ᱛᱟᱭᱚᱢ ᱡᱟᱦᱟᱸ ᱥᱟᱨᱮᱡ ᱮᱱᱟ, ᱚᱱᱟ ᱠᱚᱫᱚ ᱯᱮᱴᱮᱡ ᱞᱟᱹᱯᱩᱜ ᱠᱚ, ᱮᱱᱮᱡ ᱥᱮᱨᱮᱧ ᱠᱚ, ᱡᱚᱢ ᱧᱩ ᱠᱚ ᱛᱟᱦᱮᱸ᱾ ᱵᱩᱡᱷᱟᱹᱣ ᱠᱮᱜᱼᱟ ᱛᱚᱯᱮ? ᱛᱮᱬᱩ ᱚᱱᱟ ᱥᱮᱨᱣᱟ ᱜᱮ ᱥᱟᱵ ᱫᱚᱦᱚ ᱠᱟᱛᱮ ᱩᱱᱠᱩ ᱫᱚ ᱚᱸᱰᱮ ᱫᱚᱠᱚ ᱱᱮᱰᱟ ᱠᱮᱜᱼᱟ᱾ ᱚᱠᱟᱨᱮ? ᱵᱮᱛᱠᱩᱸᱫᱽᱨᱤ ᱰᱟᱹᱦᱤ ᱨᱮ᱾ 1977 ᱨᱮ ᱵᱮᱛᱠᱩᱸᱫᱽᱨᱤ ᱰᱟᱹᱦᱤ ᱨᱮ ᱥᱚᱦᱨᱟᱭ ᱫᱚ ᱠᱩᱱᱟᱹᱢᱤ ᱦᱤᱞᱳᱜ, ᱥᱚᱦᱨᱟᱭ ᱠᱩᱱᱟᱹᱢᱤ ᱫᱚ ᱟᱲᱟᱜ ᱫᱟᱨᱟᱢ ᱢᱮᱱᱛᱮ ᱠᱚ ᱱᱮᱰᱟ ᱠᱮᱜᱼᱟ᱾ ᱚᱱᱟ ᱠᱟᱛᱷᱟ ᱜᱤᱧ ᱞᱟᱹᱭ ᱟᱯᱮ ᱠᱟᱱᱟ, ᱤᱧᱟᱹᱜ ᱢᱚᱪᱟ ᱠᱷᱚᱱ ᱫᱚ ᱱᱟᱦᱟᱜ ᱵᱟᱹᱧ ᱞᱟᱹᱭ ᱟᱯᱮ ᱠᱟᱱᱟ᱾ ᱫᱚᱥᱟᱨ, ᱱᱤᱛᱚᱜ ᱦᱚᱸ ᱥᱟᱹᱠᱷᱤ ᱢᱮᱱᱟᱜ ᱜᱮᱭᱟ᱾ ᱪᱮᱫ ᱢᱮᱱᱟᱜᱼᱟ? ᱥᱟᱹᱠᱷᱤ ᱢᱮᱱᱟᱜ ᱜᱮᱭᱟ ᱞᱩᱜᱩᱵᱩᱨᱩ ᱜᱷᱟᱱᱴᱟ ᱵᱟᱲᱤ ᱫᱚᱨᱵᱟᱨ ᱪᱟᱹᱴᱟᱹᱱᱤ, ᱡᱟᱦᱟᱸ ᱨᱮ ᱥᱮᱫᱟᱭ ᱦᱟᱯᱲᱟᱢ ᱠᱚᱠᱚ ᱞᱟᱹᱭᱟ, 10 ᱥᱮᱨᱢᱟ ᱪᱚᱝ 12 ᱥᱮᱨᱢᱟ ᱠᱚ ᱟᱪᱟᱨ ᱵᱤᱪᱟᱹᱨ ᱠᱟᱛᱮ ᱟᱵᱚᱣᱟᱜ ᱟᱹᱱ ᱟᱹᱨᱤ, ᱡᱟᱱᱟᱢᱚᱜ ᱠᱷᱚᱱ ᱜᱩᱡᱩᱜ ᱫᱷᱟᱹᱨᱤᱡ ᱡᱟᱦᱟᱸ ᱨᱟᱭᱨᱤᱛ ᱠᱚ, ᱟᱹᱱ ᱟᱹᱨᱤ ᱠᱚ ᱛᱟᱦᱮᱸᱭᱮᱱ ᱫᱚ, ᱚᱸᱰᱮ ᱠᱚ ᱛᱚᱞ ᱞᱟᱜᱼᱟ᱾ ᱚᱠᱟ ᱨᱮᱠᱚ ᱛᱚᱞ ᱞᱟᱜᱼᱟ? ᱦᱟᱱᱮ ᱞᱩᱜᱩᱵᱩᱨᱩ ᱜᱷᱟᱱᱴᱟ ᱵᱟᱲᱤ ᱫᱚᱨᱵᱟᱨ ᱪᱟᱹᱴᱟᱹᱱᱤ ᱨᱮ᱾ ᱛᱮᱦᱮᱧ ᱦᱚᱸ ᱡᱩᱫᱤᱢ ᱠᱚᱭᱚᱜ ᱨᱩᱣᱟᱹᱲᱟ ᱚᱱᱟ ᱞᱩᱜᱩᱵᱩᱨᱩ ᱜᱷᱟᱱᱴᱟ ᱵᱟᱲᱤ ᱫᱚᱨᱵᱟᱨ ᱪᱟᱹᱴᱟᱹᱱᱤ, ᱛᱮᱦᱮᱧ ᱦᱚᱸ ᱚᱸᱰᱮ ᱫᱚ ᱥᱚᱦᱨᱟᱭ ᱵᱚᱸᱜᱟ ᱠᱩᱱᱟᱹᱢᱤ ᱨᱮᱜᱮ ᱠᱚ ᱵᱚᱸᱜᱟ ᱵᱩᱨᱩᱭᱮᱫᱼᱟ᱾ ᱟᱸᱡᱚᱢ ᱟᱠᱟᱫ ᱪᱮ ᱵᱟᱝ? ᱟᱸᱡᱚᱢ ᱟᱠᱟᱫ ᱛᱚᱯᱮ? ᱛᱮᱦᱮᱧ ᱦᱚᱸ ᱚᱸᱰᱮ ᱫᱚ ᱵᱟ ᱚᱱᱟ ᱴᱚᱴᱷᱟ ᱨᱤᱱ ᱦᱚᱲ ᱫᱚ ᱥᱚᱦᱨᱟᱭ ᱵᱚᱸᱜᱟ ᱠᱩᱱᱟᱹᱢᱤ ᱚᱠᱛᱚ ᱜᱮᱠᱚ ᱵᱚᱸᱜᱟ ᱵᱩᱨᱩᱭᱟ᱾ ᱮᱱᱠᱷᱟᱱ ᱟᱵᱚ ᱡᱚᱠᱷᱚᱱ ᱚᱱᱛᱮ ᱨᱮ ᱦᱟᱯᱲᱟᱢ ᱠᱚ ᱛᱟᱵᱚ ᱠᱚ ᱨᱟᱭᱨᱤᱛ ᱠᱚ ᱛᱚᱞ ᱞᱟᱜᱼᱟ, ᱚᱱᱛᱮ ᱠᱷᱚᱱ ᱟᱵᱚ ᱚᱱᱛᱮ ᱠᱷᱚᱱ ᱦᱮᱡ ᱦᱮᱡ ᱛᱮ ᱱᱚᱛᱮ ᱵᱚ ᱦᱮᱡ ᱮᱱᱟ, ᱚᱠᱟᱨᱮ ᱯᱟᱪᱷᱮ ᱛᱟᱦᱟᱢ ᱛᱩᱠᱩᱡ, ᱚᱠᱟ ᱨᱮᱫᱚ ᱵᱚ ᱫᱟᱹᱲ ᱵᱟᱹᱜᱤ ᱦᱚᱴᱚᱣᱟᱜ, ᱚᱠᱟ ᱨᱮᱫᱚ ᱵᱚ ᱮᱨᱮᱲ ᱦᱚᱴᱚ ᱠᱟᱜ, ᱚᱠᱟ ᱨᱮᱫᱚ ᱱᱩᱠᱩ ᱪᱷᱟᱹᱛᱤᱠ ᱠᱚᱣᱟᱜ ᱯᱟᱸᱡᱟ ᱛᱮᱵᱚ ᱦᱮᱡ ᱟᱠᱟᱱ᱾ ᱪᱷᱟᱹᱛᱤᱠ ᱠᱚᱣᱟᱜ ᱯᱟᱸᱡᱟ ᱢᱟᱱᱮ ᱱᱩᱠᱩ ᱠᱚ ᱥᱟᱥᱚᱱ ᱟᱠᱟᱫ ᱵᱚᱱᱟ᱾ ᱢᱤᱫ ᱚᱠᱛᱚ ᱫᱚ ᱱᱩᱠᱩ ᱫᱨᱟᱵᱤᱲ ᱠᱚᱠᱚ ᱥᱟᱥᱚᱱ ᱞᱮᱫ ᱵᱚᱱᱟ, ᱢᱤᱫ ᱚᱠᱛᱚ ᱫᱚ ᱱᱩᱠᱩ ᱟᱨᱡᱚ ᱠᱚᱠᱚ ᱥᱟᱥᱚᱱ ᱞᱮᱫ ᱵᱚᱱᱟ, ᱢᱤᱫ ᱚᱠᱛᱚ ᱫᱚ ᱱᱩᱠᱩ ᱵᱨᱤᱴᱤᱥ ᱠᱚᱠᱚ ᱥᱟᱥᱚᱱ ᱞᱮᱫ ᱵᱚᱱᱟ᱾ ᱱᱤᱛ ᱦᱚᱸ ᱪᱤᱞᱤ ᱠᱚ ᱥᱟᱥᱚᱱᱮᱫ ᱵᱚᱱᱟ ᱵᱟᱰᱟᱭᱮᱫᱼᱟ ᱛᱚᱯᱮ? ᱱᱩᱠᱩ ᱫᱤᱠᱩ ᱜᱮᱠᱚ ᱥᱟᱥᱚᱱᱮᱫ ᱵᱚᱱᱟ᱾ ᱪᱮ ᱟᱵᱚ ᱵᱚ ᱥᱟᱥᱚᱱᱚᱜ ᱠᱟᱱᱟ ᱯᱮ ᱢᱮᱱᱮᱜᱼᱟ? ᱮᱱᱟᱝ ᱨᱮᱜᱮ ᱱᱩᱠᱤᱱ ᱤᱭᱟᱹ ᱠᱤᱱ ᱞᱟᱹᱭ ᱠᱮᱜᱼᱟ ᱡᱮ ᱱᱚᱰᱮ ᱫᱚ ᱫᱤᱠᱩ ᱜᱮᱠᱚ ᱥᱟᱥᱚᱱᱮᱫ ᱵᱚᱱᱟ᱾ ᱮᱱᱠᱷᱟᱱ ᱩᱱᱠᱩ ᱡᱚ ᱫᱤᱠᱩ ᱠᱚ ᱥᱟᱥᱚᱱᱮᱫ ᱵᱚᱱ ᱫᱚ, ᱩᱱᱠᱩᱣᱟᱜ ᱥᱟᱥᱚᱱ ᱟᱹᱱ ᱟᱹᱨᱤ ᱞᱮᱠᱟ ᱛᱮᱜᱮ, ᱩᱱᱠᱩᱣᱟᱜ ᱥᱟᱥᱮᱛ ᱛᱮᱜᱮ ᱟᱵᱚ ᱫᱚ ᱟᱠᱚ ᱪᱮᱫ ᱠᱚ ᱢᱮᱱᱮᱜᱼᱟ, ᱚᱱᱟ ᱨᱮᱵᱚ ᱛᱟᱦᱮᱱᱟ᱾ ᱵᱩᱡᱷᱟᱹᱣ ᱠᱮᱜᱼᱟ ᱯᱮ? ᱱᱚᱜᱼᱚᱭ ᱠᱩᱱᱟᱹᱢᱤ ᱠᱟᱛᱷᱟᱧ ᱞᱟᱹᱭᱟᱫ ᱯᱮᱭᱟ᱾ ᱟᱨ ᱢᱤᱫ ᱫᱚ ᱱᱚᱣᱟ ᱠᱷᱟᱹᱛᱤᱨ ᱦᱚᱸ ᱯᱟᱞᱮ ᱠᱚ ᱱᱮᱰᱟ ᱠᱮᱜᱼᱟ, ᱟᱭᱳ ᱦᱚᱲ ᱠᱚ ᱱᱚᱣᱟ ᱥᱚᱦᱨᱟᱭ ᱡᱚᱠᱷᱚᱱ ᱦᱟᱹᱛᱤ ᱞᱮᱠᱟᱱ ᱯᱟᱨᱟᱵᱽ ᱠᱟᱱᱟ, 5 ᱫᱤᱱ, ᱟᱨ ᱫᱮᱣ ᱵᱷᱟᱹᱜᱤᱱ ᱠᱚ ᱡᱚᱛᱚ ᱠᱚ ᱦᱤᱡᱩᱜᱼᱟ ᱱᱚᱰᱮ, ᱮᱴᱟᱜ ᱟᱹᱛᱩ ᱨᱤᱱ ᱠᱚᱦᱚᱸ ᱰᱟᱱᱴᱟ ᱮᱱᱮᱡ ᱥᱮᱨᱮᱧ ᱠᱚᱠᱚ ᱦᱤᱡᱩᱜᱼᱟ, ᱮᱱᱠᱷᱟᱱ ᱠᱚ ᱧᱮᱞᱟ᱾ ᱚᱱᱟᱛᱮ ᱚᱱᱟ ᱡᱮᱨᱮᱲ ᱯᱚᱛᱟᱣ ᱞᱟᱹᱜᱤᱫ ᱦᱚᱸ ᱢᱤᱫ ᱵᱟᱨ ᱦᱟᱴ ᱫᱚᱨᱠᱟᱨᱚᱜᱼᱟ᱾ ᱫᱚᱨᱠᱟᱨᱚᱜᱼᱟ ᱪᱮ ᱵᱟᱝ? ᱚᱱᱟ ᱵᱷᱤᱛ ᱯᱤᱸᱰᱟᱹ ᱨᱚᱦᱚᱲᱚᱜᱼᱟ, ᱛᱚᱵᱮ ᱛᱚᱢ ᱯᱚᱛᱟᱣᱟ᱾ ᱦᱟᱱᱮ ᱡᱟᱦᱟᱸ ᱮᱴᱟᱜ ᱫᱤᱱ ᱠᱚ, ᱢᱟᱜᱽ ᱠᱚ ᱪᱮ ᱵᱟᱦᱟ ᱠᱚᱫᱚ ᱥᱤᱛᱩᱝ ᱫᱤᱱ ᱛᱟᱦᱮᱸ ᱠᱚᱜᱼᱟ, ᱵᱷᱤᱛ ᱯᱤᱸᱰᱟᱹ ᱫᱚ ᱨᱚᱦᱚᱲ ᱜᱮ ᱛᱟᱦᱮᱸ ᱠᱚᱜᱼᱟ, ᱡᱷᱟᱠ ᱡᱷᱟᱠ ᱛᱟᱦᱮᱸ ᱠᱚᱜᱼᱟ᱾ ᱤᱠᱷᱟᱹᱱ ᱱᱚᱣᱟ ᱫᱚ ᱟᱥᱟᱲ ᱥᱟᱱ ᱵᱚᱸᱜᱟ ᱫᱟᱜ ᱛᱮ ᱵᱷᱤᱛ ᱯᱤᱸᱰᱟᱹᱭ ᱥᱤᱰᱜᱤᱨ ᱪᱟᱵᱟ ᱠᱟᱜᱼᱟ᱾ ᱚᱱᱟᱛᱮ ᱱᱚᱣᱟ ᱵᱷᱤᱛ ᱯᱤᱸᱰᱟᱹ ᱦᱚᱸ ᱡᱮᱨᱮᱲᱟᱢ, ᱨᱚᱦᱚᱲᱟᱢ ᱟᱨᱮᱢ ᱯᱚᱛᱟᱣᱟ, ᱚᱱᱟ ᱞᱟᱹᱜᱤᱫ ᱢᱤᱫ ᱵᱟᱨ ᱦᱟᱴ ᱦᱚᱸ ᱫᱚᱨᱠᱟᱨ᱾ ᱚᱱᱟᱛᱮ ᱩᱱᱠᱩ ᱫᱚ ᱥᱚᱦᱨᱟᱭ ᱵᱚᱸᱜᱟ ᱢᱩᱞᱩᱜ 5 ᱢᱟᱦᱟ ᱵᱟᱝ ᱱᱮᱰᱟ ᱠᱟᱛᱮ ᱪᱮᱫ ᱠᱚ ᱪᱤᱠᱟ ᱠᱮᱜᱼᱟ? ᱥᱚᱦᱨᱟᱭ ᱵᱚᱸᱜᱟ 4᱾ ᱵᱩᱡᱷᱟᱹᱣ ᱠᱮᱜᱼᱟ ᱯᱮ ᱪᱮᱫ ᱠᱷᱟᱹᱛᱤᱨ ᱠᱚ ᱱᱮᱰᱟ ᱠᱮᱜᱼᱟ ᱥᱚᱦᱨᱟᱭ ᱠᱩᱱᱟᱹᱢᱤ? ᱫᱚᱥᱟᱨ ᱵᱚ ᱦᱤᱡᱩᱜᱼᱟ ᱱᱚᱰᱮ, ᱡᱮᱦᱮᱛᱩ ᱟᱵᱚ ᱵᱚ ᱯᱟᱹᱨᱠᱟᱹᱣ ᱟᱠᱟᱱᱟ᱾ ᱟᱞᱮ ᱢᱟ ᱥᱮᱫᱟᱭ ᱠᱷᱚᱱ ᱜᱮ ᱟᱢᱵᱟᱵᱟᱹᱥᱭᱟᱹ ᱨᱮᱞᱮ ᱥᱚᱦᱨᱟᱭ ᱦᱮᱡ ᱟᱠᱟᱱᱟ, ᱚᱱᱠᱟ ᱠᱚ ᱢᱮᱱᱟ᱾ ᱟᱨ ᱪᱮᱫ ᱠᱚ ᱢᱮᱱᱟ ᱯᱩᱥᱴᱟᱹᱣ ᱫᱷᱟᱨᱟ ᱫᱚ ᱟᱠᱚ ᱫᱚ, ᱟᱞᱮ ᱫᱚ ᱥᱚᱦᱨᱟᱭ ᱵᱚᱸᱜᱟ ᱟᱢᱵᱟᱵᱟᱹᱥᱭᱟᱹ ᱨᱮᱞᱮ ᱥᱚᱦᱨᱟᱭᱚᱜᱼᱟ, ᱱᱚᱝᱠᱟ ᱠᱚ ᱞᱟᱹᱭᱟ᱾ ᱤᱠᱷᱟᱹᱱ ᱵᱟᱠᱚ ᱵᱟᱲᱟᱭ ᱟᱠᱟᱜᱼᱟ ᱥᱚᱦᱨᱟᱭ ᱵᱚᱸᱜᱟ ᱫᱚ ᱟᱹᱣᱨᱤ ᱵᱚᱞᱚᱱᱟ᱾ ᱟᱨ ᱥᱚᱦᱨᱟᱭ ᱵᱚᱸᱜᱟ ᱟᱢᱵᱟᱵᱟᱹᱥᱭᱟᱹ ᱫᱚ ᱡᱮ ᱠᱤ ᱱᱚᱵᱷᱮᱢᱵᱚᱨ 21 ᱨᱮ ᱦᱩᱭᱩᱜᱼᱟ᱾ ᱛᱤᱥ ᱦᱩᱭᱩᱜᱼᱟ? ᱱᱚᱵᱷᱮᱢᱵᱚᱨ ᱢᱟᱥᱚ 21, ᱟᱨ ᱢᱤᱫ ᱪᱟᱸᱫᱚ ᱫᱚᱨᱠᱟᱨᱚᱜᱼᱟ᱾ ᱡᱩᱫᱤ ᱦᱩᱱᱟᱹᱝ ᱩᱱ ᱡᱚᱦᱚᱜ ᱦᱚᱸᱠᱚ ᱥᱚᱦᱨᱟᱭᱚᱜᱼᱟ, ᱚᱱᱟ ᱦᱚᱸ ᱟᱠᱚᱣᱟᱜ ᱨᱚᱲ ᱞᱮᱠᱟ ᱛᱮᱫᱚ ᱜᱟᱱᱚᱜ ᱜᱮᱭᱟ᱾ ᱤᱠᱷᱟᱹᱱ ᱩᱱ ᱡᱚᱦᱚᱜ ᱡᱚᱠᱷᱚᱱ ᱵᱟᱠᱚ ᱥᱚᱦᱨᱟᱭᱚᱜ ᱠᱟᱱᱟ, ᱟᱠᱚᱣᱟᱜ ᱨᱚᱲ ᱞᱮᱠᱟ ᱛᱮᱠᱚ ᱢᱮᱱᱮᱫ ᱫᱚ ᱥᱚᱦᱨᱟᱭ ᱵᱚᱸᱜᱟ ᱟᱢᱵᱟᱵᱟᱹᱥᱭᱟᱹ ᱞᱮ ᱥᱚᱦᱨᱟᱭᱚᱜᱼᱟ, ᱩᱱ ᱡᱚᱦᱚᱜ ᱦᱚᱸ ᱵᱟᱠᱚ ᱥᱮᱴᱮᱨ ᱦᱚᱪᱚᱣᱟᱜ ᱠᱟᱱᱟ᱾ ᱮᱱᱠᱷᱟᱱ ᱫᱚ ᱚᱠᱟᱨᱮ ᱪᱚ ᱚᱠᱟᱨᱮ ᱚᱱᱟ ᱨᱚᱲ ᱟᱨ ᱠᱟᱹᱢᱤ ᱵᱟᱭ ᱜᱟᱱ ᱟᱠᱟᱱᱟ, ᱮᱯᱲᱮ ᱟᱠᱟᱱ ᱜᱮᱭᱟ, ᱯᱩᱨᱟᱹ ᱮᱯᱲᱮ ᱟᱠᱟᱱᱟ᱾ ᱟᱫᱚ ᱱᱤᱛᱚᱜ ᱵᱚ ᱦᱤᱡᱩᱜᱼᱟ, ᱚᱱᱮ ᱡᱟᱦᱟᱸ ᱩᱱᱟᱹᱜ ᱫᱤᱱ ᱵᱟ ᱟᱵᱚᱨᱮᱱ ᱦᱟᱯᱲᱟᱢ ᱠᱚ ᱡᱚᱛᱚ ᱜᱮᱠᱚ ᱞᱟᱹᱭᱟ, ᱟᱞᱮ ᱫᱚ ᱟᱢᱵᱟᱵᱟᱹᱥᱭᱟᱹ ᱨᱮᱞᱮ ᱥᱚᱦᱨᱟᱭᱚᱜᱼᱟ᱾ ᱟᱫᱚ ᱪᱮᱫᱟᱜ? ᱱᱚᱣᱟ ᱠᱚ ᱠᱟᱹᱴᱤᱡ ᱵᱚ ᱵᱟᱲᱟᱭᱟ, ᱱᱚᱰᱮ ᱡᱚᱛᱚᱣᱟᱜ ᱢᱤᱢᱤᱫ ᱠᱟᱛᱮ ᱵᱚ ᱵᱟᱲᱟᱭᱟ, ᱩᱱᱠᱩ ᱦᱚᱸ ᱵᱟᱠᱷᱟᱱ ᱵᱟᱵᱚ ᱵᱩᱡᱷᱟᱹᱣ ᱦᱚᱪᱚ ᱫᱟᱲᱮᱭᱟᱜᱼᱟ᱾ ᱟᱵᱚ ᱵᱚ ᱵᱟᱰᱟᱭᱟ, ᱱᱚᱣᱟ ᱫᱤᱥᱚᱢ ᱫᱚ ᱟᱹᱫᱤᱢ ᱠᱚᱣᱟᱜ ᱵᱟ ᱥᱟᱱᱛᱟᱲ ᱠᱚ ᱢᱟᱲᱟᱝ ᱱᱚᱣᱟ ᱫᱤᱥᱚᱢ ᱨᱮᱫᱚ ᱠᱚ ᱟᱹᱫᱤᱵᱟᱹᱥᱤ ᱠᱚᱠᱚ ᱛᱟᱦᱮᱸᱭᱟ᱾ ᱤᱱᱟᱹ ᱛᱟᱭᱚᱢ ᱟᱹᱰᱤ ᱟᱹᱰᱤ ᱞᱮᱠᱟᱱ ᱡᱟᱹᱛᱤ ᱠᱚ ᱦᱮᱡ ᱟᱠᱟᱱᱟ, ᱟᱵᱚ ᱠᱚ ᱢᱟᱱᱮ ᱥᱟᱞᱟᱜ ᱠᱚ ᱛᱟᱯᱟᱢ ᱟᱠᱟᱱᱟ, ᱛᱩᱯᱩᱫ ᱟᱠᱟᱱᱟ, ᱚᱠᱟ ᱨᱮᱫᱚ ᱵᱚ ᱦᱮᱨᱟᱣ ᱟᱠᱟᱱᱟ, ᱞᱟᱜᱟ ᱦᱚᱪᱚ ᱟᱠᱟᱱᱟ, ᱨᱚᱰᱚᱡ ᱠᱚᱪᱞᱚᱱ ᱦᱚᱪᱚ ᱟᱠᱟᱱᱟ ᱵᱚ, ᱟᱨ ᱵᱚ ᱥᱟᱥᱮᱛ ᱦᱚᱪᱚ ᱟᱠᱟᱱᱟ, ᱥᱟᱥᱚᱱ ᱦᱚᱪᱚ ᱟᱠᱟᱱᱟ᱾ ᱢᱟᱲᱟᱝ ᱡᱟᱦᱟᱸ ᱱᱩᱠᱩ ᱟᱨᱡᱚ ᱠᱚᱠᱚ ᱦᱮᱡ ᱮᱱᱟ, ᱫᱨᱟᱵᱤᱲ ᱠᱚᱠᱚ ᱦᱮᱡ ᱮᱱᱟ, ᱱᱩᱠᱩ ᱛᱩᱲᱩᱠ ᱠᱚᱠᱚ ᱦᱮᱡ ᱮᱱᱟ, ᱢᱩᱥᱚᱞᱢᱟᱱ ᱠᱚ, ᱱᱩᱠᱩ ᱚᱠᱛᱚ ᱨᱮᱫᱚ ᱡᱚᱠᱷᱚᱱ ᱟᱵᱚ ᱚᱞᱚᱜ ᱵᱟᱵᱚ ᱪᱮᱫ ᱞᱮᱫ ᱛᱟᱦᱮᱸᱫ, ᱚᱞ ᱛᱚᱞ ᱛᱮ ᱚᱱᱟ ᱠᱟᱛᱷᱟ ᱠᱚᱫᱚ ᱵᱟᱭ ᱛᱟᱦᱮᱸ ᱠᱟᱱᱟ᱾ ᱛᱤᱱ ᱠᱷᱚᱱ ᱚᱞ ᱛᱚᱞ ᱛᱮ ᱵᱚ ᱪᱮᱫ ᱮᱱᱟ? ᱡᱟᱦᱟᱸ ᱛᱤᱱᱨᱮ ᱵᱨᱤᱴᱤᱥ ᱠᱚᱠᱚ ᱦᱮᱡ ᱮᱱᱟ ᱱᱚᱣᱟ ᱫᱤᱥᱚᱢ ᱛᱮ, 1600 ᱥᱚᱛᱟᱵᱫᱤ ᱨᱮᱭᱟᱜ ᱢᱩᱪᱟᱹᱫ ᱚᱠᱛᱚ ᱨᱮ, ᱚᱱᱮ ᱩᱱ ᱠᱷᱚᱱ ᱟᱵᱚ ᱫᱚ ᱵᱟᱵᱚ ᱚᱞ ᱞᱮᱫ ᱨᱮᱦᱚᱸ ᱟᱠᱚ ᱠᱚ ᱟᱵᱚᱣᱟᱜ ᱠᱟᱛᱷᱟ ᱠᱚᱠᱚ ᱠᱤᱪᱷᱤ ᱠᱤᱪᱷᱤ ᱠᱚ ᱚᱞ ᱠᱮᱜᱼᱟ ᱱᱟᱜᱟᱢ ᱞᱮᱠᱟᱛᱮ᱾ ᱟᱨ ᱡᱚᱛᱚ ᱦᱚᱲ ᱚᱞᱚᱜ ᱨᱮᱭᱟᱜ ᱢᱤᱫᱴᱮᱱ ᱫᱟᱣ ᱠᱚ ᱮᱢᱟᱫ ᱠᱚᱣᱟ᱾ ᱚᱱᱟᱛᱮ ᱟᱵᱚᱨᱤᱱ ᱦᱚᱲ ᱠᱚᱦᱚᱸ ᱠᱤᱪᱷᱤ ᱠᱤᱪᱷᱤ ᱠᱚ ᱚᱞ ᱠᱮᱜᱼᱟ ᱠᱚ, ᱯᱟᱲᱦᱟᱣ ᱮᱱᱟ ᱠᱚ᱾ ᱟᱨ ᱵᱟᱝᱠᱷᱟᱱ ᱫᱚ ᱱᱩᱠᱩ ᱡᱟᱦᱟᱸ ᱟᱨᱡᱚ ᱵᱚ ᱢᱮᱛᱟ ᱠᱚ ᱠᱟᱱ, ᱵᱟ ᱱᱤᱛᱚᱜ ᱡᱟᱦᱟᱸᱭ ᱦᱤᱱᱫᱩ ᱠᱚᱠᱚ ᱢᱮᱱᱮᱫ ᱫᱚ, ᱱᱩᱠᱩ ᱫᱚ ᱟᱵᱚ ᱫᱚ ᱯᱚᱪᱷᱩᱣᱟ ᱡᱟᱹᱛᱤ, ᱚᱪᱷᱩᱣᱟ ᱡᱟᱹᱛᱤ, ᱚᱞᱚᱜ ᱨᱮᱭᱟᱜ ᱫᱟᱣ ᱫᱚ ᱵᱟᱠᱚ ᱮᱢᱟᱵᱚᱱ ᱠᱟᱱ ᱛᱟᱦᱮᱸᱫ᱾ ᱪᱮᱫᱟᱜ ᱵᱟᱠᱚ ᱮᱢᱟᱵᱚᱱ ᱠᱟᱱ ᱛᱟᱦᱮᱸᱫ? ᱵᱟᱰᱟᱭ ᱜᱮᱭᱟ ᱯᱮ, ᱢᱚᱦᱟᱵᱷᱟᱨᱚᱛ ᱠᱚᱨᱮ ᱩᱱᱤ ᱮᱠᱚᱞᱚᱵᱽᱭᱚ ᱢᱮᱱᱛᱮ ᱢᱤᱫ ᱦᱚᱲ ᱟᱹᱫᱤᱵᱟᱹᱥᱤ ᱠᱟᱱᱟᱭ, ᱩᱱᱤ ᱚᱞᱚᱜ ᱨᱮᱭᱟᱜ ᱫᱟᱣ ᱵᱟᱠᱚ ᱮᱢᱟ ᱫᱮᱭᱟ᱾ ᱟᱨ ᱟᱵᱚᱨᱮᱱ ᱵᱟᱵᱟ ᱠᱚᱦᱚᱸ ᱠᱚ ᱢᱮᱱᱟ, ᱚᱱᱟ ᱪᱷᱟᱹᱛᱤᱠ ᱴᱚᱞᱟ ᱛᱮᱢ ᱪᱟᱞᱟᱜ ᱠᱷᱟᱱ ᱫᱚ ᱪᱷᱩᱸᱭᱫᱟ ᱪᱷᱩᱸᱭᱫᱟ ᱜᱮᱠᱚ ᱢᱮᱱᱟ᱾ ᱛᱮᱦᱮᱧ ᱦᱚᱭᱛᱳ ᱟᱵᱚ ᱥᱟᱫᱷᱤᱱ ᱠᱟᱛᱮ ᱱᱤᱱᱟᱹᱜ ᱨᱮᱦᱚᱸ ᱟᱵᱚ ᱵᱚ ᱫᱩᱲᱩᱵ ᱫᱟᱲᱮᱭᱟᱜ ᱠᱟᱱᱟ, ᱨᱚᱲ ᱫᱟᱲᱮᱭᱟᱜ ᱠᱟᱱᱟ, ᱟᱵᱚᱣᱟᱜ ᱠᱟᱛᱷᱟ ᱵᱚ ᱜᱟᱯᱟᱞ ᱢᱟᱨᱟᱣ ᱫᱟᱲᱮᱭᱟᱜ ᱠᱟᱱᱟ᱾ ᱡᱟᱦᱟᱸ ᱛᱤᱱᱨᱮ ᱨᱟᱡᱟ ᱥᱟᱥᱚᱱ ᱛᱟᱦᱮᱸ ᱠᱟᱱᱟ, ᱱᱚᱝᱠᱟ ᱫᱩᱲᱩᱵ ᱠᱟᱛᱮ ᱥᱟᱱᱛᱟᱲᱟᱜ ᱠᱟᱛᱷᱟ ᱪᱮ ᱟᱨ ᱮᱴᱟᱜᱟᱜ ᱠᱟᱛᱷᱟ ᱵᱟᱢ ᱪᱟᱨᱪᱟ ᱫᱟᱲᱮᱭᱟᱜᱼᱟ᱾ ᱵᱟᱲᱟᱭ ᱟᱠᱟᱫ ᱢᱮᱠᱷᱟᱱᱮ ᱥᱟᱵ ᱤᱫᱤ ᱢᱮᱭᱟ, ᱚᱠᱚᱭ ᱪᱟᱨᱪᱟ ᱠᱟᱱᱟ, ᱥᱟᱵ ᱤᱫᱤ ᱠᱟᱛᱮ ᱡᱮᱞ ᱠᱟᱢᱟᱭ, ᱚᱠᱟ ᱨᱮᱫᱚ ᱵᱚᱦᱚᱜ ᱮ ᱠᱷᱟᱹᱸᱰᱤᱡ ᱠᱟᱢᱟ, ᱚᱠᱟ ᱨᱮᱫᱚ ᱛᱤ ᱠᱷᱟᱹᱸᱰᱤᱡ ᱠᱟᱢᱟ᱾ ᱱᱚᱜᱼᱚ ᱱᱚᱝᱠᱟᱱ ᱥᱟᱥᱚᱱ ᱛᱟᱦᱮᱸ ᱠᱟᱱᱟ᱾ ᱥᱟᱫᱷᱤᱱ ᱢᱟᱲᱟᱝ ᱫᱚ ᱱᱚᱣᱟ ᱫᱤᱥᱚᱢ ᱨᱮᱫᱚ ᱪᱤᱞᱤ ᱠᱚ ᱥᱟᱥᱚᱱᱮᱫ ᱛᱟᱦᱮᱸᱫ? ᱨᱟᱡᱟ ᱠᱚᱠᱚ ᱥᱟᱥᱚᱱᱮᱫ ᱛᱟᱦᱮᱸᱫ᱾ ᱵᱩᱡᱷᱟᱹᱣᱮᱫᱼᱟ ᱯᱮ? ᱟᱨ ᱩᱱ ᱚᱠᱛᱚ ᱨᱮᱜᱮ, ᱢᱟᱱᱮ, ᱥᱟᱫᱷᱤᱱ ᱢᱟᱲᱟᱝ ᱫᱚ ᱱᱚᱣᱟ ᱫᱤᱥᱚᱢ ᱫᱚ ᱢᱮᱱᱮᱫᱼᱟ ᱵᱨᱤᱴᱤᱥ ᱠᱚᱠᱚ ᱥᱟᱥᱚᱱᱮᱫ ᱛᱟᱦᱮᱸᱫ, ᱤᱝᱨᱮᱡᱽ ᱠᱚᱠᱚ ᱥᱟᱥᱚᱱᱮᱫ ᱛᱟᱦᱮᱸᱫ᱾ ᱤᱝᱨᱮᱡᱽ ᱠᱚ ᱥᱟᱥᱚᱱ ᱚᱵᱚᱥᱛᱷᱟ ᱨᱮᱜᱮ ᱟᱵᱚᱨᱮᱱ ᱵᱟᱵᱟ ᱛᱤᱞᱠᱟᱹ ᱠᱟᱛᱷᱟ ᱵᱚ ᱢᱮᱱ, ᱵᱟ ᱥᱤᱫᱷᱩ ᱠᱟᱹᱱᱦᱩ ᱠᱟᱛᱷᱟ ᱵᱚ ᱢᱮᱱ, ᱵᱤᱨᱥᱟᱹ ᱢᱩᱱᱰᱟᱹ ᱠᱟᱛᱷᱟ ᱵᱚ ᱢᱮᱱ, ᱟᱨ ᱡᱟᱦᱟᱸ ᱜᱮ ᱟᱵᱚᱨᱮᱱ ᱵᱤᱨ ᱵᱟᱱᱴᱟ ᱠᱚᱠᱚ ᱞᱟᱹᱲᱦᱟᱹᱭ ᱞᱮᱫ ᱫᱚ, ᱪᱮᱫ ᱠᱷᱟᱹᱛᱤᱨ ᱠᱚ ᱞᱟᱹᱲᱦᱟᱹᱭ ᱞᱮᱫᱼᱟ? ᱱᱚᱜᱼᱚᱭ ᱡᱮ ᱨᱚᱰᱚᱡ ᱠᱚᱪᱞᱚᱰ ᱠᱷᱚᱱ ᱫᱩᱜ ᱫᱚᱦᱚ ᱞᱟᱹᱜᱤᱫ᱾ ᱩᱱᱠᱩ ᱫᱚ ᱡᱳᱨ ᱡᱚᱵᱚᱨ ᱟᱵᱚᱣᱟᱜ ᱚᱛ ᱦᱟᱥᱟ ᱠᱚ ᱨᱮᱡᱮᱫ ᱵᱚᱱ ᱛᱟᱦᱮᱸᱫ, ᱚᱠᱟ ᱨᱮᱫᱚ ᱫᱷᱚᱱ ᱥᱚᱢᱯᱚᱛᱤ ᱠᱚ ᱤᱫᱤᱭᱮᱫ ᱛᱟᱦᱮᱸᱫ, ᱚᱠᱟ ᱨᱮᱫᱚ ᱟᱵᱚᱨᱮᱱ ᱛᱤᱨᱞᱟᱹ ᱠᱚ ᱪᱮᱛᱟᱱ ᱨᱮᱦᱚᱸ ᱱᱟᱦᱟᱪᱟᱨ ᱠᱚ ᱠᱟᱹᱢᱤ ᱠᱟᱱ ᱛᱟᱦᱮᱸᱫ᱾ ᱚᱱᱮ ᱚᱱᱟ ᱠᱚᱨᱮ ᱠᱷᱚᱱ, ᱚᱱᱟ ᱨᱚᱰᱚᱡ ᱠᱚᱪᱞᱚᱱ ᱠᱷᱚᱱ ᱵᱟᱧᱪᱟᱜ ᱞᱟᱹᱜᱤᱫ ᱛᱮ ᱱᱩᱠᱩ ᱡᱟᱦᱟᱸ ᱵᱤᱨ ᱠᱚᱵᱚ ᱢᱮᱱᱮᱫ ᱫᱚ, ᱵᱟᱵᱟ ᱛᱤᱞᱠᱟᱹ ᱦᱩᱭᱮᱱ, ᱥᱤᱫᱩ ᱠᱟᱹᱱᱦᱩ ᱦᱩᱭᱮᱱ, ᱵᱤᱨᱥᱟᱹ ᱢᱩᱱᱰᱟ ᱦᱩᱭᱮᱱ, ᱱᱩᱠᱩ ᱠᱚ ᱞᱟᱹᱲᱦᱟᱹᱭ ᱞᱮᱫᱼᱟ᱾ ᱟᱨ ᱚᱱᱟ ᱞᱟᱹᱲᱦᱟᱹᱭ ᱚᱠᱛᱚ ᱨᱮᱜᱮ, ᱚᱱᱟ 1955 ᱥᱤᱫᱩ ᱠᱟᱹᱱᱦᱩ ᱛᱟᱹᱠᱤᱱᱟᱜ ᱞᱟᱹᱲᱦᱟᱹᱭ ᱚᱠᱛᱚ ᱛᱟᱦᱮᱸ ᱠᱟᱱᱟ᱾ ᱟᱨ ᱚᱱᱟ ᱞᱟᱹᱲᱦᱟᱹᱭ ᱨᱮᱜᱮ ᱟᱹᱰᱤ ᱛᱮᱫ ᱦᱚᱲ ᱠᱚ ᱜᱚᱡ ᱞᱮᱱᱟ᱾ ᱟᱵᱚᱨᱮᱱ ᱦᱚᱲ ᱟᱹᱰᱤ ᱛᱮᱫ ᱠᱚ ᱜᱚᱡ ᱞᱮᱱᱟ᱾ ᱩᱱᱟᱹᱜ ᱦᱚᱲ ᱠᱚ ᱜᱚᱡ ᱮᱱ ᱨᱮᱦᱚᱸ ᱚᱱᱟ ᱞᱟᱹᱲᱦᱟᱹᱭ ᱵᱟᱭ ᱦᱟᱹᱯᱤᱫᱚᱜ ᱠᱟᱱ ᱛᱟᱦᱮᱸᱫ᱾ ᱡᱚᱠᱷᱚᱱ ᱵᱟᱭ ᱦᱟᱹᱯᱤᱫᱚᱜ ᱠᱟᱱ ᱛᱟᱦᱮᱸᱫ, ᱩᱱ ᱡᱚᱦᱚᱜ ᱪᱮᱫ ᱠᱚ ᱪᱤᱠᱟ ᱠᱮᱜᱼᱟ? ᱩᱱᱠᱩ ᱵᱨᱤᱴᱤᱥ ᱥᱟᱥᱚᱠ ᱠᱚ ᱢᱮᱱᱮᱫᱼᱟ ᱠᱚ, ᱱᱩᱠᱩ ᱥᱟᱱᱛᱟᱲ ᱢᱟᱭᱟ ᱴᱷᱮᱸᱜᱟ ᱟᱨ ᱟᱜᱼᱥᱟᱨ ᱛᱮᱜᱮ ᱵᱟᱵᱚ ᱫᱟᱲᱮᱭᱟᱜ ᱠᱟᱱ, ᱟᱵᱚ ᱴᱷᱮᱱ ᱢᱟ ᱵᱟᱱᱫᱩᱠ ᱠᱚ, ᱵᱟᱹᱨᱩᱫ ᱠᱚ, ᱚᱥᱛᱨᱚ ᱥᱚᱥᱛᱨᱚ ᱡᱚᱛᱚᱣᱟᱜ ᱢᱮᱱᱟᱜᱼᱟ, ᱯᱷᱟᱹᱫ ᱠᱚ ᱢᱮᱱᱟᱜ ᱠᱚᱣᱟ᱾ ᱟᱫᱚ ᱩᱱᱠᱩ ᱠᱚ ᱴᱷᱤᱠᱟᱹ ᱠᱮᱜᱼᱟ ᱡᱮ ᱱᱩᱠᱩ ᱴᱷᱮᱱ ᱢᱤᱫᱴᱮᱱ ᱵᱚᱸᱜᱟ ᱫᱟᱲᱮ ᱢᱮᱱᱟᱜᱼᱟ, ᱡᱟᱦᱟᱸ ᱵᱟᱵᱟ ᱛᱤᱞᱠᱟᱹ ᱚᱢᱚᱞ ᱨᱮᱠᱚ ᱵᱟᱲᱟᱭ ᱞᱟᱜᱼᱟ᱾ ᱩᱱᱤ ᱵᱟᱵᱟ ᱛᱤᱞᱠᱟᱹ ᱴᱷᱮᱱ ᱢᱤᱫᱴᱮᱱ ᱢᱮᱲᱦᱮᱫ ᱢᱮᱨᱚᱢ ᱠᱚ ᱤᱫᱤ ᱞᱮᱫᱮ ᱛᱟᱦᱮᱸᱫ᱾ ᱥᱟᱹᱨᱤᱜᱮ ᱟᱯᱮᱨᱮᱱ ᱵᱚᱸᱜᱟ ᱠᱚ ᱫᱟᱲᱮᱭᱟᱱᱟ ᱪᱮ ᱢᱮᱱᱛᱮ ᱠᱚ ᱯᱚᱨᱤᱠᱷᱟᱭ ᱠᱟᱱ ᱛᱟᱦᱮᱸᱫ᱾ ᱩᱱᱤ ᱢᱮᱲᱦᱮᱫ ᱢᱮᱨᱚᱢ ᱞᱟᱹᱭᱟᱠᱚ ᱛᱤᱨᱭᱳ ᱛᱮ ᱢᱟᱜ ᱛᱚᱯᱟᱜ ᱞᱮᱫᱮᱭᱟ᱾ ᱟᱨ ᱩᱱᱤ ᱢᱮᱲᱦᱮᱫ ᱢᱮᱨᱚᱢᱟᱜ ᱦᱚᱴᱚᱜ ᱠᱷᱚᱱ ᱰᱤᱢ ᱰᱟᱹᱵᱩᱨ ᱢᱟᱭᱟᱢ ᱞᱤᱸᱡᱤ ᱞᱮᱱ ᱛᱟᱦᱮᱸᱫ᱾ ᱩᱱᱠᱩ ᱠᱚ ᱵᱟᱲᱟᱭ ᱞᱮᱫ ᱛᱟᱦᱮᱸᱫ ᱥᱟᱱᱛᱟᱲ ᱠᱚᱴᱷᱮᱱ ᱫᱚ ᱵᱚᱸᱜᱟ ᱵᱩᱨᱩ ᱫᱟᱲᱮ ᱢᱮᱱᱟᱜᱼᱟ᱾ ᱟᱫᱚ ᱚᱱᱮ ᱩᱱ ᱥᱚᱢᱚᱭ ᱜᱮ ᱚᱱᱟ ᱵᱨᱤᱴᱤᱥ ᱠᱚ ᱡᱚᱛᱚ ᱥᱟᱱᱛᱟᱲ ᱟᱹᱛᱩ ᱨᱮ ᱢᱟᱨᱥᱟᱞ ᱞᱚ ᱠᱚ ᱞᱟᱹᱜᱩ ᱠᱮᱜᱼᱟ᱾ ᱵᱨᱤᱴᱤᱥᱟᱜ ᱱᱤᱭᱚᱢ ᱱᱚᱣᱟ ᱫᱚ᱾ ᱟᱨ ᱱᱤᱛᱟᱜ ᱞᱮᱠᱟᱛᱮ ᱠᱷᱟᱱ ᱫᱚ ᱚᱱᱟ ᱫᱚ 144 ᱠᱚ ᱡᱟᱹᱨᱤ ᱠᱮᱜᱼᱟ᱾ 144 ᱮᱢ ᱡᱟᱹᱨᱤ ᱞᱮᱠᱷᱟᱱ ᱫᱚ ᱚᱸᱰᱮ ᱫᱚ ᱵᱟᱨ ᱦᱚᱲ ᱠᱷᱚᱱ ᱵᱤᱥᱛᱤ ᱫᱚ ᱵᱟᱢ ᱥᱮᱱ ᱫᱟᱲᱮᱭᱟᱜᱼᱟ᱾ ᱡᱚᱠᱷᱚᱱ ᱵᱟᱢ ᱥᱮᱱ ᱫᱟᱲᱮᱭᱟᱜᱼᱟ, ᱮᱱᱠᱷᱟᱱᱮᱢ ᱵᱚᱸᱜᱟᱜᱼᱟ ᱚᱠᱟ ᱞᱮᱠᱟᱨᱮ? ᱵᱟᱢ ᱵᱚᱸᱜᱟ ᱫᱟᱲᱮᱭᱟᱜᱼᱟ᱾ ᱢᱚᱬᱮ ᱦᱚᱲ ᱵᱟᱢ ᱪᱟᱞᱟᱣ ᱞᱮᱱᱠᱷᱟᱱ ᱵᱟᱢ ᱵᱚᱸᱜᱟ ᱫᱟᱲᱮᱭᱟᱜᱼᱟ᱾ ᱟᱨ ᱱᱚᱛᱮ ᱛᱩᱯᱩᱫ, ᱢᱟᱱᱮ ᱱᱚᱛᱮ ᱛᱟᱯᱟᱢ ᱛᱩᱯᱩᱫ ᱛᱮᱠᱚ ᱦᱚᱲ ᱠᱚ ᱤᱭᱟᱹ ᱟᱠᱟᱱᱟ, ᱵᱤᱪᱷᱤᱱ ᱟᱠᱟᱱᱟ᱾ ᱩᱱ ᱡᱚᱦᱚᱜ ᱜᱮ ᱟᱵᱚᱨᱤᱱ ᱦᱚᱲ ᱪᱮᱫ ᱠᱚ ᱪᱤᱠᱟᱹᱭᱮᱱᱟ? ᱵᱤᱫᱤ ᱞᱮᱱᱟ ᱠᱚ᱾ ᱛᱟᱨᱟ ᱫᱚ ᱟᱥᱟᱢ ᱥᱮᱫ ᱠᱚ ᱪᱟᱞᱟᱣᱮᱱᱟ, ᱛᱟᱨᱟ ᱫᱚ ᱱᱮᱯᱟᱞ ᱥᱮᱫ ᱠᱚ ᱪᱟᱞᱟᱣᱮᱱᱟ, ᱛᱟᱨᱟ ᱫᱚ ᱵᱮᱝᱜᱚᱞ ᱥᱮᱫ ᱠᱚ ᱪᱟᱞᱟᱣᱮᱱᱟ, ᱛᱟᱨᱟ ᱫᱚ ᱩᱲᱤᱥᱥᱟ ᱥᱮᱫ ᱵᱚ ᱦᱮᱡ ᱮᱱᱟ᱾ ᱢᱟᱱᱮ ᱥᱟᱱᱛᱟᱲ ᱯᱟᱨᱜᱟᱱᱟ ᱡᱮᱞᱟ ᱠᱷᱚᱱ ᱜᱮ ᱱᱟᱦᱟᱜ, ᱚᱱᱛᱮ ᱠᱷᱚᱱ ᱜᱮ ᱡᱚᱛᱚ ᱵᱚ ᱵᱤᱫᱤ ᱞᱮᱱᱟ᱾ ᱡᱟᱦᱟᱸᱭ ᱠᱚ ᱱᱚᱛᱮ ᱠᱚ ᱦᱮᱡ ᱮᱱᱟ ᱵᱮᱝᱜᱚᱞ ᱴᱚᱴᱷᱟ ᱥᱮᱫ, ᱟᱫᱚ ᱩᱱᱠᱩ ᱡᱟᱦᱟᱸ ᱵᱨᱤᱴᱤᱥ ᱠᱚᱣᱟᱜ ᱨᱟᱡᱽᱜᱟᱲ ᱫᱚ ᱛᱟᱦᱮᱸ ᱠᱟᱱᱟ ᱠᱳᱞᱠᱟᱛᱟ ᱨᱮ᱾ ᱚᱠᱟᱨᱮ ᱛᱟᱦᱮᱸᱭᱟ? ᱠᱚᱞᱤᱠᱚᱛᱟ ᱨᱮ᱾ ᱮᱱᱠᱷᱟᱱ ᱱᱩᱠᱩ ᱥᱮᱫ ᱡᱟᱦᱟᱸ ᱠᱚ ᱦᱮᱡ ᱮᱱᱟ, ᱱᱩᱠᱩ ᱴᱷᱮᱱ ᱫᱚ ᱛᱟᱭᱚᱢ ᱱᱩᱠᱩ ᱠᱚ ᱨᱟᱜ ᱱᱮᱦᱚᱨ ᱟᱠᱟᱱᱟ ᱡᱮ ᱟᱞᱮ ᱩᱛᱤ ᱥᱩᱛᱤ ᱞᱮ ᱨᱩᱣᱟᱹ ᱦᱟᱹᱥᱩᱜ ᱠᱟᱱᱟ ᱟᱨ ᱦᱚᱲ ᱦᱚᱸᱞᱮ ᱜᱩᱡᱩᱜ ᱠᱟᱱᱟ, ᱠᱚᱢ ᱥᱮ ᱠᱚᱢ ᱞᱮ ᱵᱚᱸᱜᱟ ᱵᱩᱨᱩ ᱧᱚᱜᱚᱜᱼᱟ᱾ ᱟᱫᱚ ᱡᱚᱠᱷᱚᱱ ᱠᱚ ᱢᱮᱱᱮᱜᱼᱟ ᱵᱚᱸᱜᱟ ᱵᱩᱨᱩᱜ ᱟᱯᱮ, ᱭᱟ ᱟᱯᱮ ᱢᱟᱯᱮ ᱵᱚᱸᱜᱟ ᱵᱩᱨᱩᱜ ᱠᱷᱟᱱ ᱯᱮ ᱮᱱᱮᱡ ᱥᱮᱨᱮᱧᱟ, ᱢᱟᱜᱽ ᱯᱮ ᱵᱚᱸᱜᱟᱜ ᱠᱷᱟᱱ ᱫᱚ ᱰᱟᱦᱟᱨ ᱯᱮ ᱮᱱᱮᱡᱟ, ᱵᱟᱦᱟ ᱯᱮ ᱵᱚᱸᱜᱟᱜ ᱠᱷᱟᱱ ᱫᱚ ᱵᱟᱦᱟ ᱯᱮ ᱮᱱᱮᱡᱟ, ᱥᱚᱦᱨᱟᱭ ᱯᱮ ᱵᱚᱸᱜᱟᱜ ᱠᱷᱟᱱ ᱫᱚ ᱰᱟᱱᱴᱟ ᱠᱚ ᱪᱮᱫ ᱠᱚᱪᱚ ᱯᱮ ᱮᱱᱮᱡᱟ᱾ ᱟᱨ ᱵᱚᱸᱜᱟ ᱵᱩᱨᱩ ᱵᱟᱝ ᱦᱩᱭ ᱫᱟᱲᱮᱭᱟᱜᱼᱟ᱾ ᱟᱨ ᱧᱤᱫᱟᱹ ᱯᱮ ᱮᱱᱮᱡᱼᱟ, ᱪᱮᱫ ᱠᱚᱪᱚ ᱱᱟᱦᱟᱜ ᱯᱮ ᱜᱟᱞᱢᱟᱨᱟᱣ ᱡᱩᱢᱤᱫᱚᱜᱼᱟ, ᱟᱨᱦᱚᱸ ᱥᱮᱛᱟᱜ ᱠᱷᱟᱱ ᱟᱞᱮ ᱥᱟᱞᱟᱜ ᱯᱮ ᱞᱟᱹᱲᱦᱟᱹᱭᱟ᱾ ᱛᱚ ᱮᱱᱮᱡ ᱥᱮᱨᱮᱧ ᱵᱟᱝ ᱦᱩᱭ ᱫᱟᱲᱮᱭᱟᱜᱼᱟ᱾ ᱟᱫᱚ ᱱᱩᱠᱩ ᱠᱷᱟᱹᱞᱤ ᱠᱚ ᱢᱮᱛᱟᱫ ᱠᱚᱣᱟ, ᱠᱚᱢ ᱥᱮ ᱠᱚᱢ ᱟᱞᱮ ᱠᱷᱟᱹᱞᱤ ᱵᱚᱸᱜᱟ ᱜᱮᱞᱮ ᱵᱚᱸᱜᱟᱭᱟ, ᱵᱚᱸᱜᱟ ᱠᱚᱜᱮᱞᱮ ᱜᱚᱜ ᱠᱮᱴᱮᱡ ᱠᱚᱣᱟ, ᱡᱮᱢᱚᱱ ᱨᱩᱣᱟᱹ ᱦᱟᱹᱥᱩ ᱠᱷᱚᱱ ᱞᱮ ᱵᱟᱧᱪᱟᱣ ᱢᱟ᱾ ᱟᱫᱚ ᱴᱷᱤᱠᱟ, ᱟᱯᱮ ᱡᱩᱫᱤ ᱯᱮ ᱵᱚᱸᱜᱟᱜᱼᱟ, ᱮᱱᱠᱷᱟᱱ ᱫᱚ ᱟᱞᱮ ᱛᱤᱥ ᱞᱮ ᱵᱚᱸᱜᱟᱜᱼᱟ? ᱟᱯᱮ ᱩᱱ ᱡᱚᱦᱚᱜ ᱜᱮ ᱵᱚᱸᱜᱟᱜ ᱯᱮ, ᱟᱨ ᱟᱞᱮ ᱛᱤᱥ ᱟᱞᱮ ᱵᱩᱡᱷᱟᱹᱜ ᱞᱮᱠᱟ ᱜᱮ ᱮᱱᱮᱡ ᱥᱮᱨᱮᱧ ᱯᱮ᱾ ᱪᱮᱫ ᱤᱧ ᱢᱮᱱ ᱠᱮᱭᱟ? ᱟᱞᱮ ᱛᱤᱥ ᱞᱮ ᱵᱚᱸᱜᱟᱜᱼᱟ, ᱩᱱ ᱡᱚᱦᱚᱜ ᱜᱮ ᱟᱯᱮ ᱦᱚᱸ ᱵᱚᱸᱜᱟ ᱵᱩᱨᱩᱜ ᱯᱮ, ᱟᱨ ᱟᱞᱮ ᱵᱩᱡᱷᱟᱹᱜ ᱞᱮᱠᱟ ᱜᱮ ᱮᱱᱮᱡ ᱥᱮᱨᱮᱧ ᱯᱮ᱾ ᱚᱱᱮ ᱡᱟᱦᱟᱸ 1955 ᱡᱩᱱ 30, ᱡᱩᱱ 30 ᱱᱟᱦᱟᱜ ᱚᱱᱟ ᱤᱝᱞᱤᱥ ᱛᱤᱧ ᱞᱟᱹᱭᱮᱜᱼᱟ, ᱚᱱᱟ ᱫᱚ ᱟᱯᱮ ᱵᱩᱡᱷᱟᱹᱜ ᱞᱟᱹᱜᱤᱫ ᱛᱮᱫᱚ ᱚᱱᱟ ᱫᱚ ᱨᱚᱡᱚ ᱵᱟᱥᱠᱮ᱾ ᱵᱩᱡᱷᱟᱹᱣ ᱠᱮᱜᱼᱟ ᱯᱮ? ᱡᱩᱱ 30 ᱫᱚ ᱨᱚᱡᱚ ᱵᱟᱥᱠᱮ᱾ ᱟᱨ ᱚᱱᱟ ᱞᱟᱹᱲᱦᱟᱹᱭ ᱫᱚ ᱰᱤᱥᱮᱢᱵᱚᱨ 22 ᱨᱮ ᱢᱩᱪᱟᱹᱫ ᱞᱮᱱᱟ᱾ ᱰᱤᱥᱮᱢᱵᱚᱨ 22 ᱫᱚ ᱟᱜᱷᱟᱬ ᱵᱚᱸᱜᱟ, ᱟᱥᱟᱲ ᱵᱚᱸᱜᱟ ᱠᱷᱚᱱ ᱟᱜᱷᱟᱬ ᱵᱚᱸᱜᱟ᱾ ᱟᱯᱮ ᱵᱩᱡᱷᱟᱹᱣ ᱞᱟᱹᱜᱤᱫ ᱱᱚᱣᱟ ᱫᱚᱧ ᱞᱟᱹᱭᱮᱜᱼᱟ᱾ ᱚᱱᱟ ᱚᱠᱛᱚ ᱨᱮ ᱡᱟᱦᱟᱸ ᱛᱤᱱᱟᱹᱜ ᱯᱟᱨᱟᱵᱽ ᱯᱩᱱᱟᱹᱭ ᱛᱟᱵᱚ ᱛᱟᱦᱮᱸᱭᱮᱱ ᱫᱚ, ᱵᱚᱸᱜᱟ ᱵᱩᱨᱩ ᱛᱟᱦᱮᱸᱭᱮᱱ ᱫᱚ, ᱚᱱᱟ ᱫᱚ ᱟᱠᱚᱣᱟᱜ ᱱᱮᱰᱟ ᱞᱮᱠᱟ ᱛᱮᱜᱮ ᱟᱵᱚ ᱵᱚ ᱵᱚᱸᱜᱟ ᱵᱩᱨᱩᱜ ᱠᱟᱱᱟ᱾ ᱟᱨ ᱟᱠᱚ ᱵᱩᱡᱷᱟᱹᱜ ᱞᱮᱠᱟᱜᱮ ᱟᱵᱚ ᱵᱚ ᱮᱱᱮᱡ ᱥᱮᱨᱮᱧ ᱠᱮᱜᱼᱟ᱾ ᱪᱮᱫ? ᱚᱱᱮ ᱡᱟᱦᱟᱸ ᱜᱚᱢᱦᱟ ᱨᱮ ᱨᱤᱸᱡᱟᱹ ᱠᱚ ᱮᱱᱮᱡᱼᱟ, ᱱᱩᱭ ᱵᱟᱵᱟ ᱦᱚᱲ ᱢᱮᱱᱟᱭᱟ ᱱᱟᱦᱟᱜ, ᱟᱨ ᱡᱟᱦᱟᱸᱭ ᱠᱚ ᱨᱤᱸᱡᱟᱹ ᱮᱱᱮᱡ ᱠᱚ ᱢᱟᱠᱚ ᱵᱟᱹᱜᱤ ᱟᱠᱟᱫᱼᱟ, ᱡᱚᱛᱚ ᱨᱤᱸᱡᱟᱹ ᱥᱮᱨᱮᱧ ᱜᱮ ᱵᱟᱝᱜᱟᱞᱤ ᱛᱮ ᱢᱮᱱᱟᱜᱼᱟ᱾ ᱨᱤᱸᱡᱟᱹ ᱥᱮᱨᱮᱧ ᱠᱚᱫᱚ ᱡᱚᱛᱚ ᱵᱟᱝᱜᱟᱞᱤ ᱛᱮ ᱢᱮᱱᱟᱜᱼᱟ᱾ ᱤᱸᱫᱤ ᱥᱮᱨᱮᱧ ᱵᱟᱝᱜᱟᱞᱤ ᱛᱮ, ᱠᱟᱨᱟᱢ ᱥᱮᱨᱮᱧ ᱦᱚᱸ ᱵᱟᱝᱜᱟᱞᱤ ᱛᱮ, ᱟᱨ ᱱᱚᱜᱼᱚᱭ ᱥᱚᱦᱨᱟᱭ ᱨᱮ ᱡᱟᱦᱟᱸ ᱵᱚ ᱥᱮᱨᱮᱧᱮᱫ ᱫᱚ, ᱱᱚᱣᱟ ᱠᱚᱦᱚᱸ ᱵᱟᱝᱜᱟᱞᱤ ᱛᱮᱜᱮ ᱢᱮᱱᱟᱜᱼᱟ, ᱟᱠᱚ ᱵᱩᱡᱷᱟᱹᱜ ᱞᱟᱹᱜᱤᱫ ᱛᱮ᱾ ᱤᱠᱷᱟᱹᱱ ᱱᱚᱜᱼᱚᱭ ᱥᱣᱟᱫᱷᱤᱱᱮᱱ ᱛᱟᱭᱚᱢ, ᱵᱨᱤᱴᱤᱥ ᱠᱚᱠᱚ ᱪᱟᱞᱟᱣᱮᱱ ᱛᱟᱭᱚᱢ, ᱟᱵᱚ ᱵᱟᱹᱭ ᱵᱟᱹᱭᱛᱮ ᱟᱵᱚ ᱞᱮᱠᱟ ᱛᱮᱵᱚ ᱥᱮᱨᱮᱧᱮᱜᱼᱟ ᱵᱟ ᱨᱚᱲᱮᱜᱼᱟ᱾ ᱵᱩᱡᱷᱟᱹᱣᱮᱜᱼᱟ ᱯᱮ? ᱱᱚᱣᱟ ᱠᱚ ᱱᱟᱦᱟᱜ ᱱᱤᱛᱚᱜ ᱢᱤᱢᱤᱫᱴᱟᱹᱜ ᱠᱷᱟᱹᱞᱤ ᱩᱫᱟᱦᱚᱨᱚᱱ ᱜᱤᱧ ᱞᱟᱹᱭ ᱟᱯᱮᱭᱟ᱾ ᱤᱧ ᱦᱚᱸ ᱩᱱᱟᱹᱜ ᱥᱮᱨᱮᱧ ᱢᱟ ᱦᱟᱸᱜ ᱵᱟᱹᱧ ᱪᱮᱫ ᱟᱠᱟᱫᱼᱟ᱾ ᱚᱸᱰᱮ ᱪᱮᱫ ᱞᱮᱠᱟ ᱟᱭᱳ ᱦᱚᱲ ᱠᱚᱠᱚ ᱥᱮᱨᱮᱧᱟ, ᱚᱱᱟ ᱠᱟᱛᱷᱟᱧ ᱞᱟᱹᱭ ᱟᱯᱮ ᱠᱟᱱᱟ᱾ ᱜᱟᱹᱭᱤᱱᱤ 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 ᱦᱚᱨᱤᱱᱤ, ᱜᱟᱹᱭᱤᱱᱤ ᱡᱮᱜᱚ ᱵᱚᱱᱮ ᱪᱚᱨᱮᱞᱚ᱾ ᱭᱟᱹᱜᱩ ᱭᱟᱹᱜᱩ ᱠᱩᱭᱞᱤ ᱜᱟᱹᱭ, ᱛᱟᱹᱦᱩ ᱯᱤᱪᱷᱩ ᱫᱷᱤᱱᱩᱨ ᱜᱟᱹᱭ, ᱰᱟᱦᱟᱨᱮ ᱛᱚ ᱞᱤᱞᱩᱣᱟᱹ ᱫᱷᱤᱱᱩᱨ ᱜᱟᱹᱭ᱾ ᱱᱟ ᱠᱟᱸᱫᱚ ᱱᱟ ᱠᱟᱸᱫᱚ ᱨᱮ ᱵᱟᱜᱚᱞ ᱵᱮᱴᱟ, ᱠᱟᱹᱨᱤ ᱜᱟᱹᱭ ᱛᱚ ᱵᱚᱱᱮ ᱦᱚᱨᱮᱞᱚ᱾ ᱱᱚᱜᱼᱚ ᱱᱚᱝᱠᱟ ᱠᱚ ᱥᱮᱨᱮᱧ ᱛᱟᱦᱮᱸᱫ᱾ ᱡᱚᱠᱷᱚᱱ ᱟᱭᱳ ᱦᱚᱲ, ᱩᱱᱤ ᱠᱟᱹᱨᱤ ᱜᱟᱹᱭ ᱢᱟ ᱵᱩᱨᱩ ᱨᱮ ᱟᱫ ᱟᱠᱟᱱᱟᱭ, ᱟᱫᱚ ᱟᱭᱳ ᱦᱚᱲ ᱡᱮᱛᱮ ᱵᱮᱲᱮ ᱚᱱᱟ ᱪᱩᱢᱟᱹᱲᱟ ᱞᱟᱹᱜᱤᱫ ᱱᱟᱦᱟᱜ ᱪᱟᱞᱟᱣ ᱟᱠᱟᱱᱟ ᱟᱹᱭᱩᱵ ᱵᱮᱲᱟ, ᱟᱫᱚᱭ ᱢᱮᱱᱮᱜᱼᱟ, ᱜᱚᱦᱟᱞᱮ ᱛᱚ, ᱢᱟᱱᱮ, ᱜᱷᱚᱨᱮ ᱛᱚ ᱞᱳᱠ ᱱᱟᱭᱚ, ᱜᱚᱦᱟᱞᱮ ᱛᱚ ᱚᱵᱚᱞᱟ ᱡᱮ᱾ ᱡᱟᱦᱟᱸᱭ ᱵᱟᱠᱚ ᱨᱚᱲᱟ, ᱩᱱᱠᱩ ᱫᱚ ᱚᱵᱚᱞᱟ ᱠᱚ ᱢᱮᱛᱟᱭᱟ᱾ ᱮᱠ ᱢᱩᱴᱷᱟᱹ ᱟᱫᱣᱟ ᱪᱟᱣᱞᱮ, ᱮᱠ ᱢᱩᱴᱷᱟᱹ ᱫᱷᱩᱵᱤ ᱛᱟᱥᱟ, ᱠᱟᱹᱨᱤ ᱜᱟᱹᱭ ᱛᱚ ᱱᱟ ᱪᱩᱢᱟᱹᱲᱟ ᱞᱚ᱾ ᱢᱟᱱᱮ, ᱩᱱᱤ ᱡᱚᱠᱷᱚᱱᱮ ᱟᱫ ᱟᱠᱟᱱᱟ ᱠᱟᱹᱨᱤ ᱜᱟᱹᱭ ᱵᱩᱨᱩ ᱨᱮ, ᱵᱟᱭ ᱪᱩᱢᱟᱹᱲᱟ ᱫᱟᱲᱮᱭᱟᱜ ᱠᱷᱟᱱ ᱪᱮᱫ ᱮ ᱢᱮᱱᱮᱜᱼᱟ? ᱠᱟᱹᱨᱤ ᱜᱟᱹᱭ ᱫᱚ ᱱᱟ ᱪᱩᱢᱟᱹᱲᱟ, ᱵᱟᱹᱧ ᱪᱩᱢᱟᱹᱲᱟ ᱫᱟᱲᱮᱭᱟᱜ ᱛᱟᱭᱟ᱾ ᱱᱚᱜᱼᱚ ᱱᱚᱝᱠᱟ ᱟᱭᱳ ᱦᱚᱲ ᱠᱚᱠᱚ ᱥᱮᱨᱮᱧᱟ᱾ ᱟᱨ ᱵᱟᱵᱟ ᱦᱚᱲ ᱠᱚᱦᱚᱸ ᱜᱟᱹᱭ ᱫᱟᱬᱟ ᱠᱚᱨᱮ ᱱᱤᱛᱚᱜ ᱢᱮᱱᱟᱜ ᱠᱚᱜᱮᱭᱟ ᱱᱟᱦᱟᱜ᱾ ᱤᱧ ᱱᱚᱣᱟ ᱠᱩᱥᱯᱟᱫᱟ ᱠᱚᱨᱮᱧ ᱠᱩᱞᱤ ᱟᱠᱟᱫ ᱠᱚᱣᱟ, ᱢᱮᱱᱟ ᱠᱚ, "ᱵᱟᱝᱟ, ᱟᱞᱮ ᱱᱤᱛ ᱦᱚᱸ ᱵᱟᱝᱜᱟᱞᱤ ᱛᱮᱜᱮᱞᱮ ᱥᱮᱨᱮᱧᱮᱜᱼᱟ᱾" ᱵᱟᱰᱟᱭ ᱠᱟᱜ ᱯᱮ ᱱᱟᱦᱟᱜ, ᱡᱚᱠᱷᱚᱱ ᱟᱞᱮ ᱟᱹᱛᱩ ᱟᱹᱛᱩ ᱞᱮ ᱫᱟᱬᱟᱱᱟ, ᱠᱩᱞᱤ ᱠᱚᱣᱟᱞᱮ᱾ ᱢᱤᱫᱴᱮᱡ ᱥᱤᱢ ᱨᱟᱜ ᱚᱠᱛᱚ ᱪᱮᱫ ᱠᱚ ᱥᱮᱨᱮᱧᱟᱧ ᱞᱟᱹᱭ ᱟᱯᱮ ᱠᱟᱱᱟ᱾ ᱚᱱᱟ ᱡᱚᱛᱚ ᱚᱠᱛᱚ, ᱢᱟᱱᱮ ᱟᱹᱭᱩᱵ ᱚᱠᱛᱚ ᱦᱚᱸ, ᱛᱟᱞᱟ ᱥᱮ ᱧᱤᱫᱟᱹ ᱚᱠᱛᱚ, ᱥᱤᱢ ᱨᱟᱜ ᱚᱠᱛᱚ ᱱᱚᱝᱠᱟ ᱢᱮᱱᱟᱜᱼᱟ ᱥᱮᱨᱮᱧ᱾ ᱚᱱᱟ ᱜᱟᱹᱭ ᱫᱟᱬᱟ ᱯᱮ ᱫᱷᱟᱣ ᱠᱚ ᱫᱟᱬᱟᱭᱟ, ᱩᱱ ᱡᱚᱦᱚᱜ ᱪᱮᱫ ᱠᱚ ᱥᱮᱨᱮᱧᱟ, ᱚᱱᱟ ᱵᱷᱤᱛᱨᱤ ᱠᱚ ᱢᱤᱫᱴᱮᱡ ᱤᱧ ᱞᱟᱹᱭ ᱟᱯᱮ ᱠᱟᱱᱟ᱾ କୁକୁଡ଼ା ମା ଡାକିଆଲୋ, ମିଜୁରା ମା ଉଠିଆଲୋ, ଉଠ ପୁତା ଉଠ, ତୋ ଦୁଆରେ କିଆ ପରବତୀ, ତୋ ଧାଲାପେ ଦୁଲୁପେ ଉଇରେ ରେ ରେ। ᱪᱮᱫ ᱛᱤᱧ ᱨᱚᱲ ᱠᱮᱜᱼᱟ? ᱪᱮᱫᱟᱜ ᱤᱧ ᱨᱚᱲ ᱠᱮᱜᱼᱟ ᱯᱮ ᱵᱟᱰᱟᱭᱟ? ᱡᱮᱦᱮᱛᱩ ᱵᱨᱤᱴᱤᱥ ᱠᱚᱫᱚ ᱤᱥᱴ ᱤᱱᱰᱤᱭᱟ ᱠᱳᱢᱯᱟᱱᱤ ᱫᱚ ᱠᱳᱞᱠᱟᱛᱟ ᱨᱮᱠᱚ ᱫᱚᱦᱚ ᱞᱟᱜᱼᱟ᱾ ᱟᱨ ᱩᱱᱠᱩ ᱨᱮᱱ ᱡᱟᱦᱟᱸ ᱯᱨᱚᱥᱟᱥᱚᱱᱤᱠ ᱠᱚ ᱛᱟᱦᱮᱸ ᱠᱟᱱᱟ, ᱥᱟᱥᱚᱱ ᱠᱚᱲᱚ ᱨᱮ ᱡᱟᱦᱟᱸ ᱠᱚ ᱛᱟᱦᱮᱸ ᱠᱟᱱᱟ, ᱩᱱᱠᱩ ᱫᱚ ᱮᱠᱷᱮᱱ ᱵᱚᱝᱜᱟᱞᱤ ᱠᱚᱠᱚ ᱛᱟᱦᱮᱸ ᱠᱟᱱᱟ᱾ ᱩᱱᱠᱩ ᱵᱩᱡᱷᱟᱹᱜ ᱞᱮᱠᱟ ᱟᱢ ᱚᱱᱠᱟ ᱥᱮᱨᱮᱧ ᱛᱮ ᱦᱩᱭᱟᱢᱟ᱾ ᱱᱤᱛᱚᱜ ᱡᱟᱦᱟᱸ ᱞᱮᱠᱟ ᱟᱵᱚ ᱫᱚ ᱚᱠᱚᱭ ᱠᱚ ᱥᱟᱥᱚᱱ ᱢᱟ? ᱩᱲᱤᱭᱟ ᱠᱚ ᱥᱟᱥᱚᱱ ᱢᱟ᱾ ᱱᱚᱰᱮ ᱥᱠᱩᱞ ᱨᱮᱦᱚᱸ ᱩᱲᱤᱭᱟ ᱜᱮ ᱨᱚᱲᱟᱭ, ᱦᱟᱱᱟ ᱪᱷᱚᱠ ᱨᱮᱦᱚᱸ ᱩᱲᱤᱭᱟ ᱜᱮ ᱨᱚᱲᱟᱭ, ᱦᱮᱸ, ᱛᱚᱥᱤᱞᱫᱟᱨ ᱦᱚᱸ ᱩᱲᱤᱭᱟ ᱜᱮ, ᱵᱤᱰᱤᱳ ᱦᱚᱸ ᱩᱲᱤᱭᱟ ᱜᱮ, ᱠᱚᱞᱮᱠᱴᱚᱨ ᱦᱚᱸ ᱩᱲᱤᱭᱟ ᱜᱮ᱾ ᱵᱩᱡᱷᱟᱹᱣ ᱠᱮᱜᱼᱟ ᱯᱮ? ᱤᱠᱷᱟᱹᱱ ᱩᱱ ᱚᱠᱛᱚ ᱦᱚᱸ ᱵᱮᱥ ᱴᱷᱤᱠ ᱵᱩᱡᱷᱟᱹᱣ ᱞᱟᱹᱜᱤᱫ ᱪᱮᱥᱴᱟᱭ ᱯᱮ᱾ ᱩᱱ ᱚᱠᱛᱚ ᱦᱚᱸ ᱵᱤᱦᱟᱨ ᱛᱟᱦᱮᱸ ᱠᱟᱱ ᱜᱮᱭᱟ᱾ ᱵᱤᱦᱟᱨ ᱫᱚ 1919 ᱨᱮ ᱥᱣᱟᱫᱷᱤᱱ ᱟᱠᱟᱱᱟ, ᱩᱲᱤᱥᱥᱟ ᱫᱚ 1936 ᱨᱮ ᱥᱣᱟᱫᱷᱤᱱ ᱟᱠᱟᱱᱟ᱾ ᱢᱟᱲᱟᱝ ᱫᱚ ᱱᱚᱣᱟ ᱠᱚᱫᱚ ᱡᱚᱛᱚ ᱵᱚᱝᱜᱚ ᱯᱨᱚᱫᱮᱥ ᱨᱮ ᱛᱟᱦᱮᱸ ᱠᱟᱱᱟ, ᱡᱚᱛᱚ ᱵᱚᱝᱜᱚ ᱯᱨᱚᱫᱮᱥ ᱨᱮ ᱛᱟᱦᱮᱸ ᱠᱟᱱᱟ᱾ ᱵᱚᱝᱜᱟᱲᱤ ᱠᱚᱜᱮ ᱠᱚ ᱥᱟᱥᱚᱱᱮᱫ ᱵᱚᱱ ᱛᱟᱦᱮᱸᱫ, ᱟᱨ ᱱᱚᱣᱟ ᱫᱚ ᱵᱚᱸᱜᱟ ᱫᱤᱥᱚᱢ ᱦᱚᱸ ᱥᱟᱱᱛᱟᱲ ᱫᱚᱠᱚ ᱢᱮᱛᱟᱜ ᱛᱟᱦᱮᱸᱫ᱾ ᱟᱫᱚ ᱚᱱᱮ ᱩᱱ ᱡᱚᱦᱚᱜ ᱡᱟᱦᱟᱸ ᱵᱤᱦᱟᱨ ᱨᱮᱱ ᱦᱚᱲ ᱫᱚ ᱪᱮᱫ ᱛᱮᱠᱚ ᱨᱚᱲᱟ? ᱦᱤᱱᱫᱤ ᱛᱮᱠᱚ ᱨᱚᱲᱟ᱾ ᱩᱲᱤᱥᱥᱟ ᱨᱮᱱ ᱦᱚᱲ ᱫᱚ ᱪᱮᱫ ᱛᱮᱠᱚ ᱨᱚᱲᱟ? ᱩᱲᱤᱭᱟᱹ ᱛᱮᱠᱚ ᱨᱚᱲᱟ᱾ ᱤᱠᱷᱟᱹᱱ ᱢᱤᱫᱴᱟᱹᱜ ᱜᱟᱱ ᱦᱚᱸ ᱦᱤᱱᱫᱤ ᱛᱮ ᱪᱮ ᱩᱲᱤᱭᱟᱹ ᱛᱮ ᱥᱮᱨᱮᱧ ᱥᱟᱱᱛᱟᱲ ᱥᱟᱶᱛᱟ ᱛᱟᱞᱟᱨᱮ ᱚᱠᱟ ᱨᱮᱦᱚᱸ ᱵᱟᱢ ᱧᱟᱢᱟ᱾ ᱟᱸᱡᱚᱢ ᱟᱠᱟᱫ ᱯᱮ ᱢᱤᱫᱴᱟᱝ ᱜᱟᱱ ᱩᱲᱤᱭᱟᱹ ᱛᱮ ᱥᱮᱨᱮᱧ, ᱢᱤᱫᱴᱟᱝ ᱜᱟᱱ ᱦᱤᱱᱫᱤ ᱛᱮ ᱥᱮᱨᱮᱧ? ᱵᱟᱝᱜᱮ᱾ ᱪᱮᱫ ᱯᱮ ᱟᱸᱡᱚᱢ ᱟᱠᱟᱫ? ᱱᱚᱜᱼᱚᱭ ᱵᱟᱝᱜᱟᱞᱤ ᱛᱮ ᱥᱮᱨᱮᱧ᱾ ᱫᱩ ᱪᱟᱞᱟᱜ ᱯᱮ, ᱚᱱᱟ ᱚᱠᱟᱨᱮ ᱱᱟᱦᱟᱜ ᱠᱚ ᱠᱟᱨᱟᱢᱮᱜᱼᱟ, ᱪᱮ ᱵᱟᱠᱷᱟᱱ ᱚᱠᱟᱨᱮ ᱨᱤᱸᱡᱟᱹ ᱠᱚ ᱮᱱᱮᱡ ᱠᱟᱱᱟ, ᱪᱮ ᱵᱟᱠᱷᱟᱱ ᱰᱟᱱᱴᱟ ᱱᱟᱦᱟᱜ ᱱᱚᱜᱼᱚᱭ ᱜᱟᱯᱟ ᱢᱮᱭᱟᱝ ᱜᱟᱹᱭ ᱫᱟᱬᱟᱭᱟᱠᱚ, ᱡᱚᱛᱚ ᱱᱚᱣᱟ ᱵᱟᱝᱜᱟᱞᱤ ᱛᱮᱠᱚ ᱥᱮᱨᱮᱧ᱾ ᱱᱮᱜᱼᱮ ᱥᱣᱟᱫᱷᱤᱱ ᱠᱟᱛᱮ, ᱜᱩᱨᱩ ᱜᱚᱢᱠᱮ ᱚᱞᱪᱤᱠᱤ ᱚᱰᱚᱠ ᱠᱟᱛᱮ, ᱟᱵᱚᱣᱟᱜ ᱯᱟᱹᱨᱥᱤ ᱛᱮᱠᱚ ᱚᱞᱚᱜ ᱠᱟᱱᱛᱮ, ᱵᱟᱹᱭ ᱵᱟᱹᱭ ᱛᱮ ᱚᱱᱟ ᱠᱚ ᱟᱹᱨᱩ ᱯᱷᱮᱨᱟᱣ ᱟᱹᱜᱩᱭᱮᱫᱼᱟ᱾ ᱥᱟᱱᱛᱟᱲ ᱯᱟᱹᱨᱥᱤ ᱛᱮ ᱟᱨ ᱥᱟᱱᱛᱟᱲ ᱨᱚᱲ ᱛᱮ ᱚᱱᱟ ᱥᱮᱨᱮᱧ ᱠᱚ ᱟᱹᱨᱩ ᱯᱷᱮᱨᱟᱣ ᱟᱹᱜᱩᱭᱟ᱾ ᱮᱱᱦᱚᱸ ᱵᱟᱭ ᱟᱹᱨᱩ ᱯᱷᱮᱨᱟᱣ ᱟᱠᱟᱱ ᱜᱮᱭᱟ᱾ ᱚᱸᱰᱮ ᱮᱦᱚᱵ ᱨᱮᱜᱮ ᱠᱚ ᱥᱮᱨᱮᱧᱟ, ᱢᱤᱫᱴᱮᱡ ᱜᱩᱨᱩᱭ ᱞᱟᱹᱞᱟᱹᱭ ᱠᱟᱱᱟ, ᱚᱱᱟ ᱦᱚᱸ ᱢᱤᱫᱴᱮᱡ ᱫᱷᱚᱨᱚᱢ ᱜᱩᱨᱩ ᱢᱤᱫ ᱫᱤᱱᱮ ᱞᱟᱹᱞᱟᱹᱭ ᱠᱟᱱᱟᱧ ᱟᱸᱡᱚᱢᱮᱜᱼᱟ, ᱟᱥᱤᱱᱱᱚ ᱯᱟᱨᱟᱭᱤᱛᱮ ᱠᱟᱨᱛᱤᱠᱚ ᱥᱟᱢᱟᱭᱤᱛᱮ ᱯᱚᱲᱤ ᱜᱮᱞᱚ ᱚᱢᱟᱵᱟᱥᱭᱟ ᱨᱟᱛᱮ ᱦᱳ, ᱯᱚᱲᱤ ᱜᱮᱞᱚ ᱚᱢᱟᱵᱟᱥᱭᱟ ᱨᱟᱛᱮ᱾ ᱢᱟᱱᱮ ᱢᱤᱫᱴᱮᱡ ᱫᱷᱚᱨᱚᱢ ᱜᱩᱨᱩᱭ ᱞᱟᱹᱞᱟᱹᱭ ᱠᱟᱱᱟ, ᱪᱮᱫ ᱞᱮᱠᱟ ᱥᱮᱨᱮᱧ ᱠᱟᱱᱟ ᱯᱮ ᱵᱟᱲᱟᱭᱟ? ᱟᱥᱤᱱᱱᱚ ᱯᱟᱨᱟᱭᱤᱛᱮ ᱠᱟᱨᱛᱤᱠᱚ ᱥᱟᱢᱟᱭᱤᱛᱮ ᱯᱚᱲᱤ ᱜᱮᱞᱚ ᱚᱢᱟᱵᱟᱥᱭᱟ ᱨᱟᱛᱮ᱾ ᱢᱮᱱᱫᱚ ᱟᱥᱤᱱᱱᱚ ᱢᱟᱥᱚ ᱫᱚᱭ ᱯᱟᱨᱚᱢᱮᱱᱟ, ᱠᱟᱨᱛᱤᱠᱚ ᱢᱟᱥᱚ ᱱᱟᱦᱟᱜ ᱮ ᱥᱮᱴᱮᱨᱚᱜ ᱠᱟᱱᱟ, ᱚᱱᱟ ᱛᱟᱞᱟᱨᱮ ᱡᱟᱦᱟᱸ ᱟᱢᱟᱵᱟᱥᱭᱟᱹ ᱯᱟᱲᱟᱣ ᱟᱠᱟᱱᱟ, ᱱᱚᱜᱼᱚ ᱱᱚᱰᱮ ᱞᱮ ᱯᱟᱨᱟᱵᱚᱜ ᱠᱟᱱᱟ᱾ ᱚᱠᱚᱭᱟᱜ ᱛᱮᱢ ᱨᱚᱲ ᱠᱮᱜᱼᱟ? ᱮᱠᱫᱚᱢ ᱵᱟᱝᱜᱟᱞᱤ ᱛᱮᱢ ᱨᱚᱲ ᱠᱮᱜᱼᱟ᱾ ᱟᱫᱚ ᱚᱱᱮ ᱚᱱᱟ ᱠᱷᱟᱹᱛᱤᱨ ᱛᱮ ᱩᱱᱠᱩ ᱡᱚᱠᱷᱚᱱ ᱠᱚ ᱥᱟᱥᱚᱱ ᱞᱮᱫ ᱵᱚᱱᱟ ᱟᱨ ᱩᱱᱠᱩ ᱡᱚᱠᱷᱚᱱ ᱞᱟᱹᱭᱟᱫ ᱵᱚᱱ ᱛᱟᱦᱮᱸᱫ ᱡᱮ ᱟᱞᱮ ᱛᱤᱥ ᱞᱮ ᱯᱟᱨᱟᱵᱚᱜᱼᱟ, ᱤᱱᱟᱹ ᱦᱤᱞᱳᱜ ᱜᱮ ᱯᱟᱨᱟᱵᱚᱜ ᱯᱮ᱾ ᱟᱨ ᱟᱞᱮ ᱵᱩᱡᱷᱟᱹᱜ ᱞᱮᱠᱟᱜᱮ ᱵᱨᱤᱴᱤᱥ ᱠᱚᱫᱚ 200 ᱥᱮᱨᱢᱟ ᱠᱚ ᱥᱟᱥᱚᱱ ᱞᱮᱫ ᱵᱚᱱᱟ᱾ ᱛᱤᱱᱟᱹᱜ ᱠᱚ ᱥᱟᱥᱚᱱ ᱞᱮᱫ ᱵᱚᱱᱟ? 200 ᱥᱮᱨᱢᱟ᱾ ᱟᱨ ᱪᱟᱞᱟᱣ ᱠᱟᱛᱮ ᱟᱨᱦᱚᱸ 78 ᱵᱚᱨᱥᱚ ᱦᱩᱭᱩᱜ ᱠᱟᱱᱟ᱾ ᱵᱩᱡᱷᱟᱹᱣᱮᱫᱼᱟ ᱯᱮ? ᱢᱟᱱᱮ ᱞᱟᱹᱭ ᱞᱟᱵᱟᱲ ᱫᱚ 300 ᱥᱮᱨᱢᱟ ᱦᱩᱭᱮᱱᱟ᱾ 300 ᱥᱮᱨᱢᱟ ᱡᱚᱠᱷᱚᱱ ᱚᱱᱠᱟ ᱵᱚ ᱢᱟᱱᱟᱣ ᱟᱹᱜᱩ ᱟᱠᱟᱜᱼᱟ, ᱪᱮᱫ ᱤᱧ ᱢᱮᱱᱮᱜᱼᱟ? 300 ᱥᱮᱨᱢᱟ ᱡᱚᱠᱷᱚᱱ ᱚᱱᱟ ᱟᱢᱵᱟᱵᱟᱹᱥᱭᱟᱹ ᱨᱮᱜᱮ ᱵᱚ ᱢᱟᱱᱟᱣ ᱦᱮᱡ ᱟᱠᱟᱱᱟ, ᱱᱚᱣᱟ ᱠᱤ ᱥᱮᱫᱟᱭ ᱵᱟᱭ ᱦᱩᱭᱩᱜᱼᱟ? ᱦᱩᱭᱩᱜᱼᱟ ᱪᱮ ᱵᱟᱝ? ᱱᱚᱜᱼᱚ ᱱᱚᱣᱟ ᱜᱮᱵᱚ ᱢᱮᱛᱟᱜ ᱠᱟᱱᱟ ᱥᱮᱫᱟᱭ ᱠᱷᱚᱱ ᱞᱮ ᱢᱟᱱᱟᱣ ᱟᱹᱜᱩ ᱟᱠᱟᱫᱼᱟ᱾ ᱟᱨ ᱤᱧ ᱦᱟᱸᱜ ᱡᱟᱦᱟᱸᱧ ᱞᱟᱹᱭ ᱟᱯᱮᱭᱟ ᱥᱮᱫᱟᱭ, ᱥᱮᱫᱟᱭ ᱫᱚ ᱚᱠᱟ ᱠᱚ ᱢᱮᱛᱟᱜᱼᱟ, ᱤᱧ ᱦᱟᱸᱜ ᱤᱧ ᱵᱩᱡᱷᱟᱹᱣ ᱛᱟᱨᱟ ᱟᱯᱮᱭᱟ᱾ ᱥᱮᱫᱟᱭ ᱚᱠᱟ ᱠᱚ ᱢᱮᱛᱟᱜᱼᱟ, ᱤᱧ ᱵᱩᱡᱷᱟᱹᱣ ᱛᱟᱨᱟ ᱟᱯᱮᱭᱟ᱾ ᱥᱮᱫᱟᱭ ᱫᱚ ᱱᱚᱣᱟ ᱠᱚ, ᱤᱧᱟᱹᱜ ᱞᱮᱠᱟᱛᱮ ᱱᱟᱦᱟᱜ ᱤᱧ ᱟᱯᱮ ᱵᱩᱡᱷᱟᱹᱣ ᱞᱟᱹᱜᱤᱫ ᱤᱧ ᱪᱮᱥᱴᱟᱭᱮᱫᱼᱟ᱾ ᱛᱮᱦᱮᱧ ᱡᱟᱦᱟᱸ ᱟᱹᱛᱩ ᱟᱹᱛᱩ ᱨᱮ ᱜᱚᱬᱮᱥ ᱯᱩᱡᱟ, ᱞᱚᱠᱷᱢᱤ ᱯᱩᱡᱟ, ᱵᱤᱥᱠᱚᱨᱢᱟ ᱯᱩᱡᱟ ᱵᱚᱞᱚ ᱟᱠᱟᱱᱟ, ᱚᱠᱚᱭ ᱠᱚᱯᱮ ᱯᱟᱹᱛᱭᱟᱹᱜ ᱵᱟᱯᱮ ᱯᱟᱹᱛᱭᱟᱹᱜ, ᱡᱟᱦᱟᱸᱭ ᱜᱮᱠᱚ ᱜᱟᱹᱲᱤ ᱟᱠᱟᱫ ᱟᱵᱚᱨᱤᱱ ᱥᱟᱱᱛᱟᱲ ᱠᱚ ᱪᱮ ᱟᱹᱫᱤᱵᱟᱹᱥᱤ ᱠᱚ, ᱡᱚᱛᱚ ᱜᱮ ᱵᱤᱥᱠᱚᱨᱢᱟ ᱠᱚ ᱵᱚᱸᱜᱟᱭᱮᱫᱼᱟ᱾ ᱡᱚᱛᱚ ᱟᱹᱛᱩ ᱨᱮᱜᱮ ᱞᱚᱠᱷᱢᱤ ᱯᱩᱡᱟ ᱵᱚᱞᱚ ᱟᱠᱟᱱᱟ, ᱡᱚᱛᱚ ᱟᱹᱛᱩ ᱨᱮᱜᱮ ᱜᱚᱬᱮᱥ ᱯᱩᱡᱟ ᱦᱚᱸ ᱵᱚᱞᱚ ᱟᱠᱟᱱᱟ᱾ ᱚᱸᱰᱮ ᱡᱚᱠᱷᱚᱱ ᱱᱤᱝᱠᱟᱹᱱ ᱠᱟᱹᱴᱤᱡ ᱠᱟᱹᱴᱤᱡ ᱜᱤᱫᱽᱨᱟᱹ ᱠᱚ, 10-12 ᱵᱚᱨᱥᱚ ᱜᱤᱫᱽᱨᱟᱹ ᱠᱚᱦᱚᱸ ᱠᱚ ᱛᱟᱦᱮᱱ ᱠᱟᱱᱟ, ᱟᱨ ᱱᱚᱝᱠᱟᱱ ᱡᱟᱹᱲᱤ ᱵᱚᱦᱚᱜ ᱯᱩᱨᱩᱫᱷᱩᱞ ᱵᱟᱵᱟ ᱦᱚᱲ ᱠᱚᱦᱚᱸ ᱠᱚ ᱛᱟᱦᱮᱱ ᱠᱟᱱᱟ, ᱠᱚᱲᱟ ᱦᱚᱲ ᱠᱚᱠᱚ ᱵᱚᱸᱜᱟᱭᱮᱫᱼᱟ᱾ ᱵᱚᱸᱜᱟᱭ ᱴᱷᱟᱶ ᱨᱮᱠᱚ ᱪᱟᱞᱟᱜ ᱠᱟᱱᱟ ᱪᱮ ᱵᱟᱝ? ᱪᱟᱞᱟᱜ ᱠᱟᱱᱟ ᱠᱚ᱾ ᱡᱚᱠᱷᱚᱱ ᱫᱩᱲᱩᱵ ᱠᱟᱛᱮ ᱠᱚ ᱵᱚᱸᱜᱟᱭᱮᱫᱼᱟ, ᱡᱚᱢᱮᱫᱼᱟ ᱠᱚ ᱵᱷᱳᱜᱽ ᱠᱚ, ᱟᱨ ᱠᱚ ᱦᱤᱡᱩᱜ ᱠᱟᱱᱟ, ᱚᱱᱟ ᱡᱮ ᱠᱤᱪᱷᱩ ᱫᱤᱱ ᱪᱟᱞᱟᱣᱮᱱ ᱛᱟᱭᱚᱢ ᱫᱚ ᱪᱮᱫ ᱠᱚ ᱞᱟᱹᱭᱟ ᱵᱟᱰᱟᱭ ᱯᱮ? ᱟᱨ 10-12 ᱵᱚᱨᱥᱚ ᱮᱱᱠᱷᱟᱱ ᱫᱚ ᱱᱩᱠᱤᱱ ᱯᱩᱨᱩᱫᱷᱩᱞ ᱵᱟᱵᱟ ᱛᱟᱹᱠᱤᱱ ᱫᱚᱠᱤᱱ ᱥᱮᱨᱢᱟ ᱫᱤᱥᱚᱢᱚᱜᱼᱟ, ᱫᱟᱱᱟᱝᱚᱜᱼᱟ᱾ ᱡᱚᱠᱷᱚᱱ ᱠᱤᱱ ᱫᱟᱱᱟᱝᱚᱜᱼᱟ, ᱱᱩᱭ ᱡᱟᱦᱟᱸ 10 ᱥᱮᱨᱢᱟ ᱪᱮ 12 ᱥᱮᱨᱢᱟ ᱜᱤᱫᱽᱨᱟᱹ ᱠᱚᱫᱚ, ᱩᱱᱠᱩ ᱛᱤᱱᱟᱹᱜ ᱠᱚ ᱦᱩᱭ ᱠᱚᱜᱼᱟ ᱯᱮ ᱵᱟᱲᱟᱭᱟ? 20-22 ᱵᱚᱨᱥᱚ ᱠᱚ ᱦᱩᱭ ᱠᱚᱜᱼᱟ, ᱯᱩᱨᱟᱹ ᱨᱟᱛᱟ ᱠᱚᱲᱟ ᱠᱚᱠᱚ ᱦᱩᱭ ᱠᱚᱜᱼᱟ᱾ ᱩᱱᱠᱩ ᱡᱟᱦᱟᱸ ᱛᱤᱱ ᱨᱮᱢ ᱠᱩᱞᱤᱭᱮᱭᱟ, ᱟᱯᱮ ᱛᱤᱥ ᱠᱷᱚᱱ ᱵᱤᱥᱥᱚᱠᱚᱨᱢᱟ ᱯᱮ ᱵᱚᱸᱜᱟᱭᱮᱜᱼᱟ ᱪᱮ ᱵᱟᱠᱷᱟᱱ ᱛᱤᱥ ᱠᱷᱚᱱ ᱜᱚᱬᱮᱥ ᱯᱮ ᱵᱚᱸᱜᱟ ᱟᱭ ᱠᱟᱱᱟ, ᱩᱱᱤ ᱪᱮᱫ ᱮ ᱞᱟᱹᱭᱟ ᱯᱮ ᱵᱟᱲᱟᱭᱟ? ᱩᱱᱤ ᱞᱟᱹᱭᱟ, ᱟᱞᱮ ᱫᱚ ᱥᱮᱫᱟᱭ ᱠᱷᱚᱱ ᱜᱮᱞᱮ ᱵᱚᱸᱜᱟᱭᱮᱜᱼᱟ᱾ ᱯᱩᱨᱟᱹ ᱠᱚᱲᱟᱢ ᱪᱮᱴᱟᱜ ᱟᱛᱮ ᱞᱟᱹᱭᱟᱭ᱾ ᱟᱨ ᱠᱟᱹᱴᱤᱡ ᱮᱢ ᱫᱷᱚᱢᱠᱟᱣ ᱠᱟᱫ ᱠᱷᱟᱱ, ᱟᱯᱮ ᱫᱚ ᱩᱱᱤ ᱦᱟᱲᱟᱢ ᱫᱚᱯᱮ ᱧᱮᱞ ᱞᱮᱫᱮᱭᱟ? ᱩᱱᱤ ᱜᱩᱢᱫᱟᱹ ᱦᱟᱲᱟᱢ, ᱩᱱᱤ ᱡᱟᱹᱠᱛᱩ ᱦᱟᱲᱟᱢ ᱠᱚ, ᱵᱷᱩᱠᱛᱩ ᱦᱟᱲᱟᱢ ᱠᱚᱫᱚ? ᱟᱞᱮ ᱫᱚ ᱩᱱᱠᱩ ᱥᱟᱞᱟᱜ ᱫᱩᱲᱩᱵ ᱠᱟᱛᱮ ᱚᱱᱟ ᱛᱟᱞᱟ ᱠᱩᱞᱦᱤ ᱞᱮ ᱵᱚᱸᱜᱟ ᱠᱟᱱ ᱛᱟᱦᱮᱸᱫ ᱵᱤᱥᱥᱚᱠᱚᱨᱢᱟ᱾ ᱟᱨ ᱩᱱ ᱡᱚᱦᱚᱜ ᱫᱚ ᱮᱴᱟᱜ ᱠᱚᱫᱚ ᱪᱩᱯᱪᱟᱯ ᱠᱚ ᱛᱟᱦᱮᱸ ᱩᱛᱟᱹᱨᱚᱜᱼᱟ᱾ ᱪᱤᱠᱟᱹᱛᱮ ᱩᱱᱠᱩᱣᱟᱜ ᱫᱟᱹᱭᱠᱟᱹ ᱱᱩᱠᱩ ᱵᱟᱠᱚ ᱮᱢ ᱫᱟᱲᱮᱭᱟᱜᱼᱟ᱾ ᱟᱡ ᱢᱟ ᱧᱮᱞ ᱟᱠᱟᱫ ᱠᱚ᱾ ᱚᱱᱮ ᱚᱱᱟ ᱜᱮ ᱥᱮᱫᱟᱭ ᱦᱩᱭᱩᱜᱼᱟ᱾ ᱢᱟᱱᱮ ᱢᱤᱫᱴᱟᱹᱜ ᱯᱤᱲᱦᱤ ᱛᱮᱠᱷᱟᱱ, ᱢᱟᱱᱮ 10-12 ᱵᱚᱨᱥᱚ ᱠᱷᱟᱱ ᱜᱮ ᱩᱱᱤ ᱥᱮᱫᱟᱭ ᱢᱮᱱᱛᱮ ᱫᱟᱹᱭᱠᱟᱹᱭ ᱮᱢᱟ᱾ ᱟᱨ ᱛᱮᱦᱮᱧ ᱯᱟᱞᱮ ᱥᱳᱥᱟᱞ ᱢᱤᱰᱤᱭᱟ ᱠᱚᱨᱮ ᱯᱮ ᱧᱮᱞᱮᱫ ᱜᱮᱭᱟ, ᱟᱹᱰᱤᱜᱟᱱ ᱚᱱᱟ ᱜᱚᱬᱮᱥ ᱠᱚ, ᱥᱚᱨᱚᱥᱚᱛᱤ ᱯᱩᱡᱟ ᱠᱚᱨᱮ ᱠᱚ ᱤᱱᱴᱟᱨᱵᱷᱤᱭᱩᱭᱮᱫ ᱠᱚᱣᱟ ᱱᱩᱠᱩ ᱤᱭᱩᱴᱩᱵᱟᱨ ᱠᱚ, ᱚᱸᱰᱮ ᱪᱮᱫ ᱠᱚ ᱞᱟᱹᱭᱮᱫᱼᱟ ᱯᱮ ᱵᱟᱲᱟᱭᱟ? ᱟᱞᱮ ᱫᱚ ᱥᱮᱫᱟᱭ ᱠᱷᱚᱱ ᱜᱮ ᱥᱚᱨᱚᱥᱚᱛᱤ ᱞᱮ ᱯᱩᱡᱟᱹᱭᱟ᱾ ᱱᱤᱭᱟᱹ ᱡᱟᱦᱟᱸ 10 ᱵᱚᱨᱥᱚ, 12 ᱵᱚᱨᱥᱚ ᱜᱮ ᱡᱩᱫᱤ ᱩᱱᱠᱩ ᱥᱮᱫᱟᱭ ᱫᱟᱹᱭᱠᱟᱹ ᱫᱟᱲᱮᱭᱟᱫᱼᱟ, ᱱᱚᱜᱼᱚᱭ 10 ᱵᱚᱨᱥᱚ, 12 ᱵᱚᱨᱥᱚ ᱜᱮ ᱠᱟᱛᱷᱟ ᱜᱮ ᱡᱩᱫᱤ ᱩᱱᱠᱩ ᱥᱮᱫᱟᱭ ᱢᱮᱱᱛᱮ ᱠᱚ ᱫᱟᱹᱭᱠᱟᱹ ᱫᱟᱲᱮᱭᱟᱜ ᱠᱟᱱᱟ, ᱮᱱᱠᱷᱟᱱ ᱱᱚᱜᱼᱚᱭ ᱡᱮ 300 ᱵᱚᱨᱥᱚᱧ ᱢᱮᱛᱟ ᱯᱮ ᱠᱟᱱ ᱫᱚ, 300 ᱥᱮᱨᱢᱟ ᱡᱩᱫᱤ ᱚᱱᱟ ᱜᱮ ᱢᱟᱱᱟᱣ ᱟᱹᱜᱩ ᱟᱠᱟᱱ, ᱱᱚᱣᱟ ᱠᱤ ᱥᱮᱫᱟᱭ ᱵᱟᱭ ᱦᱩᱭᱩᱜᱼᱟ? ᱮᱠᱫᱚᱢ ᱥᱮᱫᱟᱭ ᱦᱩᱭᱩᱜᱼᱟ᱾ ᱱᱚᱣᱟ ᱵᱟᱲᱟᱭ ᱠᱟᱜ ᱯᱮ᱾ ᱟᱫᱚ ᱱᱩᱠᱩ ᱟᱵᱚᱨᱮᱱ ᱦᱟᱲᱟᱢ ᱠᱚ ᱡᱚᱠᱷᱚᱱ ᱵᱟᱠᱚ ᱚᱞ ᱯᱟᱲᱦᱟᱣ ᱠᱟᱱᱟ, ᱵᱟᱠᱚ ᱵᱩᱡᱷᱟᱹᱣ ᱫᱟᱲᱮ ᱟᱠᱟᱫᱟ, ᱟᱵᱚ ᱦᱚᱸ ᱚᱱᱠᱟ ᱥᱮᱫᱟᱭ ᱠᱷᱚᱱ ᱜᱮ ᱟᱞᱮ ᱢᱟᱱᱟᱣ ᱟᱹᱜᱩ ᱟᱠᱟᱫ᱾ ᱟᱫᱚ ᱛᱮᱦᱮᱧ ᱚᱞ ᱯᱟᱲᱦᱟᱣ ᱠᱟᱛᱮ ᱚᱱᱟᱢ ᱯᱟᱹᱛᱭᱟᱹᱜᱼᱟ? ᱛᱮᱦᱮᱧ ᱵᱟᱲᱟᱭ ᱢᱮ ᱟᱢ ᱚᱠᱚᱭ ᱠᱟᱱᱟᱢ, ᱚᱠᱟ ᱠᱷᱚᱱᱮᱢ ᱦᱮᱡ ᱟᱠᱟᱱᱟ, ᱚᱠᱟ ᱞᱮᱠᱟᱢ ᱦᱮᱡ ᱟᱠᱟᱱᱟ, ᱟᱨ ᱚᱠᱟ ᱞᱮᱠᱟᱢ ᱛᱟᱦᱮᱱ ᱠᱷᱟᱱ ᱜᱟᱯᱟᱜ ᱫᱤᱱ ᱨᱮ ᱵᱟᱧᱪᱟᱣ ᱠᱟᱛᱮᱢ ᱛᱟᱦᱮᱸ ᱫᱟᱲᱮᱭᱟᱜᱼᱟ᱾ ᱱᱚᱣᱟ ᱪᱤᱨᱜᱟᱹᱞ ᱟᱠᱷᱲᱟ ᱨᱮ ᱵᱟ ᱱᱚᱜᱼᱚ ᱱᱚᱝᱠᱟ ᱟᱹᱛᱩ ᱟᱹᱛᱩ ᱨᱮ ᱱᱚᱝᱠᱟᱱ ᱠᱟᱛᱷᱟ, ᱫᱟᱢᱟᱱ ᱫᱟᱢᱟᱱ ᱠᱟᱛᱷᱟ ᱚᱠᱚᱭ ᱦᱚᱸ ᱵᱟᱠᱚ ᱞᱟᱹᱞᱟᱹᱭᱟ᱾ ᱛᱚ ᱱᱚᱣᱟ ᱠᱚ ᱟᱯᱮ ᱠᱚ ᱵᱟᱲᱟᱭ ᱦᱚᱪᱚ ᱯᱮ ᱞᱟᱹᱜᱤᱫ ᱱᱚᱝᱠᱟᱱ ᱠᱟᱛᱷᱟ ᱠᱚᱞᱮ ᱞᱟᱹᱭᱮᱜᱼᱟ᱾ ᱵᱟᱲᱟᱭ ᱠᱮᱜᱼᱟ ᱯᱮ ᱪᱮᱫᱟᱜ ᱟᱢᱵᱟᱵᱟᱹᱥᱭᱟᱹ ᱨᱮᱵᱚ ᱥᱚᱦᱨᱟᱭ ᱟᱠᱟᱱᱟ? ᱫᱟᱸᱥᱟᱭ ᱵᱚᱸᱜᱟ ᱟᱢᱵᱟᱵᱟᱹᱥᱭᱟᱹ ᱨᱮ, ᱚᱱᱟ ᱦᱚᱸ ᱤᱭᱟᱹ ᱦᱚᱸ ᱵᱟᱝ ᱠᱟᱱᱟ᱾ ᱟᱫᱚ ᱟᱵᱚᱨᱮᱱ ᱦᱚᱲ ᱪᱮᱫ ᱠᱚ ᱢᱮᱱᱟ ᱵᱟᱲᱟᱭᱟᱯᱮ? ᱭᱟ, ᱩᱱ ᱫᱤᱱ ᱞᱮ ᱯᱟᱨᱟᱵᱽ ᱦᱮᱡ ᱟᱠᱟᱱ ᱫᱚ, ᱱᱟᱯᱟᱭ ᱜᱮᱛᱚ ᱞᱮ ᱦᱮᱡ ᱟᱠᱟᱱᱟ, ᱱᱤᱛ ᱫᱷᱟᱹᱨᱤᱡ ᱵᱮᱥ ᱜᱮᱛᱚ ᱢᱮᱱᱟᱜ ᱞᱮᱭᱟ, ᱟᱫᱚ ᱚᱥᱩᱵᱤᱫᱷᱟ ᱛᱟᱞᱮ ᱫᱚ ᱚᱠᱟᱨᱮ ᱦᱩᱭᱮᱱ ᱛᱮ? ᱚᱱᱟ ᱦᱚᱸ ᱟᱠᱚᱣᱟᱜ ᱠᱟᱛᱷᱟ ᱴᱷᱤᱠ ᱜᱮᱭᱟ, ᱟᱠᱚᱣᱟᱜ ᱠᱟᱛᱷᱟ ᱯᱟᱞᱮ ᱴᱷᱤᱠ ᱜᱮᱭᱟ, ᱚᱥᱩᱵᱤᱫᱷᱟ ᱢᱟ ᱵᱟᱹᱱᱩᱜ ᱟᱱᱟ ᱟᱠᱚ ᱞᱮᱠᱟᱛᱮ ᱢᱟ᱾ ᱯᱟᱨᱟᱵᱽ ᱦᱮᱡ ᱟᱠᱟᱱᱟ ᱠᱚ ᱢᱟᱱᱮ ᱱᱤᱛ ᱫᱷᱟᱹᱨᱤᱡ ᱴᱷᱤᱠ ᱜᱮ ᱢᱮᱱᱟᱜ ᱞᱮᱭᱟ᱾ ᱱᱚᱰᱮ ᱴᱷᱤᱠ ᱟᱨ ᱵᱟᱝ ᱴᱷᱤᱠ ᱠᱟᱛᱷᱟ ᱫᱚ ᱵᱟᱝ ᱠᱟᱱᱟ, ᱡᱟᱹᱛᱤ ᱥᱚᱛᱛᱟ ᱨᱮᱭᱟᱜ ᱠᱟᱛᱷᱟ ᱠᱟᱱᱟ᱾ ᱟᱢ ᱪᱮᱫ ᱮᱢ ᱨᱚᱲ ᱠᱟᱱᱟ? ᱟᱢᱮᱢ ᱚᱠᱚᱭ ᱠᱟᱱᱟ? ᱟᱢᱮᱢ ᱥᱟᱱᱛᱟᱲ ᱠᱟᱱᱟ᱾ ᱪᱮᱫ ᱛᱮᱢ ᱨᱚᱲ ᱠᱟᱱᱟ? ᱥᱟᱱᱛᱟᱲ ᱛᱮᱢ ᱨᱚᱲ ᱠᱟᱱᱟ᱾ ᱟᱢᱟᱜ ᱡᱚᱠᱷᱚᱱ ᱥᱚᱦᱨᱟᱭᱮᱢ ᱨᱚᱲ ᱠᱟᱱᱟ, ᱟᱢ ᱵᱟᱧᱪᱟᱣ ᱛᱮ ᱦᱩᱭᱟᱢᱟ᱾ ᱡᱩᱫᱤ ᱤᱱᱟᱹ ᱦᱤᱞᱳᱜ ᱜᱮ ᱟᱠᱚ ᱞᱮᱠᱟ ᱚᱱᱟ ᱠᱟᱹᱞᱤ ᱯᱩᱡᱟᱹ ᱦᱤᱞᱳᱜ ᱮᱢ ᱮᱱᱮᱡᱮᱜ ᱟᱢ, ᱥᱮᱨᱮᱧᱮᱜ ᱟᱢ, ᱠᱩᱞᱦᱤ ᱨᱮ ᱱᱟᱦᱟᱜ ᱠᱩᱲᱤ ᱠᱚ ᱜᱟᱹᱭ ᱪᱩᱢᱟᱹᱲᱟ ᱠᱚ ᱫᱟᱬᱟᱱ ᱠᱟᱱᱟ, ᱪᱮ ᱥᱚᱨᱯᱟ ᱠᱚᱠᱚ ᱮᱱᱮᱡ ᱠᱟᱱᱟ, ᱠᱚᱲᱟ ᱰᱟᱱᱴᱟ ᱠᱚᱠᱚ ᱮᱱᱮᱡ ᱠᱟᱱᱟ, ᱩᱱᱤ ᱡᱟᱦᱟᱸ ᱪᱷᱟᱹᱛᱤᱠ ᱠᱚᱠᱚ ᱦᱤᱡᱩᱜ ᱠᱟᱱ ᱫᱚ ᱱᱤᱛᱚᱜ ᱵᱟ ᱥᱮᱴᱮᱞᱟᱭᱤᱴ ᱛᱮᱠᱚ ᱧᱮᱞᱮᱫ ᱢᱮᱱᱫᱚ, ᱚᱠᱟ ᱦᱤᱞᱳᱜ ᱠᱚ ᱮᱱᱮᱡ ᱥᱮᱨᱮᱧᱮᱜᱼᱟ? ᱵᱟᱝᱟ, ᱠᱟᱹᱞᱤ ᱯᱩᱡᱟᱹ ᱦᱤᱞᱳᱜ ᱠᱚ ᱮᱱᱮᱡ ᱥᱮᱨᱮᱧᱟ᱾ ᱟᱨ ᱤᱱᱟᱹ ᱦᱤᱞᱳᱜ ᱩᱱᱤ ᱦᱚᱸ ᱪᱷᱟᱹᱛᱤᱠᱮ ᱦᱤᱡᱩᱜ ᱡᱚᱦᱚᱜ ᱮ ᱠᱩᱞᱤ ᱢᱮᱭᱟ, "ᱟᱨᱮ, ᱛᱚᱢᱚᱨ ᱵᱤ ᱵᱚᱦᱩᱛ ᱫᱷᱩᱢᱫᱷᱟᱢ ᱨᱮ ᱠᱟᱹᱞᱤ ᱯᱩᱡᱟᱹ ᱢᱟᱱᱩᱪᱷᱚ?" ᱱᱚᱝᱠᱟ ᱠᱚ ᱠᱩᱞᱤᱭᱟ᱾ ᱟᱫᱚ ᱩᱱ ᱡᱚᱦᱚᱜ ᱟᱵᱚᱨᱮᱱ ᱦᱚᱲ ᱦᱚᱸ ᱪᱮ ᱜᱤᱫᱽᱨᱟᱹ ᱦᱚᱸ ᱡᱚᱛᱚ ᱪᱮᱫ ᱠᱚ ᱞᱟᱹᱭᱟ ᱯᱮ ᱵᱟᱲᱟᱭᱟ? "ᱦᱳᱭ ᱟᱜᱟᱝ, ᱠᱟᱹᱞᱤ ᱯᱩᱡᱟᱹ ᱟᱞᱮ ᱦᱚᱸ ᱟᱹᱰᱤ ᱫᱷᱩᱢᱫᱷᱟᱢ ᱜᱮᱞᱮ ᱢᱟᱱᱟᱣᱟ᱾" ᱩᱱᱤ ᱚᱱᱟ ᱜᱮ ᱞᱟᱹᱭᱟᱭ, ᱵᱟᱲᱟᱭ ᱠᱟᱜ ᱯᱮ᱾ ᱤᱠᱷᱟᱹᱱ ᱚᱱᱟ ᱯᱟᱨᱟᱵᱽ ᱜᱮ ᱡᱩᱫᱤ ᱟᱢᱟᱜ ᱥᱚᱦᱨᱟᱭ ᱪᱟᱸᱫᱳ ᱨᱮᱢ ᱢᱟᱱᱟᱣᱟ, ᱡᱮ ᱟᱵᱟᱨ ᱱᱮᱰᱟ ᱜᱚᱸᱰᱟ ᱞᱮᱠᱟᱛᱮᱢ ᱢᱟᱱᱟᱣᱟ, ᱮᱱᱠᱷᱟᱱ ᱩᱱᱤ ᱪᱷᱟᱹᱛᱤᱠ ᱜᱮ ᱚᱱᱟ ᱠᱩᱞᱦᱤ ᱛᱮ ᱦᱤᱡᱩᱜᱼᱟᱭ ᱟᱨᱮ ᱠᱩᱞᱤ ᱢᱮᱭᱟ᱾ ᱪᱮᱫ ᱮ ᱠᱩᱞᱤ ᱢᱮᱭᱟ? "ᱵᱮ, ᱛᱩᱢᱚᱨ ᱠᱚᱬ ᱮᱛᱮ ᱡᱳᱨ ᱫᱷᱩᱢᱫᱷᱟᱢ ᱱᱟᱪᱟᱱᱟᱪᱤ ᱠᱚᱨᱩᱪᱚ, ᱯᱩᱨᱟ ᱨᱟᱥᱛᱟ ᱯᱷᱩᱞ ᱠᱚᱨ ᱫᱮᱭᱪᱚ?" ᱤᱱᱟᱹ ᱦᱤᱞᱳᱜ ᱟᱢ ᱟᱢ ᱛᱮᱜᱮᱢ ᱞᱟᱹᱭᱟ᱾ ᱪᱮᱫ ᱮᱢ ᱞᱟᱹᱭᱟ ᱵᱟᱲᱟᱭ? "ᱥᱚᱦᱨᱟᱭᱚᱜ ᱠᱟᱱᱟᱞᱮ ᱟᱞᱮ ᱫᱚ᱾" ᱟᱨ ᱠᱟᱹᱞᱤ ᱯᱩᱡᱟᱹ ᱫᱚ ᱵᱟᱢ ᱢᱮᱱ ᱫᱟᱲᱮᱭᱟᱜᱼᱟ᱾ ᱪᱮᱫᱟᱜ? ᱵᱟᱠᱷᱟᱱ ᱢᱮᱛᱟᱢᱟ, "ᱭᱟ, ᱠᱟᱹᱞᱤ ᱯᱩᱡᱟᱹ ᱢᱟ ᱯᱟᱨᱚᱢ ᱟᱠᱟᱱ᱾" ᱟᱢ ᱟᱢ ᱛᱮᱜᱮᱢ ᱞᱟᱹᱭᱟ, ᱟᱢ ᱟᱢ ᱛᱮᱜᱮ ᱟᱢᱟᱜ ᱠᱟᱛᱷᱟ ᱯᱩᱨᱟᱹ ᱫᱤᱥᱚᱢ ᱦᱚᱲ ᱛᱟᱞᱟᱨᱮᱢ ᱥᱚᱫᱚᱨ ᱜᱚᱫ ᱠᱟᱜᱼᱟ᱾ ᱟᱢ ᱫᱚ ᱟᱞᱚᱢ ᱵᱷᱟᱹᱵᱤᱭᱟ ᱱᱚᱰᱮ ᱜᱤᱧ ᱥᱚᱫᱚᱨ ᱠᱮᱜᱼᱟ, ᱯᱩᱨᱟᱹ ᱱᱚᱣᱟ ᱫᱚ ᱦᱟᱭᱞᱟᱭᱤᱴᱚᱜ ᱠᱟᱱᱟ ᱱᱤᱛᱚᱜ ᱫᱚ, ᱥᱮᱴᱮᱞᱟᱭᱤᱴ ᱛᱮ ᱧᱮᱞᱮᱫ ᱢᱮᱭᱟ᱾ ᱟᱢ ᱟᱢ ᱛᱮᱜᱮᱢ ᱥᱚᱫᱚᱨᱚᱜᱼᱟ, ᱟᱨ ᱵᱟᱠᱷᱟᱱ ᱟᱢ ᱟᱢ ᱛᱮᱜᱮᱢ ᱟᱫᱚᱜᱼᱟ᱾ ᱟᱨ ᱡᱚᱠᱷᱚᱱ ᱱᱤᱛᱚᱜ ᱫᱤᱥᱚᱢ ᱨᱮ ᱪᱮᱫ ᱪᱟᱹᱞᱩ ᱟᱠᱟᱱᱟ ᱯᱮ ᱵᱟᱲᱟᱭᱟ? ᱫᱷᱚᱨᱚᱢ ᱨᱮᱭᱟᱜ ᱨᱟᱯᱟᱪᱟᱜ ᱪᱟᱹᱞᱩ ᱠᱟᱱᱟ᱾ ᱱᱚᱣᱟ ᱠᱚ ᱵᱚᱸᱜᱟ ᱵᱩᱨᱩ ᱠᱚᱫᱚ ᱫᱷᱚᱨᱚᱢ ᱨᱮᱭᱟᱜ ᱠᱟᱹᱢᱤ ᱦᱚᱨᱟ ᱠᱟᱱᱟ᱾ ᱡᱚᱠᱷᱚᱱ ᱟᱹᱫᱤᱵᱟᱹᱥᱤ ᱠᱚ ᱢᱤᱫᱴᱮᱱ ᱫᱷᱚᱨᱚᱢ ᱠᱳᱰ ᱠᱚ ᱠᱚᱠᱚᱭ ᱠᱟᱱᱟ, ᱟᱞᱮ ᱫᱚ ᱟᱞᱟᱜᱽ ᱫᱷᱚᱨᱚᱢ ᱦᱚᱲ ᱠᱟᱱᱟᱞᱮ, ᱟᱞᱟᱜᱽ ᱜᱮᱭᱟ ᱛᱟᱞᱮ ᱵᱚᱸᱜᱟ ᱵᱩᱨᱩ, ᱟᱞᱟᱜᱽ ᱜᱮᱭᱟ ᱪᱷᱩᱛ ᱪᱷᱟᱹᱴᱭᱟᱹᱨ ᱵᱟᱯᱞᱟ ᱵᱤᱦᱟ ᱵᱷᱟᱸᱰᱟᱱ ᱛᱮᱞᱢᱟᱦᱟᱱ ᱛᱟᱞᱮ, ᱚᱱᱟ ᱠᱷᱟᱹᱛᱤᱨ ᱛᱮ ᱟᱞᱮ ᱫᱚᱞᱮ ᱟᱞᱟᱜᱽ ᱫᱷᱚᱨᱚᱢ ᱦᱚᱲ ᱠᱟᱱᱟ, ᱟᱞᱮ ᱫᱚ ᱯᱨᱚᱠᱨᱤᱛᱤ ᱯᱩᱡᱟ ᱦᱚᱲ ᱠᱟᱱᱟᱞᱮ, ᱫᱷᱤᱨᱤ ᱫᱟᱨᱮ ᱦᱚᱭ ᱥᱤᱛᱩᱝ ᱫᱟᱜ ᱱᱚᱣᱟ ᱠᱚᱞᱮ ᱵᱚᱸᱜᱟ ᱦᱟᱜᱼᱟ᱾ ᱚᱱᱟ ᱫᱚ ᱩᱱᱤ ᱫᱚ ᱵᱟᱭ ᱯᱟᱹᱛᱭᱟᱹᱜᱼᱟ᱾ ᱟᱡ ᱫᱚ ᱪᱮᱫ ᱮ ᱧᱮᱞᱮᱫ ᱢᱮᱭᱟ? ᱟᱡᱟᱜ ᱯᱟᱨᱟᱵᱽ ᱦᱤᱞᱳᱜ ᱮᱢ ᱮᱱᱮᱡ ᱥᱮᱨᱮᱧᱮᱜ ᱟᱢ, ᱢᱟᱱᱟᱣᱮᱜ ᱟᱢ, ᱭᱟ ᱛᱚᱢᱮ ᱛᱚ ᱥᱮ ᱨᱚᱛᱷᱚ ᱡᱟᱛᱨᱟ ᱨᱮᱦᱚᱸ ᱛᱚᱢᱮ ᱛᱚ ᱢᱟᱱᱩᱪᱚ, ଦୁର୍ଗା ପୂଜାରେ ତମେ ମାନୁଛ, ବିଶ୍ୱକର୍ମାରେ ତମେ ମାନୁଛ, ସରସ୍ୱତୀ ପୂଜାରେ ତମେ ମାନୁଛ, କାଳୀ ପୂଜାରେ ତମେ ମାନୁଛ। ଆର୍ ତମେ ଯେ ହିନ୍ଦୁ ଗା ଆହୁରି ଅନ୍ୟ ଧର୍ମ କୋଡ୍ ଖୁଜୁଛ, ᱥᱟᱨᱱᱟ ᱠᱚ ᱪᱮ ᱤᱭᱟᱹ ᱟᱹᱫᱤᱵᱟᱹᱥᱤ ᱠᱚ ᱪᱮ ᱥᱟᱹᱨᱤ ᱠᱚ ᱪᱮ ᱵᱤᱫᱤᱱ ᱠᱚᱯᱮ ᱠᱚᱠᱚᱭ ᱠᱟᱱ ᱫᱚ, ᱮᱱᱠᱷᱟᱱ ᱟᱢ ᱜᱮ ᱠᱩᱴᱟᱹᱢ ᱠᱮᱫ ᱢᱮ ᱞᱮᱠᱟᱢ ᱵᱩᱡᱷᱟᱹᱣᱟ ᱪᱮ ᱵᱟᱝ? ᱟᱢ ᱜᱮᱢ ᱠᱚᱠᱚᱭ ᱠᱟᱱᱟ ᱦᱟᱸᱜ ᱵᱞᱚᱠ ᱛᱮ ᱪᱟᱞᱟᱣ ᱠᱟᱛᱮ, ᱥᱟᱨᱱᱟ ᱫᱷᱚᱨᱚᱢ ᱦᱤᱛᱞᱟᱹ ᱮᱢ ᱢᱮᱱᱮᱜᱼᱟ, ᱟᱞᱮᱭᱟᱜ ᱫᱟᱹᱵᱤ ᱥᱟᱨᱱᱟ ᱫᱷᱚᱨᱚᱢ ᱮᱢ ᱠᱟᱜ ᱯᱮ᱾ ᱟᱨ ᱟᱢ ᱜᱮ ᱱᱟᱦᱟᱜ ᱱᱟᱛᱮ ᱫᱚ ᱟᱡ ᱮᱢ ᱜᱚᱲᱚᱣᱟᱭ ᱠᱟᱱᱟ᱾ ᱡᱟᱦᱟᱸᱭ ᱟᱢᱮ ᱢᱩᱪᱟᱹᱫ ᱢᱮ ᱞᱟᱹᱜᱤᱫ ᱮ ᱩᱭᱦᱟᱹᱨ ᱟᱠᱟᱫᱼᱟ, ᱩᱱᱤᱢ ᱜᱚᱲᱚᱣᱟᱭ ᱠᱟᱱᱟ᱾ ᱴᱷᱤᱠᱟᱹ ᱫᱟᱲᱮᱭᱟᱜ ᱠᱟᱱᱟ ᱵᱚ ᱚᱠᱟᱨᱮ ᱵᱷᱩᱞ ᱦᱩᱭᱩᱜ ᱠᱟᱱᱟ ᱢᱮᱱᱛᱮ? ᱛᱮᱬᱩ ᱟᱢ ᱟᱢ ᱛᱮ ᱵᱟᱧᱪᱟᱜ ᱞᱟᱹᱜᱤᱫ ᱛᱮ ᱟᱢ ᱛᱮᱜᱮ ᱥᱟᱯᱲᱟᱜ ᱛᱮ ᱦᱩᱭᱟᱢᱟ, ᱟᱢᱟᱜ ᱥᱟᱵ ᱫᱚᱦᱚ ᱛᱮ ᱦᱩᱭᱟᱢᱟ᱾ ᱟᱢ ᱪᱮᱫ ᱮᱢ ᱨᱚᱲ ᱠᱟᱱᱟ? ᱡᱩᱫᱤ ᱥᱚᱦᱨᱟᱭ ᱪᱟᱸᱫᱚᱢ ᱨᱚᱲ ᱠᱟᱱᱟ, ᱥᱚᱦᱨᱟᱭ ᱪᱟᱸᱫᱚ ᱨᱮ ᱵᱚᱸᱜᱟᱜ ᱢᱮ᱾ ᱟᱨ ᱟᱢᱤᱡ ᱡᱟᱦᱟᱱᱟᱜ ᱮᱢ ᱵᱚᱸᱜᱟᱭ ᱠᱟᱱ ᱫᱚ, ᱟᱢ ᱫᱚᱢ ᱢᱮᱱᱮᱜᱼᱟ, "ᱵᱟᱝᱟ, ᱟᱞᱮ ᱫᱚ ᱩᱱᱤ ᱠᱟᱹᱲᱤ ᱫᱚ ᱵᱟᱞᱮ ᱵᱚᱸᱜᱟ ᱟᱭ ᱠᱟᱱᱟ᱾" ᱪᱮᱫ ᱵᱚ ᱢᱮᱱᱟ ᱟᱵᱚᱨᱮᱱ ᱦᱚᱲ ᱠᱚ, ᱵᱟᱲᱟᱭᱟ ᱯᱮ? "ᱟᱞᱮ ᱫᱚ ᱟᱵᱚᱨᱮᱱ ᱵᱚᱸᱜᱟ ᱜᱮᱞᱮ᱾" ᱟᱢ ᱫᱚ ᱥᱤᱢ ᱪᱮ ᱥᱩᱠᱨᱤ ᱪᱮ ᱢᱮᱨᱚᱢ ᱪᱮ ᱰᱟᱹᱝᱨᱤᱢ ᱵᱚᱸᱜᱟᱭ ᱠᱟᱱᱟ, ᱚᱠᱚᱭ ᱧᱮᱞᱮᱫ ᱢᱮᱭᱟ? ᱚᱠᱚᱭ ᱦᱚᱸ ᱵᱟᱭ ᱧᱮᱞᱮᱫ ᱢᱮᱭᱟ᱾ ᱤᱠᱷᱟᱹᱱ ᱪᱮᱫ ᱮ ᱧᱮᱞ ᱠᱮᱫ ᱢᱮᱭᱟ? ᱤᱱᱟᱹ ᱦᱤᱞᱳᱜ ᱠᱩᱞᱦᱤ ᱠᱩᱞᱦᱤ ᱛᱮ ᱜᱚᱴᱟᱢ ᱮᱱᱮᱡ ᱥᱮᱨᱮᱧᱮᱜᱼᱟ᱾ ᱱᱚᱣᱟ ᱫᱚᱭ ᱧᱮᱞᱮᱫ ᱢᱮᱭᱟ ᱪᱮ ᱵᱟᱝ? ᱰᱟᱱᱴᱟᱢ ᱮᱱᱮᱡ ᱠᱟᱱᱟ ᱜᱚᱴᱟ ᱠᱩᱞᱦᱤ, ᱜᱟᱹᱭ ᱪᱩᱢᱟᱹᱲᱟ ᱠᱚ ᱪᱮ ᱮᱢᱟᱱ ᱠᱚᱢ ᱫᱟᱬᱟᱱ ᱠᱟᱱᱟ ᱜᱚᱴᱟ ᱠᱩᱞᱦᱤ, ᱱᱚᱣᱟ ᱢᱟ ᱧᱮᱞᱮᱫ ᱢᱮᱭᱟ᱾ ᱮᱱᱠᱷᱟᱱ ᱪᱮᱫ ᱮ ᱢᱮᱱᱮᱜᱼᱟ? ᱛᱚᱢᱚᱨ ᱵᱤ ᱠᱟᱹᱲᱤ ᱯᱩᱡᱟᱹ ᱢᱟᱱᱩᱪᱚ, ᱮᱱᱠᱷᱟᱱ ᱟᱯᱮ ᱫᱚᱯᱮ ᱦᱤᱱᱫᱩ ᱠᱟᱱᱟ, ᱟᱞᱟᱜᱽ ᱫᱷᱚᱨᱚᱢ ᱟᱞᱚᱯᱮ ᱠᱚᱠᱚᱭᱟ᱾ ᱟᱡ ᱡᱟᱦᱟᱸᱭ ᱠᱷᱚᱡᱚᱜ ᱠᱟᱱᱟ ᱱᱚᱣᱟ ᱨᱟᱥᱴᱨᱚ ᱦᱤᱱᱫᱩ ᱵᱮᱱᱟᱣ ᱨᱮ, ᱟᱢ ᱯᱩᱨᱟᱹᱯᱩᱨᱤᱢ ᱜᱚᱲᱚᱣᱟᱜ᱾ ᱟᱨ ᱟᱵᱚᱨᱮᱱ ᱡᱟᱦᱟᱸᱭ ᱦᱚᱲ ᱠᱚᱠᱚ ᱠᱚᱠᱚᱭ ᱠᱟᱱᱟ, ᱦᱟᱱᱟ ᱨᱟᱡᱽ ᱨᱟᱥᱛᱟ ᱨᱮ ᱛᱤᱸᱜᱩ ᱠᱟᱛᱮ ᱫᱤᱞᱞᱤ ᱠᱚ ᱪᱮ ᱦᱟᱱᱟ ᱤᱭᱟᱹ ᱡᱚᱱᱛᱚᱨ ᱢᱚᱱᱛᱚᱨ ᱠᱚᱨᱮ ᱠᱚ ᱨᱮᱞᱤᱭᱮᱜᱼᱟ, ᱩᱱᱠᱩ ᱫᱚᱢ ᱪᱤᱠᱟ ᱠᱮᱫ ᱠᱚᱣᱟ? ᱦᱟᱹᱥᱤ ᱩᱰᱨᱟᱹᱣ ᱠᱮᱫ ᱠᱚᱣᱟ᱾ ᱱᱚᱜᱼᱚ ᱱᱚᱝᱠᱟᱱ ᱠᱟᱛᱷᱟ ᱦᱩᱭᱩᱜ ᱠᱟᱱᱟ᱾ ᱛᱮᱬᱩ ᱟᱵᱚᱨᱮᱱ ᱦᱚᱲ ᱡᱟᱦᱟᱸᱭ ᱠᱚᱠᱚ, ᱟᱵᱚ ᱡᱩᱫᱤ ᱵᱟᱵᱚ ᱪᱷᱩᱴᱟᱹᱣ ᱟᱠᱟᱱ ᱨᱮᱦᱚᱸ, ᱟᱵᱚᱨᱮᱱ ᱦᱚᱲ ᱠᱚ ᱠᱚᱠᱚᱭ ᱠᱟᱱᱟ, ᱩᱱᱠᱩ ᱯᱟᱹᱪᱷᱞᱟᱹ ᱥᱮᱫ ᱠᱷᱚᱱ ᱵᱚ ᱜᱚᱲᱚ ᱟᱠᱚᱣᱟ᱾ ᱚᱱᱟ ᱜᱮᱠᱚ ᱢᱮᱛᱟᱜᱼᱟ ᱡᱩᱢᱤᱫ ᱫᱚ᱾ ᱟᱹᱰᱤ ᱟᱢᱫᱟ ᱦᱚᱲ ᱱᱚᱝᱠᱟ ᱠᱚ ᱢᱮᱱᱟ, ᱤᱧ ᱟᱸᱡᱚᱢ ᱟᱠᱟᱫᱼᱟ, ᱭᱟ, ᱟᱢᱵᱟᱵᱟᱹᱥᱭᱟᱹ ᱨᱮᱜᱮ ᱥᱮ ᱫᱤᱣᱲᱟ ᱵᱟᱹᱛᱤ ᱫᱚᱠᱚ ᱞᱟᱜᱟᱣᱟ, ᱚᱱᱟ ᱛᱮᱨᱫᱮᱡ ᱢᱟᱨᱥᱟᱞ ᱨᱮᱠᱚ ᱞᱟᱜᱟᱣᱟ, ᱱᱚᱝᱠᱟᱱᱟᱜ ᱠᱟᱛᱷᱟ ᱦᱤᱡᱩᱜᱼᱟ᱾ ᱟᱫᱚ ᱩᱱᱠᱩ ᱠᱚᱴᱷᱮᱱ ᱤᱧᱟᱹᱜ ᱱᱚᱣᱟ ᱞᱟᱹᱭ, ᱡᱮ ᱚᱱᱟ ᱫᱤᱣᱲᱟ ᱵᱟᱹᱛᱤ ᱨᱮᱭᱟᱜ ᱢᱮᱱᱮᱛ ᱵᱟᱰᱟᱭ ᱞᱟᱹᱠᱛᱤᱜᱼᱟ᱾ ᱫᱤᱣᱲᱟ ᱵᱟᱹᱛᱤ ᱫᱚ ᱪᱮᱫ ᱠᱟᱱᱟ ᱢᱮᱱᱛᱮ? ᱫᱤᱣᱲᱟ ᱵᱟᱹᱛᱤ ᱫᱚ ᱚᱱᱟ ᱧᱩᱛᱟᱹᱛ ᱵᱟᱠᱷᱨᱟ ᱫᱚ ᱵᱟᱭ ᱞᱟᱜᱟᱜ ᱠᱟᱱᱟ, ᱟᱨ ᱤᱱᱟᱹ ᱫᱤᱣᱲᱟ ᱵᱟᱹᱛᱤ ᱛᱮᱦᱚᱸ ᱧᱩᱛᱟᱹᱛ ᱫᱚ ᱵᱟᱭ ᱢᱟᱨᱥᱟᱞ ᱫᱟᱲᱮᱭᱟᱜᱼᱟ᱾ ᱫᱤᱣᱟᱹᱲᱟ ᱵᱟᱹᱛᱤ ᱫᱚ ᱵᱚᱸᱜᱟ ᱵᱩᱨᱩ ᱨᱮᱭᱟᱜ ᱢᱤᱫᱴᱮᱡ ᱥᱟᱯᱟᱵ ᱠᱟᱱᱟ᱾ ᱪᱮᱫ? ᱡᱟᱦᱟᱸ ᱛᱤᱱ ᱨᱮ ᱱᱟᱣᱟᱱᱟᱜ ᱡᱤᱱᱤᱥ ᱮᱢ ᱟᱹᱜᱩᱭᱟ ᱵᱟ ᱵᱚᱸᱜᱟ ᱵᱩᱨᱩ ᱠᱚ ᱤᱭᱟᱹ ᱠᱚᱣᱟ, ᱩᱱ ᱡᱚᱦᱚᱜ ᱫᱤᱣᱟᱹᱲᱟ ᱵᱟᱹᱛᱤ ᱞᱟᱜᱟᱜᱼᱟ᱾ ᱪᱮᱫ ᱠᱚ ᱞᱟᱜᱟᱜᱼᱟ? ᱟᱫᱽᱣᱟ ᱪᱟᱣᱞᱮ ᱞᱟᱜᱟᱜᱼᱟ, ᱫᱷᱩᱵᱤ ᱛᱟᱥᱟᱫ ᱞᱟᱜᱟᱜᱼᱟ᱾ ᱟᱭᱳ ᱦᱚᱲ ᱠᱚ ᱡᱟᱦᱟᱸ ᱛᱤᱱ ᱨᱮ ᱚᱱᱟ ᱜᱟᱹᱭ ᱪᱩᱢᱟᱹᱲᱟ ᱠᱚ ᱪᱟᱞᱟᱜ ᱠᱟᱱᱟ, ᱪᱮᱫ ᱠᱚ ᱥᱟᱵ ᱠᱟᱜ ᱠᱟᱱᱟ ᱦᱟᱴᱟᱜ ᱨᱮ, ᱱᱟᱣᱟ ᱦᱟᱴᱟᱜ ᱨᱮ? ᱟᱫᱽᱣᱟ ᱪᱟᱣᱞᱮ, ᱫᱷᱩᱵᱤ ᱛᱟᱥᱟᱫ, ᱫᱤᱣᱟᱹᱲᱟ ᱵᱟᱹᱛᱤ᱾ ᱵᱩᱡᱷᱟᱹᱣ ᱠᱮᱜᱼᱟ ᱯᱮ? ᱟᱨ ᱚᱱᱟ ᱫᱤᱣᱟᱹᱲᱟ ᱵᱟᱹᱛᱤ ᱜᱮ ᱡᱟᱦᱟᱸ ᱛᱤᱱ ᱨᱮ ᱚᱱᱟ ᱱᱟᱦᱟᱜ ᱠᱷᱟᱹᱨᱟᱹᱭ ᱨᱮ ᱦᱩᱲᱩ ᱛᱟᱦᱮᱱ ᱫᱚ, ᱫᱤᱱᱟᱹᱢ ᱦᱤᱞᱳᱜ ᱜᱩᱨᱤᱡ ᱠᱟᱛᱮ ᱫᱤᱣᱟᱹᱲᱟ ᱵᱟᱹᱛᱤ ᱠᱚ ᱞᱟᱜᱟᱣᱟ᱾ ᱚᱱᱟ ᱫᱚ ᱧᱩᱛᱟᱹᱛ ᱢᱟᱨᱥᱟᱞ ᱞᱟᱹᱜᱤᱫ ᱫᱚ ᱵᱟᱝᱟ᱾ ᱩᱱᱤ ᱡᱟᱦᱟᱸᱭ ᱱᱟᱜ ᱵᱚᱸᱜᱟ ᱵᱩᱨᱩ ᱞᱮᱠᱟᱱ ᱢᱟᱱᱟᱣᱮ ᱠᱟᱱ ᱫᱚᱢ, ᱩᱱᱤ ᱢᱟᱱᱚᱛ ᱮᱢ ᱮᱢᱟᱭ ᱠᱟᱱᱟ᱾ ᱱᱚᱣᱟ ᱫᱚ ᱥᱟᱢᱟᱱ ᱠᱟᱱᱟ᱾ ᱡᱟᱦᱟᱸ ᱛᱤᱱᱟᱹᱜ ᱱᱟᱣᱟ ᱵᱟᱹᱦᱩ ᱡᱟᱶᱟᱭ ᱠᱚᱵᱚ ᱪᱩᱢᱟᱹᱲᱟᱭᱮᱫ ᱠᱚᱫᱚ, ᱪᱮᱫ ᱛᱮᱵᱚ ᱪᱩᱢᱟᱹᱲᱟᱭᱮᱫ ᱠᱚᱣᱟ? ᱚᱱᱟ ᱟᱫᱽᱣᱟ ᱪᱟᱣᱞᱮ, ᱫᱷᱩᱵᱤ ᱥᱟᱥᱟᱵ, ᱫᱤᱣᱟᱹᱲᱟ ᱵᱟᱹᱛᱤ ᱛᱟᱦᱮᱱᱟ᱾ ᱚᱱᱟ ᱠᱤ ᱚᱱᱟ ᱧᱩᱛ ᱢᱟᱨᱥᱟᱞ ᱞᱟᱹᱜᱤᱫ? ᱩᱱᱠᱩ ᱡᱟᱦᱟᱸᱭ ᱱᱚᱜᱼᱚᱭ ᱩᱰᱤᱭᱟᱹ ᱛᱮᱠᱚ ᱚᱞ ᱟᱠᱟᱫ ᱫᱚ, MA, BA ᱪᱮᱫ ᱠᱚᱪᱚᱝ, ᱩᱱᱠᱩ ᱱᱚᱝᱠᱟᱱ ᱠᱚᱠᱞᱚ ᱠᱚᱥᱪᱮᱱ ᱠᱚ ᱟᱹᱜᱩᱭᱟ᱾ ᱩᱱᱠᱩ ᱚᱞ ᱛᱮᱠᱚ ᱚᱞ ᱠᱷᱚᱵᱟ ᱠᱚᱜ ᱫᱚ, ᱩᱱᱠᱩ ᱱᱚᱝᱠᱟᱱ ᱠᱩᱠᱞᱤ ᱠᱚ ᱟᱹᱜᱩᱭᱟ, ᱵᱟᱝᱟ ᱚᱱᱟ ᱫᱚ ᱧᱩᱛᱟᱹᱛ ᱢᱟᱨᱥᱟᱞ ᱞᱟᱹᱜᱤᱫ᱾ ᱟᱫᱚ ᱚᱱᱮ ᱱᱟᱣᱟ ᱵᱟᱹᱦᱩ ᱡᱟᱶᱟᱭ ᱠᱤᱱᱮᱢ ᱪᱩᱢᱟᱹᱲᱟᱭᱮᱫ ᱠᱤᱱᱟ, ᱚᱱᱟ ᱫᱚ ᱫᱤᱱ ᱵᱮᱲᱟ ᱪᱮ ᱧᱤᱫᱟᱹᱢ ᱪᱩᱢᱟᱹᱲᱟᱭᱮᱫ ᱠᱤᱱᱟ? ᱦᱮᱸ? ᱱᱚᱣᱟ ᱫᱚ ᱥᱟᱹᱜᱩᱱ ᱟᱱᱟᱜ ᱡᱤᱱᱤᱥ ᱠᱟᱱᱟ, ᱥᱟᱯᱟᱵ ᱠᱟᱱᱟ, ᱵᱚᱸᱜᱟ ᱵᱩᱨᱩ ᱨᱮᱭᱟᱜ ᱥᱟᱯᱟᱵ ᱠᱟᱱᱟ᱾ ᱱᱚᱣᱟ ᱵᱟᱲᱟᱭ ᱞᱟᱹᱠᱛᱤᱜᱼᱟ᱾ ᱱᱚᱣᱟ ᱫᱚ ᱚᱱᱟ ᱧᱩᱛᱟᱹᱛ ᱢᱟᱨᱥᱟᱞ ᱞᱟᱹᱜᱤᱫ ᱫᱚ ᱵᱟᱝ᱾ ᱟᱫᱚᱢ ᱮᱲᱮ ᱦᱚᱪᱚ ᱟᱠᱟᱱᱟ ᱟᱠᱚ ᱧᱮᱞᱛᱮ, ᱟᱠᱚ ᱫᱤᱯᱟᱲᱤ ᱢᱮᱱᱮᱫ ᱠᱷᱟᱱ ᱫᱤᱯᱟᱵᱚᱲᱤ, ᱟᱢ ᱦᱚᱸ ᱱᱚᱣᱟ ᱯᱟᱞᱮ ᱟᱞᱮᱭᱟᱜ ᱫᱚ ᱫᱤᱯᱟᱵᱚᱲᱤ ᱠᱟᱱ ᱜᱮᱭᱟ᱾ ᱵᱟᱝ ᱠᱟᱱᱟ ᱟᱢᱟᱜ ᱫᱚ ᱫᱤᱯᱟᱵᱚᱲᱤ ᱫᱚ᱾ ᱟᱨᱦᱚᱸ ᱟᱵᱚᱨᱮᱱ ᱦᱚᱲ ᱚᱠᱟ ᱨᱮᱠᱚ ᱮᱲᱮ ᱟᱠᱟᱱᱟ, ᱮᱱᱟᱝ ᱜᱮ ᱱᱩᱠᱤᱱ ᱠᱤᱱ ᱞᱟᱹᱭᱮᱫ ᱛᱟᱦᱮᱸᱫ, ᱨᱟᱢᱥᱤᱝ ᱵᱟᱹᱵᱩ ᱛᱤᱠᱤᱱ, ᱚᱱᱟ ᱠᱟᱛᱷᱟ ᱟᱨ ᱠᱟᱹᱴᱤᱡ ᱤᱧ ᱞᱟᱹᱭ ᱟᱯᱮᱭᱟ᱾ ᱢᱤᱫᱴᱟᱝ ᱟᱠᱚᱣᱟᱜ ᱱᱟᱜᱟᱢ ᱢᱮᱱᱟᱜᱼᱟ, ᱟᱠᱚᱣᱟᱜ ᱱᱟᱜᱟᱢ ᱦᱚᱸ ᱵᱟᱲᱟᱭ ᱵᱟᱝ, ᱟᱵᱚ ᱟᱠᱚ ᱚᱠᱟ ᱨᱮᱠᱚ ᱟᱫ ᱟᱠᱟᱫ ᱵᱚᱱᱟ᱾ ᱟᱠᱚᱣᱟᱜ ᱱᱟᱜᱟᱢ ᱞᱮᱠᱟ ᱛᱮᱫᱚ ᱟᱠᱚᱣᱟᱜ ᱢᱤᱫᱴᱟᱝ ᱨᱟᱢᱟᱭᱚᱬ ᱢᱮᱱᱟᱜᱼᱟ᱾ ᱟᱨ ᱚᱱᱟ ᱨᱟᱢᱟᱭᱚᱬ ᱨᱮ ᱩᱱᱤ ᱫᱚᱥᱨᱚᱛᱷᱚᱭᱤᱡ ᱢᱟᱨᱟᱝ ᱦᱚᱯᱚᱱ ᱦᱟᱸᱜ, ᱡᱟᱦᱟᱸᱭ ᱠᱚ ᱢᱮᱱᱟ ᱨᱟᱢᱚᱪᱚᱱᱫᱨᱚ, ᱩᱱᱤ ᱡᱚᱠᱷᱚᱱᱮ ᱨᱟᱡᱟᱜᱼᱟ ᱢᱮᱱᱛᱮ, ᱩᱱᱤ ᱫᱚ ᱵᱚᱱᱚᱵᱟᱥ ᱢᱤᱫᱴᱟᱝ ᱤᱭᱟᱹ ᱠᱚ ᱮᱢᱟᱫ ᱫᱮᱭᱟ, ᱡᱮ ᱟᱢ 14 ᱵᱚᱨᱥᱚ ᱵᱚᱱᱚᱵᱟᱥ ᱪᱟᱞᱟᱜ ᱢᱮ᱾ ᱡᱟᱦᱟᱸ ᱦᱤᱞᱳᱜ 14 ᱵᱚᱨᱥᱚ ᱵᱚᱱᱚᱵᱟᱥ ᱛᱟᱭ ᱯᱩᱨᱟᱹᱜ ᱠᱟᱱᱟ, ᱟᱫᱚ ᱤᱱᱟᱹ ᱦᱤᱞᱳᱜ ᱫᱚ ᱫᱟᱸᱥᱟᱭ ᱵᱚᱸᱜᱟ ᱟᱢᱵᱟᱵᱟᱹᱥᱭᱟᱹ ᱛᱟᱦᱮᱸ ᱠᱟᱱᱟ᱾ ᱪᱮᱫ ᱤᱧ ᱞᱟᱹᱭᱟᱫ ᱯᱮᱭᱟ? ᱚᱱᱟ ᱟᱢᱵᱟᱵᱟᱹᱥᱭᱟᱹ ᱨᱮᱜᱮ ᱱᱟᱦᱟᱜ ᱩᱱᱤ ᱫᱚᱭ ᱦᱮᱡ ᱨᱩᱣᱟᱹᱲᱚᱜ ᱠᱟᱱᱟ, ᱠᱟᱨᱚᱱ ᱫᱤᱱ ᱵᱮᱲᱟ ᱠᱷᱟᱱ ᱫᱚ ᱟᱹᱰᱤ ᱦᱚᱲ ᱠᱚ ᱧᱮᱞᱮᱭᱟ ᱪᱮ, ᱟᱹᱰᱤ ᱦᱚᱲ ᱠᱚ ᱤᱭᱟᱹᱜᱼᱟ᱾ ᱟᱫᱚ ᱚᱱᱟ ᱟᱢᱵᱟᱵᱟᱹᱥᱭᱟᱹ ᱦᱤᱞᱳᱜ ᱜᱮ ᱚᱱᱟ ᱵᱩᱨᱩ ᱠᱷᱚᱱᱟᱜ ᱮ ᱨᱩᱣᱟᱹᱲ ᱠᱟᱱ ᱛᱟᱦᱮᱸᱫ᱾ ᱟᱫᱚ ᱡᱟᱦᱟᱸᱭ ᱠᱚᱠᱚ ᱛᱟᱦᱮᱸ ᱠᱟᱱᱟ ᱨᱟᱡᱽ ᱤᱭᱟᱹ ᱨᱮ ᱛᱟᱠᱚ, ᱩᱱᱠᱩ ᱫᱚ ᱱᱚᱜᱼᱚ ᱱᱚᱝᱠᱟ ᱜᱮ, ᱟᱵᱚ ᱡᱟᱦᱟᱸ ᱞᱮᱠᱟ ᱚᱱᱟ ᱛᱷᱟᱹᱨᱤ ᱨᱮ ᱟᱫᱣᱟ ᱪᱟᱣᱞᱮ, ᱫᱷᱩᱵᱤ ᱛᱟᱥᱟᱫ, ᱫᱤᱣᱟᱹᱲᱟ ᱵᱟᱹᱛᱤ ᱟᱛᱮ ᱚᱱᱟ ᱵᱩᱨᱩ ᱠᱷᱚᱱ ᱠᱚ ᱫᱟᱨᱟᱢ ᱟᱹᱜᱩᱭᱮ ᱠᱟᱱ ᱛᱟᱦᱮᱸᱫ ᱟᱠᱚ ᱞᱮᱠᱟᱛᱮ᱾ ᱟᱠᱚᱭᱤᱡ, ᱚᱠᱚᱭ? ᱩᱱᱤ᱾ ᱚᱱᱟ ᱠᱷᱟᱹᱛᱤᱨ ᱛᱮ ᱟᱠᱚ ᱫᱚ ᱠᱟᱲᱤ ᱯᱩᱡᱟ ᱫᱚ ᱚᱱᱟ ᱫᱚ ᱵᱟᱠᱚ ᱢᱮᱛᱟᱜᱼᱟ, ᱫᱤᱯᱟᱵᱚᱞᱤ ᱠᱚ ᱢᱮᱛᱟᱜᱼᱟ᱾ ᱱᱟᱹᱠᱩ ᱠᱟᱞᱠᱟᱛᱟ ᱵᱟᱞᱟ ᱠᱚ ᱢᱮᱛᱟᱜᱼᱟ ᱠᱟᱲᱤ ᱯᱩᱡᱟ ᱫᱚ᱾ ᱱᱟᱹᱠᱩ ᱫᱚ ᱪᱮᱫ ᱠᱚ ᱢᱮᱛᱟᱜᱼᱟ? ᱫᱤᱯᱟᱵᱚᱞᱤ᱾ ᱩᱱᱤ ᱫᱚᱠᱚ ᱚᱱᱟ ᱫᱤᱣᱟᱹᱲᱟ ᱵᱟᱹᱛᱤ ᱟᱨ ᱫᱷᱩᱵᱤ ᱛᱟᱥᱟᱫ ᱡᱟᱦᱟᱸ ᱵᱚᱸᱜᱟ ᱥᱟᱢᱟᱱ ᱛᱮᱜᱮ ᱠᱚ ᱪᱩᱢᱟᱹᱲᱟ ᱟᱹᱜᱩ ᱠᱮᱫᱮᱭᱟ᱾ ᱟᱫᱚ ᱩᱱ ᱚᱠᱛᱚ ᱨᱮ ᱚᱠᱚᱭ ᱠᱚᱠᱚ ᱮᱱᱮᱡ ᱠᱟᱱ ᱛᱟᱦᱮᱸᱫ ᱯᱮ ᱵᱟᱲᱟᱭᱟ? ᱩᱱ ᱚᱠᱛᱚ ᱨᱮᱦᱚᱸ ᱮᱱᱟᱝ ᱨᱟᱢ ᱥᱤᱝ ᱵᱟᱹᱵᱩ ᱛᱟᱹᱠᱤᱱ ᱠᱤᱱ ᱢᱮᱱ ᱠᱮᱫ ᱞᱮᱠᱟ, ᱱᱩᱜᱼᱩ ᱱᱩᱠᱩ ᱟᱹᱫᱤᱵᱟᱹᱥᱤ ᱠᱚᱠᱚ ᱮᱱᱮᱡ ᱠᱟᱱ ᱛᱟᱦᱮᱸᱫ᱾ ᱱᱩᱜᱼᱩ ᱱᱩᱠᱩ ᱟᱹᱫᱤᱵᱟᱹᱥᱤ ᱠᱚᱠᱚ ᱮᱱᱮᱡ ᱠᱟᱱ ᱛᱟᱦᱮᱸᱫ᱾ ᱪᱮᱫ ᱠᱚ ᱮᱱᱮᱡ ᱠᱟᱱ ᱛᱟᱦᱮᱸᱫ? ᱱᱤᱛᱚᱜ ᱡᱟᱦᱟᱸ ᱟᱵᱚ ᱵᱚ ᱥᱮᱨᱮᱧ ᱨᱮ, ᱰᱟᱱᱴᱟ ᱥᱮᱨᱮᱧ ᱨᱮ ᱪᱮᱫ ᱠᱚ ᱥᱮᱨᱮᱧᱟ ᱯᱮ ᱵᱟᱲᱟᱭᱟ ᱛᱚ? ᱰᱟᱱᱴᱟ ᱥᱮᱨᱮᱧ ᱨᱮ ᱵᱟᱯᱮ ᱵᱟᱲᱟᱭᱟ? ᱮᱠ ᱵᱟᱨ ᱨᱟᱢ ᱵᱚᱱᱚᱵᱟᱥ ᱵᱷᱟᱹᱭ, ᱞᱚᱠᱷᱚᱱ ᱵᱚᱱᱚᱵᱟᱥ, ᱱᱚᱜᱼᱚ ᱱᱚᱝᱠᱟ ᱠᱚ ᱥᱮᱨᱮᱧᱟ, ᱵᱩᱡᱷᱟᱹᱣ? ᱟᱫᱚ ᱪᱮᱫ ᱠᱚ ᱞᱟᱹᱭᱟ? ᱟᱨ ᱚᱸᱰᱮ ᱫᱚ ᱪᱤᱞᱤ ᱠᱚ ᱤᱭᱟᱹᱭᱮᱫ ᱛᱟᱦᱮᱸᱫ? ᱩᱱᱠᱩ ᱫᱚ ᱵᱟᱱᱚᱨᱚ ᱠᱚ ᱢᱮᱛᱟ ᱠᱚ ᱠᱟᱱ ᱛᱟᱦᱮᱸᱫ᱾ ᱩᱱ ᱡᱚᱦᱚᱜ ᱫᱚ ᱚᱱᱮ ᱦᱟᱹᱬᱩ, ᱩᱱᱤ ᱫᱚ ᱦᱟᱸᱜ ᱵᱚᱱᱟᱨᱚ ᱠᱚ ᱢᱮᱛᱟᱭ ᱠᱟᱱ ᱛᱟᱦᱮᱸᱫ᱾ ᱟᱨ ᱱᱤᱛᱚᱜ ᱫᱚ ᱪᱮᱫ ᱠᱚ ᱢᱮᱛᱟ ᱵᱚᱱ ᱠᱟᱱᱟ? ᱱᱤᱛᱚᱜ ᱫᱚ ᱵᱚᱱᱚᱵᱟᱥᱤ ᱠᱚ ᱢᱮᱛᱟ ᱵᱚᱱ ᱠᱟᱱᱟ᱾ ᱟᱵᱚ ᱵᱟᱵᱚ ᱴᱷᱤᱠᱟᱹ ᱫᱟᱲᱮᱭᱟᱜ ᱠᱟᱱᱟ ᱚᱠᱟ ᱨᱮᱠᱚ ᱟᱞᱚᱵᱮᱫ ᱵᱚᱱᱟ, ᱚᱠᱟ ᱨᱮᱠᱚ ᱮᱲᱮᱭᱮᱫ ᱵᱚᱱᱟ, ᱨᱚᱲ ᱛᱮ ᱚᱞ ᱛᱮ ᱪᱮᱫ ᱞᱮᱠᱟ ᱠᱚ ᱟᱞᱚᱵᱮᱫ ᱵᱚᱱᱟ᱾ ᱟᱫᱚ ᱴᱷᱤᱠ ᱜᱮᱭᱟ, ᱚᱱᱮ ᱩᱱ ᱡᱚᱦᱚᱜ ᱫᱚ ᱚᱱᱠᱟᱛᱮ ᱩᱱᱠᱩ ᱴᱷᱮᱱ ᱵᱚ ᱮᱱᱮᱡ ᱠᱮᱭᱟ᱾ ᱟᱨ ᱱᱤᱛᱚᱜ ᱫᱚ ᱩᱱ ᱡᱚᱦᱚᱜ ᱩᱱᱤ ᱦᱤᱡᱩᱜ ᱠᱟᱱ ᱛᱟᱦᱮᱸᱫ ᱨᱟᱢᱚ ᱵᱩᱨᱩ ᱠᱷᱚᱱᱟᱜ, ᱱᱩᱠᱩ ᱥᱟᱱᱛᱟᱲ ᱠᱚᱠᱚ ᱫᱚᱫᱚᱱ ᱠᱟᱱ ᱛᱟᱦᱮᱸᱫ ᱟᱨ ᱪᱮᱫ ᱠᱚ ᱥᱮᱨᱮᱧᱮᱫ ᱛᱟᱦᱮᱸᱫ, "ᱨᱟᱢ ᱵᱚᱱᱚᱵᱟᱥ ᱵᱷᱟᱹᱭ, ᱨᱟᱵᱚᱬ ᱵᱚᱱᱚᱵᱟᱥ᱾" ᱟᱨ ᱩᱱᱠᱩ ᱜᱮ ᱚᱱᱟ ᱛᱟᱲ ᱠᱚ ᱢᱮᱱᱟ, "ᱱᱚᱣᱟ ᱫᱚ ᱨᱟᱢᱛᱟᱲ ᱛᱮᱞᱮ ᱮᱱᱮᱡ ᱠᱟᱱᱟ᱾" ᱪᱮᱫ ᱛᱟᱞ ᱛᱮ? ᱨᱟᱢᱛᱟᱲ᱾ ᱵᱩᱡᱷᱟᱹᱣ? ᱚᱱᱟ ᱛᱟᱲ ᱦᱚᱸᱠᱚ ᱞᱟᱹᱭᱟ, ᱱᱚᱣᱟ ᱫᱚ ᱨᱟᱢᱛᱟᱲ ᱠᱟᱱᱟ᱾ ᱟᱨ ᱴᱷᱤᱠ ᱱᱤᱛᱚᱜ ᱫᱚ ᱪᱮᱫ ᱠᱚ ᱪᱤᱠᱟ ᱟᱠᱟᱱᱟ? ᱟᱵᱚᱨᱮᱱ ᱦᱚᱲ ᱫᱚ ᱦᱟᱱᱮ ᱫᱚᱥᱨᱟ ᱯᱩᱡᱟ ᱵᱷᱚᱥᱟᱬᱤ ᱨᱮ ᱚᱠᱚᱭ ᱠᱚ ᱮᱱᱮᱡ ᱠᱟᱱᱟ? ᱥᱟᱱᱛᱟᱲ ᱠᱩᱲᱤ ᱠᱚ ᱮᱱᱮᱡ ᱠᱟᱱᱟ᱾ ᱨᱟᱱᱛᱮ ᱡᱟᱛᱨᱟ ᱨᱮ ᱚᱠᱚᱭ ᱠᱚ ᱮᱱᱮᱡ ᱠᱟᱱᱟ? ᱥᱟᱱᱛᱟᱲ ᱠᱩᱲᱤ ᱠᱚ ᱮᱱᱮᱡ ᱠᱟᱱᱟ᱾ ᱟᱨ ᱱᱚᱜᱼᱚᱭ ᱵᱤᱥᱥᱚᱠᱚᱨᱢᱟ ᱵᱷᱚᱥᱟᱬᱤ ᱠᱚᱨᱮ ᱵᱟ ᱞᱚᱠᱠᱷᱤ ᱯᱩᱡᱟ, ᱥᱚᱨᱚᱥᱚᱛᱤ ᱯᱩᱡᱟ ᱵᱷᱚᱥᱟᱬᱤ ᱠᱚᱨᱮ ᱟᱞᱮ ᱠᱤᱧᱡᱷᱤᱨ ᱵᱟᱡᱟᱨ ᱨᱮ ᱮᱠᱷᱮᱱ ᱥᱟᱱᱛᱟᱲ ᱠᱩᱲᱤ ᱠᱚ ᱮᱱᱮᱡ ᱠᱟᱱᱟ᱾ ᱛᱮᱦᱮᱧ ᱫᱚ ᱪᱮᱫ ᱠᱚ ᱞᱟᱹᱭᱟ ᱵᱟᱲᱟᱭ ᱯᱮ? ᱪᱮᱫ ᱛᱟᱲ ᱱᱚᱣᱟ ᱫᱚᱠᱚ ᱞᱟᱹᱭᱟ? ᱱᱚᱣᱟ ᱫᱚ ᱫᱚᱥᱨᱟ ᱛᱟᱲ ᱠᱚ ᱞᱟᱹᱭᱟ᱾ ᱪᱮᱫ? ᱟᱨ ᱪᱮᱫ ᱛᱟᱲ ᱠᱚ ᱞᱟᱹᱭᱟ ᱱᱩᱠᱩ ᱥᱟᱱᱛᱟᱲ? ᱠᱮᱥ ᱯᱟᱲᱟᱣ ᱱᱚᱣᱟ ᱫᱚ᱾ ᱞᱚᱠᱠᱷᱤ ᱯᱩᱡᱟ ᱛᱟᱲ ᱯᱟᱞᱮ ᱠᱚ ᱞᱟᱹᱭᱟ᱾ ᱟᱨᱮ, ᱩᱱᱠᱩ ᱫᱚᱠᱚ ᱵᱟᱲᱟᱭᱮᱫ ᱜᱮᱭᱟ, ᱟᱨ ᱟᱵᱚᱨᱮᱱ ᱜᱤᱫᱽᱨᱟᱹ ᱠᱚ ᱦᱚᱸ ᱱᱚᱣᱟ ᱜᱮᱠᱚ ᱧᱮᱞᱮᱫ ᱵᱚᱱᱟ᱾ ᱪᱮᱫ ᱠᱚ ᱢᱮᱱᱟ? ᱵᱟᱝᱟ ᱱᱚᱜᱼᱚᱭ ᱫᱩᱨᱜᱟ ᱯᱩᱡᱟ ᱠᱚᱨᱮ, ᱞᱚᱠᱠᱷᱤ ᱯᱩᱡᱟ ᱠᱚᱨᱮ ᱥᱟᱱᱛᱟᱲ ᱠᱚ ᱮᱱᱮᱡᱼᱟ᱾ ᱱᱚᱣᱟ ᱫᱚ ᱟᱵᱚᱣᱟᱜ ᱠᱟᱱ ᱜᱮᱭᱟ᱾ ᱟᱨ ᱟᱵᱚᱨᱮᱱ ᱛᱤᱱᱟᱹᱜ ᱜᱟᱱ ᱜᱟᱹᱠᱷᱩᱲ ᱢᱮᱱᱟᱜ ᱠᱚᱣᱟ, ᱯᱩᱨᱩᱫᱷᱩᱞ ᱢᱟᱹᱡᱷᱤ ᱠᱚ ᱢᱮᱱᱟᱜ ᱠᱚᱣᱟ, ᱚᱠᱚᱭ ᱫᱚ ᱚᱱᱚᱞᱤᱭᱟᱹ ᱠᱚ ᱞᱟᱹᱭᱩᱜᱼᱟ, ᱟᱨ ᱚᱠᱚᱭ ᱫᱚ ᱯᱟᱨᱜᱟᱱᱟ ᱠᱚᱠᱚ ᱞᱟᱹᱭᱩᱜᱼᱟ, ᱚᱠᱚᱭ ᱠᱚᱫᱚ ᱜᱟᱹᱠᱷᱩᱲ ᱜᱚᱢᱠᱮ ᱠᱚ ᱞᱟᱹᱭᱩᱜᱼᱟ, ᱩᱱᱠᱩ ᱡᱚᱛᱚᱣᱟᱜ ᱜᱮᱠᱚ ᱢᱮᱱᱟ, ᱱᱚᱣᱟ ᱫᱚ ᱟᱵᱚᱣᱟᱜ ᱠᱟᱱ ᱜᱮᱭᱟ, ᱟᱵᱚ ᱴᱷᱮᱱ ᱠᱷᱚᱱ ᱠᱚ ᱤᱫᱤ ᱟᱠᱟᱫᱼᱟ᱾ ᱟᱵᱚᱣᱟᱜ ᱫᱚ ᱵᱟᱠᱚ ᱤᱫᱤ ᱟᱠᱟᱫᱼᱟ, ᱟᱵᱚᱣᱟᱜ ᱫᱚ ᱪᱮᱫ ᱠᱚ ᱤᱫᱤ ᱟᱠᱟᱫᱼᱟ, ᱚᱱᱟ ᱵᱟᱲᱟᱭ ᱞᱟᱹᱠᱛᱤᱜᱼᱟ᱾ ᱟᱵᱚᱣᱟᱜ ᱫᱚ ᱚᱛ ᱦᱟᱥᱟ ᱠᱚ ᱮᱲᱮ ᱟᱠᱟᱫ ᱵᱚᱱᱟ, ᱟᱵᱚᱣᱟᱜ ᱫᱚ ᱫᱷᱚᱱ ᱥᱚᱢᱯᱚᱛᱤ ᱠᱚ ᱮᱲᱮ ᱟᱠᱟᱫ ᱵᱚᱱᱟ, ᱟᱵᱚᱣᱟᱜ ᱫᱚ ᱛᱤᱨᱞᱟᱹ ᱠᱚᱠᱚ ᱮᱲᱮ ᱟᱠᱟᱫ ᱵᱚᱱᱟ᱾ ᱱᱚᱜᱼᱚ ᱱᱚᱣᱟ ᱠᱚᱠᱚ ᱤᱫᱤ ᱟᱠᱟᱫᱼᱟ᱾ ᱟᱵᱚᱭᱤᱡ ᱵᱚᱸᱜᱟ ᱫᱚ ᱛᱤᱥ ᱦᱚᱸ ᱵᱟᱠᱚ ᱤᱫᱤ ᱟᱠᱟᱫ ᱠᱚᱣᱟ, ᱪᱮ ᱟᱵᱚᱭᱤᱡ ᱵᱚᱸᱜᱟ ᱫᱚ ᱟᱠᱚ ᱫᱚ ᱵᱟᱠᱚ ᱵᱚᱸᱜᱟᱦᱟ᱾ ᱟᱵᱚᱭᱤᱡ ᱵᱚᱸᱜᱟ ᱢᱟᱨᱟᱝ ᱵᱩᱨᱩ ᱚᱠᱟᱨᱮ ᱢᱤᱫ ᱫᱤᱱ ᱜᱟᱱ ᱠᱚ ᱢᱮᱱ ᱵᱤᱰᱟᱹᱣ ᱠᱟᱜᱼᱟ, ᱢᱟᱨᱟᱝ ᱵᱩᱨᱩ ᱦᱤᱨᱞᱟᱹ, ᱪᱮ ᱡᱟᱦᱮᱨ ᱟᱭᱳ ᱦᱤᱨᱞᱟᱹ, ᱪᱮ ᱡᱟᱦᱮᱨ ᱟᱭᱳ ᱞᱮ ᱵᱚᱸᱜᱟ ᱦᱟᱭ ᱠᱟᱱᱟ ᱢᱮᱱᱛᱮ ᱠᱚ ᱵᱚᱸᱜᱟ ᱵᱤᱰᱟᱹᱣ ᱠᱟᱜᱼᱟ? ᱛᱤᱥ ᱦᱚᱸ ᱵᱟᱠᱚ ᱵᱚᱸᱜᱟ ᱟᱠᱟᱫᱼᱟ᱾ ᱤᱠᱷᱟᱹᱱ ᱟᱢ ᱥᱟᱱᱛᱟᱲ ᱵᱚᱠᱟ, ᱟᱢ ᱫᱚ ᱪᱮᱫ ᱮᱢ ᱵᱚᱸᱜᱟᱭᱟ? ᱫᱩᱨᱜᱟ ᱯᱩᱡᱟ ᱦᱚᱸᱢ ᱵᱚᱸᱜᱟᱭᱟ, ᱞᱚᱠᱠᱷᱤ ᱯᱩᱡᱟ ᱦᱚᱸᱢ ᱵᱚᱸᱜᱟᱭᱟ, ᱜᱚᱬᱮᱥ ᱯᱩᱡᱟ ᱦᱚᱸᱢ ᱵᱚᱸᱜᱟᱭᱟ, ᱵᱤᱥᱥᱚᱠᱚᱨᱢᱟ ᱦᱚᱸᱢ ᱵᱚᱸᱜᱟᱭᱟ᱾ ᱟᱢ ᱫᱚ ᱵᱟᱢ ᱵᱟᱲᱟᱭ ᱫᱟᱲᱮᱭᱟᱜ ᱠᱟᱱᱟ ᱤᱧ ᱫᱩᱧ ᱟᱫᱚᱜ ᱠᱟᱱᱟ ᱢᱮᱱᱛᱮ ᱮᱴᱟᱜ ᱦᱚᱲ ᱴᱷᱮᱱ, ᱟᱨ ᱮᱴᱟᱜ ᱦᱚᱲ ᱠᱚ ᱟᱫᱤᱧ ᱠᱟᱱᱟ ᱢᱮᱱᱛᱮ᱾ ᱵᱟᱲᱟᱭ ᱫᱚᱦᱚ ᱠᱟᱜ ᱯᱮ, ᱱᱚᱣᱟ ᱫᱤᱥᱚᱢ ᱨᱮ ᱮᱴᱟᱜ ᱮᱴᱟᱜ ᱫᱷᱚᱨᱚᱢ ᱨᱮᱱ ᱦᱚᱲ ᱢᱮᱱᱟᱜ ᱠᱚᱣᱟ᱾ ᱦᱤᱱᱫᱩ ᱠᱚ ᱢᱮᱱᱟᱜ, ᱦᱤᱱᱫᱩ ᱪᱷᱟᱰᱟ ᱠᱟᱛᱮ ᱠᱷᱨᱤᱥᱴᱤᱭᱟᱱ ᱠᱚ ᱢᱮᱱᱟᱜ ᱠᱚᱣᱟ, ᱢᱩᱥᱚᱞᱢᱟᱱ ᱠᱚ ᱢᱮᱱᱟᱜ ᱠᱚᱣᱟ, ᱩᱱᱠᱩ ᱫᱚ ᱛᱤᱥ ᱦᱚᱸ ᱱᱩᱠᱩ ᱫᱚ ᱵᱟᱠᱚ ᱵᱚᱸᱜᱟᱦᱟ᱾ ᱩᱱᱠᱩ ᱡᱟᱦᱟᱸᱭ ᱮᱴᱟᱜ ᱫᱷᱚᱨᱚᱢᱟᱱ ᱦᱚᱲ, ᱠᱷᱨᱤᱥᱴᱤᱭᱟᱱ ᱠᱚ ᱪᱮ ᱵᱟᱠᱷᱟᱱ ᱤᱭᱟᱹ ᱠᱚ ᱢᱮᱱᱟᱜ ᱠᱚᱫᱚ, ᱩᱱᱠᱩ ᱢᱟᱨᱟᱝ ᱢᱟᱨᱟᱝ ᱥᱠᱩᱞ ᱢᱮᱱᱟᱜ, ᱩᱱᱠᱩ ᱜᱚᱬᱮᱥ ᱯᱩᱡᱟ ᱥᱚᱨᱚᱥᱚᱛᱤ ᱵᱟᱠᱚ ᱵᱚᱸᱜᱟᱭᱟ᱾ ᱢᱩᱥᱚᱞᱢᱟᱱ ᱠᱚᱣᱟᱜ ᱢᱟᱨᱟᱝ ᱢᱟᱨᱟᱝ ᱯᱷᱮᱠᱴᱨᱤ ᱢᱮᱱᱟᱜᱼᱟ, ᱱᱩᱠᱩ ᱠᱷᱨᱤᱥᱴᱤᱭᱟᱱ ᱠᱚᱣᱟᱜ ᱦᱟᱱᱟ ᱟᱢᱮᱨᱤᱠᱟ ᱠᱚᱨᱮ, ᱚᱥᱴᱨᱮᱞᱤᱭᱟ ᱠᱚᱨᱮ, ᱩᱱᱠᱩ ᱛᱤᱥ ᱦᱚᱸ ᱵᱤᱥᱥᱚᱠᱚᱨᱢᱟ ᱵᱟᱠᱚ ᱵᱚᱸᱜᱟᱭᱟ᱾ ᱟᱢ ᱫᱚ ᱱᱟᱥᱮᱱᱟᱜ ᱚᱠᱟᱨᱮ ᱠᱚᱨᱚᱱᱤᱢ ᱥᱟᱵ ᱜᱚᱫ ᱠᱮᱫ ᱠᱷᱟᱱ, ᱥᱟᱭᱠᱚᱞᱮᱢ ᱞᱟᱜᱟ ᱜᱚᱫ ᱠᱮᱫ ᱠᱷᱟᱱᱮᱢ ᱢᱮᱱᱮᱜᱼᱟ, "ᱵᱟᱝᱟ, ᱵᱤᱥᱥᱚᱠᱚᱨᱢᱟᱧ ᱧᱟᱢ ᱠᱮᱫᱮᱭᱟ᱾" ᱟᱢ ᱵᱟᱵᱟ ᱠᱩᱞᱤᱭᱮᱢ, ᱟᱢ ᱵᱟᱵᱟ ᱠᱩᱞᱤᱭᱮᱢ, ᱟᱢ ᱵᱤᱥᱥᱚᱠᱚᱨᱢᱟᱢ ᱵᱚᱸᱜᱟᱭᱮᱫ ᱛᱟᱦᱮᱸᱫ ᱪᱮ ᱵᱟᱵᱟ? ᱞᱟᱹᱭᱟᱢᱟᱭ? ᱛᱤᱥ ᱦᱚᱸ ᱵᱟᱭ ᱞᱟᱹᱭᱟᱢᱟ ᱡᱮ ᱟᱞᱮ ᱫᱚ ᱵᱤᱥᱥᱚᱠᱚᱨᱢᱟ ᱫᱚ ᱵᱟᱞᱮ ᱵᱚᱸᱜᱟ ᱟᱠᱟᱜᱼᱟ᱾ ᱤᱠᱷᱟᱹᱱ ᱛᱮᱦᱮᱧ ᱨᱤᱱ ᱡᱩᱣᱟᱹᱱ ᱱᱟᱥᱮᱱᱟᱜ ᱢᱚᱴᱚᱨ ᱥᱟᱭᱠᱚᱞᱮ ᱥᱟᱵ ᱜᱚᱫ ᱠᱮᱫ ᱠᱷᱟᱱᱮ ᱢᱮᱱᱟ, "ᱟᱹᱰᱤ ᱢᱟᱨᱟᱝ ᱠᱤᱥᱟᱹᱬ ᱠᱟᱹᱱᱟᱹᱧ᱾" ᱭᱟ, ᱢᱚᱴᱚᱨ ᱥᱟᱭᱠᱚᱞ ᱵᱮᱱᱟᱣ ᱞᱮᱢ, ᱛᱟᱯᱚᱨᱮᱢ ᱵᱚᱸᱜᱟᱭᱟ, ᱛᱚᱵᱮᱢ ᱵᱟᱲᱟᱭᱟ ᱵᱚᱸᱜᱟ ᱫᱚ ᱚᱸᱰᱮ ᱢᱮᱱᱟᱭᱟ ᱢᱮᱱᱛᱮ᱾ ᱟᱢᱟᱜ ᱮᱴᱟᱜ ᱦᱚᱲᱟᱜ ᱵᱮᱱᱟᱣ ᱮᱢ ᱞᱟᱜᱟ ᱠᱟᱱ᱾ ᱦᱮᱸ? ᱟᱫᱚ ᱱᱚᱜᱼᱚ ᱱᱚᱝᱠᱟ ᱛᱮᱢ ᱟᱫᱚᱜ ᱠᱟᱱᱟ᱾ ᱟᱢᱟᱜ ᱫᱷᱚᱨᱚᱢ ᱯᱩᱨᱟᱹᱢ ᱞᱚᱴᱚᱢ ᱪᱟᱵᱟ ᱠᱮᱜᱼᱟ᱾ ᱟᱢᱨᱤᱱ ᱵᱚᱸᱜᱟ ᱵᱩᱨᱩᱢ ᱦᱮᱲᱟᱭᱮᱫ ᱠᱚᱣᱟ᱾ ᱟᱢᱟᱜ ᱵᱚᱸᱜᱟ ᱵᱩᱨᱩ ᱫᱚ ᱛᱤᱥ ᱦᱩᱭᱩᱜᱼᱟ? ᱟᱨ ᱪᱤᱞᱤ ᱠᱚᱢ ᱵᱚᱸᱜᱟ ᱟᱠᱚᱣᱟ? ᱪᱮᱫ ᱞᱮᱠᱟᱢ ᱵᱚᱸᱜᱟ ᱟᱠᱚᱣᱟ? ᱟᱢᱨᱤᱱ ᱵᱚᱸᱜᱟ ᱵᱩᱨᱩ ᱛᱤᱥᱮᱢ ᱵᱚᱸᱜᱟ ᱟᱠᱚᱣᱟ? ᱪᱮᱫ ᱞᱮᱠᱟᱢ ᱵᱚᱸᱜᱟ ᱟᱠᱚᱣᱟ? ᱱᱚᱣᱟ ᱨᱮᱭᱟᱜ ᱪᱟᱨᱪᱟ ᱫᱚ ᱵᱟᱝ ᱦᱩᱭᱩᱜ ᱠᱟᱱᱟ᱾ ᱱᱚᱣᱟ ᱵᱟᱲᱟᱭ ᱫᱚ ᱵᱟᱝ ᱦᱩᱭᱩᱜ ᱠᱟᱱᱟ᱾ ᱟᱹᱛᱩ ᱟᱠᱷᱲᱟ ᱨᱮ ᱚᱠᱟ ᱠᱚ ᱵᱚᱞᱚᱭᱮᱱᱟ? ᱮᱴᱟᱜ ᱫᱷᱚᱨᱚᱢ ᱨᱮᱭᱟᱜ ᱵᱚᱞᱚᱭᱮᱱᱟ᱾ ᱚᱠᱟ ᱨᱮᱫᱚ ᱠᱷᱨᱤᱥᱴᱤᱭᱟᱱ ᱫᱷᱚᱨᱚᱢ ᱨᱮᱭᱟᱜ ᱵᱚᱞᱚᱭᱮᱱᱟ, ᱟᱨ ᱚᱠᱟ ᱨᱮᱫᱚ ᱦᱤᱱᱫᱩ ᱫᱷᱚᱨᱚᱢ ᱨᱮᱭᱟᱜ ᱵᱚᱞᱚᱭᱮᱱᱟ᱾ ᱟᱨ ᱟᱢᱮᱢ ᱵᱟᱧᱪᱟᱜᱼᱟ? ᱟᱢ ᱟᱫᱚᱜᱼᱟ᱾ ᱟᱢ ᱟᱫᱚᱜ ᱠᱷᱚᱱ ᱡᱮᱢᱚᱱ ᱥᱟᱢᱴᱟᱣ ᱠᱟᱛᱮᱢ ᱛᱟᱦᱮᱱᱟ, ᱚᱱᱟ ᱠᱷᱟᱹᱛᱤᱨ ᱛᱮ ᱱᱚᱣᱟ ᱪᱤᱨᱜᱟᱹᱞ ᱟᱠᱷᱲᱟ ᱨᱮ ᱟᱞᱮ ᱞᱟᱹᱞᱟᱹᱭ ᱞᱮ ᱦᱮᱡ ᱟᱠᱟᱱᱟ᱾ ᱚᱱᱟ ᱠᱷᱟᱹᱛᱤᱨ ᱛᱮ ᱞᱟᱹᱞᱟᱹᱭ ᱞᱮ ᱦᱮᱡ ᱟᱠᱟᱱᱟ᱾ ᱟᱫᱚ ᱞᱟᱹᱭ ᱠᱷᱟᱱ ᱢᱟ ᱟᱹᱰᱤ ᱜᱟᱱ ᱞᱟᱹᱭᱩᱜᱚᱜᱼᱟ᱾ ᱮᱱᱟᱝ ᱨᱮᱜᱮ ᱵᱟᱦᱟ ᱠᱟᱛᱷᱟ ᱦᱚᱸᱠᱤᱱ ᱞᱟᱹᱭ ᱞᱟᱜᱼᱟ᱾ ᱦᱳᱭ᱾ ᱟᱫᱚ ᱵᱟᱱᱟᱨ ᱠᱟᱛᱷᱟ ᱦᱚᱸ ᱠᱟᱹᱴᱤᱡ ᱠᱟᱹᱴᱤᱡ ᱱᱟᱦᱟᱜ ᱤᱧ ᱞᱟᱹᱭ ᱟᱯᱮ ᱜᱮᱭᱟ ᱠᱷᱟᱴᱚ ᱚᱠᱛᱚ ᱨᱮ᱾ ᱛᱮᱦᱮᱧ ᱱᱚᱜᱼᱚ ᱱᱩᱱᱟᱹᱜ ᱠᱟᱛᱷᱟ ᱞᱟᱹᱭᱮᱫ ᱨᱮᱦᱚᱸ, ᱛᱮᱦᱮᱧ ᱟᱵᱚᱨᱮᱱ ᱦᱚᱲ ᱪᱮᱫᱟᱜ ᱵᱟᱠᱚ ᱢᱟᱱᱟᱣ ᱫᱟᱲᱮᱭᱟᱜ ᱠᱟᱱᱟ, ᱱᱚᱣᱟ ᱠᱟᱹᱴᱤᱡ ᱤᱧ ᱞᱟᱹᱭ ᱟᱯᱮᱭᱟ᱾ ᱱᱚᱰᱮ ᱵᱟᱵᱟ ᱦᱚᱲ ᱠᱚ ᱢᱮᱱᱟᱜ ᱠᱚᱣᱟ, ᱡᱚᱛᱚ ᱦᱚᱲ ᱟᱸᱡᱚᱢ ᱠᱟᱜ ᱯᱮ᱾ ᱱᱚᱣᱟ ᱛᱤᱥ ᱠᱚ ᱵᱮᱱᱟᱣ ᱞᱟᱜᱼᱟ, ᱱᱚᱣᱟ ᱤᱭᱟᱹ, ᱱᱚᱜᱼᱚ ᱱᱟ ᱡᱮ ᱯᱟᱨᱟᱵᱽ ᱯᱩᱱᱟᱹᱭ ᱱᱮᱰᱟ ᱜᱚᱸᱰᱟ ᱠᱚ ᱛᱤᱥ ᱠᱚ ᱴᱷᱟᱹᱣᱠᱟᱹ ᱞᱟᱜᱼᱟ? 1977 ᱨᱮ ᱵᱮᱛᱠᱩᱸᱫᱽᱨᱤ ᱰᱟᱹᱦᱤ ᱨᱮ᱾ 1977 ᱠᱷᱚᱱ ᱛᱮᱦᱮᱧ ᱫᱚ ᱦᱩᱭᱩᱜ ᱠᱟᱱᱟ 48 ᱥᱮᱨᱢᱟ᱾ ᱛᱤᱱᱟᱹᱜ? 48 ᱥᱮᱨᱢᱟ᱾ ᱱᱚᱜᱼᱚᱭ ᱡᱮ 48 ᱥᱮᱨᱢᱟ ᱛᱟᱞᱟᱨᱮ ᱛᱤᱥ ᱦᱚᱸ ᱚᱠᱟ ᱟᱹᱛᱩ ᱨᱮ ᱱᱚᱝᱠᱟᱱᱟᱜ ᱥᱟᱱᱛᱟᱲ ᱨᱮᱭᱟᱜ ᱨᱟᱭᱨᱤᱛ ᱪᱮ ᱵᱚᱸᱜᱟ ᱵᱩᱨᱩ ᱤᱫᱤ ᱠᱟᱛᱮ ᱪᱟᱨᱪᱟ ᱜᱮ ᱵᱟᱭ ᱦᱩᱭ ᱟᱠᱟᱱᱟ᱾ ᱡᱚᱠᱷᱚᱱ ᱵᱟᱭ ᱦᱩᱭ ᱟᱠᱟᱱᱟ, ᱮᱱᱠᱷᱟᱱ ᱟᱯᱮ ᱵᱟᱯᱮ ᱵᱟᱲᱟᱭᱟ, ᱪᱮ ᱢᱟᱹᱡᱷᱤ ᱢᱚᱬᱮ ᱦᱚᱲ ᱦᱚᱸ ᱵᱟᱠᱚ ᱵᱟᱲᱟᱭᱟ᱾ ᱡᱟᱦᱟᱸ ᱠᱚ ᱵᱟᱲᱟᱭᱟ, ᱚᱱᱟ ᱜᱮᱛᱚ ᱠᱚ ᱠᱟᱹᱢᱤ ᱠᱟᱱᱟ᱾ ᱚᱱᱮ ᱚᱱᱟ ᱠᱷᱟᱹᱛᱤᱨ ᱛᱮ ᱛᱮᱦᱮᱧ ᱫᱷᱟᱹᱨᱤᱡ ᱤᱴᱟᱹᱝ ᱡᱟᱲᱟᱝ ᱜᱮᱠᱚ ᱯᱟᱨᱟᱵᱽ ᱯᱩᱱᱟᱹᱭᱚᱜ ᱠᱟᱱᱟ᱾ ᱵᱩᱰᱟᱹᱭᱮᱫᱼᱟ ᱯᱮ? ᱟᱨ ᱱᱚᱜᱼᱚ ᱱᱚᱣᱟ ᱠᱟᱛᱷᱟ ᱠᱚ ᱡᱟᱦᱟᱸ ᱞᱮ ᱞᱟᱹᱭᱮᱫ ᱨᱮᱦᱚᱸ, ᱵᱟ ᱤᱭᱩᱴᱩᱵᱽ ᱠᱚᱨᱮ ᱠᱚ ᱟᱸᱡᱚᱢᱮᱫ ᱨᱮᱦᱚᱸ, ᱱᱚᱣᱟ ᱵᱟᱠᱚ ᱢᱟᱱᱟᱣ ᱫᱟᱲᱮᱭᱟᱜᱼᱟ᱾ ᱪᱮᱫᱟᱜ? ᱩᱱᱠᱩ ᱡᱟᱦᱟᱸᱭ ᱠᱚ ᱟᱞᱮᱭᱟᱜ ᱱᱚᱣᱟ ᱢᱤᱫᱩᱱ ᱠᱚ ᱦᱩᱭᱩᱜᱼᱟ, ᱚᱠᱟᱨᱮ? ᱨᱟᱭᱨᱚᱝᱯᱩᱨ ᱨᱮ, ᱵᱟᱹᱨᱯᱟᱫᱟ ᱨᱮ, ᱚᱠᱟ ᱠᱟᱞᱠᱟᱛᱟ ᱨᱮ, ᱚᱸᱰᱮ ᱛᱤᱱᱟᱹᱜ ᱦᱚᱲ ᱠᱚ ᱪᱟᱞᱟᱜᱼᱟ ᱯᱮ ᱵᱟᱲᱟᱭᱟ? ᱱᱚᱜᱼᱚ ᱱᱚᱝᱠᱟᱱ ᱡᱩᱣᱟᱹᱱ ᱠᱚᱲᱟ ᱵᱟᱨ ᱯᱮ ᱦᱚᱲ ᱠᱚ ᱪᱟᱞᱟᱜᱼᱟ᱾ ᱱᱩᱠᱩ ᱫᱚᱠᱚ ᱟᱸᱡᱚᱢ ᱜᱮᱭᱟ, ᱟᱨ ᱛᱮᱦᱮᱧ ᱦᱚᱸ ᱩᱱᱠᱩ ᱥᱳᱥᱟᱞ ᱢᱤᱰᱤᱭᱟ ᱨᱮᱠᱚ ᱟᱸᱡᱚᱢᱮᱫ ᱜᱮᱭᱟ, ᱵᱟᱲᱟᱭᱮᱫ ᱜᱮᱭᱟ ᱠᱚ᱾ ᱤᱠᱷᱟᱹᱱ ᱱᱩᱠᱩ ᱡᱟᱦᱟᱸ ᱢᱚᱬᱮ ᱦᱚᱲ ᱠᱚ ᱛᱟᱦᱮᱱ ᱫᱚ ᱟᱹᱛᱩ ᱨᱮ, ᱢᱟᱹᱡᱷᱤ ᱢᱚᱬᱮ ᱦᱚᱲ, ᱱᱩᱠᱩ ᱫᱚ ᱵᱟᱠᱚ ᱟᱸᱡᱚᱢ ᱞᱟᱜᱼᱟ᱾ ᱟᱨ ᱱᱩᱠᱩ ᱡᱩᱫᱤ ᱞᱟᱹᱭ ᱟᱠᱚ ᱨᱮᱦᱚᱸ ᱠᱚ, ᱵᱟᱠᱚ ᱯᱟᱹᱛᱭᱟᱹᱣ ᱦᱚᱪᱚ ᱫᱟᱲᱮᱭᱟᱠᱚᱣᱟ, ᱵᱟᱠᱚ ᱯᱟᱹᱛᱭᱟᱹᱜᱼᱟ᱾ ᱪᱤᱠᱟᱹᱛᱮ? ᱱᱩᱠᱩ ᱢᱟ ᱩᱱᱠᱩ ᱠᱷᱚᱱ ᱠᱚ ᱦᱩᱰᱤᱧ ᱜᱮᱭᱟ ᱪᱮ᱾ ᱟᱞᱮ ᱞᱮ ᱦᱟᱨᱟ ᱟᱠᱟᱫ ᱯᱮᱭᱟ, ᱟᱯᱮ ᱞᱮ ᱦᱮᱵᱮ ᱦᱟᱨᱟ ᱟᱠᱟᱫ ᱯᱮᱭᱟ, ᱟᱞᱮ ᱯᱮ ᱪᱮᱫ ᱞᱮᱭᱟ? ᱟᱯᱮ ᱢᱟ ᱟᱞᱮ ᱴᱷᱮᱱ ᱠᱷᱚᱱ ᱪᱮᱫᱚᱜ ᱨᱮᱭᱟᱜ ᱠᱟᱛᱷᱟ᱾ ᱦᱮᱸ? ᱟᱯᱮ ᱟᱞᱮ ᱯᱮ ᱪᱮᱫ ᱞᱮᱭᱟ? ᱱᱚᱜᱼᱚ ᱱᱚᱝᱠᱟ ᱱᱩᱠᱩ ᱫᱟᱵᱟᱣ ᱠᱟᱛᱮ ᱠᱚ ᱫᱚᱦᱚ ᱟᱠᱟᱫ ᱠᱚᱣᱟ᱾ ᱡᱟᱦᱟᱸ ᱦᱤᱞᱳᱜ ᱢᱤᱫᱴᱟᱹᱝ ᱟᱹᱛᱩ ᱨᱮ ᱱᱚᱜᱼᱚ ᱱᱚᱝᱠᱟ ᱟᱭᱳ ᱦᱚᱲ ᱠᱚ, ᱵᱟᱵᱟ ᱦᱚᱲ ᱠᱚ ᱫᱩᱲᱩᱵ ᱠᱟᱛᱮ, ᱢᱟᱹᱡᱷᱤ ᱦᱚᱲ, ᱡᱚᱛᱚ ᱦᱚᱲ ᱠᱚ ᱟᱸᱡᱚᱢᱟ, ᱟᱨ ᱠᱚ ᱪᱮᱫᱚᱜᱼᱟ ᱟᱨ ᱠᱚ ᱦᱮᱸ ᱥᱩᱠᱟᱹᱨᱟ, ᱮᱱ ᱮᱱᱟᱝ ᱠᱚ ᱢᱟᱱᱟᱣᱟ᱾ ᱚᱠᱚᱭ ᱠᱚ? ᱡᱟᱦᱟᱸ ᱢᱚᱬᱮ ᱦᱚᱲ ᱵᱚ ᱢᱮᱱᱮᱫ ᱫᱚ, ᱢᱟᱹᱡᱷᱤ, ᱯᱟᱨᱟᱱᱤᱠ, ᱜᱚᱰᱮᱛ, ᱡᱚᱜᱽ ᱢᱟᱹᱡᱷᱤ, ᱱᱟᱭᱠᱮ, ᱱᱩᱜᱼᱩ ᱱᱩᱠᱩ ᱢᱚᱬᱮ ᱦᱚᱲ ᱡᱟᱦᱟᱸ ᱛᱤᱱ ᱨᱮᱠᱚ ᱨᱮᱵᱮᱱᱟ, ᱱᱚᱣᱟ ᱠᱟᱹᱢᱤ ᱞᱟᱹᱜᱤᱫ ᱢᱚᱱᱮ ᱠᱚ ᱢᱩᱠᱨᱟᱹᱲᱟ, ᱤᱱᱟᱹ ᱦᱤᱞᱳᱜ ᱚᱱᱟ ᱟᱹᱛᱩ ᱨᱮ ᱱᱚᱣᱟ ᱠᱟᱹᱢᱤ ᱦᱩᱭ ᱫᱟᱲᱮᱭᱟᱜᱼᱟ᱾ ᱟᱨ ᱡᱩᱫᱤ ᱱᱩᱠᱩ ᱵᱟᱠᱚ ᱨᱮᱵᱮᱱᱟ, ᱱᱚᱝᱠᱟᱱ ᱫᱟᱬᱟ ᱵᱟᱲᱟ ᱠᱚ, ᱤᱧ ᱦᱚᱸ ᱢᱟᱹᱡᱷᱤ ᱢᱟᱹᱧ ᱵᱟᱝ ᱠᱟᱱᱟ, ᱤᱧ ᱦᱚᱸ ᱱᱟᱭᱠᱮ ᱢᱟᱹᱧ ᱵᱟᱝ ᱠᱟᱱᱟ, ᱵᱟᱲᱟᱭᱟᱹᱧ ᱢᱮᱱᱛᱮᱧ ᱞᱟᱹᱭ ᱟᱯᱮ ᱠᱟᱱᱟ, ᱤᱠᱷᱟᱹᱱ ᱤᱧ ᱠᱤᱧ ᱠᱟᱹᱢᱤ ᱠᱟᱱᱟ? ᱤᱧ ᱢᱟ ᱵᱟᱹᱧ ᱠᱟᱹᱢᱤ ᱠᱟᱱᱟ᱾ ᱤᱧ ᱢᱟ ᱥᱤᱸᱫᱩᱨ ᱢᱟ ᱵᱟᱹᱧ ᱴᱤᱰᱟᱹᱜᱮᱜᱼᱟ, ᱤᱧ ᱢᱟ ᱟᱹᱛᱩ ᱨᱮᱢᱟ ᱱᱮᱰᱟ ᱢᱟ ᱵᱟᱹᱧ ᱱᱮᱰᱟᱭᱮᱜᱼᱟ᱾ ᱚᱠᱚᱭ ᱠᱚ ᱱᱮᱰᱟᱭᱮᱜᱼᱟ ᱟᱹᱛᱩ ᱨᱮᱫᱚ? ᱩᱱᱠᱩ ᱢᱟᱹᱡᱷᱤ ᱢᱚᱬᱮ ᱦᱚᱲ ᱠᱚ ᱱᱮᱰᱟᱭᱮᱜᱼᱟ᱾ ᱩᱱᱠᱩ ᱡᱟᱦᱟᱸ ᱢᱟᱹᱡᱷᱤ, ᱱᱟᱭᱠᱮ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱩᱜᱼᱩ ᱱᱩᱠᱩ ᱢᱚᱬᱮ ᱦᱚᱲ ᱟᱱᱛᱮ ᱴᱚᱞᱟ ᱦᱚᱲ ᱠᱚ ᱱᱮᱰᱟᱭᱮᱜᱼᱟ᱾ ᱟᱨ ᱱᱩᱜᱼᱩ ᱱᱩᱠᱩ ᱢᱚᱬᱮ ᱦᱚᱲ ᱡᱩᱫᱤ ᱡᱟᱦᱟᱸ ᱦᱤᱞᱳᱜ ᱠᱚ ᱨᱮᱵᱮᱱᱟ ᱢᱤᱫᱴᱮᱡ ᱟᱹᱛᱩ ᱨᱮ, ᱤᱱᱟᱹ ᱦᱤᱞᱳᱜ ᱨᱮ ᱱᱚᱣᱟ ᱠᱟᱹᱢᱤ ᱢᱤᱫ ᱞᱮᱠᱟᱛᱮ, ᱥᱟᱱᱛᱟᱲ ᱞᱮᱠᱟᱛᱮ ᱢᱟᱱᱟᱜᱼᱟ᱾ ᱵᱩᱡᱷᱟᱹᱣ ᱠᱮᱜᱼᱟ ᱯᱮ? ᱦᱮᱸ? ᱟᱨ ᱟᱵᱚᱨᱮᱱ ᱦᱚᱲ ᱠᱚ ᱛᱟᱞᱟᱨᱮ ᱡᱟᱦᱟᱸ ᱱᱩᱱᱟᱹᱜ ᱠᱟᱛᱷᱟᱧ ᱞᱟᱹᱭᱮᱫ ᱨᱮᱦᱚᱸ ᱱᱟᱦᱟᱜ, ᱤᱧᱟᱹᱜ ᱦᱚᱸ ᱛᱮᱦᱮᱧ ᱯᱟᱹᱛᱭᱟᱹᱣ ᱵᱟᱹᱱᱩᱜᱼᱟ, ᱟᱯᱮ ᱠᱚ ᱱᱚᱣᱟ ᱠᱟᱛᱷᱟ ᱯᱮ ᱢᱟᱱᱚᱛᱟ ᱪᱮ ᱵᱟᱯᱮ ᱢᱟᱱᱚᱛᱟ᱾ ᱟᱭᱳ ᱦᱚᱲ ᱠᱚ ᱛᱟᱞᱟᱨᱮ ᱪᱮᱫᱟᱜ ᱤᱧ ᱞᱟᱹᱭᱮᱫᱼᱟ ᱯᱮ ᱵᱟᱲᱟᱭᱟ? ᱵᱟᱠᱷᱟᱱ ᱱᱩᱠᱩ ᱵᱟᱵᱟ ᱦᱚᱲ ᱠᱚᱫᱚ ᱱᱚᱰᱮ ᱠᱷᱚᱱ ᱠᱚ ᱵᱮᱨᱮᱫᱼᱟ ᱡᱟᱦᱟᱸ ᱛᱤᱱ ᱨᱮ, ᱯᱟᱹᱪᱷᱞᱟᱹ ᱠᱚ ᱠᱚᱴᱟᱜᱼᱟ, ᱵᱟᱲᱟᱭ ᱠᱟᱜ ᱯᱮ᱾ ᱟᱨ ᱡᱟᱦᱟᱸ ᱛᱤᱱ ᱨᱮᱠᱚ ᱠᱚᱴᱟᱜᱼᱟ ᱪᱮ, ᱚᱸᱰᱮ ᱜᱮ ᱚᱱᱟ ᱠᱟᱛᱷᱟ ᱫᱚ ᱚᱸᱰᱮ ᱠᱚ ᱠᱚᱴᱟ ᱦᱚᱴᱚ ᱠᱟᱜᱼᱟ, ᱟᱨ ᱚᱲᱟᱜ ᱨᱮᱫᱚ ᱵᱟᱠᱚ ᱨᱟᱲᱟᱭᱟ᱾ ᱱᱚᱣᱟ ᱤᱧ ᱡᱟᱦᱟᱸᱧ ᱵᱟᱲᱟᱭ ᱟᱠᱟᱫ, ᱚᱱᱟᱧ ᱞᱟᱹᱭ ᱟᱯᱮ ᱠᱟᱱᱟ᱾ ᱪᱮᱫ ᱠᱚ ᱚᱱᱟ ᱟᱠᱷᱲᱟ ᱨᱮᱞᱮ ᱜᱟᱞᱢᱟᱨᱟᱣ ᱠᱮᱜᱼᱟ, ᱜᱤᱫᱽᱨᱟᱹ ᱦᱚᱸ ᱵᱟᱭ ᱞᱟᱹᱭᱟ, ᱟᱡᱤᱡ ᱮᱨᱟ ᱦᱚᱸ ᱵᱟᱭ ᱞᱟᱹᱭᱟ᱾ ᱟᱨ ᱵᱟᱲᱟᱭᱟᱭ ᱪᱤᱠᱟᱹᱛᱮ? ᱩᱱᱤ ᱢᱟ ᱚᱸᱰᱮ ᱜᱮ ᱵᱮᱨᱮᱫ ᱛᱟᱨᱟᱭ, ᱠᱚᱴᱟ ᱛᱟᱨᱟ ᱠᱟᱱ᱾ ᱚᱱᱟ ᱫᱚ ᱴᱷᱤᱠ ᱠᱟᱛᱷᱟ ᱜᱮ, ᱵᱟᱠᱚ ᱞᱟᱹᱭ ᱜᱮᱭᱟ᱾ ᱵᱟᱠᱚ ᱞᱟᱹᱭᱟ, ᱵᱟᱠᱚ ᱞᱟᱹᱭᱟ᱾ ᱟᱫᱚ ᱚᱱᱟ ᱠᱷᱟᱹᱛᱤᱨ ᱛᱮᱜᱮ ᱱᱟᱦᱟᱜ ᱟᱭᱳ ᱦᱚᱲ ᱠᱚ ᱛᱟᱞᱟᱨᱮ ᱛᱮᱦᱮᱧ ᱱᱚᱣᱟ ᱠᱟᱛᱷᱟ ᱫᱚ ᱜᱟᱞᱢᱟᱨᱟᱣ ᱦᱩᱭᱩᱜ ᱠᱟᱱᱟ᱾ ᱠᱚ ᱟᱸᱡᱚᱢ ᱠᱟᱜ ᱢᱟ, ᱚᱠᱟ ᱨᱮᱠᱚ ᱮᱲᱮᱭᱮᱫ ᱵᱚᱱᱟ ᱯᱟᱪᱷᱮ ᱱᱩᱠᱩ ᱦᱚᱸ᱾ ᱟᱨ ᱟᱵᱚᱨᱮᱱ ᱱᱚᱜᱼᱚᱭ ᱱᱩᱱᱟᱹᱜ ᱠᱟᱛᱷᱟᱧ ᱞᱟᱹᱭ ᱟᱯᱮ ᱠᱟᱱ ᱛᱟᱭᱚᱢ ᱦᱚᱸ ᱤᱧᱟᱹᱜ ᱢᱚᱱᱮ ᱨᱮᱦᱚᱸ ᱯᱟᱹᱛᱭᱟᱹᱣ ᱠᱚᱢ ᱜᱮᱭᱟ ᱡᱮ ᱟᱯᱮ ᱱᱚᱣᱟ ᱠᱟᱛᱷᱟ ᱠᱚᱯᱮ ᱢᱟᱱᱚᱛᱟ ᱢᱮᱱᱛᱮ᱾ ᱱᱚᱜᱼᱚᱭ ᱡᱟᱦᱟᱸ ᱢᱟᱜᱽ ᱫᱚ ᱢᱩᱞᱩᱜ ᱢᱚᱬᱮ ᱢᱟᱦᱟ, ᱵᱟᱦᱟ ᱫᱚ ᱢᱩᱞᱩᱜ ᱢᱚᱬᱮ ᱢᱟᱦᱟ, ᱥᱚᱦᱨᱟᱭ ᱫᱚ ᱥᱚᱦᱨᱟᱭ ᱠᱩᱱᱟᱹᱢᱤ ᱢᱮᱱᱛᱮ ᱱᱚᱣᱟ ᱠᱟᱛᱷᱟ ᱠᱚ ᱞᱟᱹᱭ ᱟᱯᱮ ᱠᱟᱱ ᱨᱮᱦᱚᱸ, ᱢᱟᱱᱚᱛᱟ ᱪᱮ ᱯᱮ ᱵᱟᱝᱟ, ᱤᱧ ᱚᱱᱟ ᱢᱚᱱᱮᱨᱮ ᱯᱟᱹᱛᱭᱟᱹᱣ ᱠᱚᱢ ᱜᱮ ᱢᱮᱱᱟᱜᱼᱟ᱾ ᱪᱮᱫᱟᱜ ᱯᱮ ᱵᱟᱲᱟᱭᱟ? ᱟᱵᱚᱨᱮᱱ ᱦᱚᱲ ᱠᱚᱣᱟᱜ ᱛᱤᱱᱟᱹᱜ ᱜᱟᱱ ᱡᱤᱱᱤᱥ ᱢᱮᱱᱟᱜᱼᱟ, ᱵᱚᱛᱚᱨ ᱢᱮᱱᱟᱜᱼᱟ, ᱞᱟᱡᱟᱣ ᱢᱮᱱᱟᱜᱼᱟ, ᱟᱨ ᱞᱮᱡᱽᱨᱟ ᱢᱮᱱᱟᱜᱼᱟ, ᱞᱟᱵᱟᱲ ᱢᱮᱱᱟᱜᱼᱟ᱾ ᱱᱚᱜᱼᱚ ᱱᱚᱣᱟ ᱠᱟᱛᱷᱟ ᱠᱚ ᱠᱟᱹᱴᱤᱡ ᱟᱯᱮ ᱠᱚ ᱛᱟᱞᱟᱨᱮ ᱟᱨ ᱠᱟᱹᱴᱤᱡ ᱤᱧ ᱯᱩᱥᱴᱟᱹᱣ ᱛᱟᱨᱟ ᱠᱟᱜᱼᱟ᱾ ᱚᱠᱟ ᱫᱚ ᱵᱚᱛᱚᱨ ᱠᱚ ᱢᱮᱛᱟᱜᱼᱟ, ᱵᱩᱡᱷᱟᱹᱣᱮᱫᱼᱟ ᱯᱮ? ᱚᱠᱟ ᱫᱚ ᱞᱟᱡᱟᱣ ᱠᱚ ᱢᱮᱛᱟᱜᱼᱟ? ᱞᱟᱡᱟᱣ ᱫᱚ ᱪᱮᱫ? ᱱᱩᱠᱩ ᱡᱟᱦᱟᱸ ᱫᱤᱠᱩ ᱯᱩᱥᱤ ᱠᱚ ᱛᱟᱞᱟᱨᱮ ᱢᱮᱱᱟᱜ ᱵᱚᱱ ᱫᱚ, ᱩᱱᱫᱤᱱ ᱟᱠᱚ ᱞᱮᱠᱟ ᱵᱚᱱ ᱯᱟᱨᱟᱵᱽ ᱟᱠᱟᱱᱟ ᱠᱟᱹᱞᱤ ᱯᱩᱡᱟᱹ ᱨᱮ᱾ ᱛᱮᱦᱮᱧ ᱡᱚᱠᱷᱚᱱ ᱮᱴᱟᱜ ᱫᱤᱱ ᱵᱚ ᱯᱟᱨᱟᱵᱚᱜ ᱠᱷᱟᱱ, ᱞᱟᱡᱟᱜ ᱟᱵᱚ᱾ ᱩᱱᱠᱩ ᱱᱟᱦᱟᱜ ᱠᱚ ᱢᱮᱛᱟ ᱵᱚᱱᱟ, ᱨᱚᱲ ᱢᱟᱸᱜᱟᱞ ᱵᱚᱱᱟ ᱛᱚᱠᱚ, ᱞᱟᱡᱟᱜ ᱟᱵᱚ᱾ ᱢᱟᱹᱡᱷᱤ ᱠᱚ ᱵᱟᱠᱚ ᱵᱟᱲᱟᱭᱟ, ᱞᱟᱡᱟᱜ ᱟᱵᱚ᱾ ᱵᱩᱡᱷᱟᱹᱣᱮᱫᱼᱟ ᱯᱮ ᱞᱟᱡᱟᱣ ᱫᱚ ᱚᱠᱟ ᱠᱚ ᱢᱮᱛᱟᱜᱼᱟ? ᱟᱨ ᱵᱚᱛᱚᱨ ᱚᱠᱟ ᱠᱚ ᱢᱮᱛᱟᱜᱼᱟ, ᱤᱧ ᱞᱟᱹᱭ ᱟᱯᱮ ᱠᱟᱱᱟ᱾ ᱚᱱᱮ ᱡᱟᱦᱟᱸ ᱩᱱᱫᱤᱱ ᱱᱩᱠᱩ ᱢᱚᱬᱮ ᱦᱚᱲ ᱠᱚᱠᱚ ᱵᱚᱸᱜᱟ ᱟᱹᱜᱩ ᱟᱠᱟᱫ ᱫᱚ, ᱚᱱᱮ ᱮᱴᱟᱜ ᱫᱤᱱ ᱟᱵᱚ ᱵᱚᱸᱜᱟᱭ ᱠᱷᱟᱱ ᱯᱟᱪᱷᱮ ᱵᱚ ᱜᱚᱡ ᱮᱢᱟᱱᱚᱜᱼᱟ, ᱯᱟᱪᱷᱮ ᱪᱮᱫ ᱠᱚ ᱛᱟᱵᱚ ᱵᱟᱭ ᱜᱟᱱᱚᱜᱼᱟ᱾ ᱱᱚᱜᱼᱚ ᱱᱚᱣᱟ ᱫᱚᱠᱚ ᱢᱮᱛᱟᱜᱼᱟ ᱵᱚᱛᱚᱨ᱾ ᱚᱱᱟ ᱵᱚᱛᱚᱨ ᱠᱷᱟᱹᱛᱤᱨ ᱩᱱᱠᱩ ᱵᱟᱠᱚ ᱵᱚᱸᱜᱟ᱾ ᱵᱩᱡᱷᱟᱹᱣᱮᱫᱼᱟ ᱛᱚᱯᱮ? ᱟᱨ ᱚᱠᱚᱭ ᱠᱚᱠᱚ ᱵᱚᱛᱚᱨ ᱟᱠᱚᱣᱟ? ᱡᱟᱦᱟᱸᱭ ᱠᱚ ᱟᱵᱚᱨᱮᱱ ᱚᱞ ᱛᱮ ᱱᱟᱦᱟᱜ ᱢᱟᱨᱟᱝ ᱢᱟᱨᱟᱝ ᱠᱚ ᱪᱟᱹᱠᱨᱤ ᱠᱟᱱᱟ ᱵᱷᱩᱵᱽᱱᱮᱥᱚᱨ, ᱫᱤᱞᱞᱤ ᱠᱚᱨᱮ, ᱩᱱᱟᱹᱜ ᱢᱟᱨᱟᱝ ᱢᱟᱨᱟᱝ ᱦᱚᱲ ᱠᱟᱱᱟ ᱠᱚ, ᱦᱮᱸ, ᱨᱟᱥᱴᱨᱚᱯᱚᱛᱤ ᱞᱮᱠᱟᱱ ᱦᱚᱲ ᱠᱟᱱᱟ ᱠᱚ, ᱪᱮ ᱵᱟᱠᱷᱟᱱ ᱚᱯᱷᱤᱥᱚᱨ ᱠᱟᱱᱟ ᱠᱚ, ᱩᱱᱠᱩ ᱴᱷᱮᱱ ᱪᱮ ᱟᱵᱚ ᱱᱚᱣᱟ ᱠᱟᱛᱷᱟ ᱵᱚ ᱨᱚᱲ ᱫᱟᱲᱮᱭᱟᱜᱼᱟ? ᱩᱱᱠᱩ ᱦᱚᱸ ᱵᱚᱛᱚᱨ ᱟᱠᱚᱣᱟ᱾ ᱵᱩᱡᱷᱟᱹᱣ ᱠᱮᱜᱼᱟ ᱯᱮ? ᱱᱚᱜᱼᱚ ᱱᱟ ᱵᱚᱛᱚᱨ ᱠᱷᱟᱹᱛᱤᱨ ᱛᱮ ᱚᱱᱟ ᱠᱟᱛᱷᱟ ᱟᱹᱛᱩ ᱴᱚᱞᱟ ᱨᱮ ᱵᱟᱵᱚ ᱨᱟᱲᱟ ᱫᱟᱲᱮᱭᱟᱜᱼᱟ ᱪᱮ ᱵᱟᱵᱚ ᱠᱟᱹᱢᱤ ᱫᱟᱲᱮᱭᱟᱜᱼᱟ᱾ ᱵᱟᱨᱭᱟ ᱠᱟᱛᱷᱟᱧ ᱞᱟᱹᱭᱟᱫ ᱯᱮᱭᱟ, ᱢᱤᱫᱴᱮᱡ ᱞᱟᱡᱟᱣ ᱟᱨ ᱢᱤᱫᱴᱮᱡ ᱵᱚᱛᱚᱨ᱾ ᱟᱨ ᱞᱮᱡᱽᱨᱟ, ᱞᱮᱡᱽᱨᱟ ᱫᱚ ᱱᱚᱜᱼᱚᱭ ᱱᱟᱦᱟᱜ ᱯᱩᱨᱟᱹ ᱛᱮᱦᱮᱧ ᱯᱩᱥᱴᱟᱹ ᱯᱩᱥᱴᱟᱹᱧ ᱞᱟᱹᱭᱟᱫ ᱯᱮᱭᱟ, ᱡᱚᱛᱚ ᱟᱭᱳ ᱦᱚᱲ ᱠᱚ ᱵᱟᱵᱟ ᱦᱚᱲ ᱠᱚᱯᱮ ᱟᱸᱡᱚᱢ ᱠᱮᱫ ᱜᱮᱭᱟ, ᱮᱱ ᱨᱮᱦᱚᱸ ᱱᱟᱦᱟᱜ ᱯᱮ ᱞᱮᱡᱽᱨᱟᱜᱼᱟ᱾ ᱥᱮᱫᱟᱭ ᱠᱷᱚᱱ ᱜᱮᱞᱮ ᱵᱚᱸᱜᱟ ᱟᱠᱟᱫ, ᱜᱟᱱᱚᱜ ᱠᱟᱱ ᱜᱮᱭᱟ, ᱟᱨᱦᱚᱸ ᱮᱱ ᱦᱚᱸᱯᱮ ᱞᱮᱡᱽᱨᱟᱜ ᱜᱮᱭᱟ᱾ ᱱᱚᱜᱼᱚ ᱱᱚᱣᱟ ᱫᱚᱠᱚ ᱢᱮᱛᱟᱜᱼᱟ ᱞᱮᱡᱽᱨᱟ᱾ ᱜᱚᱡ ᱠᱷᱟᱱ ᱞᱮ ᱜᱩᱡᱩᱜᱼᱟ, ᱱᱩᱭᱟᱜ ᱠᱟᱛᱷᱟ ᱠᱚᱫᱚ ᱵᱟᱞᱮ ᱟᱸᱡᱚᱢᱟ᱾ ᱦᱳᱭ, ᱱᱚᱜᱼᱚ ᱱᱚᱣᱟ ᱫᱚᱠᱚ ᱢᱮᱛᱟᱜᱼᱟ ᱞᱮᱡᱽᱨᱟ᱾ ᱟᱨ ᱞᱟᱵᱟᱲ ᱫᱚ ᱚᱠᱟ ᱠᱚ ᱢᱮᱛᱟᱜᱼᱟ ᱯᱮ ᱵᱟᱰᱟᱭᱟ? ᱞᱟᱵᱟᱲ ᱫᱚ ᱱᱚᱣᱟ ᱠᱚ ᱢᱮᱛᱟᱜᱼᱟ, ᱱᱚᱜᱼᱚᱭ ᱡᱟᱦᱟᱸ ᱟᱹᱛᱩ ᱟᱹᱛᱩ ᱨᱮ ᱱᱤᱛᱚᱝ ᱪᱮ ᱵᱟᱡᱟᱨ ᱥᱚᱦᱚᱨ ᱠᱚᱨᱮ ᱜᱚᱴᱟ ᱱᱟᱣᱟ ᱱᱟᱣᱟ ᱨᱚᱠᱚᱢ ᱛᱮᱠᱚ ᱢᱟᱱᱟᱣᱮᱫ ᱫᱚ, ᱚᱠᱟ ᱟᱹᱛᱩ ᱥᱚᱦᱨᱟᱭ ᱠᱚ ᱢᱮᱱ ᱠᱮᱜᱼᱟ, ᱚᱠᱟ ᱫᱚᱠᱚ ᱢᱮᱱ ᱠᱮᱜᱼᱟ ᱥᱟᱹᱨᱤ ᱥᱚᱦᱨᱟᱭ, ᱚᱠᱟ ᱫᱚᱠᱚ ᱢᱮᱱ ᱠᱮᱜᱼᱟ ᱮᱲᱮ ᱥᱚᱦᱨᱟᱭ, ᱚᱠᱟ ᱫᱚᱠᱚ ᱢᱮᱱ ᱠᱮᱜᱼᱟ ᱫᱤᱥᱚᱢ ᱥᱚᱦᱨᱟᱭ᱾ ᱭᱟ, ᱥᱚᱦᱨᱟᱭ ᱢᱟ ᱥᱚᱦᱨᱟᱭ ᱢᱤᱫᱴᱮᱡ ᱜᱮᱭᱟ, ᱪᱟᱸᱫᱚ ᱢᱟ ᱱᱩᱱᱟᱹᱜ ᱰᱷᱮᱨ ᱪᱟᱸᱫᱚ ᱟᱱᱟ, ᱪᱟᱸᱫᱚ ᱢᱟ ᱢᱤᱫᱴᱮᱡ ᱜᱮᱭᱟ ᱥᱚᱦᱨᱟᱭ ᱢᱟ᱾ ᱟᱢᱟᱜ ᱦᱩᱭᱮ ᱛᱚ ᱥᱟᱹᱨᱤ ᱥᱚᱦᱨᱟᱭ ᱢᱟᱱᱮ ᱫᱚᱥᱚᱱ ᱵᱟᱡᱟᱣ ᱟᱠᱟᱱᱟ᱾ ᱟᱢ ᱤᱱᱟᱹ ᱦᱤᱞᱳᱜ ᱪᱮᱫ ᱢᱤᱫ ᱫᱷᱟᱣ ᱫᱚ ᱮᱲᱮ ᱥᱚᱦᱨᱟᱭ ᱯᱮ ᱥᱚᱦᱨᱟᱭᱚᱜᱼᱟ ᱟᱨ ᱢᱤᱫ ᱫᱷᱟᱣ ᱫᱚ ᱥᱟᱹᱨᱤ ᱥᱚᱦᱨᱟᱭ ᱯᱮ ᱥᱚᱦᱨᱟᱭᱚᱜᱼᱟ? ᱚᱱᱠᱟ ᱢᱟ ᱵᱟᱝᱟ᱾ ᱢᱤᱫ ᱫᱷᱟᱣ ᱜᱮ ᱦᱩᱭ ᱫᱟᱲᱮᱭᱟᱜᱼᱟ, 10 ᱵᱚᱪᱷᱚᱨ ᱨᱮ ᱢᱤᱫ ᱫᱷᱟᱣ ᱛᱟᱯᱮ ᱯᱟᱲᱟᱣ ᱟᱠᱟᱱᱟ᱾ ᱮᱱᱠᱷᱟᱱ ᱩᱱ ᱡᱚᱦᱚᱜ ᱜᱮ ᱵᱷᱟᱭ ᱢᱟᱱᱟᱣ ᱯᱮ, ᱚᱥᱩᱵᱤᱫᱷᱟ ᱫᱚ ᱪᱮᱫ ᱪᱤᱠᱟ ᱟᱠᱟᱱᱟ? ᱟᱨ ᱠᱟᱹᱴᱤᱡ ᱥᱟᱡᱟᱣ ᱵᱟᱡᱟᱣ ᱠᱟᱛᱮ ᱪᱮ ᱟᱨ ᱠᱟᱹᱴᱤᱡ ᱡᱤᱞ ᱦᱟᱹᱠᱩ ᱟᱛᱮ ᱢᱟᱱᱟᱣ ᱯᱮ, ᱚᱠᱚᱭ ᱢᱟᱱᱟ ᱟᱠᱟᱫ ᱯᱮ ᱛᱮ? ᱟᱫᱚ ᱟᱢ ᱫᱚ ᱨᱚᱝ ᱰᱷᱚᱝ ᱟᱛᱮ ᱚᱠᱟᱢ ᱢᱮᱱᱮᱜᱼᱟ, ᱥᱟᱹᱨᱤ ᱥᱚᱦᱨᱟᱭ, ᱚᱠᱟ ᱮᱲᱮ ᱥᱚᱦᱨᱟᱭ, ᱚᱠᱟ ᱱᱮᱰᱟ ᱥᱚᱦᱨᱟᱭ, ᱚᱠᱟ ᱫᱤᱥᱚᱢ ᱥᱚᱦᱨᱟᱭ, ᱟᱨ ᱪᱮᱫ ᱠᱚᱪᱚᱝ ᱧᱩᱛᱩᱢ ᱱᱟᱦᱟᱜ ᱤᱧ ᱦᱚᱸ ᱵᱟᱹᱧ ᱩᱭᱦᱟᱹᱨ ᱛᱤᱭᱳᱜ ᱫᱟᱲᱮᱭᱟᱜ ᱠᱟᱱᱟ᱾ ᱡᱟᱦᱟᱸ ᱚᱵᱚᱥᱛᱟ ᱦᱩᱭ ᱟᱠᱟᱱᱟ, 12 ᱯᱟᱹᱨᱤᱥ ᱠᱚ ᱛᱟᱦᱮᱸ ᱠᱟᱱᱟ, ᱱᱚᱣᱟ ᱟᱸᱡᱚᱢ ᱠᱟᱜ ᱯᱮ, ᱞᱟᱸᱫᱟ ᱠᱟᱛᱷᱟ ᱫᱚ ᱵᱟᱝᱟ᱾ 12 ᱯᱟᱹᱨᱤᱥ ᱠᱚ ᱛᱟᱦᱮᱸ ᱠᱟᱱᱟ ᱡᱟᱦᱟᱸ ᱟᱵᱚᱨᱮᱱ ᱦᱚᱲ ᱠᱚ, ᱚᱱᱟ ᱛᱟᱞᱟ ᱨᱮᱜᱮ ᱡᱚ ᱠᱚ ᱥᱤᱨᱡᱟᱹᱣ ᱤᱫᱤ ᱠᱮᱜᱼᱟ ᱠᱚ, ᱥᱟᱸᱜᱮ ᱤᱫᱤ ᱠᱮᱫ ᱠᱚᱣᱟ ᱠᱚ᱾ ᱢᱩᱨᱢᱩ ᱜᱮ ᱢᱚᱬᱮ ᱜᱚᱴᱟᱝ ᱢᱩᱨᱢᱩ, ᱚᱠᱚᱭ ᱚᱵᱚᱨ ᱢᱩᱨᱢᱩ, ᱡᱟᱹᱛ ᱢᱩᱨᱢᱩ, ᱥᱟᱝᱥᱟᱢᱟᱜ ᱢᱩᱨᱢᱩ, ᱟᱨᱦᱚᱸ ᱪᱮᱫ ᱴᱤᱠᱟᱹ ᱢᱩᱨᱢᱩ, ᱦᱮᱸ, ᱱᱚᱜᱼᱚ ᱱᱚᱝᱠᱟ ᱡᱚ ᱴᱩᱰᱩ ᱜᱮ ᱩᱱᱟᱹᱜ ᱰᱷᱮᱨ ᱴᱩᱰᱩ᱾ ᱮᱱᱠᱷᱟᱱ ᱥᱟᱸᱜᱮᱭᱮᱱ ᱵᱤᱫᱟᱹᱞ ᱪᱮᱫ ᱦᱩᱭᱱᱟ ᱯᱮ ᱵᱟᱲᱟᱭᱟ? ᱟᱠᱚ ᱟᱠᱚ ᱠᱚ ᱟᱱᱟᱱᱤᱭᱟᱹᱭᱮᱱᱟ, ᱢᱮᱱᱫᱚ ᱵᱟᱹᱲᱤᱡ ᱠᱚ ᱠᱟᱹᱢᱤ ᱠᱮᱜᱼᱟ, ᱠᱟᱹᱭ ᱠᱚ ᱠᱟᱹᱢᱤ ᱠᱮᱜᱼᱟ᱾ ᱚᱱᱮ ᱡᱚ ᱠᱟᱹᱭ ᱠᱚ ᱠᱟᱹᱢᱤ ᱠᱮᱜᱼᱟ, ᱱᱤᱛ ᱩᱱᱟᱹᱜ ᱢᱟᱹᱡᱷᱤ ᱯᱟᱨᱜᱟᱱᱟ ᱠᱚ ᱵᱟ ᱥᱟᱶᱛᱟ ᱥᱩᱥᱟᱹᱨᱤᱭᱟᱹ ᱠᱚ ᱠᱟᱹᱢᱤ ᱠᱟᱱ ᱨᱮᱦᱚᱸ ᱜᱮ ᱚᱱᱟ ᱵᱟᱠᱚ ᱥᱟᱯᱷᱟ ᱫᱟᱲᱮ ᱟᱠᱟᱣᱟᱫᱼᱟ᱾ ᱱᱚᱣᱟ ᱫᱚ ᱵᱟᱹᱲᱤᱡ ᱜᱮᱭᱟ, ᱵᱟᱭ ᱜᱟᱱᱚᱜᱼᱟ ᱢᱮᱱᱛᱮ ᱠᱚ ᱞᱟᱹᱭ ᱟᱠᱚ ᱠᱟᱱ ᱨᱮᱦᱚᱸ ᱜᱮ ᱚᱱᱟ ᱠᱟᱹᱭ ᱦᱩᱭᱩᱜ ᱠᱟᱱ ᱜᱮᱭᱟ᱾ ᱚᱱᱠᱟ ᱜᱮ ᱱᱚᱜᱼᱚᱭ ᱡᱮ ᱮᱢ ᱥᱟᱦᱟᱨ ᱠᱮᱜᱼᱟ ᱯᱟᱨᱟᱵᱽ ᱛᱟᱢ, ᱚᱠᱟ ᱮᱲᱮ ᱥᱚᱦᱨᱟᱭ, ᱥᱟᱹᱨᱤ ᱥᱚᱦᱨᱟᱭ, ᱱᱮᱰᱟ ᱥᱚᱦᱨᱟᱭ, ᱫᱤᱥᱚᱢ ᱥᱚᱦᱨᱟᱭ, ᱟᱨ ᱪᱮᱫ ᱥᱚᱦᱨᱟᱭ ᱠᱚᱢ ᱵᱮᱱᱟᱣᱟ, ᱜᱟᱯᱟ ᱦᱟᱜ ᱫᱤᱱ ᱨᱮ ᱩᱱᱠᱩ ᱜᱤᱫᱽᱨᱟᱹ ᱠᱚ ᱟᱸᱫᱟᱜᱚᱜᱼᱟ, ᱟᱸᱫᱢᱟᱫᱟᱜ ᱟᱠᱚ᱾ ᱟᱨ ᱱᱚᱣᱟ ᱞᱟᱹᱜᱤᱫ ᱫᱚ ᱟᱢ ᱜᱮ ᱫᱟᱭᱤᱢ ᱛᱟᱦᱮᱱᱟ, ᱮᱴᱟᱜ ᱠᱚᱫᱚ ᱵᱟᱝᱟ᱾ ᱩᱱ ᱡᱚᱦᱚᱜ ᱫᱚᱠᱚ ᱢᱮᱱᱟ, "ᱚᱠᱟ ᱫᱮᱭᱟ ᱟᱞᱮᱭᱟᱜ ᱯᱟᱨᱟᱵᱽ ᱠᱟᱱᱟ?" ᱛᱮᱦᱮᱧ ᱠᱷᱚᱱ ᱜᱮ ᱪᱤᱨᱜᱟᱹᱞᱚᱜ ᱢᱮ, ᱥᱚᱦᱨᱟᱭ ᱫᱚ ᱢᱤᱫᱴᱟᱹᱜ ᱜᱮᱭᱟ ᱢᱮᱱᱛᱮ᱾ ᱛᱮᱦᱮᱧ ᱠᱷᱚᱱ ᱜᱮ ᱪᱤᱨᱜᱟᱹᱞᱚᱜ ᱢᱮ᱾ ᱟᱨ ᱡᱟᱦᱟᱸᱭ ᱠᱚ ᱥᱚᱦᱚᱨ ᱵᱟᱡᱟᱨ ᱠᱚᱨᱮ, ᱟᱵᱚᱨᱮᱱ ᱦᱚᱸ ᱱᱚᱣᱟ ᱟᱹᱛᱩ ᱫᱤᱥᱚᱢ, ᱚᱠᱚᱭ ᱠᱚᱠᱚ ᱪᱟᱞᱟᱣ ᱠᱟᱱᱟ ᱥᱚᱦᱚᱨ ᱵᱟᱡᱟᱨ, ᱟᱹᱛᱩ ᱫᱤᱥᱚᱢ ᱠᱷᱚᱱ ᱠᱚ ᱪᱟᱞᱟᱣ ᱠᱟᱱᱟ, ᱩᱱᱠᱩ ᱞᱟᱹᱭ ᱟᱠᱚ ᱢᱟ, ᱵᱟᱲᱟᱭ ᱦᱚᱪᱚ ᱠᱚᱢᱟ᱾ ᱟᱨ ᱯᱟᱞᱮ ᱤᱧᱟᱹᱜ ᱨᱚᱲ ᱠᱚᱦᱚᱸ ᱥᱳᱥᱟᱞ ᱢᱤᱰᱤᱭᱟ ᱛᱮ ᱛᱟᱨᱠᱚᱜ ᱠᱟᱱ ᱜᱮᱭᱟ ᱜᱚᱴᱟ, ᱥᱚᱦᱨᱟᱭ ᱫᱚ ᱢᱤᱫᱴᱟᱹᱜ ᱜᱮᱭᱟ ᱢᱮᱱᱛᱮ᱾ ᱟᱢᱟᱜ ᱡᱩᱫᱤ ᱫᱚᱥᱚᱱ ᱯᱟᱲᱟᱣ ᱟᱠᱟᱱᱟ, ᱚᱱᱟᱢ ᱧᱩᱛᱩᱢ ᱫᱟᱲᱮᱭᱟᱜᱼᱟ ᱥᱟᱹᱨᱤ ᱥᱚᱦᱨᱟᱭ, ᱤᱠᱷᱟᱹᱱ ᱩᱱ ᱡᱚᱦᱚᱜ ᱟᱢ ᱢᱟᱱᱟᱣ ᱢᱮ, ᱤᱱᱟᱹ ᱦᱤᱞᱳᱜ ᱱᱮᱰᱟ ᱨᱮᱜᱮ ᱢᱟᱱᱟᱣ ᱢᱮ᱾ ᱱᱚᱜᱼᱚ ᱱᱚᱝᱠᱟ, ᱱᱩᱜᱼᱩ ᱱᱩᱠᱩ ᱡᱟᱦᱟᱸ ᱵᱚ ᱞᱟᱹᱭᱩᱜ ᱠᱟᱱ ᱫᱚᱠᱚ ᱞᱟᱹᱴᱩ ᱞᱟᱹᱴᱩ ᱢᱟᱨᱟᱝ ᱢᱟᱨᱟᱝ ᱪᱟᱹᱠᱨᱤᱭᱟᱹ, ᱵᱟ ᱟᱹᱰᱤ ᱰᱷᱮᱨ ᱠᱚ ᱚᱞ ᱟᱠᱟᱫ ᱵᱚ ᱵᱷᱟᱹᱵᱤᱭᱮᱫ ᱫᱚ, ᱱᱩᱠᱩ ᱫᱚ ᱥᱟᱶᱛᱟ ᱨᱮᱭᱟᱜ ᱫᱚ ᱥᱟᱶᱛᱟ ᱞᱮᱠᱟ ᱛᱮᱫᱚ ᱵᱟᱠᱚ ᱚᱞ ᱟᱠᱟᱫ᱾ ᱪᱮᱫ ᱛᱮᱠᱚ ᱚᱞ ᱟᱠᱟᱫ? ᱩᱲᱤᱭᱟᱹ ᱛᱮᱠᱚ ᱚᱞ ᱟᱠᱟᱫ, ᱦᱤᱱᱫᱤ ᱛᱮᱠᱚ ᱚᱞ ᱟᱠᱟᱫ, ᱤᱝᱞᱤᱥ ᱛᱮᱠᱚ ᱚᱞ ᱟᱠᱟᱫ, ᱟᱨ ᱠᱚ ᱚᱞ ᱠᱷᱚᱵᱟ ᱩᱛᱟᱹᱨ ᱟᱠᱟᱱᱟ ᱵᱟ ᱚᱞ ᱟᱫ ᱩᱛᱟᱹᱨ ᱟᱠᱟᱱᱟ᱾ ᱡᱟᱹᱛᱤ ᱥᱟᱶᱛᱟ ᱨᱮᱭᱟᱜ ᱫᱚ ᱪᱮᱫ ᱦᱚᱸ ᱵᱟᱠᱚ ᱵᱩᱡᱷᱟᱹᱣᱟ᱾ ᱟᱠᱚ ᱫᱚ ᱦᱟᱹᱱᱠᱩᱣᱟᱜ ᱠᱚ ᱵᱩᱡᱷᱟᱹᱣᱟ᱾ ᱦᱟᱹᱱᱠᱩ ᱠᱟᱹᱞᱤ ᱯᱩᱡᱟᱹ ᱦᱟᱜ ᱦᱟᱱᱮ ᱰᱤᱥᱮᱢᱵᱚᱨ 22 ᱠᱚ 25 ᱠᱚᱠᱚ ᱵᱩᱡᱷᱟᱹᱜᱼᱟ, ᱮᱠᱥᱢᱟᱥ ᱠᱚᱠᱚ ᱵᱩᱡᱷᱟᱹᱜᱼᱟ᱾ ᱩᱱᱠᱩ ᱫᱚ ᱩᱱᱟᱹᱜ ᱰᱷᱮᱨ ᱠᱚ ᱚᱞ ᱟᱠᱟᱫᱼᱟ, ᱱᱚᱣᱟ ᱫᱚ ᱵᱟᱠᱚ ᱵᱩᱡᱷᱟᱹᱣ ᱫᱟᱲᱮᱭᱟᱜᱼᱟ᱾ ᱟᱨ ᱛᱤᱱᱟᱹᱜ ᱜᱟᱱ ᱚᱱᱚᱞᱤᱭᱟᱹ ᱠᱚ ᱛᱟᱵᱚ ᱢᱮᱱᱟᱜ ᱠᱚᱣᱟ, ᱜᱟᱹᱠᱷᱩᱲ ᱠᱚ ᱢᱮᱱᱟᱜ ᱠᱚᱣᱟ, ᱩᱱᱠᱩ ᱪᱮᱫ ᱠᱚ ᱵᱟᱲᱟᱭᱟ, ᱪᱮᱫ ᱠᱚ ᱚᱞᱟ ᱯᱮ ᱵᱟᱲᱟᱭᱟ? ᱩᱱᱠᱩ ᱚᱱᱚᱞᱤᱭᱟᱹ ᱠᱚᱦᱚᱸ ᱱᱚᱝᱠᱟ ᱠᱚ ᱚᱞᱟ᱾ ᱱᱚᱜᱼᱚᱭ ᱱᱟᱦᱟᱜ ᱡᱩᱫᱤ ᱚᱠᱟᱨᱮ ᱡᱩᱫᱤ ᱚᱱᱟ ᱵᱟᱝ ᱜᱟᱱᱚᱜᱟᱜ ᱦᱚᱸ ᱡᱤᱱᱤᱥᱮ ᱧᱮᱞ ᱠᱮᱜᱼᱟ, ᱚᱱᱟ ᱦᱚᱸᱭ ᱚᱞ ᱠᱟᱜᱼᱟ᱾ ᱟᱡ ᱢᱟ ᱟᱡ ᱪᱮᱫ ᱠᱩᱞᱤ ᱠᱷᱟᱱᱮᱢ ᱪᱮᱫ ᱮ ᱞᱟᱹᱭᱟ ᱵᱟᱲᱟᱭ ᱯᱮ? ᱤᱧ ᱡᱟᱦᱟᱸᱧ ᱧᱮᱞ ᱟᱠᱟᱫᱼᱟ, ᱚᱱᱟᱧ ᱚᱞ ᱟᱠᱟᱫᱼᱟ᱾ ᱟᱡ ᱡᱩᱫᱤ ᱚᱸᱰᱮ ᱥᱟᱱᱛᱟᱲ ᱠᱚ ᱜᱚᱬᱮᱥ ᱠᱚ ᱯᱩᱡᱟᱹᱭᱮᱫᱼᱟ, ᱤᱧ ᱧᱮᱞ ᱟᱠᱟᱫᱼᱟ, ᱵᱷᱟᱭ, ᱜᱚᱬᱮᱥ ᱠᱚ ᱯᱩᱡᱟᱹᱭᱟ, ᱚᱞ ᱠᱮᱜᱼᱟ᱾ ᱥᱟᱱᱛᱟᱲ ᱠᱚ ᱵᱤᱥᱥᱚᱠᱚᱨᱢᱟ ᱠᱚ ᱯᱩᱡᱟᱹᱭᱟ, ᱚᱱᱟᱧ ᱧᱮᱞ ᱟᱠᱟᱫᱼᱟ, ᱚᱸᱰᱮᱧ ᱚᱞ ᱟᱠᱟᱫᱼᱟ᱾ ᱥᱟᱱᱛᱟᱲ ᱠᱚ ᱯᱟᱹᱨᱤᱥ ᱯᱟᱹᱨᱤᱥ ᱠᱚ ᱟᱱᱟᱱᱤᱭᱟ, ᱚᱱᱟᱧ ᱧᱮᱞ ᱟᱠᱟᱫᱼᱟ, ᱚᱞ ᱟᱠᱟᱫᱼᱟ᱾ ᱥᱟᱱᱛᱟᱲ ᱠᱚ ᱚᱨ ᱤᱛᱩᱫ ᱛᱟᱠᱚ ᱢᱮᱱᱟᱜᱼᱟ, ᱚᱱᱟ ᱵᱚᱦᱤ ᱠᱚᱨᱮ ᱚᱞ, ᱚᱨ ᱤᱛᱩᱫ ᱦᱚᱸ ᱵᱟᱯᱞᱟ ᱜᱮ᱾ ᱭᱟ, ᱚᱠᱟ ᱵᱟᱝ ᱠᱟᱱᱟ, ᱚᱱᱟ ᱫᱚ ᱟᱞᱚᱢ ᱚᱞᱟ᱾ ᱱᱚᱣᱟ ᱫᱚ ᱵᱟᱹᱲᱤᱡ ᱜᱮᱭᱟ ᱢᱮᱱᱛᱮ ᱢᱮᱱ ᱢᱮ᱾ ᱟᱫᱚ ᱩᱱᱠᱩ ᱠᱚ ᱞᱟᱹᱭᱚᱜᱼᱟ, ᱟᱞᱮ ᱫᱚ ᱟᱹᱰᱤ ᱢᱟᱨᱟᱝ ᱢᱟᱨᱟᱝ ᱜᱟᱹᱠᱷᱩᱲ ᱚᱱᱚᱞᱤᱭᱟᱹ ᱠᱟᱱᱟᱞᱮ᱾ ᱚᱱᱠᱟᱢ ᱚᱞ ᱠᱷᱟᱱ ᱥᱟᱶᱛᱟ ᱢᱤᱫᱴᱤᱱ ᱥᱚᱡᱷᱮ ᱛᱮᱢ ᱟᱹᱜᱩ ᱫᱟᱲᱮᱭᱟᱜᱼᱟ, ᱥᱩᱥᱟᱹᱨ ᱛᱮᱢ ᱟᱹᱜᱩ ᱫᱟᱲᱮᱭᱟᱜᱼᱟ? ᱟᱫᱚ ᱩᱱᱠᱩ ᱦᱚᱸᱠᱚ ᱞᱟᱹᱭᱚᱜᱼᱟ, ᱟᱞᱮ ᱫᱚ ᱜᱟᱹᱠᱷᱩᱲ ᱚᱱᱚᱞᱤᱭᱟᱹ ᱠᱟᱱᱟᱞᱮ᱾ ᱢᱟᱹᱡᱷᱤ ᱠᱚᱦᱚᱸ ᱛᱟᱵᱚ ᱥᱮᱫᱟᱭ ᱯᱩᱨᱩᱫᱷᱩᱞ ᱢᱟᱹᱡᱷᱤ ᱠᱟᱱᱟᱞᱮ, ᱟᱞᱮ ᱜᱮ ᱵᱤᱥᱛᱤ ᱞᱮ ᱵᱟᱲᱟᱭᱟ᱾ ᱟᱨᱮ ᱵᱷᱟᱹᱭ, ᱡᱟᱦᱟᱸ ᱵᱟᱹᱲᱤᱡᱚᱜ ᱠᱟᱱᱟ, ᱚᱱᱟ ᱫᱚ ᱥᱟᱦᱟ ᱠᱟᱜ ᱢᱮ, ᱟᱨ ᱡᱟᱦᱟᱸ ᱵᱮᱥᱚᱜᱼᱟ, ᱚᱱᱟ ᱥᱟᱵ ᱫᱚᱦᱚᱭ ᱢᱮ᱾ ᱫᱤᱱ ᱜᱮ ᱪᱮᱫᱚᱜ ᱫᱚ ᱢᱮᱱᱟᱜᱼᱟ, ᱮᱱᱟ ᱨᱮᱠᱤᱱ ᱢᱮᱱ ᱠᱮᱜᱼᱟ, ᱜᱩᱡᱩᱜ ᱫᱷᱟᱹᱨᱤᱡ ᱦᱚᱸ ᱪᱮᱫᱚᱜᱼᱟ᱾ ᱤᱧ ᱦᱚᱸᱧ ᱪᱮᱫᱚᱜ ᱠᱟᱱ ᱜᱮᱭᱟ ᱟᱯᱮ ᱠᱚᱴᱷᱮᱱ᱾ ᱟᱫᱚ ᱱᱚᱜᱼᱚᱭ ᱟᱹᱰᱤ ᱟᱭᱢᱟ ᱠᱟᱛᱷᱟᱧ ᱞᱟᱹᱭ ᱠᱮᱜᱼᱟ᱾ ᱱᱤᱛᱚᱜ ᱱᱟᱥᱮᱱᱟᱜ ᱤᱧ ᱠᱷᱚᱸᱡᱟ ᱧᱚᱜᱟᱜᱼᱟ ᱵᱟᱦᱟ ᱟᱨ ᱥᱚᱦᱨᱟᱭ᱾ ᱱᱟᱥᱮᱱᱟᱜ ᱤᱧ ᱠᱷᱚᱸᱡᱟ ᱧᱚᱜᱟᱜᱼᱟ, ᱡᱮᱦᱮᱛᱩ ᱠᱤᱱ ᱢᱮᱱ ᱠᱮᱜᱼᱟ᱾ ᱵᱟᱦᱟᱧ ᱞᱟᱹᱭᱟᱫ ᱯᱮᱭᱟ, ᱢᱩᱞᱩᱜ 5 ᱢᱟᱦᱟ ᱨᱮᱠᱚ ᱵᱟᱦᱟᱜᱼᱟ᱾ ᱱᱩᱠᱤᱱ ᱛᱟᱞᱟᱨᱮ ᱪᱮᱫ ᱞᱮᱠᱟ ᱥᱟᱹᱜᱟᱹᱭ ᱢᱮᱱᱟᱜᱼᱟ, ᱱᱟᱥᱮᱱᱟᱜ ᱤᱧ ᱞᱟᱹᱭ᱾ ᱟᱨᱦᱚᱸ ᱚᱱᱟ ᱥᱟᱹᱜᱟᱹᱭ ᱠᱷᱟᱹᱛᱤᱨ ᱛᱮᱦᱚᱸ ᱱᱟᱦᱟᱜ ᱱᱚᱰᱮ ᱠᱩᱱᱟᱹᱢᱤ ᱨᱮᱵᱚ ᱥᱚᱦᱨᱟᱭᱚᱜ ᱠᱟᱱᱟ, ᱚᱱᱟ ᱵᱟᱰᱟᱭ ᱠᱟᱜ ᱯᱮ᱾ ᱟᱵᱚ ᱡᱚᱠᱷᱚᱱ ᱯᱨᱚᱠᱨᱤᱛᱤ ᱵᱚᱸᱜᱟ ᱦᱚᱲ ᱠᱟᱱᱟ ᱵᱚ, ᱵᱟ ᱥᱟᱪᱟᱨᱦᱮᱫ ᱵᱚᱸᱜᱟ ᱦᱚᱲ ᱠᱟᱱᱟ ᱵᱚ, ᱚᱱᱟ ᱥᱟᱪᱟᱨᱦᱮᱫ ᱧᱮᱞ ᱠᱟᱛᱮ ᱜᱮ ᱱᱟᱦᱟᱜ ᱵᱚ ᱵᱚᱸᱜᱟ ᱵᱩᱨᱩᱭᱟ, ᱵᱚᱸᱜᱟ ᱵᱩᱨᱩ ᱞᱮᱠᱟ ᱛᱮᱜᱮ ᱵᱚ ᱛᱟᱲᱟᱢᱟ᱾ ᱢᱟᱱᱮ ᱥᱟᱪᱟᱨᱦᱮᱫ, ᱡᱩᱫᱤ ᱫᱟᱨᱮ ᱱᱟᱹᱲᱤ ᱠᱚ ᱡᱚᱡᱚᱢ ᱛᱮ ᱱᱚᱝᱠᱟ ᱛᱮ ᱟᱹᱪᱩᱨᱚᱜ ᱠᱟᱱᱟ, ᱟᱵᱚ ᱦᱚᱸ ᱱᱟᱦᱟᱜ ᱮᱱᱮᱡ ᱥᱮᱨᱮᱧ ᱠᱚ, ᱥᱤᱭᱳᱜ ᱠᱚ, ᱡᱚᱛᱚᱣᱟᱜ ᱚᱱᱠᱟ ᱜᱮᱵᱚ ᱦᱩᱭᱩᱜ ᱠᱟᱱᱟ᱾ ᱫᱟᱜ ᱞᱮ ᱮᱱᱟᱝ ᱵᱚ ᱥᱤᱭᱳᱜᱼᱟ, ᱢᱟᱱᱮ ᱚᱱᱟ ᱥᱟᱪᱟᱨᱦᱮᱫ ᱧᱮᱞ ᱠᱟᱛᱮ ᱜᱮ, ᱵᱟᱭ ᱫᱟᱜ ᱞᱮᱠᱷᱟᱱ ᱫᱚ ᱥᱤᱭᱳᱜ ᱵᱟᱭ ᱦᱩᱭᱩᱜᱼᱟ᱾ ᱚᱱᱟ ᱧᱮᱞ ᱠᱟᱛᱮ ᱜᱮ ᱟᱫᱚ ᱚᱱᱮ ᱡᱟᱦᱟᱸ ᱵᱟᱦᱟ ᱵᱚ ᱵᱚᱸᱜᱟ ᱠᱮᱫ ᱛᱟᱭᱚᱢ ᱫᱚ ᱪᱮᱫ ᱵᱚ ᱵᱚᱸᱜᱟᱭᱟ? ᱮᱨᱚᱜ ᱵᱚ ᱵᱚᱸᱜᱟᱭᱟ᱾ ᱩᱱᱠᱩ ᱵᱟᱵᱟ ᱦᱚᱲ ᱠᱚᱠᱚ ᱵᱟᱲᱟᱭᱟ, ᱟᱯᱮ ᱡᱮᱦᱮᱛᱩ ᱵᱟᱠᱚ ᱞᱟᱹᱭᱟᱫ ᱯᱮᱭᱟ, ᱦᱮᱸ ᱪᱮ? ᱵᱟᱦᱟ ᱵᱚ ᱵᱚᱸᱜᱟ ᱠᱮᱫ ᱛᱟᱭᱚᱢ ᱪᱮᱫ ᱠᱚ ᱵᱚᱸᱜᱟᱭᱟ? ᱮᱨᱚᱜ ᱠᱚ ᱵᱚᱸᱜᱟᱭᱟ᱾ ᱪᱮᱫ ᱠᱚ ᱮᱨᱟ? ᱦᱩᱲᱩ ᱠᱚ ᱮᱨᱟ᱾ ᱦᱩᱲᱩ ᱜᱮ ᱚᱸᱰᱮ ᱫᱚᱠᱚ ᱵᱚᱸᱜᱟᱭᱟ, ᱮᱴᱟᱜᱟᱜ ᱫᱚ ᱵᱟᱝ᱾ ᱟᱨ ᱪᱮᱫ ᱠᱚ ᱱᱟᱹᱢᱟᱹᱭᱟ? ᱚᱱᱟ ᱦᱩᱲᱩ ᱜᱮᱠᱚ ᱱᱟᱹᱢᱟᱹᱭᱟ᱾ ᱮᱴᱟᱜ ᱜᱩᱸᱫᱽᱞᱤ ᱠᱚ ᱪᱮ ᱡᱟᱱᱦᱮ ᱠᱚ ᱪᱮ ᱚᱱᱟ ᱮᱴᱟᱜ ᱦᱩᱲᱩ ᱠᱚᱫᱚ ᱵᱟᱝ ᱜᱮ᱾ ᱜᱚᱰᱟ ᱦᱩᱲᱩ ᱠᱚ ᱱᱟᱹᱢᱟᱹᱭᱟ᱾ ᱚᱨᱛᱷᱟᱛ ᱵᱟᱦᱟ ᱛᱟᱭᱚᱢ ᱪᱮᱫ ᱮᱢ ᱮᱨ ᱠᱮᱜᱼᱟ? ᱤᱛᱟᱹᱢ ᱮᱨ ᱠᱮᱜᱼᱟ᱾ ᱟᱨ ᱚᱱᱟ ᱤᱛᱟᱹ ᱜᱮ ᱛᱤᱥ ᱱᱟᱦᱟᱜ ᱮᱢ ᱢᱟᱱᱟᱣᱮᱜᱼᱟ? ᱱᱚᱜᱼᱚᱭ ᱥᱚᱦᱨᱟᱭ ᱪᱟᱸᱫᱚ ᱨᱮᱢ ᱢᱟᱱᱟᱣᱮ ᱠᱟᱱᱟ᱾ ᱩᱱᱤ ᱡᱮ ᱱᱟᱣᱟᱭᱮᱱ ᱛᱟᱭᱚᱢ ᱫᱚ ᱩᱱᱤ ᱜᱮ ᱱᱟᱦᱟᱜ ᱮᱢ ᱥᱚᱦᱨᱟᱭ ᱠᱟᱱᱟ᱾ ᱚᱠᱚᱭ ᱯᱮ ᱴᱷᱤᱠᱟᱹ ᱠᱮᱫᱮᱭᱟ ᱛᱚ ᱩᱱᱤ ᱜᱮ ᱦᱮᱡ ᱮᱱᱟ ᱱᱟᱰᱮ ᱫᱷᱟᱹᱨᱤᱡ? ᱦᱮᱸ, ᱞᱩᱠᱷᱤ? ᱴᱷᱤᱠ ᱚᱱᱠᱟ ᱜᱮ ᱟᱵᱚ ᱢᱟᱹᱱᱢᱤ ᱡᱤᱣᱤ ᱨᱮᱦᱚᱸ ᱟᱭᱳ ᱦᱚᱲ ᱠᱚᱣᱟᱜ ᱦᱚᱲᱢᱚ ᱨᱮ ᱢᱤᱫᱴᱮᱱ ᱵᱟᱦᱟ ᱢᱮᱱᱟᱜᱼᱟ᱾ ᱚᱱᱟ ᱵᱟᱦᱟ ᱛᱟᱭᱚᱢ ᱡᱟᱦᱟᱸ ᱤᱛᱟᱹᱢ ᱮᱨᱟ, ᱚᱱᱟ ᱜᱮ ᱦᱩᱭᱩᱜᱼᱟ᱾ ᱵᱩᱡᱷᱟᱹᱣ ᱫᱟᱲᱮᱭᱟᱜ ᱯᱮ ᱪᱮᱫ ᱤᱧ ᱢᱮᱱ ᱠᱮᱜᱼᱟ? ᱦᱟᱸᱰᱮ ᱡᱟᱦᱟᱸ ᱞᱮᱠᱟ ᱵᱟᱦᱟᱢ ᱵᱚᱸᱜᱟ ᱠᱮᱫ ᱛᱟᱭᱚᱢ ᱮᱨᱚᱜ ᱮᱢ ᱵᱚᱸᱜᱟᱭᱟ, ᱴᱷᱤᱠ ᱚᱱᱠᱟ ᱜᱮ ᱢᱟᱹᱱᱢᱤ ᱡᱤᱣᱤ ᱨᱮᱦᱚᱸ ᱢᱤᱫᱴᱮᱱ ᱵᱟᱦᱟ ᱦᱩᱭᱩᱜᱼᱟ᱾ ᱚᱱᱟ ᱵᱟᱦᱟ ᱛᱟᱭᱚᱢ ᱤᱛᱟᱹᱢ ᱮᱨ ᱞᱮᱠᱷᱟᱱ ᱚᱱᱟ ᱦᱤᱡᱩᱜᱼᱟ᱾ ᱟᱨ ᱚᱱᱟ ᱛᱮᱜᱮ ᱠᱚ ᱥᱮᱨᱮᱧᱟ᱾ ᱪᱮᱫ ᱠᱚ ᱥᱮᱨᱮᱧᱟ ᱵᱟᱲᱟᱭᱟ ᱯᱮ? ᱛᱩᱲᱤ ᱛᱤᱞᱢᱤᱧ ᱛᱟᱞᱟᱛᱮ ᱥᱟᱞᱚᱭ ᱨᱟᱹᱱᱤ ᱫᱚ ᱫᱟᱨᱟᱭ ᱠᱟᱱ, ᱥᱟᱨᱚᱭ ᱨᱟᱹᱱᱤ ᱫᱚ ᱛᱚᱠᱚᱭᱮ ᱡᱚᱵᱟᱵᱟᱭ᱾ ᱨᱟᱡᱽ ᱨᱮᱢᱟ, ᱢᱟᱱᱮ ᱜᱟᱲ ᱨᱮᱢᱟ ᱨᱟᱡᱽ ᱢᱮᱱᱟᱭ, ᱠᱩᱪᱨᱤ ᱨᱮᱢᱟ ᱨᱟᱹᱱᱤ ᱢᱮᱱᱟᱭ, ᱥᱟᱞᱚᱭ ᱨᱟᱹᱱᱤ ᱫᱚ ᱩᱱᱤ ᱜᱮ ᱡᱚᱵᱟᱵᱟᱭ᱾ ᱱᱚᱝᱠᱟ ᱠᱚ ᱥᱮᱨᱮᱧᱟ ᱪᱮ? ᱩᱱᱤ ᱡᱟᱦᱟᱸ ᱛᱩᱲᱤ ᱛᱤᱞᱢᱤᱧ ᱠᱷᱚᱱ ᱪᱮᱫ ᱯᱮ ᱵᱩᱡᱷᱟᱹᱣ ᱮᱱᱟ? ᱥᱩᱠᱨᱟᱬᱩ ᱟᱨ ᱰᱤᱢᱵᱟᱬᱩ ᱡᱟᱦᱟᱸ ᱦᱚᱲᱢᱚ ᱨᱮ ᱢᱮᱱᱟᱜ ᱫᱚ, ᱠᱚᱲᱟ ᱦᱚᱲᱟᱜ ᱫᱚ ᱥᱩᱠᱨᱟᱬᱩ, ᱠᱩᱲᱤ ᱦᱚᱲᱟᱜ ᱫᱚ ᱰᱤᱢᱵᱟᱬᱩ, ᱱᱚᱣᱟ ᱛᱟᱞᱟᱛᱮ ᱚᱠᱚᱭ ᱫᱟᱨᱟᱭ ᱠᱟᱱᱟ? ᱥᱟᱞᱚᱭ ᱨᱟᱹᱱᱤ ᱫᱟᱨᱟᱭ ᱠᱟᱱᱟ᱾ ᱚᱱᱮ ᱚᱱᱟ ᱛᱮᱠᱚ ᱥᱮᱨᱮᱧ, ᱛᱩᱲᱤ ᱛᱤᱞᱢᱤᱧ ᱛᱟᱞᱟᱛᱮ ᱥᱟᱞᱚᱭ ᱨᱟᱹᱱᱤ ᱫᱚ ᱫᱟᱨᱟᱭ ᱠᱟᱱ, ᱥᱟᱞᱚᱭ ᱨᱟᱹᱱᱤ ᱫᱚ ᱛᱚᱠᱚᱭ ᱡᱚᱵᱟᱵᱟᱭ᱾ ᱦᱟᱱᱟ ᱵᱟᱦᱟ ᱯᱮ ᱴᱷᱤᱠᱟᱹ ᱠᱮᱜᱼᱟ, ᱯᱨᱚᱠᱨᱤᱛᱤ ᱨᱮᱭᱟᱜ ᱵᱟᱦᱟ, ᱟᱵᱚ ᱦᱚᱲ ᱡᱤᱣᱤ ᱦᱚᱲᱢᱚ ᱨᱮᱭᱟᱜ ᱵᱟᱦᱟ ᱯᱮ ᱴᱷᱤᱠᱟᱹ ᱠᱮᱜᱼᱟ᱾ ᱟᱨ ᱠᱟᱹᱴᱤᱡ ᱵᱩᱡᱷᱟᱹᱣ ᱞᱟᱹᱜᱤᱫ ᱛᱮ ᱪᱮᱥᱴᱟᱭ ᱯᱮ᱾ ᱟᱫᱚ ᱱᱚᱰᱮ ᱫᱚ ᱠᱟᱹᱴᱤᱡ ᱚᱞᱚᱜ ᱫᱚᱨᱠᱟᱨᱟ᱾ ᱱᱳᱴ, ᱱᱚᱝᱠᱟ ᱵᱟᱯᱮ ᱵᱩᱡᱷᱟᱹᱣ ᱫᱟᱲᱮᱭᱟᱜᱼᱟ᱾ ᱚᱱᱟ ᱡᱚᱠᱷᱚᱱ ᱢᱩᱞᱩᱜ 5 ᱢᱟᱦᱟ ᱨᱮᱵᱚ ᱵᱟᱦᱟ ᱟᱠᱟᱱᱟ, ᱚᱠᱟ ᱢᱩᱞᱩᱜ 5 ᱢᱟᱦᱟ ᱨᱮ ᱤᱛᱟᱹ ᱵᱚ ᱮᱨ ᱟᱠᱟᱫ, ᱮᱨᱚᱜ ᱫᱚ ᱢᱩᱞᱩᱜ 5 ᱢᱟᱦᱟ ᱨᱮᱧ ᱞᱟᱹᱭ ᱟᱠᱟᱫ ᱯᱮ ᱮᱱᱟᱝ ᱨᱮᱜᱮ, ᱮᱱᱠᱷᱟᱱ ᱫᱚ ᱴᱷᱤᱠ ᱚᱱᱟ ᱫᱚ ᱠᱩᱱᱟᱹᱢᱤ ᱨᱮ ᱦᱩᱭᱩᱜᱼᱟ᱾ ᱵᱩᱡᱷᱟᱹᱣ ᱫᱟᱲᱮᱭᱟᱫᱟ ᱯᱮ? ᱵᱟᱯᱮ ᱵᱩᱡᱷᱟᱹᱣ ᱫᱟᱲᱮᱭᱟᱜᱼᱟ? ᱱᱚᱣᱟ ᱫᱚ ᱢᱤᱫᱴᱟᱝ ᱵᱤᱜᱽᱜᱟᱱ ᱠᱟᱱᱟ, ᱵᱤᱜᱽᱜᱟᱱ ᱠᱟᱱᱟ᱾ ᱱᱚᱣᱟ ᱫᱚ ᱦᱩᱭᱩᱜ ᱠᱟᱱᱟ ᱱᱚᱜᱼᱚᱭ ᱱᱚᱝᱠᱟ ᱱᱟᱦᱟᱜ᱾ ᱟᱨ ᱠᱟᱹᱴᱤᱡ ᱤᱧ ᱞᱟᱹᱭ ᱟᱯᱮᱭᱟ, ᱟᱵᱚ ᱡᱟᱦᱟᱸᱭ ᱠᱚ ᱚᱝᱜᱚᱱᱵᱟᱲᱤ ᱠᱚᱨᱮ ᱠᱚ ᱠᱟᱹᱢᱤ ᱠᱟᱱᱟ, ᱩᱱᱠᱩ ᱠᱚ ᱵᱩᱡᱷᱟᱹᱣ ᱫᱟᱲᱮᱭᱟᱜᱼᱟ᱾ ᱢᱤᱫᱴᱮᱱ ᱜᱤᱫᱽᱨᱟᱹ ᱦᱩᱭᱩᱜ ᱞᱟᱹᱜᱤᱫ ᱛᱮᱠᱷᱟᱱ ᱫᱚ 280 ᱰᱮᱡᱽ ᱫᱚᱨᱠᱟᱨ, 280 ᱫᱤᱱ ᱫᱚᱨᱠᱟᱨ᱾ 280 ᱫᱤᱱ ᱡᱩᱫᱤ ᱟᱢ 30 ᱫᱤᱱ ᱛᱮᱢ ᱦᱟᱹᱴᱤᱧᱟ, ᱮᱱᱠᱷᱟᱱ ᱫᱚ 270 ᱫᱚ ᱛᱚᱯᱟᱜ ᱮᱱᱟ᱾ ᱟᱨ ᱥᱟᱨᱮᱡ ᱮᱱᱟ ᱛᱤᱱᱟᱹᱜ ᱫᱤᱱ? 10 ᱫᱤᱱ ᱥᱟᱨᱮᱡ ᱮᱱᱟ᱾ ᱦᱟᱱᱮ ᱡᱟᱦᱟᱸ ᱢᱩᱞᱩᱜ 5 ᱢᱟᱦᱟ ᱨᱮᱢ ᱵᱚᱸᱜᱟ ᱟᱠᱟᱫ ᱫᱚ, 5 ᱢᱟᱦᱟ ᱵᱟᱫ ᱠᱟᱜ ᱢᱮ, ᱟᱨ ᱱᱚᱣᱟ 10 ᱫᱤᱱ ᱠᱩᱱᱟᱹᱢᱤ ᱦᱩᱭᱱᱟ ᱪᱮ ᱵᱟᱝ? ᱚᱱᱮ ᱚᱱᱟ ᱠᱟᱱᱟ ᱥᱚᱦᱨᱟᱭ ᱫᱚ᱾ ᱵᱤᱜᱽᱜᱟᱱ ᱞᱮᱠᱟ ᱛᱮᱫᱚ ᱱᱚᱜᱼᱚᱭ ᱦᱟᱱᱟ ᱵᱟᱦᱟ ᱥᱚᱦᱨᱟᱭ ᱥᱟᱞᱟᱜ ᱥᱟᱹᱜᱟᱹᱭ ᱢᱮᱱᱟᱜᱼᱟ᱾ ᱟᱨ ᱱᱚᱣᱟ ᱫᱚ ᱟᱭᱳ ᱦᱚᱲ ᱠᱚ ᱵᱟᱠᱚ ᱞᱟᱹᱭ ᱟᱠᱚᱣᱟ ᱚᱠᱚᱭ ᱦᱚᱸ᱾ ᱡᱩᱫᱤ ᱱᱟᱣᱟ ᱯᱮᱲᱟᱢ ᱟᱹᱜᱩᱭᱮᱭᱟ, ᱡᱟᱦᱟᱸ ᱦᱤᱞᱳᱜ ᱟᱯᱮ ᱩᱢ ᱯᱷᱩᱨᱪᱟᱹ ᱠᱟᱛᱮ ᱦᱟᱺᱰᱤ ᱯᱮ ᱦᱟᱹᱨᱮᱫ ᱫᱚ, ᱦᱟᱺᱰᱤ ᱦᱟᱹᱨ ᱠᱟᱛᱮ ᱡᱩᱫᱤ ᱱᱟᱣᱟ ᱯᱮᱲᱟ ᱯᱮ ᱟᱹᱜᱩ ᱠᱚᱣᱟ, ᱩᱱᱤ ᱫᱚ ᱫᱷᱤᱭᱟᱱᱤᱡ, ᱫᱟᱲᱮᱭᱟᱱᱤᱡ ᱟᱨ ᱵᱚᱸᱜᱟ ᱞᱮᱠᱟᱱᱤᱡ ᱜᱮ ᱦᱩᱭᱩᱜᱼᱟ᱾ ᱪᱮᱫᱟᱜ? ᱟᱢ ᱵᱚᱸᱜᱟ ᱦᱟᱺᱰᱤᱢ ᱦᱟᱹᱨ ᱟᱠᱟᱫ ᱮᱱᱮ᱾ ᱟᱫᱚ ᱟᱵᱚ ᱫᱚ ᱛᱤᱥ ᱵᱚ ᱟᱹᱜᱩ ᱠᱚᱣᱟ? ᱚᱱᱟ ᱦᱟᱺᱰᱤ ᱠᱚ ᱧᱩ ᱵᱩᱞ ᱠᱟᱛᱮ, ᱯᱟᱨᱟᱵᱽ ᱯᱩᱱᱟᱹᱭ ᱵᱟᱹᱜᱤ ᱠᱟᱛᱮ, ᱛᱟᱭᱚᱢ ᱫᱚ ᱱᱟᱣᱟ ᱯᱮᱲᱟ ᱵᱚ ᱟᱹᱜᱩ ᱠᱚᱣᱟ᱾ ᱮᱱᱠᱷᱟᱱ ᱩᱱᱤ ᱫᱚ ᱪᱤᱞᱤ ᱵᱮᱱᱟᱜᱼᱟᱭ? ᱩᱱᱤ ᱫᱚ ᱚᱱᱠᱟ ᱜᱮ ᱡᱟᱦᱟᱸ ᱛᱤᱱᱟᱹᱜ ᱚᱞ ᱠᱟᱜ, ᱰᱟᱠᱛᱚᱨ ᱠᱚ, ᱤᱧᱡᱤᱱᱤᱭᱟᱨ ᱠᱚ, ᱵᱩᱞ ᱵᱷᱩᱛᱟᱹᱲ ᱜᱮ ᱦᱩᱭ ᱠᱚᱜᱼᱟᱭ᱾ ᱥᱟᱱᱛᱟᱲ ᱧᱮᱞ ᱠᱚᱯᱮ, ᱡᱟᱦᱟᱸ ᱨᱮᱜᱮ ᱰᱟᱠᱛᱚᱨ ᱠᱚ, ᱤᱧᱡᱤᱱᱤᱭᱟᱨ ᱠᱚ, ᱵᱩᱞ ᱵᱷᱩᱛᱟᱹᱲ ᱜᱮ ᱦᱩᱭᱩᱜᱼᱟ᱾ ᱟᱫᱚ ᱱᱚᱣᱟ ᱠᱟᱛᱷᱟ ᱠᱚ ᱚᱠᱟ ᱨᱮᱦᱚᱸ ᱵᱟᱹᱧ ᱞᱟᱹᱭ ᱟᱠᱟᱫᱼᱟ᱾ ᱛᱮᱦᱮᱧ ᱡᱮᱦᱮᱛᱩ ᱵᱷᱚᱸᱡᱽ ᱫᱤᱥᱚᱢ ᱤᱧ ᱦᱮᱡ ᱟᱠᱟᱱᱟ, ᱴᱷᱟᱹᱠᱩᱨᱢᱩᱸᱰᱟᱹ ᱵᱞᱚᱠ ᱨᱮ ᱢᱤᱱᱟᱹᱧᱟ, ᱵᱷᱟᱹᱞᱤᱭᱟᱹ ᱵᱮᱲᱦᱟ ᱟᱹᱛᱩ ᱨᱮ, ᱱᱚᱣᱟ ᱠᱟᱛᱷᱟ ᱠᱚ, ᱦᱮᱸ, ᱜᱩᱨᱩ ᱜᱚᱢᱠᱮᱭᱟᱜ ᱫᱤᱥᱚᱢ ᱨᱮ, ᱢᱟᱱᱮ ᱱᱚᱣᱟ ᱠᱟᱛᱷᱟ ᱠᱚ ᱛᱮᱦᱮᱧ ᱟᱹᱰᱤ ᱯᱩᱥᱴᱟᱹᱧ ᱞᱟᱹᱭ ᱟᱠᱟᱫᱼᱟ᱾ ᱚᱠᱟ ᱨᱮᱦᱚᱸ ᱱᱚᱣᱟ ᱠᱟᱛᱷᱟ ᱵᱟᱹᱧ ᱞᱟᱹᱭ ᱟᱠᱟᱫᱼᱟ ᱱᱤᱛ ᱫᱷᱟᱹᱨᱤᱡ ᱛᱮ᱾